Hello, hello, hello. Hello. ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱵᱚᱣᱟᱜ ᱟᱯᱱᱟᱨᱟᱜ ᱤᱭᱩᱴᱤᱭᱩᱵᱽ ᱪᱮᱱᱮᱞ ᱨᱮ᱾ ᱛᱮᱦᱮᱧ ᱢᱤᱫ ᱟᱹᱰᱤ ᱤᱢᱯᱚᱨᱴᱮᱱᱴ ᱥᱟᱛᱟᱢ ᱟᱛᱮ ᱛᱮᱦᱮᱧᱟᱜ ᱥᱴᱨᱤᱢ ᱫᱚ ᱥᱟᱯᱲᱟᱣ ᱦᱩᱭ ᱟᱠᱟᱱᱟ᱾ ᱪᱟᱞᱟᱣᱮᱱ 19 ᱛᱟᱹᱨᱤᱠᱷ ᱦᱤᱞᱳᱜ, ᱢᱟᱱᱮ 19ᱥᱮ ᱮᱯᱨᱤᱞ 2025 ᱨᱮ ᱢᱚᱫᱚᱱ ᱦᱮᱢᱵᱨᱚᱢ ᱵᱷᱟᱨᱥᱮᱥ ᱨᱚᱵᱤᱱ ᱦᱮᱢᱵᱨᱚᱢᱟᱜ ᱡᱟᱦᱟᱸ ᱪᱮᱞᱮᱧᱡᱽ ᱛᱟᱦᱮᱸ ᱠᱟᱱᱟ, ᱚᱱᱟ ᱪᱮᱞᱮᱧᱡᱽ ᱟᱵᱚ ᱵᱚᱱ ᱧᱮᱞ ᱠᱟᱫᱟ᱾ ᱚᱱᱟ ᱢᱟᱲᱟᱝ ᱟᱹᱰᱤ ᱫᱤᱱ ᱠᱷᱚᱱ ᱜᱮ ᱦᱟᱸᱜ ᱱᱚᱣᱟ ᱪᱮᱱᱮᱞ ᱪᱮᱞᱮᱧᱡᱽ ᱦᱩᱭ ᱨᱮᱭᱟᱜ ᱠᱟᱛᱷᱟ ᱛᱟᱦᱮᱸ ᱠᱟᱱᱟ᱾ ᱚᱱᱠᱟ ᱚᱱᱠᱟᱛᱮ ᱰᱮᱴ ᱮᱢ ᱮᱢ ᱛᱮ 19 ᱛᱟᱹᱨᱤᱠᱷ ᱜᱚᱴᱟ ᱞᱮᱱᱟ ᱟᱨ ᱚᱱᱟ 19 ᱛᱟᱹᱨᱤᱠᱷ ᱨᱮ ᱚᱱᱟ ᱯᱨᱳᱜᱨᱟᱢ ᱦᱩᱭ ᱞᱮᱱᱟ᱾ ᱢᱮᱱᱠᱷᱟᱱ ᱟᱵᱚ ᱵᱚᱱ ᱧᱮᱞ ᱠᱮᱫᱟ ᱡᱮ ᱢᱚᱫᱚᱱ ᱦᱮᱢᱵᱨᱚᱢ ᱟᱡ ᱡᱟᱦᱟᱸ ᱵᱚᱸᱜᱟ ᱫᱟᱲᱮ ᱩᱫᱩᱜ ᱨᱮᱭᱟᱜ ᱠᱟᱛᱷᱟᱭ ᱢᱮᱱ ᱞᱮᱫᱟ, ᱚᱱᱟ ᱵᱟᱝ ᱮ ᱩᱫᱩᱜ ᱫᱟᱲᱮᱭᱟᱫᱟ᱾ ᱛᱚ ᱚᱱᱟ ᱯᱨᱳᱜᱨᱟᱢ ᱨᱮᱵᱚᱱ ᱧᱮᱞ ᱮᱫᱟ ᱡᱮ ᱨᱮᱥᱱᱟᱞ ᱩᱭᱦᱟᱹᱨ ᱚᱸᱰᱮ ᱡᱤᱛᱠᱟᱹᱨ ᱮᱱᱟ᱾ ᱛᱚ ᱱᱚᱜᱼᱚ ᱱᱚᱣᱟ ᱠᱚ, ᱱᱚᱣᱟ ᱡᱟᱦᱟᱸ ᱯᱨᱳᱜᱨᱟᱢ, ᱱᱚᱣᱟ ᱯᱨᱳᱜᱨᱟᱢ ᱨᱮᱭᱟᱜ ᱵᱷᱤᱰᱤᱭᱳ ᱥᱳᱥᱟᱞ ᱢᱤᱰᱤᱭᱟ ᱨᱮ ᱟᱯᱞᱳᱰ ᱦᱩᱭ ᱞᱮᱱᱟ᱾ ᱧᱮᱞ ᱫᱟᱲᱮᱱᱟ, ᱯᱩᱨᱟᱹ ᱞᱟᱭᱤᱵᱷ ᱦᱩᱭ ᱞᱮᱱᱟ᱾ ᱟᱨ ᱱᱚᱣᱟ ᱤᱧᱟᱹᱜ ᱡᱟᱦᱟᱸ ᱪᱮᱱᱮᱞ ᱨᱮ, ᱱᱚᱣᱟ ᱨᱮ ᱥᱚᱨᱴ ᱠᱞᱤᱯ ᱟᱯᱞᱳᱰ ᱦᱩᱭ ᱞᱮᱱᱟ᱾ ᱛᱚ ᱱᱚᱣᱟ ᱵᱷᱤᱰᱤᱭᱳ ᱠᱚᱨᱮ ᱟᱹᱰᱤ ᱟᱭᱢᱟ ᱱᱚᱝᱠᱟᱱ ᱠᱚᱢᱮᱱᱴ ᱠᱚ ᱦᱮᱡ ᱞᱮᱱᱟ, ᱡᱟᱦᱟᱸ ᱠᱚᱢᱮᱱᱴ ᱠᱚ ᱦᱟᱸᱜ ᱛᱮᱦᱮᱧ ᱟᱵᱚ ᱵᱚᱱ ᱧᱮᱞᱟ᱾ ᱚᱱᱟ ᱥᱟᱶᱛᱮ ᱱᱚᱜᱼᱚ ᱱᱚᱣᱟ ᱡᱟᱦᱟᱸ ᱯᱨᱳᱜᱨᱟᱢ ᱥᱟᱯᱲᱟᱣ ᱦᱩᱭ ᱞᱮᱱᱟ, ᱱᱚᱣᱟ ᱯᱨᱳᱜᱨᱟᱢ ᱨᱮ ᱟᱹᱰᱤ ᱟᱭᱢᱟ ᱤᱭᱩᱴᱤᱭᱩᱵᱟᱨ ᱠᱚ, ᱥᱳᱥᱟᱞ ᱢᱤᱰᱤᱭᱟ ᱨᱮᱱ ᱠᱟᱹᱢᱤᱭᱟᱱ ᱠᱚ ᱟᱠᱚᱣᱟᱜ ᱫᱟᱢᱟᱱ ᱠᱟᱛᱷᱟ ᱠᱚ ᱫᱚᱦᱚ ᱟᱠᱟᱫᱟ᱾ ᱛᱚ ᱚᱱᱟ ᱠᱟᱛᱷᱟ ᱠᱚ ᱛᱤᱱᱟᱹᱜ ᱡᱩᱠᱛᱤ ᱥᱚᱢᱢᱚᱛ ᱜᱮᱭᱟ, ᱛᱤᱱᱟᱹᱜ ᱪᱮᱫ ᱞᱮᱠᱟ, ᱚᱱᱟᱜᱮ ᱦᱟᱸᱜ ᱛᱮᱦᱮᱧᱟᱜ ᱱᱚᱣᱟ ᱥᱴᱨᱤᱢ ᱨᱮᱫᱚ ᱵᱚᱱ ᱪᱚᱨᱪᱟᱭᱟ᱾ ᱚᱱᱠᱟᱱ ᱟᱹᱰᱤᱜᱟᱱ ᱠᱩᱠᱞᱤ ᱦᱟᱸᱜ ᱢᱮᱱᱟᱜᱼᱟ᱾ ᱛᱚ ᱡᱟᱦᱟᱸᱭ ᱜᱚᱢᱠᱮ ᱠᱚᱯᱮ ᱡᱚᱯᱲᱟᱜ ᱛᱟᱵᱚᱱᱟ, ᱠᱚᱢᱮᱱᱴ ᱵᱚᱠᱥ ᱨᱮ ᱞᱤᱝᱠ ᱢᱮᱱᱟᱜᱼᱟ, ᱚᱱᱟ ᱞᱤᱝᱠ ᱨᱮ ᱠᱞᱤᱠ ᱠᱟᱛᱮ ᱦᱟᱸᱜ ᱱᱚᱣᱟ ᱥᱴᱨᱤᱢ ᱥᱟᱶ ᱡᱚᱯᱲᱟᱜ ᱛᱟᱵᱚᱱ ᱯᱮ᱾ ᱡᱟᱦᱟᱸᱭ ᱜᱚᱢᱠᱮ ᱠᱚ ᱦᱟᱸᱜ ᱱᱤᱛᱚᱜ ᱦᱚᱸ ᱟᱹᱣᱨᱤ ᱯᱮ ᱡᱚᱯᱲᱟᱜ ᱛᱟᱵᱚᱱᱟ, ᱚᱱᱟ ᱥᱴᱨᱤᱢ ᱨᱮ ᱠᱚᱢᱮᱱᱴ ᱵᱚᱠᱥ ᱨᱮ ᱞᱤᱝᱠ ᱢᱮᱱᱟᱜᱼᱟ, ᱚᱱᱟ ᱞᱤᱝᱠ ᱨᱮ ᱠᱞᱤᱠ ᱠᱟᱛᱮ ᱡᱚᱯᱲᱟᱜ ᱛᱟᱵᱚᱱ ᱯᱮ᱾ ᱟᱨ ᱦᱮᱸ ᱦᱟᱸᱜ, ᱛᱮᱦᱮᱧ ᱣᱮᱫᱟᱨ ᱦᱟᱸᱜ ᱱᱟᱥᱮᱱᱟᱜ ᱵᱟᱹᱲᱤᱡ ᱧᱚᱜ ᱜᱮᱭᱟ ᱟᱨ ᱟᱹᱰᱤ ᱜᱮ ᱜᱚᱨᱚᱢ ᱠᱟᱱᱟ᱾ ᱚᱱᱟ ᱥᱟᱶᱛᱮ ᱡᱚᱠᱷᱚᱱ ᱱᱚᱣᱟ ᱢᱳᱵᱟᱭᱤᱞ ᱪᱟᱨᱡᱽ ᱨᱮ ᱫᱚᱦᱚ ᱦᱩᱭᱩᱜ ᱠᱟᱱᱟ, ᱛᱚᱠᱷᱚᱱ ᱵᱟᱝ ᱪᱟᱨᱡᱚᱜ ᱠᱟᱱᱟ᱾ ᱛᱟᱦᱚᱞᱮ ᱦᱟᱸᱜ ᱪᱟᱨᱡᱽ ᱨᱮᱭᱟᱜ ᱱᱟᱥᱮᱱᱟᱜ ᱯᱨᱚᱵᱞᱮᱢ ᱢᱮᱱᱟᱜᱼᱟ, ᱚᱱᱟ ᱠᱷᱟᱹᱛᱤᱨ ᱞᱚᱜᱚᱱ ᱫᱷᱟᱨᱟ ᱵᱚᱱ ᱡᱚᱯᱲᱟᱜ ᱢᱟ ᱟᱨ ᱱᱚᱣᱟ ᱥᱴᱨᱤᱢ ᱨᱮᱵᱚᱱ ᱡᱟᱦᱟᱸ ᱛᱤᱱᱟᱹᱜ ᱜᱷᱟᱹᱲᱤᱡ ᱵᱚᱱ ᱫᱟᱲᱮᱱᱟ, ᱩᱱᱟᱹᱜ ᱜᱷᱟᱹᱲᱤᱡ ᱵᱚᱱ ᱜᱟᱯᱟᱞᱢᱟᱨᱟᱣ ᱢᱟ᱾ ᱟᱨ ᱢᱤᱫᱴᱟᱝ ᱠᱟᱨᱚᱱ ᱦᱩᱭᱩᱜ ᱠᱟᱱᱟ ᱦᱟᱸᱜ, ᱱᱚᱣᱟ ᱢᱳᱵᱟᱭᱤᱞ ᱟᱹᱰᱤ ᱜᱮ ᱛᱮᱦᱮᱧ ᱫᱚᱭ ᱦᱮᱝ ᱮᱫᱟ᱾ ᱦᱮᱝ ᱮᱫᱟᱭ ᱢᱟᱱᱮ, ᱡᱟᱦᱟᱸ ᱴᱟᱪ ᱨᱮᱱᱟᱜ ᱠᱟᱛᱷᱟ ᱚᱱᱟ ᱵᱟᱝ ᱴᱟᱪᱚᱜ ᱠᱟᱱᱟ, ᱡᱟᱦᱟᱸ ᱠᱚ ᱤᱭᱟᱹ ᱨᱮᱱᱟᱜ ᱠᱟᱛᱷᱟ ᱚᱱᱟ ᱟᱹᱰᱤ ᱞᱮᱴ ᱠᱟᱛᱮ ᱦᱩᱭᱩᱜ ᱠᱟᱱᱟ᱾ ᱛᱚ ᱦᱟᱸᱜ ᱱᱚᱣᱟ ᱯᱷᱳᱱᱮ ᱦᱮᱝ ᱮᱫᱟ᱾ ᱛᱚ ᱞᱚᱜᱚᱱ ᱫᱷᱟᱨᱟ ᱡᱚᱯᱲᱟᱜ ᱛᱟᱵᱚᱱ ᱯᱮ ᱟᱨ ᱚᱠᱚᱭ ᱠᱚᱣᱟᱜ ᱪᱮᱫ ᱞᱮᱠᱟ ᱮᱠᱥᱯᱮᱨᱤᱭᱮᱱᱥ ᱚᱱᱟ ᱵᱚᱱ ᱧᱮᱞᱟ ᱱᱚᱣᱟ ᱨᱮ᱾ ᱪᱮᱫᱟᱜ ᱥᱮ ᱦᱟᱸᱜ ᱱᱚᱝᱠᱟᱱ ᱜᱷᱚᱴᱱᱟ ᱢᱤᱫ ᱫᱷᱟᱣ ᱨᱚᱵᱤᱱ ᱦᱮᱢᱵᱨᱚᱢ ᱥᱟᱶ ᱫᱤᱡᱩ ᱢᱟᱱᱰᱤ ᱥᱮ ᱪᱮᱫ ᱧᱩᱛᱩᱢ ᱛᱟᱦᱮᱸ ᱠᱟᱱ ᱛᱟᱭᱟ, ᱩᱱᱤ ᱥᱟᱶ ᱦᱩᱭ ᱞᱮᱱᱟ ᱱᱚᱝᱠᱟᱱᱟᱜ ᱪᱮᱞᱮᱧᱡᱽ᱾ ᱟᱫᱚ ᱚᱱᱟ ᱯᱚᱨ ᱡᱟᱦᱟᱸ ᱢᱚᱫᱚᱱ ᱦᱮᱢᱵᱨᱚᱢ ᱥᱟᱶ ᱦᱩᱭᱱᱟ, ᱛᱚ ᱱᱚᱣᱟ ᱫᱚ ᱦᱟᱸᱜ ᱥᱟᱠᱥᱮᱥᱯᱷᱩᱞ ᱦᱩᱭᱱᱟ ᱱᱚᱣᱟ ᱪᱮᱞᱮᱧᱡᱽ ᱫᱚ᱾ ᱟᱨ ᱢᱚᱫᱚᱱ ᱦᱮᱢᱵᱨᱚᱢ ᱟᱡᱨᱮᱱ ᱴᱤᱢ ᱥᱟᱶ ᱫᱤᱞ ᱫᱟᱲᱮᱭᱟᱛᱮ ᱱᱚᱣᱟ ᱯᱨᱳᱜᱨᱟᱢ ᱨᱮᱭ ᱦᱮᱡ ᱞᱮᱱᱟ᱾ ᱢᱮᱱᱠᱷᱟᱱ ᱟᱡ ᱱᱚᱣᱟ ᱵᱚᱸᱜᱟ ᱫᱟᱲᱮ ᱵᱟᱭ ᱩᱫᱩᱜ ᱫᱟᱲᱮᱭᱟᱫᱟ, ᱥᱮ ᱫᱤᱥᱚᱢ ᱦᱚᱲ ᱵᱟᱭ ᱩᱫᱩᱜ ᱫᱟᱲᱮᱭᱟᱜ ᱵᱚᱱᱟ᱾ ᱟᱡ ᱡᱟᱦᱟᱸ ᱞᱮᱠᱟᱭ ᱫᱟᱹᱵᱤ ᱞᱮᱫᱟ ᱦᱟᱸᱜ, ᱚᱱᱠᱟ ᱫᱚ ᱵᱟᱝ ᱦᱩᱭᱮᱱᱟ᱾ ᱟᱨ ᱱᱚᱰᱮ ᱢᱚᱫᱚᱱ ᱦᱮᱢᱵᱨᱚᱢ ᱯᱩᱨᱟᱹᱯᱩᱨᱤ ᱮᱠᱥᱯᱳᱡᱽ ᱦᱚᱪᱚᱭᱮᱱᱟ᱾ ᱛᱚ ᱱᱚᱣᱟ ᱠᱚ ᱧᱮᱞ ᱠᱟᱛᱮ ᱟᱵᱚ ᱪᱮᱫ ᱵᱚᱱ ᱵᱩᱡᱷᱟᱹᱣ ᱠᱮᱫᱟ? ᱱᱚᱣᱟ ᱠᱚ ᱧᱮᱞ ᱠᱟᱛᱮ ᱟᱵᱚ ᱪᱮᱫ ᱵᱚᱱ ᱵᱩᱡᱷᱟᱹᱣ ᱠᱮᱫᱟ? ᱡᱮ ᱵᱚᱸᱜᱟ ᱫᱟᱲᱮ, ᱡᱟᱦᱟᱸ ᱫᱚ ᱦᱟᱸᱜ ᱟᱵᱚ ᱥᱩᱯᱟᱨ ᱱᱮᱪᱟᱨᱟᱞ ᱯᱟᱣᱟᱨ ᱵᱚᱱ ᱢᱮᱱ ᱮᱫᱟ, ᱱᱚᱝᱠᱟᱱᱟᱜ ᱫᱚ ᱪᱮᱫ ᱜᱮ ᱵᱟᱹᱱᱩᱜᱼᱟ᱾ ᱢᱮᱱᱠᱷᱟᱱ ᱚᱱᱮ ᱢᱤᱫᱴᱟᱝ ᱟᱸᱫᱷᱟ ᱯᱟᱹᱛᱭᱟᱹᱣ ᱠᱷᱟᱹᱛᱤᱨ ᱱᱚᱝᱠᱟᱱᱟᱜ ᱯᱨᱚᱵᱞᱮᱢ ᱠᱚ ᱢᱩᱪᱟᱹᱫ ᱨᱮᱱ ᱡᱟᱦᱟᱸ ᱢᱚᱫᱚᱱ ᱦᱮᱢᱵᱨᱚᱢᱟᱜ ᱡᱟᱦᱟᱸ ᱵᱷᱤᱰᱤᱭᱳ ᱵᱚᱱ ᱧᱮᱞ ᱠᱮᱫᱟ, ᱩᱱᱤᱭᱟᱜ ᱡᱟᱦᱟᱸ ᱦᱟᱨᱠᱟᱛ ᱵᱚᱱ ᱧᱮᱞ ᱠᱮᱫᱟ, ᱪᱮᱫ ᱟᱯᱮ ᱢᱚᱱᱮᱭᱮᱫ ᱛᱟᱯᱮ, ᱢᱚᱱᱮ ᱦᱩᱭᱩᱜ ᱠᱟᱱᱟ ᱡᱮ ᱩᱱᱤ ᱫᱚ ᱢᱤᱫᱴᱟᱝ ᱱᱚᱨᱢᱟᱞ ᱦᱚᱲ ᱠᱟᱱᱟᱭ ᱢᱮᱱᱛᱮ? ᱪᱮᱫ ᱱᱚᱣᱟ ᱢᱚᱱᱮ ᱵᱟᱝ ᱦᱩᱭᱩᱜ ᱠᱟᱱᱟ ᱡᱮ ᱩᱱᱤ ᱫᱚ ᱢᱤᱫ ᱢᱮᱱᱴᱟᱞ ᱯᱮᱥᱮᱱᱴ ᱠᱟᱱᱟᱭ ᱢᱮᱱᱛᱮ? ᱮᱠᱟᱞ ᱜᱮ, ᱩᱱᱤᱭᱟᱜ ᱡᱟᱦᱟᱸ ᱠᱟᱭᱫᱟ ᱠᱟᱹᱱᱩᱱ, ᱩᱱᱤᱭᱟᱜ ᱡᱟᱦᱟᱸ ᱠᱟᱹᱢᱤ ᱦᱚᱨᱟ, ᱚᱱᱟ ᱧᱮᱞ ᱛᱮᱜᱮ ᱵᱩᱡᱷᱟᱹᱜ ᱩᱱᱤ ᱫᱚ ᱱᱟᱥᱮᱱᱟᱜ, ᱩᱱᱤ ᱫᱚ ᱵᱷᱟᱞᱮ ᱜᱮ ᱛᱷᱚᱲᱟ ᱢᱮᱱᱴᱟᱞᱤ ᱰᱤᱥᱴᱟᱨᱵ ᱧᱚᱜ ᱜᱮᱭᱟ᱾ ᱟᱨ ᱚᱱᱟᱨᱮ ᱱᱚᱣᱟ ᱵᱚᱱ ᱧᱮᱞ ᱠᱮᱫᱟ, ᱦᱟᱨᱟ ᱢᱟ ᱦᱟᱨᱟᱭᱮᱱ ᱜᱮ, ᱢᱮᱱᱠᱷᱟᱱ ᱢᱩᱪᱟᱹᱫ ᱨᱮ ᱦᱟᱸᱜ ᱱᱚᱣᱟ ᱫᱚ ᱦᱟᱸᱜ ᱵᱟᱭ ᱢᱮᱱ ᱮᱫᱟ ᱡᱮ ᱤᱧ ᱫᱚᱧ ᱵᱷᱚᱱᱰᱚ ᱜᱮᱭᱟ᱾ ᱟᱨ ᱟᱹᱰᱤ ᱦᱟᱸᱜ ᱵᱮᱥᱤᱨ ᱵᱷᱟᱜᱽ ᱜᱮ ᱦᱟᱸᱜ ᱵᱟᱝ ᱠᱚ ᱢᱮᱱᱟ, ᱪᱮᱫᱟᱜ ᱠᱚ ᱢᱮᱱᱟ ᱡᱮ ᱤᱧ ᱫᱚ ᱵᱷᱚᱱᱰᱚ ᱜᱤᱭᱟᱹᱧ? ᱵᱟᱝ ᱠᱚ ᱢᱮᱱᱟ᱾ ᱢᱮᱱᱠᱷᱟᱱ ᱟᱠᱚᱣᱟᱜ ᱛᱟᱞᱟ ᱛᱮᱜᱮ ᱟᱵᱚ ᱵᱩᱡᱽ ᱦᱩᱭᱩᱜ ᱛᱟᱵᱚᱱᱟ ᱡᱮ ᱩᱱᱠᱩ ᱫᱚᱠᱚ ᱵᱷᱚᱱᱰᱟᱢᱤ ᱜᱮᱭᱟ ᱟᱨ ᱮᱠᱥᱯᱳᱡᱚᱜ ᱠᱟᱱᱟ ᱠᱚ᱾ ᱛᱚ ᱡᱟᱦᱟᱸᱭ ᱜᱚᱢᱠᱮ ᱠᱚ ᱦᱟᱸᱜ ᱟᱹᱣᱨᱤ ᱯᱮ ᱡᱚᱯᱲᱟᱜ ᱛᱟᱵᱚᱱᱟ, ᱡᱚᱯᱲᱟᱜ ᱛᱟᱵᱚᱱ ᱯᱮ ᱦᱟᱸᱜ, ᱱᱚᱣᱟ ᱥᱴᱨᱤᱢ ᱦᱟᱸᱜ ᱥᱮ ᱵᱚᱱ ᱤᱫᱤᱭᱟ᱾ ᱚᱱᱟ ᱢᱟᱲᱟᱝ ᱨᱮ ᱱᱚᱣᱟ ᱪᱮᱱᱮᱞᱟᱜ ᱡᱟᱦᱟᱸ ᱩᱫᱽᱫᱮᱥᱥᱚ ᱠᱟᱱᱟ, ᱱᱚᱣᱟ ᱪᱮᱱᱮᱞᱟᱜ ᱪᱮᱫ ᱠᱟᱹᱢᱤ ᱦᱚᱨᱟ, ᱚᱱᱟ ᱰᱤᱥᱠᱞᱮᱢᱟᱨ ᱛᱟᱞᱟᱛᱮᱧ ᱮᱢ ᱥᱚᱫᱚᱨ ᱛᱟᱵᱚᱱᱟ᱾ ᱚᱱᱟ ᱦᱩᱭᱩᱜ ᱠᱟᱱᱟ ᱚᱱᱟ ᱰᱤᱥᱠᱞᱮᱢᱟᱨ᱾ ᱟᱨ ᱱᱚᱣᱟ ᱪᱮᱱᱮᱞ ᱨᱮᱭᱟᱜ ᱡᱟᱦᱟᱸ ᱩᱫᱽᱫᱮᱥᱥᱚ, ᱚᱱᱟ ᱫᱚ ᱦᱩᱭᱩᱜ ᱠᱟᱱᱟ ᱡᱮ ᱥᱚᱝᱵᱤᱫᱷᱟᱱ ᱨᱮᱭᱟᱜ ᱟᱨᱴᱤᱠᱮᱞ 51A ᱠᱞᱚᱡᱽ H, ᱡᱟᱦᱟᱸ ᱫᱚ ᱯᱷᱟᱱᱰᱟᱢᱮᱱᱴᱟᱞ ᱰᱤᱭᱩᱴᱤ ᱠᱟᱱᱟ, ᱱᱚᱣᱟ ᱥᱟᱭᱮᱱᱴᱤᱯᱷᱤᱠ ᱴᱮᱢᱯᱟᱨᱟᱢᱮᱱᱴ ᱵᱟᱹᱲᱛᱤ ᱞᱟᱹᱜᱤᱫ ᱱᱚᱣᱟ ᱜᱮᱵᱚᱱ ᱠᱟᱹᱢᱤᱭᱮᱫᱟ᱾ ᱟᱨ ᱡᱟᱦᱟᱸ ᱥᱚᱝᱵᱤᱫᱷᱟᱱ ᱨᱮᱱᱟᱜ ᱡᱟᱦᱟᱸ ᱢᱳᱣᱞᱤᱠ ᱚᱫᱷᱤᱠᱟᱨ ᱟᱨᱴᱤᱠᱮᱞ 19(1)(a), ᱡᱟᱦᱟᱸ ᱫᱚ ᱨᱚᱲ ᱨᱮᱭᱟᱜ ᱟᱹᱭᱫᱟᱹᱨ ᱮ ᱮᱢ ᱟᱠᱟᱫ ᱵᱚᱱᱟ, ᱚᱱᱟ ᱟᱹᱭᱫᱟᱹᱨ ᱨᱮᱭᱟᱜ ᱥᱤᱢᱟᱹ ᱨᱮ ᱛᱟᱦᱮᱸ ᱠᱟᱛᱮ ᱜᱮ ᱟᱵᱚ ᱱᱚᱣᱟ ᱠᱚᱵᱚᱱ ᱠᱟᱹᱢᱤᱭᱮᱫᱟ᱾ ᱛᱚ ᱜᱚᱢᱠᱮ ᱠᱚ ᱡᱚᱯᱲᱟᱜ ᱛᱟᱵᱚᱱ ᱯᱮ ᱦᱟᱸᱜ, ᱠᱚᱢᱮᱱᱴ ᱵᱚᱠᱥ ᱨᱮ ᱞᱤᱝᱠ ᱢᱮᱱᱟᱜᱼᱟ, ᱚᱱᱟ ᱞᱤᱝᱠ ᱨᱮ ᱠᱞᱤᱠ ᱠᱟᱛᱮ ᱡᱚᱯᱲᱟᱜ ᱛᱟᱵᱚᱱ ᱯᱮ᱾ ᱪᱮᱫᱟᱜ ᱥᱮ ᱯᱷᱳᱱ ᱨᱮᱭᱟᱜ ᱚᱵᱚᱥᱛᱷᱟ ᱚᱱᱠᱟᱱ ᱴᱷᱤᱠ ᱴᱷᱟᱠ ᱵᱟᱹᱱᱩᱜᱼᱟ ᱡᱮ ᱟᱹᱰᱤ ᱜᱷᱟᱹᱲᱤᱡ ᱥᱴᱨᱤᱢ ᱪᱟᱹᱞᱩᱜᱼᱟ ᱢᱮᱱᱛᱮ᱾ ᱦᱮᱸ᱾ ᱟᱪᱪᱷᱟ, ᱱᱚᱣᱟ ᱦᱟᱸᱜ ᱡᱟᱦᱟᱸ ᱵᱷᱤᱰᱤᱭᱳ ᱟᱯᱞᱳᱰ ᱦᱩᱭ ᱠᱟᱱᱟ, ᱱᱚᱣᱟ ᱵᱷᱤᱰᱤᱭᱳ ᱟᱹᱰᱤ ᱡᱟᱹᱥᱛᱤ ᱜᱮ ᱦᱟᱸᱜ ᱵᱷᱟᱭᱨᱟᱞ ᱟᱠᱟᱱᱟ᱾ ᱛᱚ ᱚᱱᱟ ᱵᱷᱤᱰᱤᱭᱳ ᱨᱮ ᱟᱹᱰᱤ ᱟᱭᱢᱟ ᱜᱟᱱ ᱠᱚᱢᱮᱱᱴ ᱠᱚ ᱦᱮᱡ ᱟᱠᱟᱱᱟ, ᱚᱱᱟ ᱠᱚᱢᱮᱱᱴ ᱠᱚ ᱦᱟᱸᱜ ᱵᱚᱱ ᱛᱮᱦᱮᱧ ᱵᱚᱱ ᱧᱮᱞᱟ, ᱛᱮᱦᱮᱧ ᱵᱚᱱ ᱚᱱᱟ ᱵᱚᱱ ᱯᱟᱲᱦᱟᱣᱟ᱾ ᱪᱮᱫ ᱠᱚ ᱠᱚᱢᱮᱱᱴ ᱠᱟᱫᱟ, ᱪᱮᱫ ᱯᱚᱡᱤᱴᱤᱵᱷ ᱱᱮᱜᱮᱴᱤᱵᱷ, ᱪᱮᱫ ᱞᱮᱠᱟᱱᱟᱜ ᱩᱭᱦᱟᱹᱨ ᱵᱷᱟᱵᱽᱱᱟ ᱟᱵᱚ ᱱᱚᱣᱟ ᱥᱴᱨᱤᱢ ᱛᱟᱞᱟᱛᱮ ᱥᱮ ᱟᱵᱚ ᱱᱚᱣᱟ ᱡᱟᱦᱟᱸ ᱵᱷᱤᱰᱤᱭᱳ ᱵᱮᱱᱟᱣ ᱦᱩᱭ ᱠᱟᱱᱟ, ᱚᱱᱟ ᱵᱷᱤᱰᱤᱭᱳ ᱛᱟᱞᱟ ᱛᱮᱠᱚ ᱥᱚᱫᱚᱨ ᱟᱠᱟᱫ ᱛᱟᱵᱚᱱᱟ᱾ ᱪᱮᱫ ᱵᱚᱸᱜᱟ ᱫᱟᱲᱮ ᱢᱮᱱᱟᱜᱼᱟ ᱥᱮ ᱵᱚᱸᱜᱟ ᱫᱟᱲᱮ ᱵᱟᱹᱱᱩᱜᱼᱟ, ᱦᱮᱸ, ᱵᱚᱸᱜᱟ ᱠᱚᱣᱟᱜ ᱫᱟᱲᱮ ᱢᱮᱱᱟᱜᱼᱟ ᱥᱮ ᱵᱟᱹᱱᱩᱜᱼᱟ, ᱱᱚᱝᱠᱟᱱ ᱛᱟᱱᱛᱨᱤᱠ ᱠᱚᱫᱚ ᱠᱚ ᱴᱷᱤᱠ ᱜᱮᱭᱟ ᱥᱮ ᱠᱚ ᱵᱷᱩᱞ ᱜᱮᱭᱟ, ᱟᱨ ᱱᱚᱜᱼᱚ ᱱᱚᱝᱠᱟᱱᱟᱜ ᱮᱠᱥᱯᱳᱡᱽ ᱫᱚ ᱛᱤᱱᱟᱹᱜ ᱱᱟᱯᱟᱭᱟ, ᱰᱟᱹᱦᱱᱤ ᱠᱚᱫᱚ ᱠᱚ ᱢᱮᱱᱟᱜ ᱠᱚᱣᱟ ᱥᱮ ᱵᱟᱹᱱᱩᱜ ᱠᱚᱣᱟ, ᱦᱮᱸ᱾ ᱚᱠᱚᱭ ᱠᱚᱢᱟ ᱠᱚ ᱢᱮᱱᱟ ᱡᱮ ᱮᱠᱷᱮᱱ ᱥᱟᱱᱛᱟᱲ ᱥᱩᱢᱩᱝ ᱜᱮᱯᱮ ᱮᱠᱥᱯᱳᱡᱽ ᱮᱫᱟ, ᱮᱴᱟᱜ ᱦᱤᱱᱫᱩ ᱠᱚᱣᱟᱜ, ᱠᱷᱨᱤᱥᱴᱟᱱ ᱠᱚᱣᱟᱜ ᱥᱮ ᱤᱥᱞᱟᱢ ᱠᱚᱣᱟᱜ ᱫᱚ ᱵᱟᱝ ᱯᱮ ᱫᱟᱲᱮᱱᱟ᱾ ᱛᱚ ᱱᱚᱜᱼᱚ ᱱᱚᱣᱟ ᱠᱚ ᱠᱩᱠᱞᱤ ᱨᱮᱱᱟᱜ ᱛᱮᱞᱟ ᱜᱮ ᱦᱟᱸᱜ ᱛᱮᱦᱮᱧ ᱫᱚᱵᱚᱱ ᱮᱢᱚᱜᱼᱟ᱾ ᱛᱚ ᱦᱟᱸᱜ ᱜᱚᱢᱠᱮ ᱛᱟᱠᱚ ᱠᱚ ᱡᱚᱯᱲᱟᱜ ᱞᱟᱹᱜᱤᱫ, ᱟᱨ ᱛᱷᱚᱲᱟ ᱠᱚ ᱵᱤᱞᱚᱢ ᱧᱚᱜᱚᱜ ᱠᱟᱱ ᱛᱟᱵᱚᱱᱟ᱾ ᱛᱚ ᱟᱯᱮ ᱠᱚᱦᱚᱸ ᱡᱟᱦᱟᱸᱭ ᱠᱚᱯᱮ ᱧᱮᱞᱮᱫ ᱛᱟᱵᱚᱱᱟ ᱱᱚᱣᱟ ᱵᱷᱤᱰᱤᱭᱳ ᱥᱮ ᱱᱚᱣᱟ ᱥᱴᱨᱤᱢ, ᱠᱚᱢᱮᱱᱴ ᱵᱚᱠᱥ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱛᱟᱵᱚᱱ ᱯᱮ, ᱠᱞᱤᱠ ᱠᱟᱛᱮ ᱱᱚᱣᱟ ᱥᱴᱨᱤᱢ ᱥᱟᱶ ᱡᱚᱯᱲᱟᱜ ᱛᱟᱵᱚᱱ ᱯᱮ᱾ ᱱᱟᱥᱮᱱᱟᱜ ᱠᱚᱢᱮᱱᱴ ᱛᱟᱵᱚᱱ ᱯᱮ, ᱚᱱᱟ ᱥᱟᱛᱟᱢ ᱨᱮ ᱜᱟᱞᱢᱟᱨᱟᱣ ᱞᱟᱦᱟᱨᱮ ᱪᱮᱫ ᱞᱮᱠᱟ ᱟᱵᱚᱦᱟᱣᱟ ᱨᱮᱱᱟᱜ ᱪᱮᱫ ᱞᱮᱠᱟ ᱠᱷᱚᱵᱚᱨ? ᱪᱮᱫ ᱞᱮᱠᱟ ᱜᱚᱨᱚᱢ ᱯᱟᱲᱟᱣ ᱠᱟᱱᱟ, ᱱᱟᱥᱮᱱᱟᱜ ᱚᱱᱟ ᱠᱚᱦᱚᱸ ᱞᱟᱹᱭ ᱛᱟᱵᱚᱱ ᱯᱮ᱾ ᱪᱮᱫᱟᱜ ᱥᱮ ᱦᱟᱸᱜ ᱥᱴᱨᱤᱢ ᱮᱛᱚᱦᱚᱵ ᱢᱟᱲᱟᱝ ᱨᱮ ᱱᱟᱥᱮᱱᱟᱜ ᱵᱚᱱ, ᱟᱵᱚ ᱜᱮᱵᱚᱱ ᱜᱟᱯᱟᱞ ᱢᱟᱨᱟᱣ ᱞᱮᱜᱮ, ᱡᱮ ᱪᱮᱫ, ᱚᱠᱚᱭ ᱠᱚᱣᱟᱜ ᱪᱮᱫ ᱞᱮᱠᱟ ᱦᱟᱞᱪᱟᱞ, ᱱᱟᱥᱮᱱᱟᱜ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱥᱮ ᱥᱴᱨᱤᱢ ᱨᱮ ᱦᱮᱡ ᱠᱟᱛᱮ ᱦᱚᱸ ᱱᱟᱥᱮᱱᱟᱜ ᱟᱯᱮ ᱯᱮ ᱞᱟᱹᱭ ᱫᱟᱲᱮ ᱛᱟᱵᱚᱱᱟ᱾ ᱚᱱᱟ ᱞᱤᱝᱠ ᱨᱮ ᱦᱟᱸᱜ ᱠᱞᱤᱠ ᱛᱟᱵᱚᱱ, ᱠᱞᱤᱠ ᱞᱮᱠᱷᱟᱱ ᱜᱮ ᱦᱟᱸᱜ ᱱᱚᱣᱟ ᱥᱴᱮᱡᱽ ᱨᱮᱯᱮ ᱦᱮᱡ ᱜᱚᱫᱚᱜᱼᱟ᱾ ᱟᱪᱪᱷᱟ ᱦᱟᱸᱜ, ᱜᱚᱢᱠᱮ ᱛᱟᱠᱚ ᱡᱚᱯᱲᱟᱜ ᱢᱟᱲᱟᱝ ᱨᱮ ᱡᱟᱦᱟᱸ ᱠᱚ ᱟᱹᱰᱤ ᱠᱚᱢᱚᱱ ᱠᱩᱠᱞᱤ ᱠᱟᱱᱟ, ᱠᱚᱢᱚᱱ ᱠᱟᱛᱷᱟ ᱠᱟᱱᱟ, ᱡᱟᱦᱟᱸ ᱠᱚᱫᱚ ᱟᱵᱚᱣᱟᱜ ᱢᱤᱫ ᱱᱮᱜᱮᱴᱤᱵᱷ ᱯᱚᱭᱮᱱᱴ ᱠᱚ ᱥᱟᱵ ᱨᱟᱠᱟᱵ ᱠᱟᱜ ᱛᱟᱵᱚᱱᱟ, ᱚᱱᱟ ᱠᱚ ᱯᱚᱭᱮᱱᱴ ᱠᱚᱧ ᱞᱟᱹᱭᱮᱫ ᱛᱟᱵᱚᱱᱟ᱾ ᱚᱱᱟ ᱯᱚᱨᱮ ᱜᱮ ᱦᱟᱸᱜ ᱱᱚᱣᱟ ᱯᱚᱭᱮᱱᱴ ᱠᱚ ᱢᱤᱫ ᱢᱤᱫ ᱠᱟᱛᱮ ᱵᱚᱱ ᱮᱠᱥᱯᱞᱮᱱ ᱱᱟᱥᱮᱱᱟᱜ᱾ ᱪᱚᱞᱚ ᱛᱚᱵᱮ, ᱮᱦᱚᱵ ᱨᱮ ᱦᱟᱸᱜ ᱱᱚᱜᱼᱚ ᱱᱚᱝᱠᱟ ᱢᱤᱫ ᱠᱚᱢᱮᱱᱴ ᱦᱤᱡᱩᱜ ᱠᱟᱱᱟ ᱡᱮ ᱰᱟᱹᱭᱱᱤ ᱠᱚᱠᱚ ᱦᱩᱭᱮᱱ ᱥᱮ ᱵᱚᱸᱜᱟ ᱫᱟᱲᱮ ᱠᱚᱠᱚ ᱦᱩᱭᱮᱱ, ᱦᱳᱭ, ᱱᱩᱠᱩ ᱠᱚᱫᱚ ᱦᱟᱸᱜ ᱢᱮᱱᱟᱜ ᱠᱚᱜᱮᱭᱟ᱾ ᱟᱨ ᱱᱚᱣᱟ ᱡᱟᱦᱟᱸ ᱮᱠᱥᱯᱳᱡᱽ ᱵᱷᱤᱰᱤᱭᱳ ᱵᱮᱱᱟᱣ ᱦᱩᱭ ᱠᱟᱱᱟ, ᱱᱚᱣᱟ ᱮᱠᱥᱯᱳᱡᱽ ᱵᱷᱤᱰᱤᱭᱳ ᱫᱚ ᱢᱤᱫ ᱱᱟᱴᱚᱠ ᱠᱟᱱᱟ᱾ ᱢᱟᱱᱮ, ᱨᱚᱵᱤᱱ ᱦᱮᱢᱵᱨᱚᱢ ᱫᱚ ᱢᱚᱫᱚᱱ ᱦᱮᱢᱵᱨᱚᱢ ᱛᱟᱹᱠᱤᱱ ᱫᱚᱠᱤᱱ ᱥᱟᱛ ᱜᱮᱭᱟ, ᱢᱤᱫ ᱥᱟᱶᱛᱮ ᱢᱮᱱᱟᱜ ᱠᱤᱱᱟ, ᱟᱨ ᱟᱵᱚ ᱠᱚ ᱮᱲᱮᱭᱮᱫ ᱵᱚᱱᱟ, ᱚᱱᱠᱟᱱᱟᱜ ᱠᱚ ᱢᱮᱱ ᱦᱚᱪᱚ ᱠᱟᱫᱟ᱾ ᱚᱱᱟ ᱯᱚᱨ ᱠᱚ ᱱᱚᱝᱠᱟ ᱠᱚ ᱢᱮᱱ ᱦᱚᱪᱚᱭᱮᱫᱟ ᱡᱮ ᱱᱚᱜᱼᱚᱭ ᱡᱮ ᱱᱚᱝᱠᱟᱱ ᱚᱡᱷᱟ ᱥᱚᱠᱷᱟ ᱠᱚ ᱡᱟᱦᱟᱸᱭ ᱠᱚ ᱮᱠᱥᱯᱳᱡᱽ ᱦᱩᱭᱩᱜ ᱠᱟᱱᱟ, ᱛᱚ ᱱᱩᱠᱩ ᱚᱡᱷᱟ ᱥᱚᱠᱷᱟ ᱠᱚᱫᱚ ᱮᱠᱮᱱ ᱥᱟᱱᱛᱟᱲ ᱥᱩᱢᱩᱝ ᱨᱮᱱ ᱜᱮ ᱪᱮᱫᱟᱜ? ᱮᱴᱟᱜ ᱠᱚᱨᱮᱱ ᱫᱚ ᱪᱮᱫᱟᱜ ᱵᱟᱝ? ᱛᱚ ᱱᱚᱜᱼᱚ ᱱᱚᱣᱟ ᱠᱚ ᱠᱩᱠᱞᱤ ᱨᱮᱱᱟᱜ ᱛᱮᱞᱟ ᱜᱮ ᱦᱟᱸᱜ ᱛᱮᱦᱮᱧ ᱵᱚᱱ ᱟᱸᱡᱚᱢᱟ᱾ ᱟᱨ ᱟᱵᱚ ᱥᱟᱶᱛᱮ ᱱᱤᱛᱚᱜ ᱡᱚᱯᱲᱟᱣ ᱨᱮ ᱢᱮᱱᱟᱭᱟ ᱨᱚᱵᱤᱱ ᱦᱮᱢᱵᱨᱚᱢ ᱜᱚᱢᱠᱮ᱾ ᱨᱚᱵᱤᱱ ᱦᱮᱢᱵᱨᱚᱢ ᱜᱚᱢᱠᱮ, ᱮᱦᱚᱵ ᱨᱮ ᱡᱚᱦᱟᱨ ᱟᱨ ᱥᱟᱹᱜᱩᱱ ᱫᱟᱨᱟᱢ᱾ ᱮᱠᱟᱞ, ᱮᱠᱟᱞ᱾ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱥᱟᱶᱛᱮ ᱜᱩᱱᱢᱟᱱ ᱦᱩᱞᱥᱟᱹᱭ ᱡᱚᱦᱟᱨ᱾ ᱟᱨ ᱱᱚᱣᱟ ᱥᱟᱶᱛᱮᱧ ᱞᱟᱹᱭᱟ, ᱛᱮᱦᱮᱧᱟᱜ ᱡᱟᱦᱟᱸ ᱥᱟᱛᱟᱢ ᱠᱟᱱᱟ, ᱥᱚᱧᱡᱚᱭ ᱦᱮᱢᱵᱨᱚᱢ ᱴᱚᱠ, ᱢᱤᱫ ᱨᱮᱥᱱᱟᱞᱤᱥᱴ ᱪᱮᱱᱮᱞ᱾ ᱱᱚᱣᱟ ᱨᱮ ᱥᱟᱹᱨᱤᱜᱮ ᱱᱚᱝᱠᱟᱱᱟᱜ ᱱᱤᱛᱚᱜ ᱚᱠᱛᱚ ᱨᱮ ᱱᱚᱝᱠᱟᱱᱟᱜ ᱢᱤᱫ ᱥᱴᱨᱤᱢ ᱟᱹᱰᱤ ᱜᱮ ᱞᱟᱹᱠᱛᱤ ᱛᱟᱦᱮᱸ ᱞᱮᱱᱟ᱾ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱ ᱥᱚᱧᱡᱚᱭ ᱵᱟᱹᱵᱩ᱾ ᱮᱠᱟᱞ, ᱮᱠᱟᱞ, ᱨᱚᱵᱤᱱ ᱦᱮᱢᱵᱨᱚᱢ ᱜᱚᱢᱠᱮ, ᱤᱧ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ ᱜᱮ᱾ ᱮᱦᱚᱵ ᱨᱮ ᱟᱢ ᱚᱱᱠᱟᱱ ᱡᱟᱦᱟᱸ ᱠᱟᱹᱢᱤᱢ ᱥᱟᱵ ᱟᱠᱟᱫ ᱛᱟᱵᱚᱱᱟ, ᱱᱚᱝᱠᱟ ᱠᱟᱹᱢᱤ ᱨᱮᱢ ᱞᱟᱦᱟ ᱟᱠᱟᱱ ᱛᱟᱵᱚᱱᱟ, ᱡᱟᱦᱟᱸ ᱨᱮ ᱢᱟᱹᱱᱢᱤ ᱠᱚ ᱱᱤᱛᱚᱜ ᱟᱸᱫᱷᱟ ᱯᱟᱹᱛᱭᱟᱹᱣ ᱨᱮ ᱡᱚᱵᱮ ᱜᱮ ᱢᱮᱱᱟᱜ ᱠᱚᱣᱟ, ᱢᱟᱨᱟᱝ ᱠᱷᱚᱱ ᱢᱟᱨᱟᱝ ᱦᱚᱲ ᱡᱟᱦᱟᱸᱭ ᱫᱚ ᱞᱟᱠᱷ ᱴᱟᱠᱟ ᱠᱚ ᱤᱱᱠᱟᱢ ᱮᱫᱟ, ᱠᱳᱴᱤ ᱴᱟᱠᱟ ᱠᱚ ᱤᱱᱠᱟᱢ ᱮᱫᱟ, ᱮᱱᱛᱮ ᱨᱮᱦᱚᱸ ᱱᱚᱣᱟ ᱟᱸᱫᱷᱟ ᱯᱟᱹᱛᱭᱟᱹᱣ ᱠᱷᱚᱱ ᱵᱟᱝᱠᱚ ᱥᱟᱦᱟᱣ ᱫᱟᱲᱮᱭᱟᱜ ᱠᱟᱱᱟ᱾ ᱱᱤᱛᱚᱜ ᱦᱚᱸ ᱵᱷᱩᱛ, ᱯᱨᱮᱛ, ᱰᱟᱹᱱ, ᱪᱩᱲᱤᱱ ᱱᱩᱠᱩᱣᱟᱜ ᱛᱟᱭᱚᱢ ᱨᱮᱜᱮ ᱠᱚ ᱡᱷᱟᱹᱞᱤ ᱟᱠᱟᱱᱟ ᱱᱤᱛᱚᱜ ᱦᱚᱸ᱾ ᱮᱠᱟᱞ, ᱛᱚ, ᱮᱠᱟᱞ᱾ ᱱᱚᱜᱼᱚ ᱱᱚᱣᱟ ᱠᱚ ᱠᱷᱚᱱ ᱟᱵᱚ ᱠᱚ ᱵᱟᱧᱪᱟᱣ ᱞᱟᱹᱜᱤᱫ ᱛᱮ, ᱢᱟᱹᱱᱢᱤ ᱥᱚᱢᱟᱡᱽ ᱵᱟᱧᱪᱟᱣ ᱞᱟᱹᱜᱤᱫ ᱛᱮ ᱟᱨ ᱢᱮᱱ ᱯᱚᱭᱮᱱᱴ ᱢᱮᱱ ᱞᱮᱠᱷᱟᱱ ᱟᱵᱚ ᱥᱟᱱᱛᱟᱲ ᱥᱟᱶᱛᱟ ᱵᱟᱧᱪᱟᱣ ᱞᱟᱹᱜᱤᱫ ᱛᱮ ᱟᱢᱮᱢ ᱞᱟᱦᱟ ᱦᱮᱡ ᱟᱠᱟᱱᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱜᱮ᱾ ᱟᱨ ᱱᱚᱣᱟ ᱡᱟᱦᱟᱸ ᱯᱨᱳᱜᱨᱟᱢ ᱦᱩᱭᱱᱟ 19 ᱛᱟᱹᱨᱤᱠᱷ ᱦᱤᱞᱳᱜ, ᱟᱨ ᱱᱚᱣᱟ ᱯᱨᱳᱜᱨᱟᱢ ᱨᱮ ᱦᱟᱸᱜ ᱟᱹᱰᱤ ᱟᱭᱢᱟ ᱜᱟᱱ ᱱᱚᱝᱠᱟᱱ ᱯᱚᱡᱤᱴᱤᱵᱷ ᱱᱮᱜᱮᱴᱤᱵᱷ ᱩᱭᱦᱟᱹᱨ ᱵᱷᱟᱵᱽᱱᱟ ᱠᱚ ᱥᱚᱫᱚᱨ ᱟᱠᱟᱫ ᱛᱟᱵᱚᱱᱟ᱾ ᱛᱮᱦᱮᱧ ᱚᱱᱟ ᱠᱚ ᱦᱟᱸᱜ ᱜᱮ, ᱟᱵᱚ ᱥᱟᱶᱛᱮ ᱨᱚᱵᱤᱱ ᱦᱮᱢᱵᱨᱚᱢ ᱜᱚᱢᱠᱮ ᱢᱮᱱᱟᱭᱟ, ᱚᱱᱟ ᱠᱚᱨᱮᱱᱟᱜ ᱨᱤᱯᱞᱟᱭ ᱜᱮᱭ ᱮᱢᱚᱜ ᱛᱟᱵᱚᱱᱟ ᱦᱟᱸᱜ᱾ ᱛᱚ, ᱚᱱᱠᱟᱱ ᱟᱹᱰᱤ ᱟᱭᱢᱟ ᱠᱩᱠᱞᱤ ᱠᱚ ᱦᱟᱸᱜ ᱦᱮᱡ ᱟᱠᱟᱱᱟ᱾ ᱟᱪᱪᱷᱟ, ᱮᱦᱚᱵ ᱨᱮ ᱦᱟᱸᱜ ᱱᱚᱣᱟ ᱠᱩᱠᱞᱤ ᱠᱚ, ᱢᱟᱱᱮ ᱛᱮᱞᱟ ᱠᱚ ᱮᱢᱚᱜ ᱢᱟᱲᱟᱝ ᱨᱮ, ᱨᱚᱵᱤᱱ ᱦᱮᱢᱵᱨᱚᱢ ᱜᱚᱢᱠᱮ, ᱱᱚᱣᱟ ᱡᱟᱦᱟᱸ 19 ᱛᱟᱹᱨᱤᱠᱷ ᱡᱟᱦᱟᱸ ᱯᱨᱳᱜᱨᱟᱢ ᱦᱩᱭᱮᱱᱟ, ᱱᱚᱣᱟ ᱨᱮᱭᱟᱜ ᱮᱠᱥᱯᱤᱨᱤᱭᱮᱱᱥ ᱵᱟᱨᱮᱛᱮ ᱥᱮ ᱱᱚᱣᱟ ᱨᱮᱱᱟᱜ ᱪᱮᱫ ᱠᱚ ᱦᱩᱭᱮᱱᱟ ᱦᱟᱸᱜ, ᱱᱟᱥᱮᱱᱟᱜ ᱱᱤᱡᱮᱨ ᱢᱚᱪᱟᱛᱮ ᱱᱟᱥᱮᱱᱟᱜ ᱞᱟᱹᱭ ᱥᱚᱫᱚᱨ ᱛᱟᱵᱚᱱ ᱢᱮ᱾ ᱴᱷᱤᱠ, ᱴᱷᱤᱠ, ᱮᱠᱟᱞ, ᱮᱠᱟᱞ᱾ ᱴᱷᱤᱠ ᱜᱮᱭᱟ, ᱟᱹᱰᱤ ᱠᱷᱟᱴᱚ ᱢᱟᱪᱷᱟᱛᱮ, ᱴᱷᱟᱢ ᱴᱷᱟᱢ ᱟᱨ ᱟᱹᱰᱤ ᱠᱷᱟᱴᱚ ᱢᱟᱪᱷᱟᱛᱮ ᱞᱟᱹᱭ ᱨᱮᱱᱟᱜ ᱤᱧ ᱨᱤᱠᱟᱹᱭᱮᱫᱼᱟ᱾ ᱟᱨ ᱱᱚᱣᱟ ᱨᱮᱱᱟᱜ ᱡᱟᱦᱟᱸ ᱮᱠᱥᱯᱤᱨᱤᱭᱮᱱᱥ ᱠᱟᱱ ᱛᱤᱧᱟᱹ ᱤᱧ ᱮᱠᱪᱩᱭᱮᱞ, ᱱᱚᱣᱟ ᱢᱟᱲᱟᱝ ᱨᱮ, ᱱᱚᱣᱟ ᱠᱷᱚᱱ ᱦᱚᱸ ᱟᱹᱰᱤ ᱞᱟᱦᱟ, ᱟᱹᱰᱤ ᱜᱟᱱ ᱱᱚᱝᱠᱟ ᱚᱡᱷᱟ ᱥᱚᱠᱟ, ᱡᱟᱱᱜᱩᱨᱩ ᱠᱚ ᱮᱠᱥᱯᱳᱡᱽ ᱟᱠᱟᱫ ᱠᱚᱣᱟ ᱵᱚ᱾ ᱢᱮᱱᱠᱷᱟᱱ ᱚᱸᱰᱮ ᱫᱚ ᱚᱯᱷᱞᱟᱭᱤᱱ ᱨᱮ ᱛᱟᱦᱮᱸ ᱠᱟᱱᱟ᱾ ᱟᱨ ᱵᱟᱭ ᱚᱯᱷᱤᱥᱤᱭᱟᱞ, ᱢᱟᱱᱮ ᱞᱟᱹᱭ ᱜᱟᱱᱚᱜ ᱠᱷᱟᱱ ᱵᱟᱭ ᱞᱤᱜᱮᱞᱤ, ᱚᱱᱠᱟ ᱫᱚ ᱱᱩᱠᱩ ᱡᱟᱦᱟᱸᱭ ᱚᱡᱷᱟ ᱠᱚ ᱡᱟᱦᱟᱸᱭ ᱦᱚᱛᱮᱡ ᱛᱮ ᱰᱟᱹᱱ ᱢᱮᱱ ᱠᱟᱛᱮ ᱦᱚᱲ ᱠᱚ ᱫᱟᱞ, ᱦᱤᱸᱥᱟᱹ ᱥᱩᱭᱟᱹ ᱫᱟᱞ, ᱦᱮᱸ, ᱜᱚᱡ ᱫᱷᱟᱹᱵᱤᱡ ᱱᱚᱝᱠᱟᱱᱟᱜ ᱡᱟᱦᱟᱸ ᱠᱚ ᱦᱩᱭ ᱠᱟᱱᱟ, ᱥᱮ ᱰᱟᱹᱱ ᱢᱮᱱ ᱠᱟᱛᱮ ᱟᱛᱳ ᱠᱷᱚᱱ ᱞᱟᱜᱟ, ᱩᱱᱤ ᱪᱮᱛᱟᱱ ᱨᱮ ᱱᱟᱦᱟᱪᱟᱨ, ᱱᱚᱝᱠᱟᱱᱟᱜ ᱦᱮᱡ ᱠᱟᱱᱟ᱾ ᱱᱚᱝᱠᱟᱱᱟᱜ ᱡᱟᱦᱟᱸ ᱵᱚ ᱠᱟᱹᱢᱤ ᱟᱠᱟᱫ, ᱩᱱᱠᱩ ᱠᱚ ᱚᱡᱷᱟ ᱠᱚᱦᱚᱸ ᱛᱮᱦᱮᱧ ᱡᱮᱞ ᱵᱷᱤᱛᱟᱹᱨ ᱨᱮ ᱟᱠᱟᱱᱟ ᱠᱚ᱾ ᱛᱚ ᱚᱸᱰᱮ ᱠᱷᱚᱱ ᱡᱟᱦᱟᱸ ᱮᱠᱥᱯᱤᱨᱤᱭᱮᱱᱥ ᱟᱵᱚᱣᱟᱜ ᱦᱩᱭ ᱟᱠᱟᱱᱟ, ᱞᱟᱹᱭ ᱫᱚ ᱟᱵᱚ ᱡᱟᱦᱟᱸ ᱚᱵᱷᱤᱜᱽᱜᱚᱛᱟ ᱦᱩᱭ ᱟᱠᱟᱱᱟ, ᱡᱟᱦᱟᱸ ᱟᱵᱚ ᱵᱩᱡᱷᱟᱹᱣ ᱫᱟᱲᱮ ᱟᱠᱟᱫ, ᱡᱟᱦᱟᱸ ᱟᱵᱚ ᱚᱸᱰᱮ ᱠᱷᱚᱱ ᱵᱚ ᱥᱮᱬᱟ ᱟᱠᱟᱫᱼᱟ, ᱩᱱ ᱠᱷᱚᱱ ᱜᱮ ᱟᱵᱚ ᱵᱚ ᱱᱤᱱᱟᱹᱜ ᱫᱤᱱ ᱨᱮᱱᱟᱜ ᱢᱤᱫ ᱠᱟᱹᱢᱤ ᱛᱟᱞᱟᱛᱮ ᱱᱤᱱᱟᱹᱜ ᱤᱧ ᱵᱩᱡᱷᱟᱹᱣ ᱟᱠᱟᱫᱼᱟ ᱡᱮ ᱱᱤᱛᱚᱜ ᱫᱚ ᱟᱵᱚ ᱞᱟᱭᱤᱵᱷ ᱡᱟᱦᱟᱸ ᱪᱮᱞᱮᱧᱡᱤᱝ ᱡᱟᱦᱟᱸ ᱠᱟᱱᱟ ᱪᱮᱫ, ᱱᱚᱣᱟ ᱪᱮᱞᱮᱧᱡᱤᱝ ᱨᱮᱱᱟᱜ ᱢᱤᱫᱴᱮᱱ ᱞᱟᱭᱤᱵᱷ ᱞᱮᱠᱟᱛᱮ ᱞᱟᱹᱭ ᱫᱚ ᱢᱮᱱ ᱢᱤᱰᱤᱭᱟ ᱥᱴᱨᱤᱢ ᱛᱟᱞᱟᱛᱮ ᱥᱮ ᱚᱱᱞᱟᱭᱤᱱ ᱥᱴᱨᱤᱢ ᱞᱟᱭᱤᱵᱷ ᱛᱟᱞᱟᱛᱮ ᱮᱠᱥᱯᱳᱡᱽ ᱞᱮᱠᱟᱱᱟᱜ ᱮᱠᱥᱯᱤᱨᱤᱭᱮᱱᱥ ᱫᱚ ᱞᱟᱹᱭ ᱜᱟᱱᱚᱜᱼᱟ, ᱪᱮᱞᱮᱧᱡᱤᱝ ᱮᱠᱥᱯᱤᱨᱤᱭᱮᱱᱥ ᱡᱩᱫᱤ ᱞᱟᱹᱭ ᱜᱟᱱᱚᱜᱼᱟ, ᱚᱱᱟ ᱦᱚᱸ ᱚᱱᱞᱟᱭᱤᱱ ᱥᱴᱨᱤᱢ ᱛᱟᱞᱟᱛᱮ᱾ ᱱᱚᱣᱟ ᱫᱚ ᱢᱟᱱᱮ ᱟᱹᱰᱤᱜᱮ, ᱟᱹᱰᱤᱜᱮ ᱤᱧ ᱴᱷᱮᱱ ᱢᱤᱫᱴᱮᱱ ᱪᱮᱞᱮᱧᱡᱤᱝ ᱛᱟᱦᱮᱸ ᱞᱮᱱᱟ᱾ ᱥᱟᱹᱨᱤ ᱠᱟᱛᱷᱟ ᱠᱟᱱ ᱜᱮᱭᱟ, ᱱᱚᱣᱟ ᱨᱮᱱᱟᱜ ᱮᱠᱥᱯᱤᱨᱤᱭᱮᱱᱥ ᱢᱮᱱᱛᱮ ᱫᱚ ᱟᱹᱰᱤ ᱜᱟᱹᱦᱤᱨ ᱞᱟᱹᱭ ᱜᱟᱱᱚᱜᱼᱟ, ᱟᱹᱰᱤ ᱜᱟᱹᱦᱤᱨ᱾ ᱪᱮᱫᱟᱜ ᱥᱮ ᱟᱵᱚ ᱵᱟᱲᱟᱭᱟᱵᱚ ᱡᱮ ᱡᱟᱦᱟᱸ ᱛᱤᱱᱟᱹᱜ ᱚᱡᱷᱟ ᱥᱚᱠᱷᱟ ᱡᱟᱱᱵᱚᱨ ᱛᱟᱱᱛᱨᱤᱠ ᱱᱩᱠᱩ ᱡᱟᱦᱟᱸ ᱜᱮ ᱢᱮᱱᱟᱜ ᱟᱠᱟᱫ ᱠᱚᱣᱟ, ᱟᱨ ᱱᱩᱠᱩᱣᱟᱜ ᱡᱟᱦᱟᱸ ᱢᱮᱱᱴᱟᱞᱤᱴᱤ ᱠᱟᱱᱟ, ᱱᱩᱠᱩᱣᱟᱜ ᱡᱟᱦᱟᱸ ᱪᱤᱱᱛᱟᱹ ᱵᱷᱟᱵᱽᱱᱟ ᱠᱟᱱᱟ, ᱱᱩᱠᱩᱣᱟᱜ ᱡᱟᱦᱟᱸ ᱠᱟᱹᱢᱤ ᱨᱮᱱᱟᱜ ᱥᱴᱟᱭᱤᱞ ᱠᱟᱱ ᱛᱟᱠᱚᱣᱟ, ᱱᱩᱠᱩᱣᱟᱜ ᱡᱟᱦᱟᱸ ᱫᱷᱟᱨᱟ ᱛᱮᱠᱚ ᱠᱟᱹᱢᱤᱭᱟᱠᱚ, ᱛᱚ ᱟᱹᱰᱤ ᱜᱟᱱ ᱦᱚᱲ ᱠᱚᱱᱯᱷᱤᱭᱩᱡᱽ ᱜᱚᱫᱚᱜ ᱟᱠᱚ, ᱠᱚᱱᱯᱷᱤᱭᱩᱡᱽ ᱜᱚᱫᱚᱜ ᱟᱠᱚ᱾ ᱛᱚ ᱱᱚᱝᱠᱟᱱᱟᱜ ᱧᱮᱞ ᱟᱠᱟᱱᱟ᱾ ᱱᱚᱰᱮ ᱦᱚᱸ ᱚᱱᱟ ᱡᱤᱱᱤᱥ ᱜᱮ ᱦᱩᱭ ᱞᱮᱱᱟ᱾ 19 ᱛᱟᱹᱨᱤᱠᱷ ᱨᱮᱱᱟᱜ ᱯᱨᱳᱜᱨᱟᱢ ᱨᱮ ᱡᱟᱦᱟᱸᱭ ᱫᱚ ᱱᱟᱢᱵᱟᱨ 1 ᱛᱟᱱᱛᱨᱤᱠ ᱢᱚᱫᱚᱱ ᱦᱮᱢᱵᱨᱚᱢ ᱡᱟᱦᱟᱸᱭ ᱞᱟᱹᱭᱚᱜ ᱠᱟᱱ ᱛᱟᱦᱮᱸᱫ, ᱥᱚᱜᱷᱳᱥᱤᱛᱚ ᱛᱟᱱᱛᱨᱤᱠ ᱚᱡᱷᱟ ᱥᱚᱠᱷᱟ ᱡᱟᱱ ᱜᱩᱨᱩ ᱡᱟᱦᱟᱸᱭ ᱞᱟᱹᱭᱚᱜ ᱠᱟᱱ ᱛᱟᱦᱮᱱᱟᱭ ᱱᱩᱭ᱾ ᱛᱚ ᱱᱩᱭ ᱦᱚᱸ ᱱᱚᱰᱮ ᱠᱚᱱᱯᱷᱤᱭᱩᱡᱽ ᱵᱮᱱᱟᱣ ᱨᱮᱱᱟᱜ ᱫᱚᱢᱮ ᱨᱤᱠᱟᱹ ᱟᱠᱟᱫ ᱛᱟᱦᱮᱸᱫ᱾ ᱟᱨ ᱡᱚᱵᱠᱤ ᱤᱧ ᱫᱚ ᱚᱱᱟ ᱠᱚ ᱧᱮᱞ ᱦᱩᱭ ᱟᱠᱟᱱᱟ, ᱱᱚᱣᱟ ᱠᱚ ᱯᱷᱮᱥ ᱦᱩᱭ ᱟᱠᱟᱱᱟ᱾ ᱛᱚ ᱚᱱᱟᱛᱮ ᱮᱱᱛᱮ ᱨᱮᱦᱚᱸ ᱤᱧ ᱴᱷᱮᱱ ᱫᱚ ᱪᱮᱞᱮᱧᱡᱤᱝ ᱛᱟᱦᱮᱸ ᱞᱮᱱᱟ᱾ ᱢᱟᱱᱮ ᱯᱳᱭᱞᱳ ᱫᱷᱟᱣ ᱞᱟᱹᱭ ᱜᱟᱱᱚᱜᱼᱟ, ᱢᱤᱫᱴᱮᱱ ᱚᱱᱠᱟᱱᱟᱜ ᱢᱤᱫ ᱪᱮᱱᱮᱞ ᱨᱮ ᱡᱟᱦᱟᱸ ᱞᱟᱭᱤᱵᱷ ᱪᱟᱹᱞᱩᱜ ᱠᱟᱱᱟ ᱟᱨ ᱯᱷᱮᱨ ᱚᱸᱰᱮ ᱤᱧ ᱛᱤᱸᱜᱩ ᱟᱠᱟᱱᱟ ᱟᱨ ᱩᱱᱤ ᱚᱯᱳᱥᱟᱭᱤᱴ ᱨᱮ ᱤᱧ ᱥᱟᱢᱟᱝ ᱨᱮ ᱢᱮᱱᱟᱭ ᱠᱟᱫᱮᱭᱟ ᱟᱨ ᱟᱡ ᱥᱟᱢᱟᱝ ᱨᱮ ᱤᱧ᱾ ᱟᱨ ᱱᱤᱱᱟᱹᱜ ᱦᱚᱲ ᱛᱟᱞᱟᱨᱮ ᱟᱨ ᱤᱱᱟᱹᱜ ᱦᱚᱲ ᱥᱟᱸᱜᱮ ᱞᱟᱭᱤᱵᱷ ᱠᱚ ᱧᱮᱞᱮᱜᱼᱟ ᱠᱚ᱾ ᱛᱚ ᱱᱚᱣᱟ ᱦᱚᱸ ᱢᱤᱫᱴᱮᱱ ᱟᱹᱰᱤ ᱢᱟᱨᱟᱝ ᱪᱮᱞᱮᱧᱡᱤᱝ ᱛᱟᱦᱮᱸ ᱞᱮᱱᱟ ᱡᱮ ᱱᱩᱭ ᱦᱚᱲ ᱮᱱᱠᱷᱟᱱ ᱚᱠᱟ ᱞᱮᱠᱟᱨᱮ ᱠᱟᱹᱵᱩ ᱦᱩᱭᱩᱜᱼᱟ᱾ ᱴᱷᱤᱠ ᱡᱩᱫᱤ ᱤᱧᱟᱹᱜ ᱮᱠᱥᱯᱤᱨᱤᱭᱮᱱᱥ ᱠᱷᱚᱱᱟᱜ ᱡᱟᱦᱟᱸᱧ ᱪᱮᱫ ᱟᱠᱟᱫᱼᱟ, ᱱᱚᱣᱟ ᱫᱚ ᱦᱩᱭᱩᱜ ᱠᱟᱱᱟ ᱡᱟᱦᱟᱸ ᱞᱮᱠᱟ ᱵᱤᱧ ᱥᱟᱵ ᱦᱚᱲ᱾ ᱢᱤᱫ ᱦᱚᱲ ᱵᱤᱧ ᱡᱟᱦᱟᱸᱭ ᱥᱟᱵᱮᱭᱟᱭ, ᱡᱟᱦᱟᱸᱭ ᱫᱚᱠᱚ ᱢᱮᱛᱟ ᱠᱚᱣᱟ ᱥᱚᱨᱯᱚ ᱵᱚᱱᱫᱷᱩ ᱥᱮ ᱥᱱᱮᱠ ᱥᱮᱵᱷᱟᱨ ᱡᱟᱦᱟᱸᱭ ᱠᱚ ᱢᱮᱛᱟ ᱠᱚ ᱠᱟᱱᱟ, ᱟᱨ ᱱᱚᱝᱠᱟᱱ ᱠᱚ ᱡᱟᱦᱟᱸᱭ ᱦᱚᱲ ᱵᱤᱧ ᱠᱚ ᱥᱟᱵ ᱠᱚᱣᱟ, ᱱᱩᱠᱩ ᱮᱠᱪᱩᱭᱮᱞ ᱱᱩᱠᱩ ᱵᱤᱧᱟᱜ ᱡᱟᱦᱟᱸ ᱥᱚᱵᱷᱟᱵ ᱠᱟᱱᱟ, ᱪᱚᱨᱤᱛᱨᱚ ᱠᱟᱱᱟ, ᱟᱨ ᱩᱱᱠᱩᱣᱟᱜ ᱡᱟᱦᱟᱸ ᱵᱤᱧᱟᱜ ᱡᱟᱦᱟᱸ ᱢᱩᱵᱷᱢᱮᱱᱴ ᱠᱟᱱᱟ, ᱵᱚᱰᱤ ᱢᱩᱵᱷᱢᱮᱱᱴ ᱠᱟᱱᱟ, ᱱᱚᱣᱟ ᱠᱚ ᱵᱮᱥ ᱴᱷᱤᱠ ᱠᱚ ᱚᱵᱡᱟᱨᱵᱷᱮᱥᱚᱱ ᱠᱟᱜᱼᱟ᱾ ᱟᱹᱰᱤ ᱫᱤᱱ ᱨᱮᱱᱟᱜ ᱴᱨᱮᱱᱤᱝ, ᱟᱹᱰᱤ ᱫᱤᱱ ᱨᱮᱱᱟᱜ ᱚᱵᱷᱤᱜᱽᱜᱚᱛᱟ ᱠᱷᱚᱱ ᱜᱮ ᱛᱤᱦᱤᱧ ᱩᱱᱠᱩ ᱟᱹᱰᱤ ᱱᱟᱯᱟᱭ ᱥᱟᱺᱦᱤᱡ ᱩᱱᱠᱩ ᱵᱤᱧ ᱥᱟᱵ ᱞᱟᱹᱜᱤᱫ ᱠᱚ ᱢᱟᱱᱮ ᱠᱟᱹᱢᱤᱭᱮᱫᱟ, ᱵᱤᱧ ᱥᱟᱵ ᱠᱚ ᱠᱟᱹᱢᱤᱭᱮᱫᱟ ᱠᱚ, ᱥᱮ ᱵᱤᱧ ᱥᱟᱵ ᱠᱟᱛᱮ ᱵᱟᱧᱪᱟᱣ ᱨᱮᱱᱟᱜ ᱠᱚ ᱠᱟᱹᱢᱤᱭᱮᱫᱟ ᱠᱚ᱾ ᱥᱟᱹᱨᱤ ᱠᱟᱛᱷᱟ ᱱᱚᱣᱟ ᱠᱟᱱᱟ ᱡᱮ ᱵᱤᱧ ᱥᱟᱵ ᱚᱠᱛᱚ ᱨᱮ ᱢᱤᱫᱴᱮᱱ ᱟᱢᱟᱜ ᱠᱟᱹᱭ ᱟᱢᱟᱜ ᱡᱤᱣᱤ ᱪᱟᱞᱟᱣ ᱫᱟᱲᱮᱭᱟᱜᱼᱟ᱾ ᱢᱤᱫᱴᱮᱱ ᱢᱤᱥᱴᱮᱠ ᱟᱹᱰᱤ ᱢᱟᱨᱟᱝ ᱵᱷᱟᱨᱤ ᱯᱟᱲᱟᱜᱼᱟ᱾ ᱥᱤᱱᱟᱹᱢ ᱚᱱᱮ ᱚᱱᱠᱟ ᱚᱡᱷᱟ, ᱚᱡᱷᱟ ᱡᱟᱦᱟᱸ ᱟᱢ ᱢᱟᱱᱮ ᱜᱨᱟᱣᱩᱱᱰ ᱨᱮᱢ ᱮᱠᱥᱯᱳᱡᱮᱭᱟ, ᱛᱚ ᱚᱸᱰᱮ ᱯᱟᱪᱮᱫ ᱮᱴᱟᱜ ᱮᱴᱟᱜ ᱡᱟᱦᱟᱸᱭ ᱚᱡᱷᱟ ᱠᱚ, ᱡᱟᱦᱟᱸ ᱠᱚ ᱢᱟᱱᱮ ᱯᱷᱮᱥ ᱴᱩ ᱯᱷᱮᱥ ᱦᱩᱭ ᱟᱠᱟᱱᱟ, ᱚᱸᱰᱮ ᱫᱚ ᱯᱟᱪᱮᱫ ᱟᱢ ᱢᱤᱫᱴᱮᱱ ᱢᱚᱠᱟᱢ ᱧᱟᱢᱟ, ᱱᱚᱸᱰᱮ ᱢᱤᱫᱴᱮᱱ ᱟᱢ ᱫᱟᱣ ᱮᱢ ᱧᱟᱢᱟ, ᱪᱮᱫᱟᱜ ᱥᱮ ᱟᱡ ᱚᱞᱨᱮᱰᱤ ᱡᱟᱦᱟᱱᱟᱜ ᱠᱟᱹᱭ ᱟᱠᱟᱫᱼᱟᱭ, ᱢᱟᱱᱮ ᱟᱭᱟᱜ ᱞᱟᱹᱭᱛᱮ ᱢᱤᱫᱴᱮᱱ ᱦᱚᱲ ᱪᱮᱛᱟᱱ ᱨᱮ ᱱᱟᱦᱟᱪᱟᱨ ᱦᱩᱭ ᱠᱟᱱᱟ, ᱯᱷᱤᱡᱤᱠᱟᱞ ᱮᱥᱚᱞᱴ ᱦᱩᱭ ᱠᱟᱱᱟ, ᱛᱚ ᱚᱸᱰᱮ ᱟᱢ ᱢᱤᱫᱴᱮᱱ ᱪᱟᱱᱥ ᱮᱢ ᱧᱟᱢ ᱫᱟᱲᱮᱭᱟᱜᱼᱟ᱾ ᱢᱮᱱᱠᱷᱟᱱ ᱱᱚᱜᱼᱚᱭ ᱱᱚᱝᱠᱟᱱᱟᱜ ᱪᱮᱞᱮᱧᱡᱤᱝ ᱨᱮ ᱟᱢ ᱚᱡᱷᱟ ᱚᱠᱟ ᱞᱮᱠᱟ ᱛᱮᱦᱚᱸ ᱢᱤᱫᱴᱮᱡ ᱫᱚ ᱪᱮᱫ, ᱢᱤᱫ ᱯᱚᱭᱮᱱᱴ ᱦᱚᱸ ᱟᱢ ᱪᱟᱱᱥ ᱵᱟᱭ ᱮᱢᱟᱢᱟ᱾ ᱟᱹᱰᱤ ᱨᱤᱠᱥ ᱜᱮᱭᱟ, ᱟᱹᱰᱤ ᱨᱤᱠᱥ᱾ ᱛᱚ ᱚᱱᱟ ᱫᱷᱟᱨᱟ ᱛᱮᱜᱮ ᱤᱧᱤᱧ ᱵᱟᱲᱟᱭ ᱠᱟᱜᱼᱟ ᱡᱮ ᱩᱱᱤᱭᱟᱜ ᱯᱩᱨᱟᱹ ᱵᱚᱰᱤ ᱞᱮᱝᱜᱩᱭᱮᱡᱽ, ᱩᱱᱤᱭᱟᱜ ᱯᱩᱨᱟᱹ ᱥᱚᱵᱷᱟᱵ ᱪᱚᱨᱤᱛᱨᱚ ᱚᱵᱡᱟᱨᱵᱷᱮᱥᱚᱱ ᱟᱠᱟᱫ ᱟᱹᱧ᱾ ᱟᱨ ᱟᱹᱰᱤ ᱥᱚᱨᱴ ᱴᱟᱭᱤᱢ ᱨᱮ, ᱪᱮᱫᱟᱜ ᱥᱮ ᱩᱱᱤ ᱦᱮᱡ ᱟᱠᱟᱱᱟᱭ, ᱧᱟᱯᱟᱢ ᱮᱱᱟᱭ, ᱟᱨ ᱯᱷᱤᱨ ᱟᱡ ᱡᱟᱦᱟᱸ ᱛᱚᱛᱨᱚ ᱢᱚᱱᱛᱨᱚᱭᱮᱫ ᱛᱟᱦᱮᱸᱫ, ᱵᱟᱥ ᱩᱱᱟᱹᱜ ᱫᱷᱟᱹᱨᱤᱡ ᱛᱮ᱾ ᱪᱮᱫᱟᱜ ᱥᱮ ᱩᱱᱤ ᱥᱚᱢᱚᱭ ᱢᱟ ᱰᱤᱴᱮᱞᱥ ᱟᱢ ᱵᱟᱢ ᱜᱟᱞᱢᱟᱨᱟᱜᱼᱟ, ᱟᱹᱰᱤ ᱩᱱᱤ ᱤᱫᱤ ᱠᱟᱛᱮ ᱥᱟᱢᱞᱟᱭ ᱛᱮ ᱜᱟᱞᱢᱟᱨᱟᱜ ᱵᱟᱢ ᱧᱟᱢᱟ, ᱰᱤᱴᱮᱞᱥ ᱨᱮ ᱜᱟᱞᱢᱟᱨᱟᱜ ᱵᱟᱢ ᱧᱟᱢᱟ᱾ ᱦᱮᱸ, ᱛᱚ ᱩᱱᱤ ᱚᱱᱟ ᱠᱚ ᱠᱷᱚᱱ ᱜᱮ ᱟᱢ ᱚᱵᱡᱟᱨᱵᱷᱮᱥᱚᱱ ᱦᱩᱭᱩᱜ ᱛᱟᱢᱟ, ᱚᱱᱟ ᱠᱷᱚᱱ ᱜᱮ ᱟᱢ ᱵᱟᱲᱟᱭ ᱦᱩᱭᱩᱜ ᱛᱟᱢᱟ ᱡᱮ ᱱᱩᱭ ᱦᱚᱲ ᱮᱠᱪᱩᱭᱮᱞ ᱟᱭᱟᱜ ᱪᱚᱨᱤᱛᱨᱚ ᱪᱮᱫ ᱠᱟᱱᱟ, ᱥᱚᱵᱷᱟᱵ ᱪᱮᱫ ᱠᱟᱱ ᱛᱟᱭᱟ, ᱥᱮ ᱟᱡ ᱡᱟᱦᱟᱸ ᱞᱮᱠᱟ ᱢᱩᱵᱷᱢᱮᱱᱴ ᱮ, ᱮᱠᱪᱩᱭᱮᱞ ᱟᱭᱟᱜ ᱢᱩᱵᱷᱢᱮᱱᱴ ᱪᱮᱫ ᱮ ᱞᱟᱹᱭᱮᱫᱼᱟᱭ᱾ ᱛᱚ ᱱᱚᱰᱮ ᱠᱷᱚᱱ ᱟᱢ ᱟᱹᱰᱤ ᱞᱚᱜᱚᱱ, ᱟᱹᱰᱤ ᱥᱚᱨᱴ ᱫᱮᱞᱟ, ᱛᱟᱲᱟᱢ ᱛᱮᱜᱮ ᱞᱮ ᱩᱰᱩᱠ ᱟᱠᱟᱱᱟ᱾ ᱱᱚᱜᱼᱚᱭ ᱛᱚ ᱨᱟᱥᱛᱟ ᱨᱮ ᱦᱮᱱᱟᱜ ᱞᱮᱭᱟ᱾ ᱦᱮᱞᱳ, ᱨᱚᱵᱤᱱ ᱦᱮᱢᱵᱨᱚᱢ ᱜᱚᱢᱠᱮ, ᱟᱵᱤᱱᱟᱜ ᱨᱚᱲ ᱢᱚᱡᱽ ᱵᱟᱝ ᱟᱸᱡᱚᱢᱚᱜ ᱠᱟᱱᱟ᱾ ᱟᱪᱪᱷᱟ, ᱱᱤᱛᱚᱜ ᱟᱵᱚ ᱥᱟᱶ ᱨᱮ ᱡᱚᱯᱲᱟᱣ ᱨᱮ ᱢᱮᱱᱟᱭᱟ ᱦᱟᱸᱜ ᱫᱤᱯᱩ ᱦᱮᱢᱵᱨᱚᱢ ᱜᱚᱢᱠᱮ, ᱯᱩᱨᱵᱚ ᱵᱚᱨᱫᱷᱚᱢᱟᱱ ᱠᱷᱚᱱ᱾ ᱟᱪᱪᱷᱟ, ᱫᱤᱯᱩ ᱦᱮᱢᱵᱨᱚᱢ ᱜᱚᱢᱠᱮ, ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ᱾ ᱮᱠᱟᱞ, ᱮᱠᱟᱞ ᱟᱸᱡᱚᱢᱚᱜ ᱠᱟᱱ ᱜᱮᱭᱟ ᱪᱮᱞᱮ᱾ ᱦᱳᱭ᱾ ᱦᱮᱸ, ᱛᱚ ᱚᱱᱟ ᱠᱟᱱ ᱜᱮᱭᱟ ᱡᱮ ᱡᱟᱦᱟᱸ ᱛᱤᱱ ᱨᱮ ᱟᱢ ᱩᱱᱤᱭᱟᱜ ᱵᱚᱰᱤ ᱞᱮᱝᱜᱩᱭᱮᱡᱽ ᱠᱚ ᱟᱢ ᱯᱷᱚᱞᱳ ᱞᱟᱜᱟᱣ ᱟᱢᱟ, ᱟᱹᱰᱤ ᱠᱚᱢ ᱴᱟᱭᱤᱢ, ᱥᱚᱨᱴ ᱴᱟᱭᱤᱢ ᱨᱮ ᱟᱢ ᱩᱱᱤ ᱚᱵᱡᱟᱨᱵᱷᱮᱥᱚᱱ ᱠᱟᱛᱮᱱ, ᱯᱷᱤᱨ ᱩᱱᱤ ᱥᱟᱶᱛᱮ ᱡᱟᱦᱟᱸ ᱪᱮᱞᱮᱧᱡᱤᱝ ᱢᱮᱱᱟᱜᱼᱟ, ᱱᱚᱣᱟ ᱨᱮ ᱟᱢ, ᱚᱱᱟ ᱨᱮ ᱟᱢ ᱯᱩᱨᱟᱹ ᱟᱢ ᱚᱱᱟ ᱪᱮᱞᱮᱧᱡᱤᱝ ᱨᱮ ᱟᱹᱜᱩᱭᱮ ᱦᱩᱭᱩᱜᱼᱟ᱾ ᱟᱨ ᱩᱱᱤ ᱟᱡᱛᱮ ᱵᱟᱭ ᱦᱤᱡᱩᱜ ᱞᱟᱹᱜᱤᱫᱚᱜᱼᱟ, ᱠᱚᱱᱯᱷᱤᱭᱩᱡᱽ ᱢᱮᱭᱟᱭ, ᱟᱹᱰᱤ ᱠᱤᱪᱷᱩ ᱠᱚᱱᱯᱷᱤᱭᱩᱡᱽ ᱢᱮᱭᱟᱭ᱾ ᱟᱨ ᱚᱱᱠᱟ ᱜᱮ ᱦᱩᱭᱱᱟ, ᱧᱮᱞ ᱟᱠᱟᱫ ᱵᱚ ᱞᱟᱭᱤᱵᱷ ᱨᱮᱦᱚᱸ ᱡᱮ ᱩᱱᱤ ᱠᱚᱱᱯᱷᱤᱭᱩᱡᱽ ᱨᱮᱜᱮ ᱛᱟᱦᱮᱸ ᱞᱮᱱᱟᱭ, ᱟᱵᱚ ᱩᱱᱤ ᱛᱚᱱᱛᱨᱚ ᱢᱚᱱᱛᱨᱚ ᱥᱟᱫᱷᱚᱱᱟ ᱪᱟᱵᱟ ᱜᱮ ᱵᱟᱝ ᱪᱟᱵᱟᱜ ᱠᱟᱱ ᱛᱟᱭᱟ᱾ ᱟᱨ ᱯᱷᱮᱨ ᱵᱮᱠ ᱴᱩ ᱵᱮᱠ ᱨᱤᱯᱤᱴ ᱮᱫ ᱟᱭ᱾ ᱟᱨ ᱛᱚ ᱚᱱᱟᱛᱮ ᱟᱢ ᱠᱚᱱᱯᱷᱤᱭᱩᱡᱚᱜᱼᱟ, ᱵᱟᱢ ᱵᱩᱡᱷᱟᱹᱣ ᱫᱟᱲᱮᱭᱟᱜᱼᱟ ᱱᱩᱭ ᱪᱤᱠᱟᱹᱛᱮ ᱠᱟᱹᱵᱩ, ᱡᱮᱢᱚᱱ ᱵᱤᱧ ᱥᱟᱵ ᱦᱚᱲ ᱵᱤᱧ ᱮ ᱠᱟᱹᱵᱩᱭᱮᱭᱟ, ᱪᱮᱫᱟᱜ ᱥᱮ ᱩᱱᱤᱭᱟᱜ ᱡᱚᱛᱚᱣᱟᱜ ᱵᱟᱲᱟᱭᱟ᱾ ᱛᱚ ᱚᱱᱮ ᱚᱱᱠᱟ ᱟᱵᱚ ᱦᱚᱸ ᱥᱚᱨᱴ ᱴᱟᱭᱤᱢ ᱨᱮ, ᱵᱤᱧ ᱥᱟᱵ ᱵᱟᱞᱟ ᱦᱚᱸ ᱥᱚᱨᱴ ᱴᱟᱭᱤᱢ ᱨᱮᱜᱮ ᱩᱱᱤ ᱵᱩᱡᱷᱟᱹᱣᱮᱭᱟ᱾ ᱛᱚ ᱩᱱᱤ ᱠᱟᱹᱢᱤ ᱠᱟᱹᱢᱤ ᱛᱮ ᱡᱟᱦᱟᱸ ᱮᱠᱥᱯᱤᱨᱤᱭᱮᱱᱥ ᱦᱩᱭᱩᱜ ᱛᱟᱭᱟ, ᱩᱱᱤ ᱵᱟᱲᱟᱭᱟ ᱚᱠᱟᱴᱟᱜ ᱵᱤᱧ ᱚᱠᱚᱭ ᱪᱮᱫ ᱞᱮᱠᱟ ᱥᱚᱵᱷᱟᱵ ᱨᱮᱱᱟᱜ ᱪᱚᱨᱤᱛᱨᱚ ᱪᱮᱫ ᱠᱟᱱ ᱛᱟᱭᱟ, ᱟᱭᱟᱜ ᱵᱚᱰᱤ ᱢᱩভᱢᱮᱱᱴ ᱪᱮᱫ ᱞᱮᱠᱟ ᱛᱟᱦᱮᱱᱟ, ᱱᱚᱣᱟ ᱠᱚ ᱵᱟᱲᱟᱭ ᱠᱟᱜ᱾ ᱛᱚ ᱚᱱᱮ ᱚᱱᱠᱟ ᱚᱡᱷᱟ ᱠᱚ ᱥᱟᱵ, ᱢᱟᱱᱮ ᱚᱱᱠᱟ ᱚᱡᱷᱟ ᱠᱚ ᱮᱠᱥᱯᱳᱡᱽ ᱦᱚᱸ ᱱᱚᱝᱠᱟᱱᱟᱜ ᱢᱤᱫᱴᱮᱡ ᱮᱠᱥᱯᱤᱨᱤᱭᱮᱱᱥ ᱠᱟᱱ ᱜᱮᱭᱟ, ᱵᱤᱧ ᱥᱟᱵ ᱞᱮᱠᱟᱜᱮ᱾ ᱚᱡᱷᱟ ᱥᱟᱹᱨᱤ ᱠᱟᱛᱷᱟ ᱫᱚ ᱞᱟᱹᱭ ᱛᱮᱫᱚ ᱚᱡᱷᱟ ᱟᱹᱰᱤ ᱰᱮᱧᱡᱟᱨ ᱜᱮᱭᱟ ᱠᱚ, ᱟᱹᱰᱤ ᱰᱮᱧᱡᱟᱨ ᱡᱤᱱᱤᱥ ᱠᱟᱱᱟ ᱠᱚ᱾ ᱦᱮᱸ, ᱢᱟᱱᱮ ᱱᱚᱰᱮ ᱟᱢ ᱚᱯᱚᱥ ᱦᱚᱴᱚ ᱜᱚᱫ ᱢᱮᱭᱟᱭ ᱟᱨ ᱯᱩᱨᱟᱹ ᱟᱢ ᱮᱴᱠᱮᱴᱚᱬᱮ ᱨᱮᱢ ᱧᱩᱨ ᱜᱚᱫᱚᱜᱼᱟ᱾ ᱡᱮᱦᱮᱛᱩ, ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ, ᱚᱯᱷᱞᱟᱭᱤᱱ ᱨᱮ ᱡᱟᱜᱤᱧ ᱠᱟᱹᱢᱤ ᱟᱠᱟᱫ ᱛᱟᱦᱮᱱᱟ, ᱚᱸᱰᱮ ᱠᱷᱚᱱ ᱪᱮᱫ ᱦᱩᱭ ᱠᱟᱱᱟ? ᱚᱱᱟ ᱨᱮ ᱥᱟᱹᱨᱤ ᱥᱟᱹᱨᱤ ᱟᱹᱰᱤ ᱠᱟᱹᱴᱤᱡ ᱠᱟᱹᱴᱤᱡ ᱢᱤᱥᱴᱮᱠ ᱦᱚᱸ ᱟᱹᱰᱤ ᱢᱟᱨᱟᱝ ᱵᱷᱟᱨᱤ ᱯᱟᱲᱟᱣ ᱜᱚᱫ ᱟᱢᱟ᱾ ᱪᱮᱫᱟᱜ ᱥᱮ ᱠᱟᱛᱷᱟ ᱨᱮᱱᱟᱜ ᱢᱟᱨᱯᱮᱪ ᱛᱟᱦᱮᱱᱟ, ᱚᱸᱰᱮ ᱢᱤᱫᱴᱮᱱ ᱠᱟᱛᱷᱟ ᱦᱚᱸ ᱦᱟᱱᱛᱮ ᱱᱟᱛᱮ ᱟᱠᱟᱱᱟ, ᱛᱚ ᱯᱷᱤᱨ ᱟᱢ ᱩᱱᱤ ᱴᱷᱮᱱ ᱮᱢ ᱯᱟᱹᱦᱩᱲ ᱦᱚᱪᱚᱜᱼᱟ᱾ ᱛᱚ ᱱᱚᱝᱠᱟᱱᱟᱜ ᱵᱚᱛᱚᱨ ᱢᱟ ᱛᱟᱦᱮᱱ ᱠᱟᱱ ᱜᱮᱭᱟ᱾ ᱛᱚ ᱥᱤᱱᱮᱢ ᱚᱱᱮ ᱚᱱᱠᱟ ᱜᱮ, ᱟᱨ ᱱᱚᱣᱟ ᱢᱟ ᱟᱨᱦᱚᱸ ᱪᱮᱞᱮᱧᱡᱤᱝ ᱛᱟᱦᱮᱸ ᱞᱮᱱᱟ, ᱪᱮᱫᱟᱜ ᱥᱮ ᱚᱱᱞᱟᱭᱤᱱ ᱨᱮ ᱥᱚᱵ ᱡᱚᱛᱚᱣᱟᱜ ᱚᱱᱞᱟᱭᱤᱱ ᱨᱮ ᱛᱟᱦᱮᱸ ᱞᱮᱱᱟ᱾ ᱚᱸᱰᱮ ᱟᱢᱟᱜ ᱢᱤᱫᱴᱮᱱ ᱦᱚᱸ ᱵᱟᱭ ᱢᱤᱥᱴᱮᱠ, ᱡᱟᱦᱟᱱᱟᱜ ᱢᱤᱫᱴᱮᱱ ᱦᱚᱸ ᱚᱸᱰᱮ ᱵᱟᱭ ᱢᱤᱥᱴᱮᱠ ᱵᱟᱭ ᱜᱟᱱᱚᱜᱼᱟ᱾ ᱵᱟᱝᱜᱮ ᱜᱟᱱᱚᱜᱼᱟ, ᱦᱩᱭ ᱜᱮ ᱵᱟᱭ ᱦᱩᱭ ᱫᱟᱲᱮᱭᱟᱜᱼᱟ᱾ ᱛᱚ ᱚᱱᱟ ᱠᱟᱱᱟ ᱛᱟᱦᱮᱸᱫ᱾ ᱛᱚ ᱚᱱᱟᱛᱮ ᱡᱚᱛᱚ ᱠᱷᱚᱱ ᱢᱟᱨᱟᱝ ᱡᱟᱦᱟᱸ ᱚᱸᱰᱮ ᱮᱠᱥᱯᱳᱡᱽ ᱚᱠᱛᱚ ᱨᱮᱜᱮ ᱡᱟᱦᱟᱸ ᱟᱵᱚ ᱵᱚ ᱠᱟᱹᱢᱤ ᱞᱮᱫᱼᱟ, ᱱᱚᱣᱟ ᱫᱚ ᱦᱩᱭᱩᱜ ᱠᱟᱱᱟ ᱟᱡ ᱡᱟᱦᱟᱸ ᱜᱮ ᱞᱟᱹᱭᱟᱭ ᱚᱱᱟ ᱮᱵᱷᱚᱭᱮᱰ ᱠᱟᱛᱮᱫ, ᱟᱭᱟᱜ ᱢᱮᱫ ᱨᱮ ᱢᱮᱫ ᱫᱚᱦᱚ ᱠᱟᱛᱮᱫ ᱟᱢᱟᱜ ᱡᱟᱜᱮ ᱪᱮᱞᱮᱧᱡᱤᱝ ᱠᱟᱱᱟ, ᱱᱚᱣᱟ ᱠᱩᱠᱞᱤ ᱨᱮᱱᱟᱜ ᱵᱚ ᱨᱤᱠᱟᱹ ᱠᱮᱜᱼᱟ᱾ ᱡᱟᱦᱟᱸ ᱞᱮᱠᱟ ᱵᱤᱝ ᱦᱚᱲ ᱚᱱᱟ ᱜᱮᱠᱚ ᱠᱟᱹᱢᱤᱭᱟ, ᱡᱮ ᱩᱱᱤ ᱮᱠᱵᱟᱨᱮ ᱯᱩᱨᱟᱹ ᱩᱱᱤ ᱯᱷᱮᱥ ᱯᱩᱨᱟᱹ ᱯᱷᱞᱳᱭ ᱛᱟᱭᱟ, ᱩᱱᱤ ᱢᱮᱫ ᱨᱮ ᱢᱮᱫ ᱫᱚᱦᱚᱭᱟᱭ, ᱤᱱᱟᱹ ᱛᱟᱭᱚᱢ ᱯᱷᱮᱨ ᱩᱱᱤ ᱵᱩᱡᱷᱟᱹᱣ ᱨᱮᱱᱟᱜ ᱮ ᱨᱤᱠᱟᱹᱭᱟ ᱡᱮ ᱱᱩᱭᱟᱜ ᱵᱚᱰᱤ ᱚᱠᱟ ᱥᱮᱫ ᱪᱟᱞᱟᱜ ᱠᱟᱱᱟ, ᱚᱠᱟ ᱥᱮᱫ ᱢᱩᱵᱷᱢᱮᱱᱴ ᱮᱜᱼᱟ, ᱪᱮᱫ ᱪᱤᱠᱟᱹ ᱫᱟᱲᱮᱭᱟᱜᱼᱟ ᱛᱤᱱᱨᱮ ᱤᱧ ᱥᱮ ᱱᱚᱝᱠᱟ, ᱢᱟᱱᱮ ᱜᱮᱨ ᱨᱮᱱᱟᱜ ᱨᱤᱠᱟᱹᱭᱟᱭ, ᱦᱮᱸ ᱥᱮ? ᱛᱚ ᱱᱚᱣᱟ ᱠᱚ᱾ ᱛᱚ ᱥᱮᱨᱚᱠᱚᱢ ᱱᱚᱝᱠᱟᱱ ᱦᱚᱲ ᱦᱚᱸ ᱚᱱᱟ ᱫᱷᱟᱨᱟ ᱨᱮᱱ ᱠᱟᱱ ᱜᱮᱭᱟ ᱠᱚ, ᱚᱱᱠᱟ ᱠᱟᱨᱵᱤᱝ ᱨᱮᱱ ᱠᱟᱱ ᱜᱮᱭᱟ ᱠᱚ᱾ ᱱᱩᱠᱩ ᱟᱹᱰᱤ ᱵᱮᱥ ᱦᱚᱲ ᱫᱚ ᱵᱟᱝ ᱠᱟᱱᱟ ᱠᱚ, ᱪᱮᱫᱟᱜ ᱥᱮ ᱩᱱᱤᱭᱟᱜ ᱢᱮᱱᱴᱟᱞᱤᱴᱤ ᱜᱮ ᱚᱱᱠᱟᱱᱟᱜ ᱠᱟᱱᱟ᱾ ᱦᱚᱲ ᱛᱟᱦᱮᱱᱟᱭ, ᱯᱷᱮᱨ ᱵᱟᱭ ᱫᱷᱟᱨᱟᱣᱟ᱾ ᱟᱨ ᱛᱟᱯᱚᱨᱮ ᱟᱪᱪᱷᱟ, ᱢᱟᱱᱮ ᱥᱚᱧᱡᱚᱭ ᱵᱟᱹᱵᱩ᱾ ᱨᱚᱵᱤᱱ ᱜᱚᱝᱠᱮ, ᱟᱢ ᱡᱟᱦᱟᱸ ᱠᱚᱢ ᱞᱟᱹᱭ ᱠᱮᱫᱟ, ᱟᱪᱪᱷᱟ, ᱠᱚᱢᱮᱱᱴ ᱠᱟᱛᱮ ᱞᱟᱹᱭ ᱛᱟᱵᱚᱱ ᱯᱮᱥᱮ, ᱚᱱᱠᱟᱱ ᱠᱳᱱᱳ ᱛᱟᱞᱟᱨᱮ ᱠᱟᱴ ᱠᱩᱴ ᱦᱩᱭ ᱠᱟᱱᱟ? ᱪᱮᱫᱟᱜ ᱥᱮ ᱤᱧ ᱦᱟᱸᱜ ᱡᱚᱛᱚ ᱴᱷᱤᱠ ᱢᱚᱛᱚ ᱦᱟᱸᱜ ᱵᱟᱹᱧ ᱟᱸᱡᱚᱢ ᱧᱟᱢ ᱠᱮᱫᱟ ᱦᱟᱸᱜ ᱢᱩᱪᱟᱹᱫ ᱵᱮᱲᱟ᱾ ᱵᱟᱵᱟ, ᱚᱱᱟ ᱴᱷᱤᱠ ᱜᱮ, ᱴᱷᱤᱠ ᱜᱮᱭᱟ᱾ ᱚᱱᱟ ᱫᱚ ᱱᱚᱣᱟ ᱠᱷᱟᱹᱛᱤᱨ ᱦᱩᱭᱩᱜ ᱠᱟᱱᱟ, ᱪᱮᱫᱟᱜ ᱥᱮ ᱯᱷᱳᱱ ᱠᱟᱹᱴᱤᱡ ᱵᱚᱞᱚ ᱧᱚᱜᱚᱜ ᱠᱟᱱᱟ, ᱪᱤᱠᱟᱹ ᱪᱚ, ᱢᱟᱱᱮ, ᱟᱹᱰᱤ ᱡᱟᱹᱥᱛᱤ ᱯᱷᱳᱱ ᱵᱚᱞᱚᱜ ᱠᱟᱱᱟ ᱯᱨᱳᱜᱨᱟᱢ ᱛᱟᱭᱚᱢ ᱠᱷᱚᱱᱟᱜ᱾ ᱟᱪᱪᱷᱟ, ᱟᱹᱰᱤ ᱛᱮᱦᱮᱧ ᱡᱟᱹᱥᱛᱤ ᱤᱧᱟᱹᱜ ᱵᱚᱞᱚᱜ ᱦᱚᱸ ᱠᱟᱱᱟ᱾ ᱟᱫᱚ ᱯᱷᱳᱱ ᱚᱱᱟ ᱫᱚ ᱮᱴᱠᱮᱴᱚᱬᱮ ᱦᱟᱸᱜ ᱫᱚ ᱵᱟᱝ ᱠᱟᱱᱟ᱾ ᱛᱷᱚᱲᱟ ᱦᱮᱝ ᱧᱚᱜ ᱮᱫᱟ᱾ ᱟᱪᱪᱷᱟ, ᱵᱟᱵᱟ, ᱴᱷᱤᱠ ᱜᱮᱭᱟ, ᱱᱤᱛᱚᱜ ᱴᱷᱤᱠ ᱟᱵᱚ ᱜᱮᱭᱟ, ᱴᱷᱤᱠ ᱜᱮᱭᱟ᱾ ᱥᱟᱶ ᱨᱮ ᱡᱚᱯᱲᱟᱣ ᱠᱞᱤᱭᱟᱨ ᱟᱸᱡᱚᱢᱚᱜ ᱠᱟᱱᱟ᱾ ᱦᱮᱸ, ᱴᱷᱤᱠ ᱜᱮᱭᱟ ᱛᱚᱵᱮ᱾ ᱟᱪᱪᱷᱟ, ᱱᱤᱛᱚᱜ ᱟᱵᱚ ᱥᱟᱶ ᱨᱮ ᱡᱚᱯᱲᱟᱣ ᱨᱮ ᱢᱮᱱᱟᱭᱟ ᱦᱟᱸᱜ ᱫᱤᱯᱩ ᱦᱮᱢᱵᱨᱚᱢ ᱜᱚᱝᱠᱮ᱾ ᱟᱪᱪᱷᱟ, ᱫᱤᱯᱩ ᱦᱮᱢᱵᱨᱚᱢ ᱜᱚᱝᱠᱮ, 19 ᱛᱟᱹᱨᱤᱠᱷᱟᱜ ᱯᱨᱳᱜᱨᱟᱢ ᱫᱚ ᱦᱟᱸᱜ ᱵᱮᱱ ᱧᱮᱞ ᱟᱠᱟᱫ ᱜᱮᱭᱟ᱾ ᱟᱨ ᱚᱱᱟ ᱯᱨᱳᱜᱨᱟᱢ ᱨᱮ ᱟᱵᱮᱱ ᱪᱮᱫ ᱠᱚᱵᱮᱱ ᱟᱹᱭᱠᱟᱹᱣ ᱠᱮᱫᱟ, ᱥᱮ ᱟᱵᱮᱱᱟᱜ ᱚᱯᱤᱱᱤᱭᱚᱱ ᱪᱮᱫ ᱚᱱᱟ ᱯᱨᱳᱜᱨᱟᱢ ᱨᱮᱭᱟᱜ, ᱯᱨᱳᱜᱨᱟᱢ ᱵᱟᱨᱮᱛᱮ ᱱᱟᱥᱮᱱᱟᱜ ᱞᱟᱹᱭ ᱥᱚᱫᱚᱨ ᱵᱮᱱ, ᱫᱤᱯᱩ ᱦᱮᱢᱵᱨᱚᱢ ᱜᱚᱝᱠᱮ᱾ ᱦᱮᱞᱳ, ᱟᱸᱡᱚᱢᱚᱜ ᱠᱟᱱᱟ? ᱦᱳᱭ ᱜᱚᱝᱠᱮ, ᱟᱸᱡᱚᱢᱚᱜ ᱠᱟᱱᱟ᱾ ᱮᱠᱟᱞ᱾ ᱦᱮᱸ ᱜᱚᱝᱠᱮ, ᱫᱤᱯᱩ ᱦᱮᱢᱵᱨᱚᱢ ᱜᱚᱝᱠᱮ᱾ ᱱᱚᱰᱮ ᱡᱟᱦᱟᱸ ᱨᱮ ᱦᱳᱭ, ᱢᱟ ᱮᱱᱠᱷᱟᱱ ᱥᱟᱹᱜᱩᱱ ᱫᱟᱨᱟᱢ, ᱥᱟᱹᱜᱩᱱ ᱫᱟᱨᱟᱢ ᱜᱚᱝᱠᱮ, ᱥᱟᱹᱜᱩᱱ ᱫᱟᱨᱟᱢ᱾ ᱥᱟᱱᱟᱢ ᱠᱚ ᱥᱟᱹᱜᱩᱱ ᱫᱟᱨᱟᱢ ᱤᱧ ᱯᱟᱦᱴᱟ ᱥᱮᱫ ᱠᱷᱚᱱ᱾ ᱡᱟᱦᱟᱸ ᱥᱴᱩᱰᱤᱭᱳ ᱨᱮᱵᱚᱱ ᱦᱮᱡ ᱟᱠᱟᱱ ᱱᱤᱛᱚᱜ, ᱡᱟᱦᱟᱸ ᱠᱚᱵᱚᱱ ᱜᱟᱞᱚᱪ ᱨᱮᱵᱚᱱ, ᱟᱠᱷᱲᱟ ᱨᱮᱵᱚᱱ ᱡᱚᱯᱲᱟᱣ ᱟᱠᱟᱱᱟ, ᱥᱟᱱᱟᱢ ᱠᱚ ᱤᱧ ᱯᱟᱦᱴᱟ ᱥᱮᱫ ᱠᱷᱚᱱ ᱥᱟᱹᱜᱩᱱ ᱫᱟᱨᱟᱢ, ᱥᱟᱹᱜᱩᱱ ᱡᱚᱦᱟᱨ, ᱥᱟᱹᱜᱩᱱ ᱧᱤᱫᱟᱹ᱾ ᱟᱫᱚ ᱠᱟᱛᱷᱟ ᱫᱚ ᱱᱚᱣᱟ ᱠᱟᱱᱟ, ᱧᱮᱞ ᱠᱮᱫ ᱜᱮᱭᱟ ᱵᱚᱱ ᱞᱟᱭᱤᱵᱷ ᱠᱚᱨᱮ ᱡᱮ ᱜᱚᱢᱠᱮ ᱛᱟᱠᱚ ᱠᱚ ᱪᱟᱞᱟᱣ ᱞᱮᱱᱟ, ᱢᱟᱱᱮ ᱵᱤᱜᱽᱜᱟᱱ ᱢᱚᱧᱪᱚ ᱯᱟᱦᱴᱟ ᱥᱮᱫ ᱠᱷᱚᱱ ᱡᱮᱵᱷᱟᱵᱮ ᱪᱮᱞᱮᱧᱡᱽ ᱞᱟᱜᱼᱟᱭ ᱢᱚᱫᱚᱱ ᱦᱮᱢᱵᱨᱚᱢ ᱜᱚᱢᱠᱮ, ᱩᱱᱤ ᱜᱚᱢᱠᱮ ᱦᱚᱲ ᱡᱟᱦᱟᱸ ᱟᱭᱟᱜ ᱯᱨᱚᱢᱟᱱ ᱩᱫᱩᱜ ᱞᱟᱹᱭ ᱞᱮᱜᱼᱟᱭ ᱡᱮ ᱤᱧ ᱥᱟᱹᱨᱤᱜᱮ ᱢᱤᱫᱴᱮᱱ ᱚᱞᱳᱠᱤᱠ ᱠᱷᱚᱢᱚᱛᱟ, ᱢᱤᱫᱴᱮᱱ ᱯᱨᱚᱢᱟᱱᱤᱧ ᱩᱫᱩᱜᱟ, ᱠᱤᱱᱛᱩ ᱟᱡ ᱫᱚ ᱵᱟᱭ ᱠᱚᱨᱟᱣ ᱫᱟᱲᱮᱭᱟᱫᱟ, ᱵᱮᱨᱛᱷᱚᱭᱮᱱᱟᱭ᱾ ᱦᱮᱸ, ᱟᱫᱚ ᱱᱚᱣᱟ ᱨᱮᱱᱟᱜ ᱟᱡ ᱡᱮ ᱱᱚᱣᱟ ᱵᱷᱩᱞ ᱠᱟᱫᱟᱭ, ᱵᱷᱩᱞ ᱥᱤᱠᱟᱹᱨ ᱮᱱᱟᱭ ᱥᱮ ᱵᱟᱭ ᱥᱤᱠᱟᱹᱨ ᱮᱱᱟᱭ, ᱤᱧ ᱫᱚ ᱯᱩᱨᱟᱹᱴᱟᱜ ᱫᱚ ᱵᱟᱹᱧ ᱧᱮᱞ ᱠᱟᱫᱟ, ᱛᱚᱵᱮ ᱠᱟᱹᱴᱤᱡ ᱠᱟᱹᱴᱤᱡ ᱧᱮᱞᱮᱫ ᱛᱟᱦᱮᱸᱫ, ᱧᱮᱞ ᱧᱮᱞ ᱛᱮᱜᱮ ᱤᱧ ᱫᱚ ᱟᱫᱚ ᱪᱟᱨᱡᱽ ᱵᱟᱝ ᱛᱟᱦᱮᱸ ᱞᱮᱱ ᱵᱚᱞᱮ ᱟᱫᱚ ᱚᱯᱷ ᱮᱱ ᱛᱤᱧᱟ᱾ ᱟᱫᱚ ᱱᱚᱣᱟ ᱠᱚᱫᱚ ᱡᱟᱦᱟᱸᱭ ᱠᱟᱹᱢᱤ ᱠᱟᱱᱟ ᱢᱚᱫᱚᱱ ᱦᱮᱢᱵᱨᱚᱢ ᱜᱚᱢᱠᱮ, ᱱᱚᱣᱟ ᱫᱚ ᱮᱠᱪᱩᱭᱮᱞᱤ ᱟᱹᱭᱤᱱ ᱵᱤᱨᱳᱫᱷᱤ ᱠᱟᱹᱢᱤ ᱠᱟᱱᱟᱭ, ᱥᱚᱢᱟᱡᱽ ᱵᱤᱨᱳᱫᱷᱤ ᱠᱟᱹᱢᱤ ᱠᱟᱱᱟᱭ᱾ ᱱᱚᱝᱠᱟ ᱠᱚᱨᱟᱣ ᱫᱚ ᱢᱚᱴᱮ ᱩᱪᱤᱛ ᱵᱟᱝ ᱠᱟᱱ ᱛᱟᱭᱟ᱾ ᱟᱫᱚ ᱟᱵᱚ ᱡᱮᱵᱷᱟᱵᱮ ᱵᱤᱜᱽᱜᱟᱱ ᱢᱚᱧᱪᱚ ᱵᱚᱱ ᱥᱟᱯᱲᱟᱣ ᱟᱠᱟᱫ, ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ ᱵᱤᱜᱽᱜᱟᱱ ᱢᱚᱧᱪᱚ ᱯᱟᱦᱴᱟ ᱥᱮᱫ ᱠᱷᱚᱱ᱾ ᱦᱮᱸ, ᱡᱮ ᱱᱚᱝᱠᱟᱱ ᱠᱟᱹᱢᱤ ᱵᱚᱱ ᱥᱟᱯᱲᱟᱣ ᱟᱠᱟᱫ ᱛᱟᱵᱚᱱᱟ, ᱱᱚᱝᱠᱟ ᱜᱮ ᱟᱵᱚ ᱡᱟᱦᱟᱸ ᱵᱷᱩᱞ ᱵᱚᱱ ᱫᱤᱥᱟᱹᱭᱮᱫᱟ, ᱵᱷᱩᱞ ᱵᱷᱨᱟᱱᱛᱤ ᱵᱚᱱ ᱧᱮᱞ ᱮᱫᱟ, ᱟᱵᱚ ᱵᱚᱱ ᱥᱩᱫᱷᱟᱹᱨ ᱞᱟᱹᱜᱤᱫ ᱵᱚᱱ ᱠᱩᱨᱩᱢᱩᱴᱩᱭᱮᱫᱟ, ᱪᱷᱩᱴᱟᱹᱜ ᱠᱟᱱᱟ ᱵᱚᱱ᱾ ᱥᱟᱹᱨᱤᱜᱮ, ᱢᱟᱱᱮ, ᱡᱚᱛᱚᱴᱟᱧ ᱥᱟᱨᱦᱟᱣ, ᱩᱱᱟᱹᱜᱴᱟ ᱜᱮ ᱦᱚᱭᱛᱳ ᱦᱩᱰᱤᱧᱚᱜᱼᱟ᱾ ᱦᱮᱸ, ᱢᱟᱱᱮ, ᱱᱚᱣᱟ ᱨᱮᱱᱟᱜ ᱮᱱᱮᱢ ᱟᱨ ᱱᱚᱣᱟ ᱨᱮᱱᱟᱜ ᱵᱷᱩᱢᱤᱠᱟ ᱫᱚ ᱠᱳᱱᱳ ᱫᱤᱱ ᱦᱚᱸ ᱵᱟᱝ ᱪᱟᱵᱟᱜᱼᱟ ᱞᱮᱠᱟ ᱜᱮ ᱞᱟᱹᱭᱟ᱾ ᱱᱚᱣᱟ ᱨᱮᱱᱟᱜ ᱜᱩᱨᱩᱛᱛᱚ ᱥᱟᱹᱨᱤᱜᱮ, ᱢᱟᱱᱮ, ᱟᱹᱰᱤ ᱛᱮᱫ ᱜᱮ ᱦᱮᱱᱟᱜᱼᱟ᱾ ᱵᱤᱜᱽᱜᱟᱱ ᱢᱚᱧᱪᱚ ᱡᱮᱵᱷᱟᱵᱮ ᱠᱟᱹᱢᱤ ᱠᱚᱭ ᱥᱟᱵ ᱫᱟᱭ, ᱥᱟᱯᱲᱟᱣ ᱫᱟᱭ, ᱦᱮᱸ, ᱢᱟᱹᱱᱢᱤᱭᱟᱜ ᱪᱤᱱᱛᱟᱹ ᱫᱷᱟᱨᱟ ᱵᱤᱠᱟᱥ ᱫᱟᱭ, ᱞᱟᱦᱟᱱᱛᱤ ᱫᱟᱭ, ᱡᱮ ᱱᱚᱣᱟ ᱠᱚ ᱡᱚᱜᱚᱛ ᱠᱷᱚᱱ ᱟᱵᱚ ᱵᱚᱱ ᱩᱰᱩᱝᱚᱜ ᱢᱟ ᱟᱨ ᱮᱴᱟᱜ ᱡᱚᱜᱚᱛ ᱨᱮᱵᱚᱱ ᱡᱟᱸᱜᱟ ᱮᱢ ᱠᱟᱛᱮ ᱪᱮᱛᱟᱱ ᱥᱮᱫ ᱵᱚᱱ ᱞᱟᱦᱟ ᱨᱟᱠᱟᱵᱚᱜ ᱢᱟ᱾ ᱦᱮᱸ, ᱥᱚᱢᱟᱡᱽ ᱨᱮᱱᱟᱜ ᱡᱟᱦᱟᱸ ᱟᱸᱫᱷᱟ ᱯᱟᱹᱛᱭᱟᱹᱣ ᱠᱚ ᱠᱷᱚᱡ ᱵᱚᱱ ᱪᱷᱟᱰᱟᱜ ᱢᱟ, ᱪᱷᱩᱰᱟᱹᱨᱚᱜ ᱢᱟᱵᱚᱱ, ᱵᱷᱟᱜᱮ ᱢᱤᱫᱴᱮᱡ ᱪᱤᱱᱛᱟᱹ ᱵᱷᱟᱵᱽᱱᱟ, ᱪᱤᱱᱛᱟᱹ ᱫᱤᱠ ᱵᱚᱱ ᱥᱮᱴᱮᱨᱚᱜ ᱢᱟ᱾ ᱦᱮᱸ, ᱟᱫᱚ ᱢᱚᱫᱚᱱ ᱦᱮᱢᱵᱨᱚᱢ ᱜᱚᱢᱠᱮ ᱡᱮᱵᱷᱟᱵᱮ ᱱᱚᱣᱟ ᱠᱟᱛᱷᱟ ᱠᱚ ᱨᱚᱲ ᱠᱮᱫᱟᱭ, ᱥᱟᱹᱨᱤᱜᱮ ᱢᱤᱫᱴᱮᱱ ᱢᱮᱱᱴᱟᱞᱤᱴᱤ ᱦᱚᱲ ᱞᱮᱠᱟᱜᱮ ᱨᱚᱲ ᱠᱮᱫᱟᱭ᱾ ᱡᱟᱦᱟᱸ ᱠᱩᱠᱞᱤ ᱵᱤᱜᱽᱜᱟᱱ ᱢᱚᱧᱪᱚᱭ ᱯᱟᱦᱴᱟ ᱥᱮᱫ ᱠᱷᱚᱱ ᱠᱚᱨᱟᱣ ᱦᱩᱭᱩᱜ ᱠᱟᱱᱟ, ᱞᱟᱹᱭ ᱦᱩᱭᱩᱜ ᱠᱟᱱᱟ, ᱩᱱᱤ ᱠᱤᱱᱛᱩ ᱠᱩᱠᱞᱤ ᱨᱮᱱᱟᱜ ᱛᱮᱞᱟ ᱠᱚᱫᱚ ᱮᱲᱟᱣ ᱤᱫᱤ ᱞᱮᱠᱟᱜᱮ ᱟᱹᱭᱠᱟᱹᱣ ᱮᱱᱟ ᱟᱨ ᱮᱲᱟᱣ ᱤᱫᱤ ᱞᱮᱠᱟᱜᱮ ᱠᱟᱛᱷᱟ ᱠᱚᱫᱚᱭ ᱨᱚᱲ ᱠᱮᱫᱟᱭ᱾ ᱢᱮᱱᱠᱷᱟᱱ ᱢᱤᱫᱴᱮᱱ ᱦᱚᱸ ᱠᱟᱛᱷᱟ ᱫᱚ ᱡᱚᱛᱷᱟᱛ ᱥᱟᱺᱦᱤᱡ ᱫᱚ ᱵᱟᱭ ᱞᱟᱹᱭ ᱞᱟᱜᱼᱟ ᱡᱮ ᱡᱚᱛᱷᱟᱛ ᱛᱮᱞᱟ ᱧᱟᱢᱮᱱ ᱞᱮᱠᱟᱜᱮ ᱵᱩᱡᱷᱟᱹᱣ ᱮᱱᱟ, ᱚᱱᱠᱟᱱᱟᱜ ᱠᱟᱛᱷᱟ ᱫᱚ ᱢᱤᱫᱴᱮᱱ ᱦᱚᱸ ᱵᱟᱭ ᱨᱚᱲ ᱞᱟᱜᱼᱟᱭ᱾ ᱚᱱᱟᱜᱮ ᱫᱩᱠ ᱵᱩᱡᱷᱟᱹᱣ ᱮᱱᱟ, ᱠᱷᱟᱨᱟᱯ ᱵᱩᱡᱷᱟᱹᱣ ᱮᱱᱟ᱾ ᱜᱚᱝᱠᱮ ᱛᱟᱠᱚ ᱛᱚ ᱢᱤᱫᱴᱮᱱ ᱠᱚᱢ ᱵᱮᱥᱤ ᱴᱟᱭᱤᱢ ᱮᱢ ᱠᱟᱛᱮ ᱠᱚ ᱪᱟᱞᱟᱣ ᱞᱮᱱ ᱜᱮᱭᱟ᱾ ᱚᱠᱚᱭ ᱫᱚ ᱪᱟᱦᱮ ᱥᱟᱨᱵᱷᱤᱥ ᱜᱮᱭᱟᱭ, ᱚᱠᱚᱭ ᱫᱚ ᱪᱟᱦᱮ ᱡᱟᱦᱟᱸᱭ ᱦᱳᱠ ᱢᱤᱫᱴᱮᱱ ᱥᱚᱢᱟᱡᱽ ᱥᱩᱥᱟᱹᱨᱤ ᱠᱟᱹᱢᱤ ᱦᱚᱲ ᱠᱟᱱᱟᱭ, ᱚᱠᱚᱭ ᱫᱚ ᱢᱟᱴᱷ ᱠᱚ ᱠᱟᱹᱢᱤ ᱵᱚᱱᱫᱚ ᱠᱟᱛᱮ ᱪᱟᱞᱟᱣ ᱠᱟᱱᱟᱭ᱾ ᱡᱟᱦᱟᱱᱟᱜ ᱛᱚ ᱡᱟᱦᱟᱱᱟᱜ ᱠᱟᱹᱢᱤ ᱵᱚᱱᱫᱚ ᱠᱟᱛᱮ ᱜᱮᱵᱚᱱ ᱪᱟᱞᱟᱣ ᱞᱮᱱᱟ ᱠᱚᱢ ᱵᱮᱥᱤ ᱜᱚᱝᱠᱮ ᱠᱚ᱾ ᱦᱮᱸ, ᱚᱸᱰᱮ ᱴᱟᱭᱤᱢ ᱵᱚᱱ ᱮᱢ ᱠᱮᱫᱟ᱾ ᱛᱚ ᱡᱟᱭᱦᱳᱠ, ᱴᱟᱭᱤᱢ ᱮᱢ ᱠᱷᱚᱱ ᱦᱚᱸ ᱢᱟᱨᱟᱝ ᱜᱮᱭᱟ ᱡᱮ ᱦᱮᱸ, ᱟᱸᱫᱷᱟ ᱯᱟᱹᱛᱭᱟᱹᱣ ᱵᱷᱟᱜᱚᱱ ᱱᱟ᱾ ᱫᱮᱥ ᱫᱩᱱᱤᱭᱟᱹ ᱦᱚᱲ ᱠᱚ ᱧᱮᱞ ᱠᱮᱫ ᱛᱟᱵᱚᱱᱟ, ᱱᱚᱣᱟ ᱠᱷᱚᱱ ᱦᱚᱸ ᱢᱟᱨᱟᱝ ᱜᱮᱭᱟ, ᱢᱟᱱᱮ ᱢᱤᱫᱴᱮᱱ ᱠᱟᱹᱢᱤ ᱠᱷᱚᱱ ᱦᱚᱸ ᱢᱟᱨᱟᱝ ᱜᱮᱭᱟ᱾ ᱟᱹᱰᱤ ᱢᱟᱨᱟᱝ ᱵᱚᱱ ᱠᱟᱹᱢᱤ ᱠᱟᱫᱟ, ᱡᱟᱦᱟᱸ ᱫᱚ ᱵᱟᱝ ᱠᱚᱢ ᱜᱮᱭᱟ᱾ ᱢᱤᱫᱴᱮᱱ ᱢᱤᱫ ᱫᱤᱱ ᱠᱟᱹᱢᱤ ᱨᱮᱱᱟᱜ ᱴᱟᱭᱤᱢ ᱠᱷᱚᱱ ᱦᱚᱸ, ᱢᱩᱞᱞᱚ ᱠᱷᱚᱱ ᱦᱚᱸ ᱵᱟᱹᱲᱛᱤ ᱜᱮᱭᱟ, ᱡᱟᱦᱟᱸ ᱵᱚᱱ ᱥᱮᱫᱤᱱ ᱵᱚᱱ ᱠᱟᱹᱢᱤ ᱠᱮᱫᱟ᱾ ᱦᱮᱸ, ᱢᱤᱫ ᱫᱤᱱ ᱦᱚᱭᱛᱚ ᱴᱟᱭᱤᱢ ᱞᱚᱥᱴ ᱮᱱ ᱛᱟᱵᱚᱱ ᱜᱮᱭᱟ, ᱡᱟᱦᱟᱸᱭ ᱨᱮᱸᱜᱮᱡ ᱱᱟᱪᱟᱨ ᱠᱟᱹᱢᱤ ᱠᱟᱹᱥᱱᱤ ᱦᱚᱲ ᱠᱚᱫᱚ ᱢᱤᱫᱴᱮᱱ ᱢᱤᱫ ᱫᱤᱱ ᱨᱮᱱᱟᱜ ᱴᱟᱭᱤᱢ ᱱᱚᱥᱴᱚ ᱜᱮ, ᱢᱟᱱᱮ ᱵᱤᱨᱟᱴ ᱱᱚᱥᱴᱚ᱾ ᱛᱚ ᱴᱷᱤᱠ ᱜᱮᱭᱟ, ᱱᱚᱣᱟ ᱠᱚᱦᱚᱸ ᱢᱟᱱᱟᱣ ᱵᱟᱛᱟᱣ ᱠᱟᱛᱮ ᱞᱟᱦᱟ ᱠᱟᱱᱟ ᱵᱚᱱ, ᱱᱚᱣᱟ ᱦᱚᱸ ᱴᱷᱤᱠ ᱜᱮᱭᱟ᱾ ᱟᱨ ᱴᱟᱭᱤᱢ ᱱᱚᱥᱴᱚᱭᱮᱱ ᱜᱮᱭᱟ, ᱟᱫᱚ ᱟᱨ ᱴᱟᱭᱤᱢ ᱦᱚᱸ ᱩᱭᱦᱟᱹᱨ ᱠᱟᱛᱮ ᱡᱩᱫᱤ ᱵᱚᱱ ᱪᱟᱞᱟᱜ ᱢᱟ, ᱛᱟᱦᱚᱞᱮ ᱫᱚ ᱦᱚᱭᱛᱚ ᱱᱚᱝᱠᱟᱱᱟᱜ ᱠᱟᱹᱢᱤ ᱠᱚᱦᱚᱸ ᱵᱟᱵᱚᱱ ᱥᱟᱯᱲᱟᱣ ᱫᱟᱲᱮᱭᱟᱜᱼᱟ᱾ ᱡᱩᱫᱤ ᱟᱵᱚ ᱵᱚᱱ ᱴᱟᱭᱤᱢ ᱡᱩᱫᱤ ᱵᱚᱱ ᱧᱮᱞ ᱢᱟ, ᱦᱮᱸ, ᱤᱧ ᱡᱩᱫᱤ ᱴᱟᱭᱤᱢ ᱤᱧ ᱱᱚᱥᱴᱚᱭ ᱠᱷᱟᱱ ᱱᱚᱛᱮ ᱤᱧᱟᱹᱜ ᱠᱟᱹᱢᱤ ᱠᱚ ᱱᱚᱥᱴᱚᱜ ᱠᱟᱱᱟ, ᱤᱧ ᱴᱟᱭᱤᱢ ᱵᱟᱹᱧ ᱮᱢᱟ, ᱚᱱᱠᱟ ᱡᱩᱫᱤ ᱵᱚᱱ ᱩᱭᱦᱟᱹᱨ ᱢᱟ, ᱵᱮᱠᱛᱤᱜᱚᱛᱚ ᱥᱟᱨᱛᱷᱚ ᱞᱟᱹᱜᱤᱫ ᱡᱩᱫᱤ ᱵᱚᱱ ᱠᱟᱹᱢᱤ ᱢᱟ, ᱛᱟᱦᱚᱞᱮ ᱫᱚ ᱦᱚᱭᱛᱚ ᱱᱚᱝᱠᱟᱱᱟᱜ ᱦᱚᱭᱛᱚ ᱠᱟᱹᱢᱤ ᱵᱟᱵᱚᱱ ᱥᱩᱥᱟᱹᱨ ᱫᱟᱲᱮᱭᱟᱜᱼᱟ ᱥᱮ ᱵᱟᱵᱚᱱ ᱤᱭᱟᱹ ᱫᱟᱲᱮᱭᱟᱜᱼᱟ᱾ ᱟᱫᱚ ᱡᱟᱭᱦᱳᱠ, ᱡᱮᱵᱷᱟᱵᱮ ᱵᱚᱱ ᱠᱟᱹᱢᱤ ᱠᱟᱱᱟ, ᱟᱹᱰᱤ ᱟᱹᱰᱤ ᱥᱟᱨᱦᱟᱣ ᱵᱤᱜᱽᱜᱟᱱ ᱢᱚᱧᱪᱚ, ᱤᱧ ᱯᱟᱦᱴᱟ ᱥᱮᱫ ᱠᱷᱚᱱ ᱟᱨ ᱫᱤᱥᱚᱢ ᱦᱚᱲ ᱦᱚᱸ ᱡᱮᱵᱷᱟᱵᱮ ᱠᱚ ᱧᱮᱞ ᱠᱟᱛᱮ ᱠᱚ ᱢᱳᱦᱤᱛᱚᱜ ᱠᱟᱱᱟ, ᱡᱮᱵᱷᱟᱵᱮ ᱧᱮᱞ ᱠᱟᱛᱮ ᱠᱚ ᱩᱛᱥᱟᱦᱤᱛᱚᱜ ᱠᱟᱱᱟ ᱡᱮ ᱵᱟᱝ, ᱵᱤᱜᱽᱜᱟᱱ ᱢᱚᱧᱪᱚ ᱟᱹᱰᱤ ᱡᱳᱨᱥᱳᱨᱮ ᱠᱟᱹᱢᱤ ᱠᱟᱱᱟ, ᱟᱹᱰᱤ ᱢᱚᱡᱽ ᱮ ᱠᱟᱹᱢᱤ ᱠᱟᱱᱟᱭ, ᱟᱨ ᱱᱚᱝᱠᱟ ᱜᱮ ᱠᱟᱹᱢᱤ ᱡᱮᱱᱚ ᱡᱟᱹᱨᱤ ᱤᱫᱤ ᱢᱟᱭ᱾ ᱦᱮᱸ, ᱟᱞᱮ ᱫᱤᱥᱚᱢ ᱫᱩᱱᱤᱭᱟᱹ ᱯᱟᱦᱴᱟ ᱥᱮᱫ ᱠᱷᱚᱱ ᱥᱟᱱᱟᱢ ᱠᱚ ᱟᱥ ᱞᱮ ᱫᱚᱦᱚᱭᱮᱫᱟ᱾ ᱦᱟᱯᱮᱱ ᱫᱤᱱ ᱨᱮᱦᱚᱸ ᱱᱚᱝᱠᱟ ᱜᱮ ᱡᱮᱱᱚ ᱥᱟᱯᱲᱟᱣ ᱢᱟ᱾ ᱟᱨᱦᱚᱸ ᱱᱚᱝᱠᱟᱱᱟᱜ ᱠᱚ ᱟᱨᱦᱚᱸ ᱧᱮᱞ ᱧᱟᱢᱚᱜ ᱠᱟᱱᱟ ᱯᱤ ᱠᱮ ᱦᱮᱢᱵᱨᱚᱢᱟᱜ ᱵᱷᱤᱰᱤᱭᱳ ᱠᱚᱨᱮ ᱦᱚᱸ, ᱩᱱᱤ ᱦᱚᱸ ᱚᱱᱠᱟ ᱜᱮ᱾ ᱛᱟᱨᱯᱚᱨ ᱱᱟᱜᱮᱥ ᱥᱚᱨᱮᱱ, ᱚᱱᱠᱟ ᱜᱮ ᱟᱨᱦᱚᱸ ᱠᱚ ᱚᱱᱠᱟ ᱠᱚ ᱪᱟᱹᱞᱩ ᱠᱟᱫᱟ᱾ ᱟᱫᱚ ᱱᱚᱣᱟ ᱠᱚᱦᱚᱸ ᱦᱟᱯᱳᱭ ᱟᱥᱛᱮ ᱟᱥᱛᱮ ᱫᱤᱱ ᱫᱤᱱ ᱛᱮᱵᱚᱱ ᱪᱟᱵᱟᱭᱟ᱾ ᱠᱟᱹᱢᱤ ᱵᱚᱱ ᱥᱟᱵ ᱠᱟᱫᱟ ᱢᱟᱱᱮ ᱢᱩᱪᱟᱹᱫ ᱧᱮᱞ ᱠᱟᱛᱮ ᱵᱚᱱ ᱪᱟᱵᱟᱭᱟ᱾ ᱟᱫᱚ ᱡᱟᱹᱥᱛᱤ ᱠᱟᱛᱷᱟ ᱵᱟᱹᱧ ᱨᱚᱲ ᱮᱫᱟ᱾ ᱦᱮᱸ, ᱟᱨᱦᱚᱸ ᱜᱚᱝᱠᱮ ᱠᱚ ᱦᱮᱱᱟᱜ ᱠᱚᱣᱟ ᱢᱤᱫ ᱵᱟᱨ, ᱩᱱᱠᱩᱣᱟᱜ ᱞᱟᱹᱭ ᱨᱮᱱᱟᱜ ᱫᱟᱣ ᱮᱢᱟ ᱠᱚ ᱦᱩᱭᱩᱜᱼᱟ ᱥᱟᱱᱟᱢ ᱠᱚ᱾ ᱢᱟ ᱟᱫᱚ ᱱᱚᱣᱟ ᱠᱚ ᱞᱟᱹᱭ ᱠᱟᱛᱮ ᱜᱮ, ᱢᱤᱫ ᱵᱟᱨ ᱠᱟᱛᱷᱟ ᱠᱚ ᱱᱚᱣᱟ ᱠᱚ ᱞᱟᱹᱭ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱮᱫᱟ᱾ ᱟᱨ ᱡᱩᱫᱤᱭᱳ ᱵᱟ ᱤᱧᱟᱹᱜ ᱠᱟᱛᱷᱟ ᱯᱚᱨᱮ ᱡᱩᱫᱤ ᱞᱟᱹᱭ ᱨᱮᱱᱟᱜ ᱢᱚᱱᱮ ᱡᱩᱫᱤ ᱫᱤᱥᱟᱹ ᱯᱟᱲᱟᱣᱟᱹᱧ ᱠᱷᱟᱱ, ᱟᱨ ᱦᱚᱭᱛᱳ ᱜᱚᱝᱠᱮ ᱛᱟᱠᱚ ᱴᱷᱮᱡ ᱠᱚᱭ ᱡᱚᱝ ᱟᱹᱧ ᱥᱚᱢᱚᱭ, ᱡᱮ ᱥᱚᱢᱚᱭ ᱠᱚᱭ ᱠᱟᱛᱮᱧ ᱞᱟᱹᱭᱟ ᱟᱨᱦᱚᱸ, ᱡᱩᱫᱤᱧ ᱦᱤᱲᱤᱧ ᱠᱟᱜ ᱠᱷᱟᱱ᱾ ᱛᱚ ᱡᱟᱭᱦᱳᱠ, ᱡᱩᱫᱤ ᱡᱟᱦᱟᱱᱟᱜ ᱤᱧ ᱵᱷᱩᱞ ᱠᱮᱫ ᱠᱷᱟᱱ, ᱤᱠᱟᱹᱧ ᱠᱷᱚᱡᱟ᱾ ᱟᱨ ᱡᱩᱫᱤ ᱴᱷᱤᱠ ᱜᱤᱧ ᱞᱟᱹᱭ ᱠᱟᱜ ᱠᱷᱟᱱ ᱴᱷᱤᱠ ᱜᱮᱭᱟ, ᱚᱥᱩᱵᱤᱫᱷᱟ ᱵᱟᱹᱱᱩᱜᱼᱟ, ᱥᱟᱨᱦᱟᱣ ᱤᱧ ᱠᱷᱚᱡᱟ᱾ ᱱᱚᱣᱟ ᱠᱚ ᱞᱟᱹᱭ ᱠᱟᱛᱮ ᱜᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱢᱟ ᱟᱫᱚ ᱡᱚᱦᱟᱨ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱫᱤᱯᱩ ᱦᱮᱢᱵᱨᱚᱢ ᱜᱚᱢᱠᱮ᱾ ᱱᱤᱛ ᱜᱷᱟᱹᱲᱤᱡ ᱟᱸᱡᱚᱢᱮᱫ ᱛᱟᱦᱮᱸ ᱟᱵᱚ ᱫᱤᱯᱩ ᱦᱮᱢᱵᱨᱚᱢ ᱜᱚᱢᱠᱮ, ᱯᱩᱨᱵᱚ ᱵᱚᱨᱫᱷᱚᱢᱟᱱ ᱠᱷᱚᱱᱟᱜ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱫᱟᱢᱟᱱ, ᱟᱹᱰᱤ ᱠᱷᱟᱴᱚ ᱢᱟᱪᱷᱟᱛᱮ, ᱟᱹᱰᱤ ᱱᱟᱯᱟᱭ, ᱟᱹᱰᱤ ᱡᱚᱛᱷᱟᱛ, ᱟᱹᱰᱤ ᱞᱟᱥᱮᱨ ᱠᱟᱛᱷᱟᱢ ᱨᱚᱲ ᱟᱠᱟᱫ ᱛᱟᱵᱚᱱᱟ᱾ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱ, ᱟᱹᱰᱤ ᱟᱹᱰᱤ ᱥᱟᱨᱦᱟᱣ᱾ ᱥᱟᱹᱨᱤᱜᱮ ᱟᱵᱚ ᱱᱚᱣᱟ ᱫᱚ ᱤᱧᱟᱹᱜ ᱥᱟᱶᱛᱮ ᱡᱟᱦᱟᱸ ᱛᱤᱱᱟᱹᱜ ᱠᱚ ᱥᱚᱦᱚᱨ ᱥᱮᱴᱮᱨ ᱟᱠᱟᱱ ᱛᱟᱦᱮᱱᱟ ᱟᱵᱚᱨᱮᱱ ᱨᱮᱥᱱᱟᱞᱤᱥᱴ ᱠᱚ, ᱱᱩᱠᱩ ᱠᱚ ᱦᱟᱸᱜ ᱢᱤᱫᱴᱮᱱ ᱟᱹᱰᱤ ᱢᱟᱨᱟᱝ ᱚᱵᱷᱤᱜᱚᱛᱟ ᱱᱚᱰᱮ ᱠᱷᱚᱱᱟᱜ ᱥᱮᱪᱮᱫ ᱠᱚ ᱧᱟᱢ ᱟᱠᱟᱫᱼᱟ ᱡᱮ ᱱᱚᱝᱠᱟᱱᱟᱜ ᱡᱟᱦᱟᱸ ᱠᱟᱹᱢᱤ ᱨᱮ ᱟᱵᱚ ᱡᱚᱯᱲᱟᱣ ᱢᱮᱱᱟᱜ ᱵᱚᱱᱟ, ᱱᱚᱣᱟ ᱠᱚ ᱚᱠᱟ ᱞᱮᱠᱟ ᱠᱟᱛᱮ ᱟᱵᱚ ᱵᱚ ᱡᱟᱸᱜᱮ ᱫᱟᱨᱟᱢᱟ, ᱱᱚᱣᱟ ᱠᱚ ᱱᱚᱝᱠᱟ ᱞᱮᱠᱟᱱ ᱦᱚᱲ ᱥᱟᱶᱛᱮ ᱚᱠᱟ ᱞᱮᱠᱟ ᱟᱵᱚ ᱨᱚᱯᱚᱲ ᱟᱵᱚ, ᱛᱷᱩᱛᱤᱭᱟᱵᱚ, ᱟᱨ ᱚᱱᱟ ᱦᱚᱸ ᱚᱱᱟ ᱠᱚ ᱠᱟᱛᱷᱟ ᱦᱩᱫᱤᱥ ᱠᱟᱛᱮ ᱡᱮ ᱩᱱᱤ ᱥᱟᱶᱛᱮ ᱚᱱᱠᱟᱱᱟᱜ ᱡᱟᱦᱟᱱᱟᱜ ᱵᱮᱦᱮ ᱵᱤᱪᱟᱹᱨ ᱥᱮ ᱡᱳᱨ ᱡᱚᱵᱚᱨ, ᱦᱮᱸ ᱥᱮ ᱡᱳᱨ ᱡᱩᱞᱩᱢ, ᱥᱮ ᱟᱨᱦᱚᱸ ᱢᱟᱱᱮ ᱪᱮᱫ ᱞᱮᱠᱟ ᱚᱯᱚᱥᱚᱴᱚᱭ ᱞᱮᱠᱟ, ᱱᱚᱣᱟ ᱠᱚ ᱠᱷᱚᱱ ᱥᱟᱦᱟ ᱧᱚᱜ ᱠᱟᱛᱮ, ᱦᱮᱸ᱾ ᱛᱚ ᱟᱵᱚᱣᱟᱜ ᱥᱤᱨᱱᱟᱢ ᱡᱟᱦᱟᱸ ᱪᱮᱞᱮᱧᱡᱤᱝ ᱛᱟᱦᱮᱸ ᱞᱮᱱᱟ, ᱟᱨ ᱱᱚᱝᱠᱟ ᱠᱟᱛᱮ ᱱᱩᱭ ᱢᱮᱫ ᱨᱮ ᱢᱮᱫ ᱫᱚᱦᱚ ᱠᱟᱛᱮ ᱟᱵᱚᱣᱟᱜ ᱡᱟᱦᱟᱸ ᱠᱚ ᱟᱡ ᱮ ᱞᱟᱹᱭ ᱠᱟᱫ ᱛᱟᱦᱮᱱᱟ, ᱚᱱᱟ ᱠᱚ ᱟᱵᱚᱣᱟᱜ ᱢᱤᱫᱴᱮᱱ ᱦᱚᱸ ᱟᱵᱚᱣᱟᱜ ᱠᱟᱛᱷᱟ ᱫᱚ ᱵᱟᱭ ᱛᱟᱦᱮᱸ ᱞᱮᱱᱟ, ᱟᱭᱟᱜ ᱠᱟᱛᱷᱟ ᱜᱮ ᱛᱟᱦᱮᱸ ᱞᱮᱱᱟ ᱡᱮ ᱟᱯᱮᱧ ᱚᱴᱟᱝ ᱯᱮᱭᱟ᱾ ᱱᱚᱣᱟ ᱦᱚᱸᱭ ᱞᱟᱹᱭ ᱠᱟᱫ ᱛᱟᱦᱮᱸ, ᱤᱭᱩᱴᱩᱵᱟᱨ ᱠᱚ ᱚᱴᱟᱝ ᱠᱚᱣᱟ, ᱤᱭᱩᱴᱩᱵᱟᱨ ᱠᱚᱣᱟᱜ ᱡᱟᱦᱟᱸ ᱠᱮᱢᱨᱟ ᱞᱮᱱᱥ ᱠᱟᱱᱟ, ᱱᱚᱣᱟ ᱚᱴᱟᱝᱚᱜᱼᱟ, ᱱᱚᱝᱠᱟᱱᱟᱜ ᱦᱚᱸᱭ ᱞᱟᱹᱭ ᱞᱮᱜᱼᱟ᱾ ᱱᱚᱣᱟ ᱦᱚᱸᱭ ᱞᱟᱹᱭ ᱞᱮᱜᱼᱟ, ᱟᱯᱮ ᱯᱟᱦᱴᱟ ᱥᱮ ᱟᱯᱮᱭᱟᱜ ᱢᱚᱪᱟ ᱡᱟᱦᱟᱸ ᱠᱟᱱᱟ, ᱠᱩᱠᱞᱤ ᱨᱮᱱᱟᱜ ᱡᱟᱦᱟᱸ ᱟᱯᱮ ᱡᱟᱦᱟᱸ ᱢᱚᱪᱟ ᱠᱷᱚᱱ ᱟᱯᱮ ᱯᱮ ᱠᱩᱠᱞᱤᱭᱟ, ᱚᱱᱟ ᱢᱚᱪᱟ ᱠᱚ ᱡᱚᱛᱚᱧ ᱵᱚᱱᱫᱚ ᱜᱚᱫ ᱠᱟᱜᱼᱟ, ᱟᱯᱮ ᱢᱤᱫᱴᱮᱱ ᱦᱚᱸ ᱤᱧ ᱠᱩᱠᱞᱤ ᱵᱟᱯᱮ ᱫᱚᱦᱚ ᱫᱟᱲᱮᱭᱟᱹᱧᱟ, ᱦᱮᱸ ᱥᱮ᱾ ᱟᱯᱮ ᱨᱩᱢᱚᱜ ᱯᱮ ᱡᱚᱛᱚ ᱦᱚᱲ, ᱡᱟᱦᱟᱸ ᱛᱤᱱᱟᱹᱜ ᱚᱸᱰᱮ ᱥᱮᱴᱮᱨ ᱠᱚ ᱛᱟᱦᱮᱱᱟ᱾ ᱟᱨ ᱤᱱᱟᱹ ᱛᱟᱭᱚᱢ ᱱᱤᱱᱟᱹᱜ ᱫᱷᱟᱹᱨᱤᱡ ᱞᱟᱹᱭ ᱟᱠᱟᱫ ᱛᱟᱦᱮᱸᱜᱼᱟᱭ ᱡᱮ ᱚᱠᱚᱭ ᱚᱠᱟ ᱥᱮᱫ ᱯᱮ ᱵᱤᱫᱞᱟᱹ ᱧᱩᱨᱩᱜ ᱟᱯᱮ, ᱥᱮ ᱚᱠᱚᱭ ᱯᱮ ᱪᱤᱠᱟᱹᱜ ᱟᱯᱮ, ᱠᱚᱝᱠᱟᱜ ᱟᱯᱮ, ᱠᱩᱝᱠᱤᱜ ᱟᱯᱮ, ᱥᱮ ᱯᱮ ᱜᱚᱡ ᱦᱚᱸᱯᱮ ᱜᱚᱡ ᱫᱟᱲᱮᱭᱟᱜᱼᱟ, ᱱᱚᱝᱠᱟᱱᱟᱜ ᱦᱚᱸ ᱠᱟᱛᱷᱟᱭ ᱞᱟᱹᱭ ᱞᱮᱜᱼᱟ ᱦᱤᱡᱩᱜ ᱢᱟᱲᱟᱝ ᱨᱮ᱾ ᱛᱚ ᱤᱱᱟᱹ ᱛᱟᱭᱚᱢ ᱟᱵᱚ ᱡᱚᱛᱚ ᱦᱚᱲ ᱥᱟᱹᱠᱷᱤ ᱢᱮᱱᱟᱜ ᱵᱚᱱᱟ, ᱡᱚᱛᱚ ᱦᱚᱲ ᱵᱚᱱ ᱧᱮᱞ ᱠᱟᱜᱼᱟ, ᱡᱚᱛᱚ ᱠᱷᱚᱱ ᱢᱟᱨᱟᱝ ᱥᱟᱹᱠᱷᱤ ᱞᱮᱠᱟᱛᱮ, ᱯᱨᱚᱢᱟᱱ ᱞᱮᱠᱟᱛᱮ ᱱᱤᱛᱚᱜ ᱟᱵᱚ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱨᱮᱠᱚᱨᱰᱮᱰ ᱚᱱᱞᱟᱭᱤᱱ ᱥᱴᱨᱤᱢ ᱞᱟᱭᱤᱵᱷ ᱢᱮᱱᱟᱜ ᱟᱠᱟᱫᱼᱟ᱾ ᱛᱚ ᱚᱱᱟᱜᱮ, ᱚᱱᱟᱛᱮ ᱟᱭᱟᱜ ᱡᱟᱦᱟᱱᱟᱜ ᱜᱮ ᱫᱟᱹᱵᱤ ᱛᱟᱦᱮᱸ ᱞᱮᱱ, ᱡᱟᱦᱟᱸ ᱜᱮ ᱟᱡ ᱮ ᱞᱟᱹᱭ ᱟᱠᱟᱫ ᱛᱟᱦᱮᱸᱫ, ᱚᱱᱟ ᱠᱚᱜᱮ ᱠᱟᱛᱷᱟ ᱟᱵᱚ ᱵᱚ ᱥᱟᱢᱟᱝ ᱟᱫᱮ ᱛᱟᱦᱮᱱᱟ, ᱢᱮᱫ ᱨᱮ ᱢᱮᱫ ᱫᱚᱦᱚ ᱠᱟᱛᱮ᱾ ᱩᱱᱤ ᱵᱟᱭ ᱴᱷᱤᱠᱟᱹ ᱟᱠᱟᱫ ᱛᱟᱦᱮᱸᱫ ᱛᱤᱥ ᱦᱚᱸ ᱡᱮ ᱱᱚᱝᱠᱟ ᱦᱚᱸ ᱤᱧ ᱥᱟᱶᱛᱮ ᱦᱩᱭ ᱫᱟᱲᱮᱭᱟᱜᱼᱟ, ᱥᱮ ᱱᱚᱝᱠᱟ ᱦᱚᱸ, ᱱᱚᱝᱠᱟᱱᱟᱜ ᱦᱚᱸ ᱫᱤᱱ ᱤᱧ ᱧᱮᱞ ᱞᱟᱜᱟᱣ ᱤᱧᱟ ᱡᱮ ᱡᱟᱦᱟᱸᱭ ᱦᱚᱲ ᱥᱮ ᱡᱟᱦᱟᱸᱭ ᱠᱚ ᱚᱸᱰᱮ ᱠᱚ ᱛᱟᱦᱮᱸ ᱞᱮᱱᱟ, ᱩᱱᱠᱩ ᱤᱧ ᱪᱮᱛᱟᱱ, ᱢᱟᱱᱮ ᱤᱧᱟᱹᱜ ᱢᱮᱫ ᱨᱮ ᱢᱮᱫ ᱫᱚᱦᱚ ᱠᱟᱛᱮ ᱱᱚᱝᱠᱟ ᱠᱚ ᱠᱩᱞᱤ ᱫᱟᱲᱮᱭᱟᱹᱧᱟ ᱠᱮᱴᱮᱡ ᱥᱟᱺᱦᱤᱡ, ᱡᱮ ᱢᱟ ᱟᱢ ᱩᱫᱩᱜ ᱢᱮ, ᱢᱟ ᱟᱢ ᱵᱟᱱᱢᱟᱨᱟᱣ ᱢᱮ, ᱡᱟᱦᱟᱸ ᱠᱚ ᱟᱢᱮᱢ ᱞᱟᱹᱭ ᱠᱟᱜᱼᱟ, ᱵᱟᱱᱢᱟᱨᱟᱣ ᱠᱟᱛᱷᱟᱢ ᱞᱟᱹᱭ ᱞᱮᱜᱼᱟ, ᱢᱟ ᱟᱞᱮ ᱨᱩᱢ ᱦᱚᱪᱚ ᱞᱮᱢ, ᱪᱮᱫᱟᱜ ᱥᱮ ᱟᱢ ᱨᱩᱢ ᱚᱪᱚ ᱨᱮᱱᱟᱜ ᱠᱟᱛᱷᱟᱢ ᱞᱟᱹᱭ ᱞᱮᱜᱼᱟ, ᱢᱟ ᱟᱞᱮ ᱚᱴᱟᱝ ᱞᱮᱢ, ᱪᱮᱫᱟᱜ ᱥᱮ ᱟᱢ ᱚᱴᱟᱝ ᱚᱪᱚ ᱨᱮᱱᱟᱜ ᱠᱟᱛᱷᱟᱢ ᱞᱟᱹᱭ ᱞᱮᱜᱼᱟ᱾ ᱛᱚ ᱱᱚᱣᱟ ᱠᱚ ᱡᱟᱦᱟᱸ ᱛᱤᱱ ᱨᱮ ᱟᱵᱚ ᱠᱩᱠᱞᱤ ᱵᱚ ᱫᱚᱦᱚ ᱟᱫᱮ ᱛᱟᱦᱮᱱᱟ, ᱟᱢ ᱱᱚᱣᱟ ᱠᱚ ᱠᱟᱹᱢᱤ ᱢᱮ, ᱮᱱᱛᱮ ᱨᱮᱦᱚᱸ ᱯᱨᱚᱢᱟᱱᱚᱜᱼᱟ ᱡᱮ ᱥᱟᱹᱨᱤᱜᱮ ᱟᱢ ᱴᱷᱮᱱ ᱚᱱᱠᱟᱱᱟᱜ ᱚᱞᱚᱠᱤᱠ ᱫᱟᱲᱮ ᱢᱮᱱᱟᱜᱼᱟ, ᱡᱟᱦᱟᱸ ᱫᱚ ᱟᱞᱮ ᱵᱤᱱᱟᱹ ᱡᱚᱴᱮᱫ ᱛᱮ, ᱦᱮᱸ, ᱟᱞᱮ ᱵᱤᱱᱟᱹ ᱪᱤᱠᱟᱹᱛᱮ ᱟᱞᱮ ᱞᱮ ᱡᱟᱦᱟᱸ ᱞᱮᱠᱟᱜᱼᱟ᱾ ᱟᱨ ᱪᱮᱫ ᱪᱤᱠᱟᱹᱭᱮᱱᱟᱭ? ᱴᱷᱤᱠ ᱚᱱᱟ ᱡᱟᱦᱟᱸ ᱵᱚ ᱵᱟᱲᱟᱭᱟ ᱵᱚ, ᱢᱟᱱᱮ ᱦᱟᱹᱠᱩ ᱥᱟᱵ ᱦᱚᱲ ᱞᱮᱠᱟ ᱪᱮ ᱵᱤᱧ ᱥᱟᱵ ᱦᱚᱲ ᱞᱮᱠᱟ, ᱯᱳᱭᱞᱳ ᱚᱱᱮ ᱟᱭᱟᱜ ᱡᱟᱭᱜᱟ ᱨᱮᱜᱮ ᱠᱷᱟᱢᱴᱮ ᱯᱷᱮᱲᱮ, ᱠᱷᱟᱢᱴᱮ ᱯᱷᱮᱲᱮ, ᱠᱷᱟᱢᱴᱮ ᱯᱷᱮᱲᱮ ᱠᱟᱛᱮᱱ ᱞᱟᱸᱜᱟ ᱪᱟᱵᱟᱭᱮᱱᱟᱭ᱾ ᱟᱨ ᱡᱟᱦᱟᱸ ᱛᱤᱱ ᱨᱮᱜᱮ ᱞᱟᱸᱜᱟ ᱪᱟᱵᱟᱭᱮᱱᱟ, ᱪᱮᱫ ᱜᱮ ᱵᱟᱭ ᱪᱤᱠᱟᱹ ᱫᱟᱲᱮᱭᱟᱜ ᱠᱟᱱᱟ, ᱛᱚ ᱟᱭᱟᱜ ᱡᱟᱦᱟᱸ ᱠᱚᱱᱯᱷᱤᱰᱮᱱᱥ ᱞᱮᱵᱮᱞ ᱛᱟᱦᱮᱸ ᱞᱮᱱᱟ, ᱡᱟᱦᱟᱸ ᱠᱚᱱᱯᱷᱤᱭᱩᱡᱽ ᱨᱮᱱᱟᱜ ᱡᱟᱦᱟᱸ ᱟᱭᱟᱜ ᱫᱤᱥ ᱦᱩᱫᱤᱥ ᱛᱟᱦᱮᱸ ᱞᱮᱱᱟ, ᱚᱱᱟ ᱠᱚᱱᱯᱷᱤᱭᱩᱡᱽ ᱵᱟᱭ ᱫᱟᱲᱮᱭᱟᱜ ᱵᱚᱱᱟ᱾ ᱟᱨ ᱠᱷᱮᱱᱴᱮ ᱯᱮᱲᱮ ᱠᱷᱮᱱᱴᱮ ᱯᱮᱲᱮ ᱠᱟᱛᱮ ᱟᱭᱟᱜ ᱦᱚᱲᱢᱚ ᱥᱟᱶᱛᱮ ᱟᱭᱟᱜ ᱦᱟᱛᱟᱝ ᱨᱮᱱᱟᱜ ᱫᱤᱞ ᱫᱟᱲᱮ ᱡᱟᱦᱟᱸ ᱛᱟᱦᱮᱸ ᱞᱮᱱ ᱛᱟᱭᱟ, ᱱᱚᱣᱟ ᱦᱟᱯᱮ ᱦᱟᱯᱮ ᱛᱮ ᱨᱟᱹᱯᱩᱫ ᱮᱱᱟ᱾ ᱞᱟᱹᱭ ᱫᱚ ᱟᱭᱟᱜ ᱡᱟᱦᱟᱸ ᱠᱚᱱᱯᱷᱤᱰᱮᱱᱥ ᱞᱮᱵᱮᱞ ᱛᱟᱦᱮᱸ ᱞᱮᱱᱟ, ᱱᱚᱣᱟ ᱯᱩᱨᱟᱹ ᱡᱤᱨᱳ ᱨᱮ ᱥᱮᱴᱮᱨ ᱮᱱᱟ᱾ ᱟᱨ ᱟᱵᱚ ᱟᱡ ᱪᱮᱛᱟᱱ ᱨᱮ, ᱟᱵᱚᱣᱟᱜ ᱠᱩᱠᱞᱤ ᱟᱡ ᱪᱮᱛᱟᱱ ᱨᱮ ᱦᱟᱹᱵᱤᱭᱮᱱᱟ, ᱟᱭᱟᱜ ᱦᱟᱛᱟᱝ ᱨᱮ ᱦᱟᱹᱵᱤᱭᱮᱱᱟ, ᱟᱨ ᱚᱱᱟ ᱨᱮᱱᱟᱜ ᱢᱤᱫᱴᱮᱱ ᱦᱚᱸ ᱠᱩᱠᱞᱤ ᱨᱮᱱᱟᱜ ᱛᱮᱞᱟ ᱵᱟᱝ ᱮᱢ ᱫᱟᱲᱮᱭᱟᱜ ᱠᱷᱟᱹᱛᱤᱨ ᱛᱮ ᱦᱟᱯᱮ ᱦᱟᱯᱮ ᱛᱮ ᱟᱭᱟᱜ ᱢᱚᱪᱟ ᱦᱟᱯᱮ ᱦᱟᱯᱮ ᱛᱮ ᱵᱚᱱᱫᱚᱭᱮᱱ ᱛᱟᱭᱟ᱾ ᱞᱟᱹᱭ ᱫᱚ ᱨᱚᱲ ᱵᱟᱭ ᱜᱟᱱ ᱦᱚᱪᱚ ᱫᱟᱲᱮᱭᱟᱜ ᱠᱟᱱ ᱛᱟᱦᱮᱱᱟ, ᱴᱷᱟᱢ ᱴᱷᱟᱢ ᱵᱟᱭ ᱨᱚᱲ ᱫᱟᱲᱮᱭᱟᱜ ᱠᱟᱱ ᱛᱟᱦᱮᱸᱜᱼᱟ᱾ ᱟᱨ ᱢᱟᱱᱮ ᱠᱮᱴᱮᱡ ᱥᱟᱺᱦᱤᱡ ᱵᱟᱭ ᱨᱚᱲ ᱫᱟᱲᱮᱭᱟᱜ ᱠᱟᱱ ᱛᱟᱦᱮᱱᱟ᱾ ᱦᱟᱯᱮ ᱦᱟᱯᱮ ᱛᱮ ᱚᱱᱟ ᱨᱚᱲ ᱫᱚ ᱦᱟᱹᱯᱤᱫ ᱤᱫᱤᱭᱮᱱ ᱛᱟᱭᱟ᱾ ᱮᱱᱛᱮ ᱨᱮᱦᱚᱸ ᱟᱹᱰᱤ ᱠᱩᱨᱩᱢᱩᱴᱩ ᱞᱮᱫ ᱜᱮᱭᱟᱭ ᱡᱮ ᱟᱵᱚ ᱵᱚᱛᱚᱨ ᱦᱚᱪᱚ ᱵᱚᱱᱟᱭ᱾ ᱦᱮᱸ, ᱟᱵᱚ ᱵᱚᱛᱚᱨ ᱦᱚᱪᱚ ᱵᱚᱱᱟᱭ, ᱟᱵᱚ ᱪᱮᱛᱟᱱ ᱨᱮ ᱟᱡ ᱦᱟᱹᱵᱤᱜ ᱟᱭ, ᱥᱮ ᱟᱵᱚᱣᱟᱜ ᱦᱟᱛᱟᱝ ᱨᱮ ᱦᱟᱹᱵᱤᱜ ᱟᱭ, ᱟᱭᱟᱜ ᱠᱟᱛᱷᱟ ᱟᱵᱚᱣᱟᱜ ᱪᱮᱛᱟᱱ ᱨᱮ ᱦᱟᱹᱵᱤᱜᱼᱟ, ᱟᱵᱚ ᱵᱚ ᱫᱩᱨᱵᱚᱞᱚᱜᱼᱟ, ᱥᱟᱨᱤᱨᱤᱠ ᱢᱟᱱᱥᱤᱠ ᱞᱮᱠᱟᱛᱮ ᱵᱚ ᱫᱩᱨᱵᱚᱞ ᱪᱟᱞᱟᱜᱼᱟ, ᱟᱨ ᱟᱵᱚ ᱟᱡ ᱪᱮᱫ ᱞᱮᱠᱟᱭ ᱞᱟᱹᱭᱟ, ᱚᱱᱮ ᱚᱱᱠᱟ ᱟᱵᱚ᱾ ᱛᱚ ᱚᱱᱟ ᱟᱭᱟᱜ ᱠᱩᱨᱩᱢᱩᱴᱩ ᱛᱟᱦᱮᱸ ᱞᱮᱱᱟ᱾ ᱛᱚ ᱚᱡᱷᱟ ᱠᱚᱫᱚ ᱛᱤᱦᱤᱧ ᱡᱟᱦᱟᱸ ᱱᱚᱣᱟ ᱞᱟᱭᱤᱵᱷ ᱨᱮᱵᱚ ᱧᱮᱞᱟ, ᱱᱚᱣᱟ ᱜᱮ ᱚᱡᱷᱟ ᱠᱚᱣᱟᱜ, ᱦᱮᱸ, ᱥᱮ ᱱᱚᱝᱠᱟᱱ ᱢᱮᱱᱴᱟᱞᱤᱴᱤ ᱦᱚᱲ ᱠᱚᱣᱟᱜ ᱱᱚᱣᱟ ᱜᱮ ᱟᱠᱚᱣᱟᱜ ᱠᱮᱨᱮᱠᱴᱟᱨ ᱠᱟᱱᱟ, ᱱᱚᱣᱟ ᱜᱮ ᱟᱠᱚᱣᱟᱜ ᱪᱚᱨᱤᱛᱨᱚ ᱠᱟᱱᱟ, ᱱᱚᱣᱟ ᱜᱮ ᱟᱠᱚᱣᱟᱜ ᱥᱚᱵᱷᱟᱵ ᱠᱟᱱᱟ᱾ ᱛᱚ ᱚᱱᱟ ᱠᱟᱱ ᱜᱮᱭᱟ᱾ ᱟᱨ ᱱᱚᱣᱟ ᱠᱷᱚᱱ ᱡᱟᱦᱟᱸ ᱛᱤᱱᱟᱹᱜ ᱵᱚ ᱥᱮᱴᱮᱨ ᱵᱚ ᱛᱟᱦᱮᱸ ᱞᱮᱱᱟ, ᱥᱮ ᱡᱟᱦᱟᱸᱭ ᱥᱟᱺᱜᱤᱧ ᱥᱟᱺᱜᱤᱧ ᱠᱷᱚᱱ ᱡᱟᱦᱟᱸ ᱛᱤᱱᱟᱹᱜ ᱦᱚᱲ ᱵᱷᱤᱰᱤᱭᱳ ᱵᱚ ᱧᱮᱞ ᱠᱟᱜᱼᱟ, ᱱᱩᱠᱩ ᱦᱚᱸᱵᱚ ᱴᱷᱤᱠᱟᱹ ᱫᱟᱲᱮᱭᱟᱜ ᱠᱟᱱᱟ ᱡᱮ ᱱᱩᱠᱩᱣᱟᱜ ᱚᱡᱷᱟ ᱛᱤᱱᱟᱹᱜ ᱫᱷᱟᱹᱨᱤᱡ ᱠᱚ ᱪᱟᱞᱟᱣ ᱫᱟᱲᱮᱭᱟᱜᱼᱟ, ᱛᱤᱱᱟᱹᱜ ᱢᱟᱱᱮ ᱵᱮᱢᱚᱛᱞᱚᱵ ᱨᱮᱱᱟᱜ ᱴᱚᱯᱤᱠ ᱠᱷᱚᱱ ᱵᱟᱨᱦᱮ, ᱞᱚᱡᱤᱠ ᱠᱷᱚᱱ ᱵᱟᱨᱦᱮ, ᱡᱩᱠᱛᱤ ᱠᱷᱚᱱ ᱵᱟᱨᱦᱮ, ᱟᱨ ᱡᱟᱦᱟᱸ ᱠᱩᱠᱞᱤ ᱛᱟᱦᱮᱱᱟ ᱚᱱᱟ ᱠᱷᱚᱱ ᱵᱟᱨᱦᱮ ᱵᱟᱨᱦᱮ ᱥᱮᱫ ᱫᱚᱱ ᱟᱹᱪᱩᱨ ᱵᱟᱲᱟᱜᱼᱟᱭ, ᱯᱷᱮᱠᱟᱢ ᱯᱷᱮᱠ, ᱜᱳᱞ ᱜᱳᱞ ᱡᱤᱞᱟᱹᱯᱤ ᱞᱮᱠᱟᱭ ᱟᱹᱪᱩᱨ ᱢᱮᱭᱟ᱾ ᱱᱚᱜᱼᱚᱭ ᱱᱚᱣᱟ ᱠᱚ ᱠᱟᱹᱢᱤᱭᱟ᱾ ᱛᱚ ᱡᱟᱠ ᱜᱮ, ᱟᱨ ᱫᱤᱯᱩ ᱦᱮᱢᱵᱨᱚᱢ ᱜᱚᱢᱠᱮ, ᱟᱹᱰᱤ ᱡᱚᱛᱷᱟᱛ ᱠᱟᱛᱷᱟᱢ ᱞᱟᱹᱭ ᱟᱠᱟᱫᱼᱟ ᱥᱟᱹᱨᱤᱜᱮ᱾ ᱱᱚᱣᱟ ᱠᱟᱱ ᱜᱮᱭᱟ ᱩᱱᱠᱩᱣᱟᱜ ᱪᱚᱨᱤᱛᱨᱚ ᱫᱚ᱾ ᱛᱚ ᱴᱷᱤᱠ ᱜᱮᱭᱟ, ᱟᱨ ᱱᱚᱰᱮᱧ ᱧᱮᱞ ᱧᱟᱢᱮ ᱠᱟᱱᱟ ᱫᱟ ᱢᱚᱨᱚᱱᱰᱷᱟᱨ ᱜᱚᱢᱠᱮ ᱡᱚᱯᱲᱟᱣ ᱟᱠᱟᱱ ᱛᱟᱵᱚᱱᱟ᱾ ᱪᱚᱞᱚ, ᱤᱧ ᱯᱟᱦᱴᱟ ᱥᱮᱫ ᱠᱷᱚᱱ ᱫᱟ ᱢᱚᱨᱚᱱᱰᱷᱟᱨ ᱜᱚᱢᱠᱮ, ᱟᱹᱰᱤ ᱥᱟᱺᱜᱤᱧ ᱠᱷᱚᱱ ᱵᱟᱢ ᱦᱮᱡ ᱥᱮᱴᱮᱨ ᱫᱟᱲᱮᱭᱟᱜ ᱛᱟᱵᱚᱱ ᱨᱮᱦᱚᱸ, ᱟᱹᱰᱤ ᱥᱟᱺᱜᱤᱧ ᱠᱷᱚᱱ ᱟᱹᱰᱤ ᱱᱟᱯᱟᱭ ᱮᱠᱴᱤᱵᱷ ᱮᱢ ᱛᱟᱦᱮᱸ ᱞᱮᱱ ᱛᱟᱵᱚᱱᱟ᱾ ᱟᱹᱰᱤ ᱥᱟᱺᱜᱤᱧ ᱠᱷᱚᱱ ᱨᱮᱦᱚᱸ ᱚᱱᱛᱮ ᱠᱷᱚᱱᱟᱜ ᱡᱟᱦᱟᱸ ᱜᱚᱲᱚ ᱛᱟᱦᱮᱸ ᱞᱮᱱᱟ, ᱚᱱᱟ ᱫᱚ ᱥᱟᱹᱨᱤᱜᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱩᱱᱟᱹᱜ ᱥᱟᱺᱜᱤᱧ ᱨᱮ ᱛᱟᱦᱮᱸ ᱠᱟᱛᱮ ᱦᱚᱸ ᱚᱱᱞᱟᱭᱤᱱ ᱛᱮᱦᱚᱸ ᱱᱚᱜᱼᱚᱭ ᱡᱮ ᱚᱱᱛᱮ ᱠᱷᱚᱱᱟᱜ ᱢᱤᱫᱴᱮᱱ ᱫᱤᱥ ᱦᱩᱫᱤᱥ ᱮᱢᱚᱜ ᱡᱮ ᱤᱱᱟᱹ ᱛᱟᱭᱚᱢ ᱪᱮᱫ ᱵᱚ ᱪᱮᱠᱟᱭᱟ, ᱦᱮᱸ, ᱪᱮᱫ ᱞᱮᱠᱟ ᱠᱟᱛᱮ ᱪᱤᱠᱟᱹ ᱦᱩᱭᱩᱜᱼᱟ, ᱱᱚᱝᱠᱟᱱᱟᱜ ᱡᱟᱦᱟᱸ ᱥᱟᱺᱜᱤᱧ ᱠᱷᱚᱱ ᱦᱚᱸ ᱫᱤᱥ ᱦᱩᱫᱤᱥ ᱮᱢ ᱛᱮᱜᱮᱢ ᱛᱟᱦᱮᱸ ᱠᱟᱱ ᱛᱟᱵᱚᱱᱟ, ᱱᱚᱣᱟ ᱫᱚ ᱥᱟᱹᱨᱤᱜᱮ ᱟᱹᱰᱤ ᱢᱟᱨᱟᱝ ᱜᱚᱲᱚ ᱠᱟᱱᱟ, ᱟᱹᱰᱤ ᱢᱟᱨᱟᱝ ᱜᱚᱲᱚ ᱠᱟᱱᱟ᱾ ᱥᱚᱧᱡᱚᱭ ᱵᱟᱹᱵᱩ᱾ ᱮᱠᱟᱞ, ᱮᱠᱟᱞ, ᱮᱠᱟᱞ᱾ ᱛᱚ ᱫᱟᱢᱚᱫᱚᱨ ᱜᱚᱢᱠᱮ, 19 ᱛᱟᱹᱨᱤᱠᱷ ᱡᱟᱦᱟᱸ ᱯᱨᱳᱜᱨᱟᱢ ᱥᱟᱯᱲᱟᱣ ᱦᱩᱭ ᱞᱮᱱᱟ ᱥᱮ ᱡᱟᱦᱟᱸ ᱯᱨᱳᱜᱨᱟᱢ ᱦᱩᱭᱱᱟ, ᱱᱚᱣᱟ ᱨᱮ ᱟᱵᱮᱱᱟᱜ ᱚᱯᱤᱱᱤᱭᱚᱱ ᱪᱮᱫ ᱟᱨ ᱱᱚᱝᱠᱟᱱᱟᱜ ᱯᱨᱳᱜᱨᱟᱢ ᱛᱤᱱᱟᱹᱜ ᱞᱟᱹᱠᱛᱤ ᱜᱮᱭᱟ, ᱱᱚᱣᱟ ᱠᱚ ᱵᱤᱥᱚᱭ ᱛᱮ ᱱᱟᱥᱮᱱᱟᱜ ᱵᱟᱨ ᱯᱮ ᱠᱟᱛᱷᱟ ᱞᱟᱹᱭ ᱥᱚᱫᱚᱨ ᱵᱮᱱ᱾ ᱦᱮᱞᱳ᱾ ᱦᱳᱭ, ᱟᱸᱡᱚᱢᱚᱜ ᱠᱟᱱ ᱜᱮᱭᱟ ᱡᱮ ᱴᱷᱤᱠ ᱜᱮ? ᱦᱳᱭ, ᱦᱳᱭ, ᱟᱸᱡᱚᱢᱚᱜ ᱠᱟᱱᱟ᱾ ᱦᱳᱭ᱾ ᱢᱟᱲᱟᱝ ᱨᱮ ᱯᱩᱭᱞᱩ ᱨᱮᱢᱟ ᱢᱤᱫᱴᱤᱡ ᱠᱟᱛᱷᱟ ᱞᱤᱧ ᱢᱮᱱᱟ, ᱡᱮ ᱡᱟᱦᱟᱸ ᱯᱨᱳᱜᱨᱟᱢ ᱵᱚ ᱥᱟᱯᱲᱟᱣ ᱞᱮᱫ ᱛᱟᱦᱮᱸᱫ, ᱡᱟᱦᱟᱸ ᱞᱮᱠᱟ ᱟᱵᱚᱣᱟᱜ ᱩᱭᱦᱟᱹᱨ ᱵᱤᱪᱟᱹᱨ, ᱡᱟᱦᱟᱸ ᱞᱮᱠᱟ ᱯᱞᱟᱱᱤᱝ ᱛᱟᱦᱮᱸ ᱞᱮᱱᱟ, ᱚᱱᱠᱟᱜᱮ ᱯᱞᱟᱱᱤᱝ ᱦᱤᱥᱟᱹᱵ ᱛᱮᱜᱮ ᱟᱵᱚᱣᱟᱜ ᱡᱟᱦᱟᱸ ᱠᱟᱹᱢᱤ ᱟᱹᱰᱤ ᱱᱟᱯᱟᱭ ᱛᱮᱜᱮ ᱦᱩᱭᱱᱟ ᱟᱨ ᱟᱹᱰᱤ ᱪᱮᱦᱨᱟ ᱜᱮ᱾ ᱢᱟᱱᱮ ᱟᱞᱮ ᱠᱚ ᱵᱟᱝ ᱪᱟᱞᱟᱣ ᱠᱟᱛᱮ ᱨᱮᱦᱚᱸ ᱟᱯᱮ ᱡᱟᱦᱟᱸ ᱛᱤᱱᱟᱹᱜ ᱜᱮᱵᱚ ᱛᱟᱦᱮᱸ ᱞᱮᱱᱟ, ᱟᱹᱰᱤ ᱱᱟᱯᱟᱭ ᱛᱮᱯᱮ ᱠᱟᱹᱢᱤ ᱠᱮᱜᱼᱟ᱾ ᱛᱚ ᱚᱱᱟᱜᱮ ᱟᱹᱰᱤ ᱟᱹᱰᱤ ᱥᱟᱨᱦᱟᱣ ᱟᱹᱵᱤᱱ ᱥᱚᱧᱡᱚᱭ ᱜᱚᱢᱠᱮ ᱟᱨ ᱨᱚᱵᱤᱱ ᱜᱚᱢᱠᱮ, ᱟᱨᱦᱚᱸ ᱡᱟᱦᱟᱸᱭ ᱨᱚᱵᱤᱱ ᱜᱚᱢᱠᱮ ᱛᱟᱹᱠᱤᱱ ᱪᱟᱞᱟᱣ ᱮᱱᱟ, ᱩᱱᱠᱤᱱ ᱦᱚᱸ ᱟᱹᱰᱤ ᱟᱹᱰᱤ ᱥᱟᱨᱦᱟᱣ ᱜᱮ᱾ ᱟᱨ ᱟᱹᱰᱤ ᱱᱟᱯᱟᱭ ᱠᱟᱹᱢᱤ ᱦᱩᱭᱱᱟ᱾ ᱱᱤᱛᱚᱜ ᱫᱷᱟᱹᱨᱤᱡ ᱛᱮ ᱟᱵᱚᱣᱟᱜ ᱱᱚᱣᱟ ᱥᱚᱢᱟᱡᱽ ᱨᱮ, ᱥᱟᱱᱛᱟᱲ ᱥᱚᱢᱟᱡᱽ ᱨᱮ ᱥᱮ ᱟᱹᱫᱤᱵᱟᱹᱥᱤ ᱥᱚᱢᱟᱡᱽ ᱨᱮ ᱱᱚᱝᱠᱟᱱ ᱮᱠᱥᱯᱳᱡᱽ ᱞᱮᱠᱟᱱᱟᱜ ᱵᱷᱤᱰᱤᱭᱳ, ᱚᱱᱟ ᱦᱚᱸ ᱞᱟᱭᱤᱵᱷ, ᱞᱟᱭᱤᱵᱷ ᱮᱠᱥᱯᱳᱡᱽ ᱞᱮᱠᱟᱱᱟᱜ ᱠᱟᱹᱢᱤ ᱱᱩᱠᱩ ᱚᱡᱷᱟ ᱠᱚ ᱪᱮᱛᱟᱱ ᱨᱮ ᱵᱟᱭ ᱦᱩᱭ ᱟᱠᱟᱱᱟ᱾ ᱟᱫᱚ ᱟᱹᱰᱤ ᱱᱟᱯᱟᱭ ᱜᱮ ᱦᱩᱭᱱᱟ, ᱟᱨ ᱱᱚᱣᱟ ᱠᱚᱫᱚ ᱟᱹᱰᱤ ᱡᱚᱨᱩᱨᱤ ᱠᱟᱱ ᱜᱮᱭᱟ᱾ ᱪᱮᱫᱟᱜ ᱪᱮ ᱱᱚᱣᱟ ᱠᱚ ᱡᱟᱦᱟᱸ ᱮᱲᱮ ᱮᱯᱲᱮ ᱨᱮᱱᱟᱜ ᱡᱟᱦᱟᱸ ᱠᱟᱹᱢᱤ ᱠᱟᱱᱟ, ᱟᱸᱫᱷᱟ ᱯᱟᱹᱛᱭᱟᱹᱣ, ᱱᱚᱣᱟ ᱠᱚᱫᱚ ᱫᱤᱥᱚᱢ ᱦᱚᱲ ᱠᱚ ᱵᱟᱰᱟᱭ ᱫᱚᱨᱠᱟᱨ, ᱟᱹᱰᱤ ᱱᱤᱦᱟᱹᱛᱤ ᱡᱚᱨᱩᱨᱤ ᱠᱟᱱ ᱜᱮᱭᱟ᱾ ᱟᱵᱚ ᱥᱟᱶᱛᱟ ᱨᱮ ᱡᱟᱦᱟᱸ ᱛᱤᱱᱟᱹᱜ ᱠᱷᱟᱥ ᱠᱟᱨᱠᱮ ᱢᱮᱱᱟᱜ ᱵᱚᱱ ᱥᱟᱶᱛᱟ ᱦᱚᱲ, ᱱᱩᱠᱩ ᱵᱟᱰᱟᱭ ᱛᱮ ᱞᱟᱹᱠᱛᱤᱜ ᱠᱟᱱᱟ ᱱᱚᱣᱟ ᱡᱤᱱᱤᱥ, ᱱᱚᱣᱟ ᱯᱟᱹᱪᱷᱞᱟᱹ ᱨᱮ ᱨᱤᱭᱟᱞᱤᱴᱤ ᱪᱮᱫ ᱠᱟᱱᱟ, ᱥᱟᱹᱨᱤ ᱡᱤᱱᱤᱥ ᱪᱮᱫ ᱠᱟᱱᱟ᱾ ᱮᱲᱮ ᱮᱲᱮ ᱠᱟᱛᱮᱫ, ᱯᱟᱹᱛᱭᱟᱹᱣ ᱠᱟᱛᱮᱫ, ᱚᱱᱟᱨᱮ ᱡᱟᱦᱟᱸ ᱛᱤᱱᱟᱹᱜ ᱟᱵᱚᱣᱟᱜ ᱢᱟᱱᱮ ᱯᱟᱨᱤᱵᱟᱨᱤᱠ ᱦᱩᱭᱩᱜ ᱢᱟ, ᱱᱤᱡᱮᱨᱟᱜ ᱯᱨᱚᱵᱞᱮᱢ, ᱢᱟᱱᱮ ᱟᱹᱰᱤ ᱛᱮᱫ ᱜᱮ ᱦᱩᱭᱩᱜ ᱠᱟᱱᱟ, ᱜᱚᱡ ᱜᱚᱯᱚᱡ ᱫᱷᱟᱹᱨᱤᱡ ᱥᱮᱴᱮᱨᱚᱜ ᱠᱟᱱᱟ᱾ ᱯᱚᱴᱟᱯᱩᱴᱤ ᱨᱮ ᱦᱚᱸ ᱯᱟᱨᱮ ᱚᱱᱟ ᱦᱚᱸ ᱤᱭᱟᱹᱜ ᱠᱟᱱᱟ᱾ ᱛᱚ ᱟᱹᱰᱤ ᱢᱟᱨᱟᱝ ᱢᱟᱱᱮ ᱤᱯᱷᱮᱠᱴ ᱯᱟᱲᱟᱜ ᱠᱟᱱᱟ ᱥᱚᱢᱟᱡᱽ ᱨᱮᱦᱚᱸ ᱟᱨ ᱯᱩᱨᱟᱹ ᱯᱟᱨᱤᱵᱟᱨᱤᱠ ᱨᱮᱦᱚᱸ᱾ ᱛᱚ ᱱᱚᱣᱟ ᱠᱚ ᱟᱵᱚ ᱮᱠᱥᱯᱳᱡᱽ ᱫᱚᱨᱠᱟᱨ ᱜᱮ, ᱱᱚᱣᱟ ᱠᱚ ᱵᱟᱲᱟᱭ ᱫᱚᱨᱠᱟᱨ ᱜᱮ᱾ ᱱᱚᱣᱟ ᱵᱚᱸᱜᱟ ᱵᱩᱨᱩ ᱱᱚᱣᱟ ᱰᱟᱹᱱ ᱵᱷᱩᱛ ᱡᱟᱦᱟᱸ ᱜᱮ ᱢᱮᱱᱟᱜᱼᱟ, ᱟᱹᱰᱤ ᱥᱮᱫᱟᱭ ᱠᱷᱚᱱᱟᱜ ᱱᱚᱣᱟ ᱨᱮᱱᱟᱜ ᱨᱤᱭᱟᱞᱤᱴᱤ ᱟᱵᱚ ᱞᱟᱹᱭᱛᱮ ᱦᱩᱭ ᱟᱵᱚᱱᱟ᱾ ᱱᱚᱣᱟ ᱠᱚᱫᱚ ᱢᱤᱫᱴᱤᱡ ᱟᱸᱫᱷᱟ ᱯᱟᱹᱛᱭᱟᱹᱣ ᱠᱟᱱᱟ᱾ ᱱᱚᱣᱟ ᱯᱟᱹᱛᱭᱟᱹᱣ ᱨᱮ ᱪᱮᱫ ᱦᱚᱸ ᱢᱤᱫᱴᱤᱡ ᱟᱞᱚᱠᱤᱠ ᱪᱚᱢᱚᱛᱠᱟᱨᱤ ᱫᱟᱲᱮ ᱞᱮᱠᱟᱱᱟᱜ ᱪᱮᱫ ᱦᱚᱸ ᱵᱟᱹᱱᱩᱜᱼᱟ᱾ ᱱᱚᱣᱟ ᱠᱚᱫᱚ ᱢᱤᱫᱴᱤᱡ ᱢᱚᱱᱮ ᱨᱮᱱᱟᱜ ᱵᱷᱨᱚᱢ ᱠᱟᱱᱟ, ᱟᱨ ᱪᱮᱫ ᱦᱚᱸ ᱵᱟᱝ᱾ ᱛᱚ ᱱᱚᱝᱠᱟᱱᱟᱜ ᱟᱹᱰᱤ ᱪᱮᱦᱨᱟ ᱠᱟᱹᱢᱤ ᱦᱩᱭᱱᱟ, ᱮᱠᱥᱯᱳᱡᱽ ᱦᱩᱭᱱᱟ, ᱟᱹᱰᱤ ᱱᱟᱯᱟᱭ ᱜᱮ᱾ ᱱᱚᱝᱠᱟ ᱜᱮ ᱟᱨᱦᱚᱸ ᱡᱟᱦᱟᱸ ᱛᱤᱱᱟᱹᱜ ᱢᱮᱱᱟᱜ ᱠᱚᱣᱟ, ᱟᱨᱦᱚᱸ ᱢᱮᱱᱟᱜ ᱠᱚᱜᱮᱭᱟ ᱚᱡᱷᱟ ᱠᱚ, ᱩᱱᱠᱩ ᱦᱚᱸ ᱟᱵᱚᱣᱟᱜ ᱱᱚᱣᱟ ᱠᱟᱹᱢᱤ ᱧᱮᱞ ᱠᱟᱛᱮᱫ ᱡᱩᱫᱤ ᱟᱠᱚ ᱦᱚᱸ ᱡᱩᱫᱤ ᱞᱟᱹᱭ ᱥᱟᱱᱟᱭᱮᱫ ᱠᱚ ᱵᱟᱝᱟ, ᱱᱚᱝᱠᱟᱱᱟᱜ ᱫᱟᱲᱮ ᱠᱤᱪᱷᱩ ᱢᱮᱱᱟᱜ ᱜᱮᱭᱟ, ᱛᱚ ᱟᱠᱚ ᱦᱚᱸᱠᱚ ᱦᱤᱡᱩᱜ ᱢᱟ, ᱨᱚᱯᱚᱲᱟᱵᱚ, ᱠᱟᱛᱷᱟᱜ ᱟᱵᱚ, ᱪᱟᱨᱪᱟᱭᱟᱵᱚ, ᱟᱨ ᱚᱱᱟ ᱪᱮᱫ ᱫᱟᱲᱮ ᱠᱚ ᱚᱱᱟ ᱦᱚᱸᱵᱚᱱ ᱧᱮᱞᱟ᱾ ᱱᱚᱣᱟ ᱯᱟᱹᱪᱷᱞᱟᱹ ᱨᱮᱱᱟᱜ ᱨᱤᱭᱮᱞ ᱡᱤᱱᱤᱥ ᱟᱵᱚ ᱫᱮᱠᱷᱟᱣ ᱛᱮᱵᱚ, ᱢᱟᱱᱮ ᱦᱩᱭ ᱟᱵᱚᱱᱟ᱾ ᱭᱟ ᱟᱯᱮ ᱫᱮᱠᱷᱟᱣ ᱯᱮ, ᱭᱟ ᱟᱞᱮ ᱛᱷᱨᱳ ᱛᱮ ᱫᱮᱠᱷᱟᱣ ᱯᱮ᱾ ᱡᱟᱦᱟᱸ ᱞᱮᱠᱟᱛᱮ ᱫᱤᱥᱚᱢ ᱦᱚᱲ ᱠᱚ ᱵᱟᱲᱟᱭ ᱫᱚᱨᱠᱟᱨ, ᱟᱹᱰᱤ ᱱᱤᱦᱟᱹᱛᱤ ᱡᱚᱨᱩᱨᱤ ᱠᱟᱱᱟ᱾ ᱚᱱᱟ ᱠᱷᱟᱹᱛᱤᱨ ᱡᱚᱛᱚ ᱦᱚᱲ ᱜᱮ ᱢᱟᱱᱮ ᱱᱚᱣᱟ ᱨᱮ ᱜᱚᱲᱚ ᱜᱚᱯᱚᱲᱚ ᱛᱟᱦᱮᱱ ᱢᱟ᱾ ᱱᱚᱣᱟ ᱫᱚ ᱵᱟᱝ ᱡᱮ ᱟᱵᱚ ᱵᱚ ᱴᱟᱨᱜᱮᱴᱮᱰ ᱠᱚᱣᱟ ᱱᱚᱝᱠᱟᱱ, ᱢᱟᱱᱮ ᱱᱩᱭ ᱡᱟᱦᱟᱸ ᱞᱮᱠᱟ ᱟᱹᱰᱤ ᱜᱟᱱ ᱤᱭᱩᱴᱩᱵᱽ ᱪᱮᱱᱮᱞ ᱠᱚᱨᱮ ᱦᱚᱸ ᱱᱩᱠᱤᱱᱟᱜ ᱵᱷᱤᱰᱤᱭᱳ ᱠᱚᱵᱚ ᱧᱮᱞᱮᱫ ᱜᱮᱭᱟ, ᱨᱤᱯᱞᱟᱭ ᱵᱷᱤᱰᱤᱭᱳ ᱠᱚ ᱞᱮᱠᱟ ᱪᱮ ᱪᱮᱫ ᱠᱚ, ᱪᱮ ᱟᱵᱚ ᱪᱮᱛᱟᱱ ᱠᱚ ᱢᱮᱱᱮᱫᱼᱟ ᱡᱮ ᱱᱩᱠᱩ ᱫᱚ ᱱᱚᱝᱠᱟᱱ ᱠᱚᱠᱞᱚ ᱞᱮᱠᱟᱱᱤᱡ ᱚᱡᱷᱟ ᱠᱚ ᱧᱟᱢ ᱟᱠᱟᱫᱮᱭᱟ, ᱱᱩᱭ ᱠᱚ ᱢᱟᱱᱮ ᱠᱚ ᱤᱭᱟᱹᱭ ᱠᱟᱱᱟ᱾ ᱟᱪᱪᱷᱟ, ᱢᱚᱨᱚᱱ ᱜᱚᱢᱠᱮ, ᱢᱚᱨᱚᱱ ᱜᱚᱢᱠᱮ᱾ ᱦᱮᱸ᱾ ᱱᱚᱝᱠᱟ ᱢᱤᱫᱴᱮᱱ ᱵᱷᱤᱰᱤᱭᱳ ᱟᱹᱞᱤᱧ ᱞᱤᱧ ᱡᱚᱜᱟᱲ ᱠᱟᱫᱟ ᱦᱟᱸᱜ, ᱧᱮᱞ ᱵᱮᱱ ᱱᱟᱥᱮᱱᱟᱜ᱾ ᱦᱳᱭ᱾ ᱟᱪᱪᱷᱟ᱾ ᱡᱮ ᱠᱤᱪᱷᱩ ᱫᱤᱱ ᱢᱟᱲᱟᱝ ᱨᱮᱜᱮ ᱱᱟᱜᱤ ᱥᱚᱨᱮᱱ ᱧᱩᱛᱩᱢᱟᱱ ᱢᱤᱫᱴᱟᱝ ᱥᱟᱨᱱᱟ ᱫᱷᱚᱨᱚᱢ ᱜᱩᱨᱩ ᱟᱭᱳ ᱱᱟᱦᱟᱜ ᱮ ᱵᱷᱟᱭᱨᱟᱞ ᱞᱮᱱᱟ, ᱱᱟᱦᱟᱜ ᱚᱸᱰᱮ ᱪᱟᱞᱟᱜ ᱠᱷᱚᱢᱚᱛᱟ ᱫᱚ ᱵᱟᱹᱱᱩᱜ ᱛᱟᱠᱚᱣᱟ᱾ ᱟᱨ ᱡᱟᱦᱟᱸᱭ ᱯᱟᱹᱦᱤᱞ ᱠᱞᱤᱯ ᱨᱮ ᱤᱱᱴᱨᱳ ᱵᱷᱤᱰᱤᱭᱳ ᱨᱮᱧ ᱞᱟᱹᱭᱟᱫ ᱯᱮᱭᱟ, ᱤᱥᱟᱹᱭ ᱫᱷᱚᱨᱚᱢ ᱨᱮᱱ ᱡᱟᱦᱟᱸ ᱫᱚ ᱢᱤᱫᱴᱮᱱ ᱯᱟᱥᱴᱚᱨ ᱵᱚᱱ ᱧᱮᱞᱮ ᱠᱟᱱᱟ, ᱩᱱᱤ ᱯᱟᱥᱴᱚᱨ ᱱᱟᱦᱟᱜ ᱢᱤᱫᱴᱮᱱ ᱠᱩᱲᱤ ᱜᱤᱫᱽᱨᱟᱹ ᱡᱷᱟᱲ ᱛᱮ ᱵᱮᱥᱮ ᱠᱟᱱᱟ ᱥᱮ ᱡᱷᱟᱲᱮ ᱠᱟᱱᱟ, ᱟᱨ ᱩᱱᱤ ᱠᱩᱲᱤ ᱜᱤᱫᱽᱨᱟᱹ ᱡᱟᱦᱟᱸᱭ ᱡᱷᱟᱲᱮ ᱠᱟᱱᱟ, ᱱᱩᱭ ᱠᱩᱲᱤ ᱜᱤᱫᱽᱨᱟᱹ ᱴᱷᱮᱱ ᱢᱮᱱᱟᱭᱟ ᱰᱟᱹᱱ ᱵᱚᱸᱜᱟ, ᱵᱟᱝᱢᱟ ᱩᱱᱤ ᱠᱩᱲᱤ ᱜᱤᱫᱽᱨᱟᱹ ᱜᱮᱭ ᱞᱟᱹᱭᱫᱟ ᱨᱩᱢ ᱟᱠᱟᱱᱟᱭ, ᱟᱨ ᱩᱱᱤ ᱢᱮᱱᱮᱫ ᱠᱟᱱᱟ ᱡᱮ ᱵᱚᱞᱮ ᱟᱡ ᱫᱟᱫᱟᱧ ᱡᱚᱢᱮᱭᱟ, ᱟᱡ ᱜᱚᱲᱚᱢ ᱡᱚᱢᱮᱭᱟ, ᱪᱤᱞᱤ ᱠᱚᱪᱚ ᱡᱚᱢ ᱠᱚᱣᱟ, ᱚᱱᱠᱟᱭ ᱢᱮᱱᱫᱟ᱾ ᱴᱷᱤᱠ ᱜᱮᱭᱟ, ᱛᱚ ᱱᱚᱝᱠᱟᱱ ᱠᱚ ᱴᱷᱮᱱ ᱫᱚ ᱪᱮᱫᱟᱜ ᱵᱟᱠᱚ ᱪᱟᱞᱟᱜ ᱠᱟᱱᱟ? ᱤᱧᱟᱹᱜ ᱠᱮᱦᱱᱟ ᱫᱚ ᱱᱚᱣᱟ ᱠᱟᱱᱟ ᱡᱮ ᱱᱚᱝᱠᱟᱱ ᱠᱮᱴᱮᱡ ᱠᱮᱴᱮᱡ ᱛᱟᱜᱽᱲᱟ ᱛᱟᱜᱽᱲᱟ ᱡᱟᱦᱟᱸᱭ ᱜᱩᱨᱩ ᱢᱮᱱᱟᱜ ᱠᱚᱣᱟ ᱥᱮ ᱛᱟᱱᱛᱨᱤᱠ ᱢᱮᱱᱟᱜ ᱠᱚᱣᱟ ᱥᱮ ᱢᱚᱞᱵᱤ ᱢᱮᱱᱟᱜ ᱠᱚᱣᱟ ᱥᱮ ᱢᱟᱦᱟᱥᱚᱭ ᱠᱚ ᱢᱮᱱᱟᱜ ᱠᱚᱣᱟ, ᱯᱟᱥᱴᱚᱨ ᱠᱚ ᱢᱮᱱᱟᱜ ᱠᱚᱣᱟ, ᱛᱚᱵᱮ ᱱᱚᱝᱠᱟᱱ ᱠᱚ ᱴᱷᱮᱱ ᱪᱟᱞᱟᱜ ᱫᱚ ᱠᱷᱚᱢᱚᱛᱟ ᱫᱚ ᱱᱩᱠᱩᱣᱟᱜ ᱫᱚ ᱵᱟᱹᱱᱩᱜᱼᱟ᱾ ᱴᱷᱤᱠ ᱜᱮᱭᱟ, ᱛᱚᱵᱮ ᱱᱩᱠᱩ ᱱᱚᱝᱠᱟᱱ ᱦᱚᱲ ᱴᱷᱮᱱ ᱠᱚ ᱪᱟᱞᱟᱜ ᱠᱟᱱᱟ ᱡᱟᱦᱟᱸᱭ ᱴᱷᱮᱱ ᱠᱳᱱᱳ ᱠᱷᱚᱢᱚᱛᱟ ᱵᱟᱹᱱᱩᱜᱼᱟ, ᱡᱟᱦᱟᱸᱭ ᱴᱷᱮᱱ ᱠᱳᱱᱳ ᱯᱟᱣᱟᱨ ᱵᱟᱹᱱᱩᱜᱼᱟ, ᱡᱟᱦᱟᱸᱭ ᱴᱷᱮᱡ ᱠᱳᱱᱳ ᱫᱤᱢᱟᱜᱽ ᱵᱟᱹᱱᱩᱜᱼᱟ, ᱡᱟᱦᱟᱸᱭ ᱴᱷᱮᱡ ᱠᱳᱱᱳ ᱵᱩᱫᱽᱫᱷᱤ ᱵᱟᱹᱱᱩᱜᱼᱟ, ᱱᱚᱝᱠᱟᱱ ᱦᱚᱲ ᱴᱷᱮᱡ ᱜᱮ ᱵᱟᱪᱷᱟᱣ ᱠᱟᱛᱮ ᱟᱨ ᱧᱮᱞ ᱴᱷᱤᱠ ᱠᱟᱛᱮ ᱱᱚᱝᱠᱟᱱ ᱦᱚᱲ ᱴᱷᱮᱡ ᱠᱚ ᱪᱟᱞᱟᱜ᱾ ᱦᱳᱭ, ᱟᱫᱚ ᱠᱷᱮᱢᱚᱛᱟ ᱵᱟᱹᱱᱩᱜ ᱜᱮᱭᱟ ᱚᱸᱰᱮ ᱥᱮᱴᱮᱨᱚᱜ ᱞᱟᱹᱜᱤᱫ᱾ ᱠᱷᱮᱢᱚᱛᱟ ᱫᱚ ᱱᱚᱣᱟ ᱠᱷᱟᱹᱛᱤᱨ ᱵᱟᱹᱱᱩᱜᱼᱟ ᱜᱚᱝᱠᱮ, ᱩᱱᱠᱩ ᱫᱚ ᱟᱹᱰᱤ ᱢᱟᱨᱟᱝ ᱢᱟᱨᱟᱝ ᱢᱟᱱᱮ ᱯᱟᱠᱷᱟᱱᱰᱤ ᱠᱟᱱᱟ ᱠᱚ᱾ ᱟᱠᱚ ᱴᱷᱮᱡ ᱢᱟᱱᱮ ᱱᱤᱡᱮᱨᱟᱜ ᱡᱟᱦᱟᱸ ᱴᱟᱠᱟ ᱯᱩᱭᱥᱟᱹ ᱢᱮᱱᱟᱜ, ᱚᱱᱟ ᱥᱟᱶᱛᱮ ᱢᱟᱱᱮ ᱥᱟᱢᱟᱡᱤᱠ ᱯᱟᱥᱴᱟ ᱠᱷᱚᱱ ᱦᱚᱸ ᱟᱨ ᱱᱚᱣᱟ ᱨᱟᱡᱽᱱᱤᱛᱤ ᱯᱟᱥᱴᱟ ᱠᱷᱚᱱ ᱦᱚᱸ ᱟᱠᱚ ᱴᱷᱮᱡ ᱟᱹᱰᱤ ᱢᱟᱨᱟᱝ ᱫᱟᱲᱮ ᱢᱮᱱᱟᱜᱼᱟ᱾ ᱚᱸᱰᱮ ᱥᱮᱴᱮᱨᱚᱜ ᱞᱟᱹᱜᱤᱫ ᱫᱚ ᱟᱹᱰᱤ ᱢᱩᱥᱠᱤᱞ ᱜᱮᱭᱟ, ᱵᱟᱹᱵᱤᱱ ᱥᱮᱴᱮᱨ ᱫᱟᱲᱮᱭᱟᱜᱼᱟ᱾ ᱱᱤᱛᱚᱜ ᱟᱵᱚ ᱢᱟ ᱥᱮᱴᱮᱨᱚᱜ ᱞᱟᱹᱜᱤᱫ ᱢᱟ ᱯᱩᱨᱟᱹ ᱛᱮᱭᱟᱨ ᱜᱮᱭᱟ ᱵᱚ᱾ ᱡᱟᱦᱟᱸ ᱛᱤᱱ ᱜᱷᱟᱹᱲᱤᱠ ᱨᱮ, ᱡᱟᱦᱟᱸ ᱛᱤᱱ ᱨᱮᱜᱮ, ᱡᱟᱦᱟᱸ ᱫᱤᱱ ᱜᱮ, ᱡᱟᱦᱟᱸ ᱛᱤᱱ ᱫᱤᱱ ᱜᱮ ᱟᱞᱮ ᱥᱟᱞᱟᱜ ᱧᱟᱯᱟᱢ ᱥᱮ ᱡᱟᱦᱟᱸ ᱜᱮ ᱚᱱᱟ ᱱᱚᱣᱟ ᱯᱨᱳᱜᱨᱟᱢ, ᱱᱚᱣᱟ ᱮᱠᱥᱯᱳᱡᱽ ᱵᱟᱠᱷᱨᱟ ᱵᱟᱲᱟᱭ ᱥᱟᱱᱟᱭᱮᱫ ᱞᱮᱭᱟ ᱡᱟᱦᱟᱸ ᱞᱮᱠᱟᱱᱟᱜ, ᱚᱱᱟ ᱠᱩᱠᱞᱤ ᱞᱟᱹᱜᱤᱫ ᱦᱚᱸ ᱱᱤᱛᱚᱜ ᱫᱷᱟᱹᱨᱤᱡ ᱥᱴᱨᱤᱢ ᱠᱚᱨᱮ ᱵᱟᱠᱚ ᱦᱤᱡᱩᱜ ᱠᱟᱱᱟ᱾ ᱟᱞᱮ ᱢᱟ ᱳᱯᱮᱱ ᱪᱮᱞᱮᱧᱡᱽ ᱞᱮ ᱫᱚᱦᱚᱭᱮᱫᱼᱟ ᱡᱮ ᱟᱯᱮ ᱥᱟᱞᱟᱜ ᱧᱟᱯᱟᱢ ᱱᱚᱝᱠᱟ ᱞᱟᱭᱤᱵᱷ, ᱢᱟᱱᱮ ᱚᱱᱟ ᱞᱟᱭᱤᱵᱷ, ᱱᱚᱝᱠᱟ ᱫᱚ ᱵᱟᱝ ᱡᱮ ᱠᱩᱢᱵᱽᱲᱩ ᱠᱩᱢᱵᱽᱲᱩ ᱠᱟᱛᱮᱫ ᱵᱚ ᱠᱟᱹᱢᱤᱭᱮᱫᱼᱟ, ᱚᱱᱟ ᱫᱚ ᱵᱟᱝ᱾ ᱯᱩᱨᱟᱹ ᱴᱳᱴᱟᱞᱤ ᱡᱟᱦᱟᱸ ᱡᱤᱱᱤᱥ ᱠᱟᱹᱢᱤ ᱦᱩᱭᱩᱜᱼᱟ ᱯᱩᱨᱟᱹ ᱞᱟᱭᱤᱵᱷ, ᱮᱦᱚᱵ ᱠᱷᱚᱱᱟᱜ ᱢᱩᱪᱟᱹᱫ ᱫᱷᱟᱹᱨᱤᱡ ᱡᱟᱦᱟᱸ ᱞᱮ ᱪᱮᱠᱟᱭᱟ ᱚᱱᱟ ᱫᱚ ᱯᱩᱨᱟᱹᱯᱩᱨᱤ ᱞᱟᱭᱤᱵᱷ ᱜᱮ ᱛᱟᱦᱮᱱᱟ᱾ ᱚᱱᱟ ᱠᱟᱴ ᱯᱷᱟᱴ ᱨᱮᱱᱟᱜ ᱯᱨᱚᱥᱮᱥ ᱜᱮ ᱵᱟᱝ᱾ ᱱᱤᱛᱚᱜ ᱡᱟᱦᱟᱸ ᱵᱚ ᱨᱚᱯᱚᱲ ᱠᱟᱱᱟ ᱱᱚᱣᱟ ᱦᱚᱸ ᱰᱟᱭᱨᱮᱠᱴ ᱚᱱᱞᱟᱭᱤᱱ ᱞᱟᱭᱤᱵᱷ, ᱡᱟᱦᱟᱸ ᱜᱮᱵᱚ ᱨᱚᱯᱚᱲ ᱠᱟᱱᱟ ᱱᱚᱰᱮ ᱫᱚ ᱱᱟᱦᱟᱜ ᱪᱮᱫ ᱪᱮ ᱢᱟ ᱜᱚᱝᱠᱮ ᱱᱚᱝᱠᱟ ᱵᱚ ᱢᱮᱱᱟ, ᱦᱟᱱᱠᱟ ᱵᱚ ᱢᱮᱱᱟ, ᱱᱚᱝᱠᱟᱱᱟᱜ ᱮᱲᱮ ᱮᱯᱲᱮ ᱨᱮᱱᱟᱜ ᱠᱟᱹᱢᱤ ᱜᱮ ᱵᱟᱹᱱᱩᱜ᱾ ᱟᱵᱚ ᱫᱚ ᱨᱤᱭᱟᱞᱤᱴᱤ ᱨᱮ ᱢᱮᱱᱟᱜ ᱵᱚᱱᱟ, ᱨᱤᱭᱟᱞᱤᱴᱤ ᱡᱤᱱᱤᱥ ᱫᱚᱦᱚ ᱥᱟᱱᱟᱭᱮᱫ ᱵᱚᱱᱟ, ᱨᱤᱭᱟᱞᱤᱴᱤ ᱡᱤᱱᱤᱥ ᱵᱟᱲᱟᱭ ᱦᱚᱪᱚ ᱥᱟᱱᱟᱭᱮᱫ ᱵᱚᱱᱟ᱾ ᱟᱨ ᱪᱮᱫ ᱦᱚᱸ᱾ ᱟᱨ ᱱᱩᱠᱩ ᱫᱚ ᱪᱮᱫ ᱠᱚ ᱢᱮᱱᱟ, ᱟᱸᱫᱷᱟ ᱯᱟᱹᱛᱭᱟᱹᱣ ᱦᱚᱲ ᱫᱚ ᱱᱚᱝᱠᱟ ᱜᱮᱢ ᱢᱮᱱᱟ᱾ ᱟᱨ ᱚᱸᱰᱮ ᱪᱟᱞᱟᱜ ᱞᱟᱹᱜᱤᱫ ᱫᱚ ᱟᱵᱚᱣᱟᱜ ᱴᱷᱮᱱ ᱢᱟ ᱥᱳᱨᱥ ᱦᱚᱸ ᱵᱟᱹᱱᱩᱜᱼᱟ, ᱵᱟᱢ ᱥᱮᱴᱮᱨ ᱫᱟᱲᱮᱭᱟᱜᱼᱟ ᱚᱸᱰᱮ ᱫᱚ᱾ ᱟᱡ ᱥᱟᱞᱟᱜ ᱨᱚᱯᱚᱲ ᱦᱚᱸ ᱵᱟᱢ ᱨᱚᱯᱚᱲ ᱫᱟᱲᱮᱭᱟᱜᱼᱟ᱾ ᱩᱱᱟᱹᱜ ᱠᱚ ᱫᱟᱲᱮᱭᱟᱜ ᱠᱟᱱᱟ ᱱᱩᱠᱩ, ᱢᱟᱱᱮ ᱚᱱᱟ ᱯᱟᱠᱷᱟᱱᱰᱤ ᱵᱟᱡᱽ ᱨᱮᱱᱟᱜ ᱴᱟᱠᱟ ᱯᱩᱭᱥᱟᱹ ᱛᱮ ᱨᱟᱡᱽᱱᱤᱛᱤ, ᱱᱚᱣᱟ ᱟᱹᱰᱤ ᱫᱷᱟᱨᱢᱤᱠ ᱱᱚᱝᱠᱟᱱᱟᱜ ᱟᱹᱰᱤ ᱜᱟᱱ ᱢᱮᱱᱟᱜᱼᱟ, ᱯᱚᱞᱤᱴᱤᱠᱥ ᱢᱮᱱᱟᱜᱼᱟ ᱚᱸᱰᱮ᱾ ᱟᱵᱚ ᱵᱟᱵᱚ ᱥᱮᱴᱮᱨ ᱫᱟᱲᱮᱭᱟᱜᱼᱟ᱾ ᱢᱩᱥᱠᱤᱞ ᱜᱮᱭᱟ᱾ ᱟᱫᱚ ᱡᱩᱫᱤ ᱜᱚᱲᱚ ᱜᱚᱯᱚᱲᱚ ᱧᱟᱢᱚᱜ ᱠᱷᱟᱡ ᱚᱸᱰᱮ ᱦᱚᱸᱵᱚ ᱥᱮᱴᱮᱨ ᱫᱟᱲᱮᱭᱟᱜᱼᱟ᱾ ᱟᱹᱰᱤ ᱢᱟᱨᱟᱝ ᱜᱚᱲᱚ ᱜᱚᱯᱚᱲᱚ ᱛᱟᱦᱮᱸ ᱫᱚᱨᱠᱟᱨ ᱚᱸᱰᱮ ᱥᱟᱢᱟᱡᱤᱠ ᱯᱟᱦᱴᱟ ᱠᱷᱚᱱ᱾ ᱟᱨ ᱟᱵᱚ ᱢᱤᱫ ᱵᱟᱨ ᱯᱮ ᱦᱚᱲ ᱛᱮᱫᱚ ᱡᱟᱦᱟᱸ ᱛᱤᱱᱟᱹᱜ ᱟᱵᱚ ᱫᱟᱲᱮᱭᱟᱜᱼᱟ ᱚᱸᱰᱮ ᱫᱷᱟᱹᱨᱤᱡ ᱵᱚ ᱥᱮᱴᱮᱨᱚᱜᱼᱟ᱾ ᱡᱟᱦᱟᱸ ᱨᱮ ᱟᱵᱚ ᱥᱮᱴᱮᱨ ᱫᱟᱲᱮᱭᱟᱜ ᱠᱟᱱᱟ, ᱥᱮᱴᱮᱨᱚᱜ ᱠᱟᱱᱟ ᱵᱚ᱾ ᱡᱟᱦᱟᱸ ᱨᱮ ᱥᱮᱴᱮᱨ ᱜᱮ ᱵᱟᱵᱚ ᱫᱟᱲᱮᱭᱟᱜ ᱠᱟᱱᱟ, ᱚᱸᱰᱮ ᱪᱮᱫ ᱵᱚ ᱪᱮᱠᱟᱭᱟ? ᱚᱸᱰᱮ ᱥᱮᱴᱮᱨ ᱞᱟᱹᱜᱤᱫ ᱫᱚ ᱜᱚᱲᱚ ᱜᱚᱯᱚᱲᱚ ᱫᱚᱨᱠᱟᱨ ᱜᱮᱭᱟ᱾ ᱚᱱᱟ ᱟᱵᱚ ᱴᱷᱮᱱ ᱵᱟᱹᱱᱩᱜᱼᱟ᱾ ᱚᱱᱟ ᱦᱚᱸ ᱡᱩᱫᱤ ᱧᱟᱢᱚᱜᱼᱟ, ᱟᱨᱟᱢ ᱛᱮᱵᱚ ᱥᱮᱴᱮᱨ ᱫᱟᱲᱮᱭᱟᱜᱼᱟ, ᱪᱮᱫ ᱳᱭ ᱯᱨᱚᱵᱞᱮᱢ ᱵᱟᱹᱱᱩᱜᱼᱟ᱾ ᱡᱚᱛᱚ ᱵᱚ ᱮᱠᱥᱯᱳᱡᱽ ᱠᱚᱣᱟ᱾ ᱡᱚᱛᱚ ᱜᱟᱱᱚᱜᱼᱟ, ᱞᱮᱠᱤᱱ ᱚᱱᱟ ᱨᱮ ᱚᱱᱟ ᱡᱟᱦᱟᱸ ᱥᱮᱴᱮᱨᱚᱜ ᱨᱮᱱᱟᱜ ᱡᱟᱦᱟᱸ ᱢᱮᱱᱟᱜᱼᱟ, ᱯᱚᱞᱤᱴᱤᱥᱤᱭᱟᱱ ᱦᱚᱸ, ᱢᱟᱱᱮ ᱯᱚᱞᱤᱴᱤᱠᱥ ᱟᱫᱷᱟᱨ ᱛᱮᱦᱚᱸ, ᱟᱨ ᱚᱱᱟ ᱨᱟᱡᱽᱱᱤᱛᱤ ᱱᱩᱠᱩ ᱡᱟᱦᱟᱸ ᱢᱮᱱᱟᱜ ᱠᱚ, ᱩᱱᱠᱩᱣᱟᱜ ᱦᱟᱛ ᱛᱟᱦᱮᱸ ᱫᱚᱨᱠᱟᱨ, ᱵᱟᱝᱠᱷᱟᱱ ᱫᱚ ᱵᱟᱭ ᱜᱟᱱᱚᱜᱼᱟ᱾ ᱟᱪᱪᱷᱟ, ᱴᱷᱤᱠ ᱜᱮᱭᱟ, ᱠᱚᱱᱴᱤᱱᱤᱭᱩ ᱦᱟᱛᱟᱲ ᱯᱮ, ᱟᱹᱞᱤᱧ ᱠᱟᱹᱴᱤᱡ ᱞᱤᱧ ᱢᱤᱭᱩᱴ ᱧᱚᱜᱮᱜᱼᱟ᱾ ᱮᱠᱟᱞ, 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 ᱮᱠᱟᱞ᱾ ᱟᱹᱰᱤ ᱡᱚᱛᱷᱟᱛ ᱠᱟᱛᱷᱟᱢ ᱞᱟᱹᱭ ᱠᱟᱫ ᱛᱟᱵᱚᱱᱟ, ᱢᱚᱨᱚᱱ ᱰᱟᱦᱟᱨ ᱜᱚᱢᱠᱮ᱾ ᱥᱟᱹᱨᱤᱜᱮ, ᱱᱚᱣᱟ ᱡᱟᱦᱟᱸ ᱵᱷᱤᱰᱤᱭᱳ ᱵᱚ ᱧᱮᱞ ᱠᱮᱜᱼᱟ ᱵᱚ, ᱡᱮ ᱱᱩᱠᱩ ᱩᱱᱠᱩ ᱦᱚᱲ ᱠᱚ ᱞᱟᱹᱭᱮᱜᱼᱟ ᱠᱚ, ᱢᱟᱱᱮ ᱞᱟᱹᱭ ᱜᱟᱱᱚᱜᱼᱟ, ᱵᱷᱩᱥ ᱴᱩᱰᱩ ᱡᱟᱦᱟᱸ ᱪᱮᱱᱮᱞ ᱢᱮᱱᱟᱜᱼᱟ, ᱜᱚᱢᱠᱮ ᱡᱩᱫᱤ ᱥᱟᱹᱨᱤᱜᱮ ᱟᱢ ᱱᱚᱣᱟ ᱥᱴᱨᱤᱢ ᱞᱟᱭᱤᱵᱷ ᱮᱢ ᱧᱮᱞᱮᱫ ᱛᱟᱵᱚᱱᱟ, ᱱᱮᱣᱛᱟ ᱦᱩᱭ ᱞᱮᱱᱟ ᱟᱢ, ᱢᱟᱱᱮ ᱢᱮᱥᱮᱡᱽ ᱛᱟᱞᱟ ᱛᱮᱜᱮ᱾ ᱵᱟᱞᱮ ᱵᱟᱲᱟᱭᱟ ᱡᱮ ᱟᱢ ᱪᱮᱫᱟᱜ ᱵᱟᱢ ᱡᱚᱯᱲᱟᱣ ᱞᱮᱱᱟ᱾ ᱦᱮᱸ, ᱛᱚ ᱡᱟᱠ ᱜᱮ, ᱤᱧᱟᱹᱜ ᱢᱮᱱ ᱫᱚ ᱱᱚᱜᱼᱚᱭ ᱱᱚᱝᱠᱟᱱ ᱡᱟᱭᱜᱟ ᱨᱮᱜᱮ, ᱡᱮ ᱟᱯᱮ ᱡᱩᱫᱤ ᱯᱮ ᱢᱮᱱᱟ ᱡᱮ ᱟᱞᱮ ᱫᱚ ᱩᱱᱠᱩ ᱠᱚᱞᱮ ᱧᱟᱢ, ᱟᱞᱮ ᱫᱚ ᱵᱟᱞᱮ ᱧᱟᱢᱮᱫ ᱠᱚᱣᱟ, ᱟᱞᱮ ᱳᱯᱮᱱ ᱪᱮᱞᱮᱧᱡᱽ ᱛᱟᱦᱮᱸ ᱞᱮᱱᱟ᱾ ᱩᱱᱤ ᱢᱚᱱᱮ ᱠᱮᱜᱼᱟᱭ ᱡᱮ ᱟᱞᱮᱭᱟᱜ ᱪᱮᱞᱮᱧᱡᱽ ᱨᱮ ᱟᱭᱟᱜ ᱡᱟᱦᱟᱸ ᱠᱟᱛᱷᱟ ᱠᱟᱱᱟ ᱚᱱᱟ ᱯᱨᱚᱢᱟᱱ ᱫᱟᱲᱮᱭᱟᱜᱼᱟᱭ, ᱚᱱᱟᱛᱮ ᱞᱤᱠᱷᱤᱛ ᱵᱷᱟᱵᱮ ᱩᱱᱤ ᱮᱢᱟᱫ ᱞᱮ ᱛᱟᱦᱮᱱᱟ᱾ ᱡᱟᱦᱟᱸᱭ ᱠᱚ ᱱᱚᱝᱠᱟᱱᱟᱜ ᱢᱤᱥᱜᱟᱭᱤᱰ ᱮᱫ ᱠᱚᱣᱟ ᱯᱮ ᱟᱵᱚ ᱥᱟᱶᱛᱟ ᱨᱮᱱ ᱦᱚᱲ, ᱱᱚᱣᱟ ᱟᱹᱰᱤ ᱢᱟᱨᱟᱝ ᱥᱮᱱᱥᱤᱴᱤᱵᱷ ᱢᱮᱴᱟᱨ ᱠᱟᱱᱟ᱾ ᱟᱨ ᱱᱚᱣᱟ ᱢᱟᱡᱟᱠ ᱛᱮ ᱟᱞᱚᱯᱮ ᱦᱟᱛᱟᱣᱟ᱾ ᱟᱢ ᱵᱷᱩᱥ ᱜᱩᱰᱩ ᱜᱚᱢᱠᱮ, ᱟᱢ ᱫᱚ ᱨᱳᱥᱴᱟᱨ ᱠᱟᱱ ᱛᱟᱵᱚᱱᱟᱢ, ᱛᱚ ᱟᱢ ᱚᱱᱟ ᱠᱚ ᱵᱤᱥᱚᱭ ᱜᱮ ᱨᱳᱥᱴᱟᱨ ᱢᱮ, ᱦᱮᱸ, ᱡᱟᱦᱟᱸ ᱫᱚ ᱢᱟᱡᱟᱠ ᱮᱱᱴᱟᱨᱴᱮᱱᱢᱮᱱᱴ, ᱵᱟᱥ ᱚᱱᱟᱜᱮ, ᱵᱟᱥ ᱤᱱᱟᱹᱜ ᱫᱷᱟᱹᱨᱤᱡ ᱜᱮ ᱟᱢᱟᱜ ᱫᱤᱢᱟᱜᱽ ᱢᱮᱱᱟᱜ ᱛᱟᱢᱟ, ᱥᱤᱫᱷᱟᱹ ᱢᱮᱱ ᱦᱩᱭᱩᱜ ᱠᱟᱱᱟ᱾ ᱱᱚᱝᱠᱟᱱᱟᱜ ᱥᱮᱱᱥᱤᱴᱤᱵᱷᱤᱴᱤ ᱠᱮᱥ ᱨᱮ ᱮᱠᱟᱞ ᱵᱟᱝ, ᱟᱞᱚᱢ ᱤᱭᱟᱹᱜᱼᱟ, ᱪᱮᱫᱟᱜ ᱥᱮ ᱡᱟᱦᱟᱸ ᱯᱟᱦᱴᱟ ᱥᱮᱫ ᱠᱷᱚᱱᱟᱜ ᱦᱩᱭᱩᱜ ᱠᱟᱱᱟ, ᱟᱯᱮ ᱡᱚᱛᱚ ᱦᱚᱲ ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱵᱚ ᱠᱚᱨᱟᱣᱮᱫᱼᱟ, ᱱᱚᱝᱠᱟᱱᱟᱜ ᱮᱠᱵᱟᱨᱮ ᱟᱞᱚᱯᱮ ᱜᱟᱹᱞᱛᱤᱭᱟ, ᱱᱚᱝᱠᱟᱱᱟᱜ ᱟᱞᱚᱯᱮ ᱠᱟᱹᱭᱟ᱾ ᱪᱮᱫᱟᱜ ᱥᱮ ᱱᱚᱣᱟ Science and Rationalist Association of India ᱢᱤᱫ ᱨᱮᱡᱤᱥᱴᱨᱮᱥᱚᱱ ᱚᱨᱜᱟᱱᱟᱭᱡᱮᱥᱚᱱ ᱠᱟᱱᱟ, ᱥᱮᱱᱴᱨᱟᱞ ᱠᱚᱢᱤᱴᱤ ᱯᱟᱦᱴᱟ ᱥᱮᱫ ᱠᱷᱚᱱ ᱱᱚᱝᱠᱟᱱᱟᱜ ᱯᱨᱳᱜᱨᱟᱢ ᱥᱟᱯᱲᱟᱣ ᱦᱩᱭᱩᱜ ᱠᱟᱱᱟ᱾ ᱛᱚ ᱮᱠᱟᱞ ᱱᱚᱣᱟ ᱨᱮ ᱟᱞᱚᱯᱮ ᱩᱞᱡᱷᱟᱹᱜ ᱛᱟᱵᱚᱱᱟ᱾ ᱵᱤᱞᱠᱩᱞ ᱟᱯᱮ ᱵᱷᱤᱰᱤᱭᱳ ᱵᱮᱱᱟᱣ ᱯᱮ, ᱵᱤᱞᱠᱩᱞ ᱟᱯᱮᱭᱟᱜ ᱠᱟᱛᱷᱟ ᱫᱚᱦᱚᱭ ᱯᱮ, ᱢᱮᱱᱠᱷᱟᱱ ᱱᱚᱝᱠᱟᱱᱟᱜ ᱡᱤᱱᱤᱥ ᱟᱞᱚᱯᱮ ᱠᱟᱹᱢᱤᱭᱟ ᱡᱟᱦᱟᱸ ᱨᱮ ᱯᱨᱩᱯᱷ ᱥᱟᱞᱟᱜ ᱵᱷᱤᱰᱤᱭᱳ ᱵᱮᱱᱟᱣ ᱦᱩᱭᱩᱜ ᱠᱟᱱᱟ, ᱞᱟᱭᱤᱵᱷ ᱛᱟᱦᱮᱸ ᱞᱮᱱᱟ, ᱵᱟᱭ ᱯᱨᱩᱯᱷ ᱚᱸᱰᱮ ᱧᱮᱞᱚᱜᱚᱜ ᱠᱟᱱ ᱛᱟᱦᱮᱱᱟ᱾ ᱟᱨ ᱯᱷᱮᱨ ᱟᱢ ᱱᱚᱣᱟ ᱨᱮ ᱪᱤᱠᱟᱹᱢ ᱵᱩᱡᱷᱟᱹᱣ ᱠᱮᱜᱼᱟ ᱡᱮ ᱩᱱᱤ ᱠᱚ ᱥᱟᱵ ᱟᱹᱜᱩ ᱠᱟᱫᱮᱭᱟ? ᱞᱟᱦᱟ ᱟᱯᱮ ᱢᱟᱲᱟᱝ ᱵᱟᱲᱟᱭ ᱞᱮᱯᱮ ᱡᱮ ᱱᱚᱣᱟ ᱯᱨᱳᱜᱨᱟᱢ ᱚᱸᱰᱮ ᱩᱫᱩᱜ ᱦᱩᱭᱱᱟ, ᱞᱟᱭᱤᱵᱷ ᱡᱩᱫᱤ ᱟᱢ ᱥᱟᱹᱨᱤᱜᱮ ᱞᱟᱭᱤᱵᱷ ᱟᱯᱮ ᱯᱮ ᱧᱮᱞ ᱞᱮᱜᱼᱟ, ᱚᱸᱰᱮ ᱧᱮᱞ ᱟᱠᱟᱱᱟ ᱡᱮ ᱟᱞᱮ ᱞᱮ ᱩᱫᱩᱜ ᱟᱠᱟᱫ ᱡᱮ ᱩᱱᱤ ᱯᱩᱭᱞᱩ ᱞᱤᱠᱷᱤᱛ ᱵᱷᱟᱵᱮ ᱮᱢ ᱟᱠᱟᱱᱟᱭ᱾ ᱯᱩᱭᱞᱩ ᱯᱷᱳᱱ ᱛᱮ ᱨᱚᱯᱚᱲ ᱦᱩᱭ ᱞᱮᱱᱟ, ᱯᱷᱳᱱ ᱞᱮᱭᱟᱭ ᱡᱮ ᱟᱯᱮ ᱯᱮ ᱞᱟᱹᱭᱮᱜᱼᱟ ᱰᱟᱹᱱ ᱟᱨ ᱰᱟᱹᱱ ᱵᱚᱸᱜᱟ ᱵᱟᱹᱱᱩᱜᱼᱟ, ᱵᱟᱹᱱᱩᱜ ᱠᱚᱣᱟ, ᱢᱟᱱᱮ ᱵᱚᱸᱜᱟ ᱟᱨ ᱵᱚᱸᱜᱟ ᱫᱟᱲᱮ ᱵᱟᱹᱱᱩᱜᱼᱟ᱾ ᱛᱚ ᱚᱱᱟ ᱠᱚ ᱵᱷᱤᱰᱤᱭᱳ ᱧᱮᱞ ᱠᱟᱛᱮ ᱩᱱᱤ ᱯᱷᱳᱱ ᱞᱮᱜᱼᱟᱭ᱾ ᱤᱱᱟᱹ ᱛᱟᱭᱚᱢ ᱯᱷᱮᱨ ᱟᱞᱮ ᱞᱮ ᱢᱮᱛᱟ ᱫᱮᱭᱟ ᱡᱮ ᱵᱟᱹᱠᱤ ᱟᱢ ᱴᱷᱮᱱ ᱚᱱᱠᱟᱱᱟᱜ ᱫᱟᱲᱮ ᱡᱟᱦᱟᱸ ᱚᱞᱚᱠᱤᱠ ᱫᱟᱲᱮᱢ ᱞᱟᱹᱭᱮᱜᱼᱟ, ᱥᱮ ᱡᱟᱦᱟᱸ ᱫᱟᱹᱭᱵᱤ ᱥᱚᱠᱛᱤ, ᱤᱥᱥᱚᱨᱤ ᱥᱚᱠᱛᱤ ᱨᱮᱱᱟᱜ ᱠᱟᱛᱷᱟᱢ ᱞᱟᱹᱭᱮᱜᱼᱟ, ᱟᱨ ᱥᱮ ᱥᱩᱯᱟᱨ ᱯᱟᱣᱟᱨ ᱱᱮᱪᱟᱨ ᱨᱮᱱᱟᱜ ᱠᱟᱛᱷᱟᱢ ᱞᱟᱹᱭᱮᱜᱼᱟ, ᱦᱮᱸ, ᱥᱩᱯᱟᱨ ᱱᱮᱪᱟᱨ ᱯᱟᱣᱟᱨ ᱨᱮᱱᱟᱜ ᱠᱟᱛᱷᱟᱢ ᱞᱟᱹᱭᱮᱜᱼᱟ, ᱛᱚ ᱟᱢ ᱞᱤᱠᱷᱤᱛ ᱵᱷᱟᱵᱮ ᱮᱢ ᱢᱮ᱾ ᱛᱚ ᱩᱱᱤ ᱞᱤᱠᱷᱤᱛ ᱵᱷᱟᱵᱮ ᱮᱢ ᱞᱮᱱᱟ, ᱟᱞᱮ ᱫᱚ ᱥᱟᱵ ᱠᱟᱛᱮ ᱫᱚ ᱵᱟᱞᱮ ᱟᱹᱜᱩᱭᱮᱫ ᱠᱚᱣᱟ ᱚᱠᱚᱭ ᱜᱮ᱾ ᱟᱜᱟᱨ ᱟᱯᱮ ᱯᱮ ᱢᱚᱱᱮᱭᱟ ᱡᱮ ᱟᱨᱦᱚᱸ ᱠᱮᱴᱮᱡ ᱠᱮᱴᱮᱡ ᱠᱚ ᱢᱮᱱᱟᱜ ᱟᱠᱟᱫ ᱠᱚᱣᱟ, ᱛᱚ ᱟᱯᱮᱭᱟᱜ ᱪᱮᱱᱮᱞ ᱛᱷᱨᱩ ᱛᱮ ᱩᱱᱠᱩ ᱳᱯᱮᱱ, ᱟᱞᱮᱭᱟᱜ ᱡᱟᱦᱟᱸ ᱳᱯᱮᱱ ᱪᱮᱞᱮᱧᱡᱽ ᱠᱟᱱᱟ, ᱱᱚᱣᱟ ᱵᱷᱤᱰᱤᱭᱳ ᱵᱮᱱᱟᱣ ᱠᱟᱛᱮ ᱩᱱᱠᱩ ᱟᱯᱮ ᱳᱯᱮᱱ ᱪᱮᱞᱮᱧᱡᱽ ᱮᱢᱟ ᱠᱚᱯᱮ ᱪᱮ᱾ ᱟᱨ ᱩᱱᱠᱩ ᱡᱟᱦᱟᱸᱭ ᱢᱮᱱᱟᱜ ᱟᱠᱟᱫ ᱠᱚᱣᱟ ᱠᱮᱴᱮᱡ ᱠᱮᱴᱮᱡ ᱚᱡᱷᱟ, ᱩᱱᱠᱩ ᱫᱚ ᱪᱮᱫ ᱠᱚ ᱡᱟᱹᱯᱤᱫ ᱟᱠᱟᱫᱼᱟ? ᱪᱮᱫᱟᱜ ᱠᱚ ᱡᱟᱹᱯᱤᱫ ᱟᱠᱟᱫᱼᱟ? ᱟᱞᱮ ᱳᱯᱮᱱ ᱪᱮᱞᱮᱧᱡᱽ ᱡᱚᱛᱚ ᱦᱚᱲ ᱞᱟᱹᱜᱤᱫ ᱮᱢ ᱦᱩᱭ ᱠᱟᱱᱟ᱾ ᱡᱚᱛᱚ ᱚᱡᱷᱟ ᱥᱚᱠᱟ ᱡᱟᱱᱜᱩ ᱛᱟᱱᱛᱨᱤᱠ ᱯᱤᱲ ᱵᱟᱵᱟ ᱠᱷᱚᱱᱟᱜ ᱮᱛᱚᱦᱚᱵ ᱠᱟᱛᱮ ᱯᱟᱥᱛᱟᱨ ᱯᱷᱟᱥᱛᱟᱨ ᱠᱚ ᱡᱚᱛᱚᱭ, ᱢᱟᱛᱟᱡᱤ, ᱯᱤᱛᱟᱡᱤ, ᱠᱷᱮᱯᱟᱡᱤ, ᱯᱟᱠᱷᱟᱱᱰᱵᱟᱡᱤ, ᱡᱚᱛᱚ ᱦᱚᱲ ᱞᱟᱹᱜᱤᱫ ᱟᱞᱮᱭᱟᱜ ᱱᱚᱣᱟ ᱳᱯᱮᱱ ᱪᱮᱞᱮᱧᱡᱽ ᱠᱟᱱᱟ᱾ ᱛᱚ ᱩᱱᱠᱩ ᱱᱚᱣᱟ ᱠᱚ ᱳᱯᱮᱱ ᱪᱮᱞᱮᱧᱡᱽ ᱧᱮᱞ ᱠᱟᱛᱮ ᱪᱮᱫᱟᱜ ᱵᱟᱠᱚ ᱥᱟᱵᱤᱛ ᱛᱟᱠᱚᱣᱟ ᱟᱠᱚᱣᱟᱜ ᱡᱟᱦᱟᱸ ᱫᱟᱹᱭᱵᱤ ᱥᱚᱠᱛᱤ ᱠᱟᱱᱟ, ᱟᱠᱚᱣᱟᱜ ᱚᱞᱚᱠᱤᱠ ᱫᱟᱲᱮ ᱠᱟᱱᱟ, ᱥᱩᱯᱟᱨ ᱯᱟᱣᱟᱨ ᱱᱮᱪᱟᱨ ᱨᱮᱱᱟᱜ ᱡᱟᱦᱟᱸ ᱫᱟᱲᱮ ᱠᱚ ᱞᱟᱹᱭᱮᱜᱼᱟ, ᱵᱚᱸᱜᱟ ᱫᱟᱲᱮ ᱠᱚ ᱞᱟᱹᱭᱮᱜᱼᱟ ᱠᱚ, ᱰᱟᱹᱱ ᱫᱟᱲᱮ ᱠᱚ ᱞᱟᱹᱭᱮᱜᱼᱟ ᱠᱚ, ᱛᱟᱱᱛᱨᱚ ᱢᱚᱱᱛᱨᱚ ᱥᱟᱫᱷᱚᱱᱟ ᱨᱮᱱᱟᱜ ᱠᱚ ᱞᱟᱹᱭᱮᱜᱼᱟ, ᱡᱳᱛᱤᱥᱤ ᱫᱟᱲᱮ ᱠᱚ ᱞᱟᱹᱭᱮᱜᱼᱟ, ᱵᱞᱮᱠ ᱢᱮᱡᱤᱠ ᱨᱮᱱᱟᱜ ᱫᱟᱲᱮ ᱡᱩᱫᱤ ᱢᱮᱱᱟᱜ ᱛᱟᱠᱚᱣᱟ, ᱛᱚ ᱵᱷᱟᱭ ᱟᱯᱮ ᱪᱮᱫᱟᱜ ᱵᱟᱯᱮ ᱮᱠᱥᱮᱯᱴ ᱮᱜᱼᱟ? ᱜᱷᱩᱥᱜᱩᱰᱩ ᱜᱚᱝᱠᱮ, ᱟᱢᱟᱜ ᱪᱮᱱᱮᱞ ᱠᱷᱚᱱᱟᱜ ᱩᱱᱠᱩ ᱡᱩᱫᱤ ᱟᱢᱮᱢ ᱢᱮᱱᱮᱜᱼᱟ ᱠᱟᱹᱴᱤᱡ ᱠᱟᱹᱴᱤᱡ ᱢᱮᱱᱟᱜ ᱟᱠᱟᱫ ᱠᱚᱣᱟ, ᱛᱚ ᱟᱹᱜᱩ ᱠᱚᱢ, ᱟᱹᱜᱩ ᱠᱚᱢ᱾ ᱟᱢ ᱢᱟᱫᱷᱭᱚᱥᱛᱷᱟᱭ ᱢᱮᱥᱮ, ᱟᱢᱟᱜ ᱪᱮᱱᱮᱞ ᱨᱮᱜᱮ ᱦᱩᱭᱩᱜᱼᱟ, ᱟᱢᱟᱜ ᱪᱮᱱᱮᱞ ᱨᱮᱜᱮ ᱞᱟᱭᱤᱵᱷ ᱪᱟᱹᱞᱩᱜᱼᱟ᱾ ᱟᱢ ᱩᱱᱠᱩ ᱢᱮᱛᱟ ᱠᱚᱢ ᱞᱤᱠᱷᱤᱛ ᱵᱷᱟᱵᱮ ᱟᱭ ᱞᱟᱹᱭ ᱢᱟᱭ, ᱟᱞᱮ ᱪᱤᱴᱷᱤ ᱟᱞᱮ ᱢᱟ, ᱟᱞᱮᱭᱟᱜ ᱡᱤᱢᱮᱞ ᱨᱮ ᱪᱤᱴᱷᱤ ᱢᱟ, ᱟᱞᱮᱭᱟᱜ ᱠᱚᱱᱴᱟᱠᱴ ᱱᱟᱢᱵᱟᱨ ᱨᱮ ᱵᱷᱮᱡᱟᱭ ᱢᱟᱠᱚ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱯᱮ ᱢᱚᱫᱷᱭᱚᱥᱛᱷᱟ ᱛᱟᱵᱚᱱ ᱯᱮ, ᱚᱸᱰᱮ ᱜᱮ ᱵᱩᱡᱷᱟᱹᱜᱚᱜᱼᱟ ᱡᱮ ᱠᱮᱴᱮᱡ ᱠᱮᱴᱮᱡ ᱠᱚ ᱛᱤᱱᱟᱹᱜ ᱠᱚ ᱠᱮᱴᱮᱡᱼᱟ, ᱛᱤᱱᱟᱹᱜ ᱠᱚ ᱠᱮᱴᱮᱡᱼᱟ᱾ ᱱᱚᱰᱮ ᱢᱤᱫᱴᱮᱱ ᱢᱚᱫᱚᱱ ᱦᱮᱢᱵᱨᱚᱢ ᱢᱚᱛᱚ ᱫᱚ ᱵᱟᱭ ᱛᱟᱦᱮᱱᱟ, ᱢᱚᱬᱮ ᱢᱚᱬᱮ ᱜᱚᱴᱟᱝ ᱠᱚ ᱛᱟᱦᱮᱸ ᱞᱮᱱᱟ᱾ ᱡᱚᱛᱚ ᱫᱷᱟᱨᱟᱥᱟᱭᱤ ᱠᱚ, ᱡᱚᱛᱚ ᱚᱱᱠᱟ ᱠᱚ ᱛᱟᱦᱮᱱᱟ, ᱛᱩᱢᱵᱩᱜ ᱨᱮᱜᱮ ᱠᱚ ᱛᱟᱦᱮᱱᱟ, ᱨᱚᱲ ᱜᱮ ᱵᱟᱝ ᱩᱰᱩᱠ ᱞᱮᱱᱟ᱾ ᱡᱟᱦᱟᱸᱭ ᱦᱚᱲ ᱠᱚ ᱫᱟᱣᱟ ᱞᱮᱜᱼᱟ ᱡᱮ ᱟᱯᱮᱭᱟᱜ ᱨᱚᱲ ᱞᱮ ᱵᱚᱱᱫᱚᱭᱟ, ᱟᱯᱮ ᱞᱮ ᱨᱩᱢ ᱦᱚᱪᱚ ᱯᱮᱭᱟ, ᱟᱯᱮ ᱞᱮ ᱦᱟᱱᱠᱟ ᱯᱮᱭᱟ, ᱱᱚᱝᱠᱟ ᱯᱮᱭᱟ, ᱚᱴᱟᱝ ᱯᱮᱭᱟ ᱞᱮ, ᱟᱯᱮᱭᱟᱜ ᱵᱚᱞᱛᱤ ᱞᱮ ᱵᱚᱱᱫᱟ, ᱟᱯᱮᱭᱟᱜ ᱠᱮᱢᱮᱨᱟ ᱚᱴᱟᱝᱚᱜᱼᱟ, ᱨᱤᱯᱳর্ᱴᱟᱨ ᱟᱞᱮ ᱵᱟᱝ ᱠᱚ ᱠᱩᱞᱤ ᱫᱟᱲᱮᱭᱟᱞᱮᱭᱟ, ᱟᱯᱮᱭᱟᱜ ᱢᱚᱪᱟ ᱠᱷᱚᱱ ᱟᱞᱮ ᱤᱫᱤ ᱠᱟᱛᱮ ᱠᱩᱠᱞᱤ ᱜᱮ ᱵᱟᱝ, ᱠᱨᱚᱥ ᱠᱚᱥᱪᱮᱱ ᱜᱮ ᱵᱟᱯᱮ ᱫᱚᱦᱚ ᱫᱟᱲᱮᱭᱟᱜᱼᱟ᱾ ᱛᱚ ᱧᱮᱞ ᱠᱮᱜᱼᱟ ᱵᱚ ᱞᱟᱭᱤᱵᱷ ᱨᱮ᱾ ᱟᱫᱚ ᱵᱟᱠᱮ ᱟᱜᱟᱨ ᱩᱱᱠᱩ ᱴᱷᱮᱱ ᱚᱱᱠᱟᱱᱟᱜ ᱠᱮᱴᱮᱡ ᱠᱮᱴᱮᱡ ᱠᱚ ᱢᱮᱱᱟᱜ ᱠᱟᱜ, ᱟᱞᱮ ᱠᱮᱴᱮᱡ ᱠᱮᱴᱮᱡ ᱠᱚᱞᱮ ᱯᱟᱸᱡᱟᱭᱮᱫ ᱠᱚᱣᱟ᱾ ᱱᱩᱠᱩ ᱢᱟ ᱠᱷᱮᱨ, ᱱᱩᱠᱩ ᱢᱟ ᱵᱟᱪᱪᱟ ᱜᱮᱭᱟ ᱠᱚ᱾ ᱡᱩᱫᱤ ᱟᱯᱮ ᱯᱮ ᱢᱚᱱᱮᱭᱟ ᱱᱟᱜᱮᱥ ᱥᱚᱨᱮᱱ ᱥᱟᱯᱳᱨᱴ ᱨᱮ ᱡᱟ ᱵᱷᱤᱰᱤᱭᱳ ᱯᱮ ᱵᱮᱱᱟᱣᱟ, ᱱᱟᱜᱮᱥ ᱥᱚᱨᱮᱱ ᱡᱩᱫᱤ ᱠᱮᱴᱮᱡ ᱜᱮᱭᱟᱭ, ᱮᱱᱠᱷᱟᱱ ᱯᱷᱳᱱ ᱠᱟᱛᱮᱱ ᱪᱮᱫᱟᱜ ᱟᱞᱮ ᱥᱟᱶᱛᱮ ᱯᱷᱮᱨ ᱫᱚᱥᱨᱟ ᱫᱷᱟᱣ ᱵᱟᱭ ᱠᱚᱱᱴᱮᱠᱴ ᱞᱮᱜᱼᱟ? ᱪᱮᱫᱟᱜ ᱞᱟᱹᱭ ᱠᱮᱜᱼᱟ ᱵᱟᱫᱽ ᱨᱤᱧ ᱨᱚᱯᱚᱲᱟ? ᱛᱮᱦᱮᱧ ᱪᱮᱫᱟᱜ ᱱᱟᱜᱮᱥ ᱥᱚᱨᱮᱱ ᱚᱸᱰᱮ ᱨᱤᱯᱳর্ᱴᱟᱨ ᱠᱚ ᱵᱟᱭ ᱵᱚᱞᱚ ᱦᱚᱪᱚ ᱟᱠᱚ ᱠᱟᱱᱟ? ᱨᱤᱯᱳᱨᱴᱟᱨ ᱦᱚᱦᱚ ᱠᱟᱛᱮᱱ ᱥᱮ ᱤᱭᱩᱴᱩᱵᱟᱨ ᱦᱚᱦᱚ ᱠᱟᱛᱮᱱ ᱵᱷᱟᱭᱨᱟᱞ ᱮᱱᱟ, ᱤᱱᱟᱹ ᱛᱟᱭᱚᱢ ᱯᱷᱮᱨ ᱩᱱᱠᱩᱢ ᱵᱮᱱᱰ ᱠᱮᱫ ᱠᱚᱣᱟ᱾ किस बात की भाई, सच को आँच क्यों, डर किस बात की? ᱥᱟᱹᱨᱤᱜᱮ ᱟᱢᱨᱮ ᱡᱩᱫᱤ ᱚᱱᱠᱟᱱᱟᱜ ᱵᱚᱛᱚᱨ ᱪᱮᱫ ᱜᱮ ᱵᱟᱹᱱᱩᱜᱼᱟ, ᱛᱚ ᱠᱷᱩᱞᱮ ᱳᱯᱮᱱ ᱪᱩᱱᱚᱛᱤ ᱟᱞᱮ ᱯᱟᱦᱴᱟ ᱥᱮᱫ ᱠᱷᱚᱱ ᱛᱟᱦᱮᱱ ᱠᱟᱱᱟ᱾ ᱵᱟᱭ ᱯᱨᱚᱥᱮᱥ ᱞᱟᱹᱭ ᱫᱚ ᱞᱤᱠᱷᱤᱛ ᱵᱷᱟᱵᱮ ᱟᱢᱟᱜ ᱡᱟᱦᱟᱸ ᱫᱟᱲᱮ ᱠᱚᱢ ᱫᱟᱣᱟ ᱟᱠᱟᱫᱼᱟ, ᱡᱟᱦᱟᱸ ᱠᱚ ᱛᱚᱱᱛᱨᱚ ᱢᱚᱱᱛᱨᱚ ᱥᱟᱫᱷᱚᱱᱟ ᱨᱩᱢ ᱠᱟᱛᱮᱱ, ᱦᱮᱸ, ᱩᱱᱠᱩ ᱡᱟᱦᱟᱸᱭ ᱦᱚᱱᱩᱢᱟᱱᱟᱜ ᱫᱟᱲᱮᱢ ᱧᱟᱢ ᱠᱟᱜᱼᱟ, ᱛᱟᱨᱯᱚᱨᱮ ᱥᱤᱵᱟᱜ ᱫᱟᱲᱮᱢ ᱧᱟᱢ ᱠᱟᱜᱼᱟ, ᱦᱚᱨᱮ ᱠᱨᱤᱥᱱᱚ ᱵᱚᱞᱚ ᱦᱚᱨᱤ ᱦᱚᱨᱤ ᱵᱚᱞᱮ, ᱟᱢ ᱩᱱᱠᱩ ᱠᱚᱣᱟᱜ ᱫᱟᱲᱮᱢ ᱧᱟᱢ ᱠᱟᱜᱼᱟ, ᱛᱚ ᱳᱯᱮᱱ ᱪᱮᱞᱮᱧᱡᱽ ᱮᱠᱥᱮᱯᱴ ᱠᱟᱛᱮ ᱞᱤᱠᱷᱤᱛ ᱵᱷᱟᱵᱮ ᱟᱞᱮ ᱵᱟᱲᱟᱭ ᱦᱚᱪᱚ ᱞᱮᱢ, ᱟᱨ ᱰᱮᱴ ᱛᱤᱥ ᱠᱟᱱᱟ ᱚᱱᱟ ᱢᱮᱱᱥᱚᱱ ᱠᱟᱛᱮ ᱟᱞᱮ ᱰᱮᱴ ᱵᱟᱲᱟᱭ ᱦᱚᱪᱚ ᱞᱮᱢ ᱡᱮ ᱱᱤᱱᱟᱹᱜ ᱛᱟᱹᱨᱤᱠᱷ ᱤᱧ ᱫᱩᱨᱜᱟᱯᱩᱨ ᱤᱧ ᱪᱟᱞᱟᱜ ᱠᱟᱱᱟ ᱟᱨ ᱤᱧᱟᱹᱜ ᱫᱟᱲᱮ ᱟᱯᱮᱧ ᱩᱫᱩᱜ ᱟᱯᱮᱭᱟ, ᱟᱨ ᱫᱮᱱ ᱤᱧᱟᱹᱜ ᱡᱟᱦᱟᱸ ᱥᱤᱨᱯᱟᱹ ᱟᱯᱮ ᱯᱮ ᱫᱚᱦᱚ ᱠᱟᱜ 50 ᱞᱟᱠᱷ ᱴᱟᱠᱟ᱾ ᱦᱮᱡ ᱦᱚᱪᱚᱭ, ᱥᱟᱹᱜᱩᱱ ᱫᱟᱨᱟᱢ, ᱢᱟᱥᱴ welcome. ᱪᱮᱫᱟᱜ ᱛᱷᱤᱨ ᱛᱷᱟᱨ ᱢᱮᱱᱟᱜ ᱠᱟᱜ ᱠᱚᱣᱟ? ᱛᱚ ᱵᱷᱳᱡᱽ ᱜᱩᱰᱩ ᱜᱚᱝᱠᱮ, ᱱᱚᱣᱟ ᱥᱟᱶᱛᱮ ᱢᱟᱡᱟᱠ ᱵᱟᱝ, ᱟᱹᱰᱤ ᱥᱮᱱᱥᱤᱴᱤᱵᱷ ᱠᱮᱥ ᱠᱟᱱᱟ᱾ ᱟᱯᱮ ᱩᱱᱠᱩ ᱦᱚᱲ ᱯᱮ ᱜᱚᱲᱚ ᱟᱠᱚ ᱠᱟᱱᱟ ᱡᱟᱦᱟᱸᱭ ᱥᱚᱢᱟᱡᱽ ᱨᱮᱱᱟᱜ ᱟᱹᱰᱤ ᱢᱟᱨᱟᱝ ᱠᱮᱱᱥᱟᱨ ᱠᱟᱱᱟ ᱠᱚ᱾ ᱟᱯᱮ ᱩᱱᱠᱩ ᱦᱚᱲ ᱯᱮ ᱜᱚᱲᱚ ᱟᱠᱚ ᱠᱟᱱᱟ ᱡᱟᱦᱟᱸ ᱫᱚ ᱜᱷᱟᱨᱚᱸᱡᱽ ᱩᱡᱟᱹᱲᱚᱜ ᱠᱟᱱᱟ᱾ ᱟᱯᱮ ᱩᱱᱠᱩ ᱦᱚᱲ ᱯᱮ ᱜᱚᱲᱚ ᱟᱠᱚ ᱠᱟᱱᱟ ᱡᱟᱦᱟᱸ ᱫᱚ ᱥᱟᱭᱮᱱᱥ ᱨᱮᱱᱟᱜ ᱠᱷᱤᱞᱟᱯ ᱠᱟᱱᱟ᱾ ᱟᱯᱮ ᱩᱱᱠᱩ ᱦᱚᱲ ᱯᱮ ᱜᱚᱲᱚ ᱟᱠᱚ ᱠᱟᱱᱟ ᱡᱟᱦᱟᱸ ᱫᱚ ᱥᱚᱝᱵᱤᱫᱷᱟᱱ ᱠᱷᱤᱞᱟᱯ ᱠᱚ ᱠᱟᱹᱢᱤ ᱠᱟᱱᱟ᱾ ᱟᱯᱮ ᱩᱱᱠᱩ ᱦᱚᱲ ᱯᱮ ᱜᱚᱲᱚ ᱟᱠᱚ ᱡᱟᱦᱟᱸ ᱫᱚ ᱥᱟᱢᱟᱡᱤᱠ ᱠᱷᱤᱞᱟᱯ ᱠᱟᱱᱟ᱾ ᱟᱯᱮ ᱩᱱᱠᱩ ᱦᱚᱲ ᱯᱮ ᱜᱚᱲᱚ ᱟᱠᱚ ᱡᱟᱦᱟᱸ ᱫᱚ ᱢᱟᱱᱚᱵᱚᱛᱟ ᱠᱷᱤᱞᱟᱯ ᱠᱟᱱᱟ᱾ ᱥᱟᱹᱨᱤᱜᱮ ᱟᱯᱮᱭᱟᱜ ᱦᱟᱛᱟᱝ ᱨᱮ ᱢᱮᱱᱟᱜᱼᱟ, ᱤᱭᱩᱴᱩᱵᱟᱨ ᱮᱢ ᱵᱮᱱᱟᱣ ᱟᱠᱟᱱᱟ, ᱟᱹᱰᱤ ᱱᱟᱯᱟᱭ ᱠᱟᱛᱷᱟ ᱠᱟᱱᱟ᱾ ᱢᱮᱱᱠᱷᱟᱱ ᱱᱤᱱᱟᱹᱜ ᱛᱚ ᱱᱚᱞᱮᱡᱽ ᱫᱚᱦᱚᱭ ᱢᱮ ᱟᱢ᱾ ᱜᱚᱝᱠᱮ, ᱟᱢ ᱦᱤᱡᱩᱜ ᱛᱟᱵᱚᱱ ᱢᱮ ᱥᱮ ᱫᱮᱞᱟ ᱰᱤᱵᱮᱴ ᱨᱮ᱾ ᱟᱢ ᱜᱮ ᱦᱤᱡᱩᱜ ᱛᱟᱵᱚᱱ ᱢᱮ ᱢᱟᱲᱟᱝ ᱰᱤᱵᱮᱴ ᱨᱮ᱾ ᱤᱱᱟᱹ ᱛᱟᱭᱚᱢ ᱯᱷᱮᱨ ᱟᱢ ᱱᱚᱰᱮ ᱞᱟᱹᱭ ᱢᱮ ᱰᱤᱵᱮᱴ ᱨᱮ ᱡᱮ ᱟᱢ ᱚᱠᱚᱭᱴᱟᱜ ᱚᱱᱠᱟᱱᱤᱡ ᱠᱮᱴᱮᱡ ᱮᱢ ᱧᱮᱞ ᱴᱷᱤᱠ ᱠᱟᱫᱮᱭᱟ ᱡᱟᱦᱟᱸᱭ ᱫᱚ ᱢᱟᱱᱮ ᱱᱩᱠᱩ ᱠᱷᱚᱡ ᱮ ᱠᱮᱴᱮᱡᱼᱟ᱾ ᱛᱚ ᱩᱱᱤ ᱟᱞᱮ ᱞᱮ ᱳᱯᱮᱱ ᱞᱮ ᱪᱮᱞᱮᱧᱡᱽ ᱞᱮ ᱮᱢᱟᱭ ᱠᱟᱱᱟ ᱡᱮ ᱫᱮᱞᱟ ᱟᱢ ᱠᱮᱴᱮᱡ ᱦᱚᱲ ᱠᱟᱱᱟ, ᱟᱹᱰᱤ ᱢᱟᱨᱟᱝ ᱢᱚᱥᱛᱚ ᱢᱟᱨᱟᱝ ᱮᱠᱵᱟᱨᱮ ᱟᱢ ᱚᱡᱷᱟ ᱥᱚᱠᱟ ᱡᱟᱱ ᱜᱩᱨᱩ ᱛᱟᱱᱛᱨᱤᱠ ᱯᱤᱲ ᱵᱟᱵᱟ ᱠᱟᱱᱟᱢ, ᱯᱚᱥᱛᱟᱨ ᱠᱟᱱᱟᱢ, ᱠᱚᱵᱤᱨᱟᱡᱽ ᱠᱟᱱᱟᱢ, ᱵᱟᱹᱲᱤ ᱫᱟᱲᱮ ᱢᱮᱱᱟᱜ ᱛᱟᱢᱟ, ᱵᱟᱹᱲᱤ ᱡᱟᱱᱠᱟᱨᱤ ᱢᱮᱱᱟᱜ ᱛᱟᱢᱟ, ᱵᱟᱹᱲᱤ ᱵᱞᱮᱠ ᱢᱮᱡᱤᱠ ᱵᱟᱲᱟᱭ ᱢᱮᱱᱟᱜ ᱛᱟᱢᱟ᱾ ᱦᱤᱡᱩᱜ ᱢᱮᱥᱮ ᱵᱚᱭᱦᱟ, 25 साल हो गया इस रास्ते में हमको। 25 साल में बहुत सारे ओझा सोखा को हम देख चुके हैं, उसका औकात भी, उनको औकात भी दिखा दिए। जेल के अंदर है भाई साहब भुस गुड्डू, आप अगर सुन रहे हैं हमें, उसका जहाँ ठिकाना था वो ठिकाना में पहुंच गया है। ठीक है ना? आप लोग जैसे, आप लोगों के वजह से हम लोग ये अंधविश्वास को तोड़ नहीं पा रहे हैं। सिर्फ आप लोग थोड़ा जागरूक हो और साथ दे देना, तो ये नागेश्वरन कुछ नहीं है। एक चिट्टी उतना भी उनका हिम्मत नहीं है। आपको चिट्टी काट सकता है, जलन से होती है, उतना भी उनका हिम्मत नहीं है। आप लोग जैसे अंधविश्वास में, अंधभक्ति में जो जी रहे हैं ना, आप लोग की वजह से हमारा हालत, ये समाज का हमारा ऐसे हालत है, ऐसे कैंसर में हम जूझ रहे हैं। सिर्फ आप गलत के साथ हैं, गलत को आप बढ़ावा दे रहे हैं, अंधविश्वास को बढ़ावा दे रहे हैं। आपको मालूम नहीं है, आपकी यूट्यूब चैनल बहुत सारे लोग देखते होंगे, बहुत सब्सक्राइबर रहे होंगे। अब व्यू के लिए आप इतने बड़े बड़े आप मतलब मिसगाइड कर रहे हैं, मिस इन्फॉर्मेशन दे रहे हैं भाई साहब। क्या मजाक बना के रखे हैं आप लोगों से। हम लोग को ये उम्मीद तो नहीं था। हम लोगों का उम्मीद आप लोगों से बहुत है, अभी भी है और आगे भी रहेगा। यही उम्मीद रहेगा कि आप लोग सच्चाई के साथ रहें। हम लोग नहीं चाह रहे हैं, हम लोग कतई कभी किसी को नहीं बोलते हैं, हमारा चैनल को सब्सक्राइब करो, हमारा ये वीडियो को शेयर करो, हम लोग कभी नहीं बोलते हैं। मैं कभी आज तक नहीं बोला कि हमें सपोर्ट करो, सपोर्ट करें, साथ दें, हम ये नहीं बोल रहे हैं। हम यही बोलना चाह रहे हैं, रविन हेम्ब्रम या रविन हेम्ब्रम जैसे जो भी रैशनलिस्ट है, संजय हेम्ब्रम, रविन मंडी, दीपू हेम्ब्रम, तारस हेम्ब्रम और द मोरंडाहार, सरजम हांसदा और हरियर सोरेन, मार्शल हांसदा और भी बहुत सारे रैशनलिस्ट हैं। इन लोग कभी नहीं चाह रहा है कि हमारे साथ दें, नहीं, हमारा साथ मत दीजिए, बट आप सच्चाई का साथ तो दें, सच्चाई को उजागर करें, झूठ का जो मुखड़ा है उसे तोड़ दें। हिंदी में इसलिए बोल रहे हैं, आप लोगों को हिंदी बड़ी समझ में आता है। आप लोग सोच रहे हैं कि संताल में बोल रहे हैं, संताल तक मतलब सीमित है। हिंदी में बोल के देखिए, हम लोग इसलिए हिंदी में बोल रहे हैं जो कि दूसरे लोगों को समझ में आए। हिंदी से ही बोल रहे हैं कि यही हम चुनौती, ओपन चुनौती दे रहे हैं, खुले चुनौती दे रहे हैं। जो भी, कोई भी भारत में या दूसरे देश में या पूरा वर्ल्ड में कोई भी ओझा सोखा तांत्रिक, चैन गुरु, पीर बाबा, पास्टर, कविराज, कोई भी इस तरह के दावे करते हैं, अलौकिक कहें तो सुपर पावर नेचर की, जो जिसके पास शक्ति है, दैवी शक्ति है, ईश्वरीय शक्ति है, तो उनको खुले चुनौती है हमारे ओर से। आप आइए, और अपना साबित करें कि वाकई आपके पास वैसा कोई शक्ति है जो और किसी के पास नहीं है। अगर हम लोग का चुनौती स्वीकार नहीं कर रहे हैं, तो बस इसी से आप लोगों का जो मानसिकता है, ये साबित हो चुका है कि आप लोग पाखंड हैं, सबसे बड़ी पाखंड। जो जितने बड़ा ज्योतिषी है, जो जितना बड़ा तांत्रिक है, जो जितना बड़ा ओझा है, जो जितना बड़ा सखा है, जो जितना बड़ा कविराज है, जो जितना बड़ा पोस्टर है, वो उतने बड़े प्रतारक है, ठगी है, पाखंडी है। साफ साफ तौर पे हम लोग की तरफ से ये खुले चुनौती है। बस इतने सारे बात कहने के बाद भी आप लोगों को समझ में नहीं आ रहा, मजा सूझ रहा है ना, तो फिर आप मानने के लिए तैयार हो जाएं। फिर अपने बच्चों को पढ़ाई लिखाई से दूर रखें, डॉक्टरी पढ़ाई से दूर रखें, साइंस से दूर रखें, फिर उसे पे कोई भी एक ओझा सखा जानकुर तांत्रिक पीर बाबा बना दीजिए उसे। अब तो यही चाह रहे हैं ना कि उसके मन में जो सवाल उठ रहे हैं, उसको हम दबा दें। आप सवाल को दबाना चाह रहे हैं ना। बहुत बड़ा आप यूट्यूबर बन गए कि दूसरों का जो सवाल है, वो सवाल को आप दबाना चाह रहे हैं। सवाल मत दबाइए, नहीं तो फिर आप उसी में आप भी फंस जाएंगे। फिर आप निकल भी जाएंगे ना, तो आपका जो आने वाला पीढ़ी है ना, वो फंस जाएगा बुरी तरह। आपको थोड़ा भी अपने आने वाला पीढ़ी के लिए कोई चिंता नहीं है। अगर आपको वाकई आपको कोई चिंता होता, वाकई आप समाज के कोई हितैषी होते, तो इस तरह के उलूल जुलूल बातें ना करते, बिल्कुल ना करते। आप लोगों से बातों से हम लोग को सच में बहुत बहुत दुख होता है। मजाक बना के रखे हैं हम लोग। और फिर एक है, क्या बोलते हैं उसे ना भाई, ᱠᱮᱴᱮᱡ ᱠᱚᱲᱟ ᱵᱷᱟᱭᱨᱟᱞ᱾ ᱵᱷᱟᱭ, ᱠᱮᱴᱮᱡ ᱠᱚᱲᱟ ᱵᱚᱭᱦᱟ, ᱟᱢ ᱪᱮᱫ ᱯᱮ ᱨᱚᱲᱮᱫᱼᱟ ᱯᱮ? ᱚᱠᱚᱭ ᱟᱥᱞᱤ ᱥᱟᱱᱛᱟᱲ, ᱚᱠᱚᱭ ᱱᱟᱠᱞᱤ ᱥᱟᱱᱛᱟᱲ, ᱪᱮᱫ ᱮᱢ ᱞᱟᱹᱭᱮᱜᱼᱟ? ᱡᱟᱦᱟᱱᱟᱜ ᱟᱱᱫᱟᱡᱟ ᱢᱮᱱᱟᱜ ᱛᱟᱯᱮᱭᱟ? ᱠᱮᱴᱮᱡ ᱠᱚᱲᱟ ᱵᱷᱟᱭᱨᱟᱞ ᱤᱭᱩᱴᱩᱵᱽ ᱪᱮᱱᱮᱞ, ᱦᱤᱡᱩᱜ ᱛᱟᱵᱚᱱ ᱯᱮᱥᱮ ᱵᱚᱭᱦᱟ᱾ ᱟᱢ ᱡᱟᱦᱟᱸ ᱥᱮᱫ ᱨᱮᱱ ᱜᱮ ᱠᱟᱱᱟᱢ, ᱚᱱᱟ ᱠᱚ ᱴᱚᱴᱷᱟ ᱨᱮ ᱡᱟᱦᱟᱸᱭ ᱡᱟᱦᱟᱸᱭ ᱠᱚ ᱠᱟᱹᱴᱤᱡ ᱠᱮᱴᱮᱡ ᱧᱚᱜ ᱜᱮᱭᱟ ᱠᱚ ᱵᱟᱝ, ᱩᱱᱠᱩ ᱚᱡᱷᱟ ᱠᱚ ᱟᱹᱜᱩ ᱛᱟᱵᱚᱱ ᱢᱮ᱾ ᱟᱢᱟᱜ ᱪᱮᱱᱮᱞ ᱨᱮᱜᱮ, ᱟᱯᱮ ᱠᱚᱣᱟᱜ ᱪᱮᱱᱮᱞ ᱨᱮᱜᱮ ᱢᱚᱫᱽᱫᱷᱚᱥᱛᱟ ᱦᱩᱭᱩᱜᱼᱟ᱾ ᱟᱞᱮ ᱛᱮᱭᱟᱨ ᱢᱮᱱᱟᱜ ᱞᱮᱭᱟ, ᱪᱮᱞᱮᱧᱡᱽ ᱦᱟᱛᱟᱣ ᱨᱮ ᱵᱟᱹᱲᱤ ᱟᱞᱮ ᱤᱱᱴᱟᱨᱮᱥᱴᱮᱰ ᱢᱮᱱᱟᱜ ᱞᱮᱭᱟ, ᱵᱟᱹᱲᱤ ᱪᱮᱞᱮᱧᱡᱽ᱾ ᱵᱟᱹᱲᱤᱡ ᱢᱟᱡᱟ ᱵᱩᱡᱷᱟᱹᱜ ᱜᱮᱭᱟ ᱪᱮᱞᱮᱧᱡᱽ ᱦᱟᱛᱟᱣ ᱨᱮ᱾ ᱦᱩᱭᱩᱜ ᱢᱟ ᱥᱮ ᱯᱷᱮᱥ ᱴᱩ ᱯᱷᱮᱥ, ᱡᱟᱦᱟᱸ ᱞᱮᱠᱟ ᱦᱩᱭᱱᱟ ᱢᱚᱫᱚᱱ ᱦᱮᱢᱵᱨᱚᱢ ᱟᱜ ᱪᱮᱞᱮᱧᱡᱽ, ᱞᱟᱭᱤᱵᱷ ᱪᱟᱹᱞᱩᱜᱼᱟ, ᱡᱚ ᱵᱷᱤ ᱦᱳᱜᱟ ᱠᱷᱩᱞᱟᱢ ᱠᱷᱩᱞᱟ ᱟᱨ ᱯᱟᱨ ᱨᱮᱱᱟᱜ ᱞᱟᱹᱲᱦᱟᱹᱭ ᱦᱩᱭᱩᱜᱼᱟ᱾ ᱮᱠ ᱛᱚ ᱟᱱᱫᱷᱵᱤᱥᱣᱟᱥ, ᱮᱠ ᱛᱚ ᱟᱱᱫᱷᱵᱤᱥᱣᱟᱥ ᱦᱟᱴᱮᱜᱟ ᱟᱨ ᱱᱮ ᱛᱚ ᱚᱡᱷᱟ ᱥᱟᱠᱟ ᱯᱷᱤᱨ ᱟᱱᱫᱟᱨ ᱡᱟᱭᱮᱜᱟ᱾ ᱭᱟ ᱚᱡᱷᱟ ᱥᱟᱠᱟ ᱭᱮ ᱛᱚ ᱯᱨᱩᱯᱷ ᱠᱟᱨ ᱫᱮ ᱠᱤ ᱣᱟᱠᱤ ᱩᱱ ᱞᱳᱜᱳ ᱠᱟ ᱮᱥᱟ ᱠᱳᱭ ᱥᱟᱠᱛᱤ ᱦᱮ ᱟᱨ ᱱᱮ ᱛᱚ ᱯᱷᱤᱨ ᱟᱱᱫᱟᱨ ᱡᱟᱭᱮᱜᱟ᱾ ᱟᱨ ᱟᱱᱫᱷᱵᱤᱥᱣᱟᱥ ᱯᱷᱤᱨ ᱠᱟᱦᱟᱸ ᱡᱟᱠᱮ ᱠᱤᱫᱷᱟᱨ ᱩᱲ ᱠᱮ ᱜᱷᱩᱥ ᱡᱟᱭᱮᱜᱟ ᱭᱟ ᱠᱤᱫᱷᱟᱨ ᱩᱲ ᱠᱮ ᱪᱟᱞ ᱡᱟᱭᱮᱜᱟ, ᱯᱷᱤᱨ ᱟᱯᱠᱳ ᱯᱷᱤᱨ ᱭᱮ ᱥᱟᱵ, ᱟᱯ ᱞᱳᱜ ᱵᱚᱦᱩᱛ ᱭᱮ ᱥᱟᱵ ᱞᱳᱜᱳ ᱠᱳ ᱵᱟᱪᱟᱱᱮ ᱠᱮ ᱪᱟᱠᱠᱟᱨ ᱢᱮ ᱦᱮ ᱵᱷᱟᱭ, ᱠᱭᱟ ᱠᱤᱱ ᱠᱳ ᱵᱟᱪᱟ ᱨᱮ ᱦᱮ, ᱠᱤᱥ ᱠᱳ ᱵᱟᱪᱟ ᱨᱮ ᱦᱮ, ᱫᱷᱳᱠᱟ ᱫᱮ ᱨᱮ ᱦᱮ ᱟᱯᱱᱮ ᱥᱚᱢᱟᱡᱽ ᱠᱳ, ᱟᱯᱱᱮ ᱯᱚᱨᱤᱵᱟᱨ ᱠᱳ, ᱯᱷᱤᱨ ᱩᱱ ᱞᱳᱜᱳ ᱥᱮ ᱟᱯ ᱫᱷᱳᱠᱟᱫᱷᱟᱨᱤ ᱠᱟᱨ ᱨᱮ ᱦᱮ, ᱡᱤᱥᱠᱟ ᱡᱟᱱ ᱡᱟ ᱨᱟᱦᱟ ᱦᱮ ᱩᱥᱤ ᱠᱮ ᱪᱟᱠᱠᱟᱨ ᱢᱮ, ᱚᱡᱷᱟ ᱥᱟᱠᱟ ᱡᱟᱱ ᱜᱩᱨᱩ ᱛᱟᱱᱛᱨᱤᱠ ᱯᱤᱲ ᱵᱟᱵᱟ ᱫᱮᱵᱤ ᱥᱟᱠᱛᱤ ᱤᱥᱣᱚᱨ ᱥᱟᱠᱛᱤ ᱠᱟᱦᱱᱮ ᱣᱟᱞᱟ, ᱡᱤᱥᱠᱮ ᱯᱟᱥ ᱚᱞᱚᱠᱤᱠ ᱥᱟᱠᱛᱤ ᱦᱮ, ᱤᱱᱠᱮ ᱣᱟᱡᱟᱦ ᱥᱮ ᱟᱯᱱᱮ ᱯᱚᱨᱤᱵᱟᱨ ᱠᱮ, ᱟᱯᱱᱮ ᱥᱚᱢᱟᱡᱽ ᱠᱮ ᱞᱳᱜᱳ ᱠᱤ ᱡᱟᱱ ᱡᱟ ᱨᱟᱦᱤ ᱦᱮ, ᱵᱮᱣᱟᱡᱟᱦ ᱵᱮᱢᱟᱛ ᱢᱟᱨᱮ ᱡᱟ ᱨᱟᱦᱮ ᱦᱮ, ᱠᱭᱟ ᱢᱟᱡᱟᱠ ᱵᱟᱱᱟ ᱠᱮ ᱨᱟᱠᱷᱮ ᱦᱮ? ᱟᱭᱮ ᱱᱟ ᱟᱯ ᱞᱳᱜ ᱰᱤᱵᱮᱴ ᱢᱮ, ᱦᱟᱢ ᱞᱳᱜ ᱰᱤᱵᱮᱴ ᱠᱟᱨᱱᱟ ᱪᱟᱦᱛᱮ ᱦᱮ, ᱠᱤᱥ ᱵᱷᱟᱥᱟ ᱢᱮ ᱠᱟᱨᱱᱟ ᱪᱟᱦᱛᱮ ᱦᱮ? ᱥᱟᱱᱛᱟᱞᱤ ᱢᱮ, ᱤᱝᱞᱤᱥ ᱢᱮ, ᱦᱤᱱᱫᱤ ᱢᱮ, ᱵᱮᱝᱜᱚᱞᱤ ᱢᱮ, ᱠᱤᱥ ᱵᱷᱟᱥᱟ ᱢᱮ ᱟᱯ ᱰᱤᱵᱮᱴ ᱠᱟᱨᱱᱟ ᱪᱟᱦ ᱨᱟᱦᱮ ᱦᱮ ᱵᱷᱟᱭ ᱥᱟᱦᱟᱵ? ᱟᱭᱮ ᱱᱟ, ᱢᱚᱥᱴ welcome ᱦᱮ᱾ ᱭᱟᱦᱟᱸ ᱡᱚ ᱵᱷᱤ ᱯᱮᱱᱮᱞ ᱢᱮ ᱦᱮ, ᱡᱚ ᱵᱷᱤ ᱭᱟᱦᱟᱸ ᱞᱳᱜ ᱦᱮ, ᱦᱟᱢ ᱞᱳᱜ, ᱟᱯᱠᱳ ᱠᱭᱟ ᱞᱟᱜ ᱨᱟᱦᱟ ᱦᱮ? ᱠᱭᱟ ᱞᱟᱜ ᱨᱟᱦᱟ ᱦᱮ ᱟᱯ ᱞᱳᱜ ᱠᱳ? ᱠᱭᱟ ᱦᱟᱢ ᱞᱳᱜ ᱵᱷᱤ ᱫᱩᱥᱨᱮ ᱫᱩᱱᱤᱭᱟ ᱠᱮ ᱦᱮ? ᱠᱩᱪᱷ ᱦᱟᱢ ᱞᱳᱜ ᱠᱳ ᱢᱟᱞᱩᱢ ᱱᱟᱦᱤ ᱦᱮ, ᱠᱩᱪᱷ ᱦᱟᱢ ᱞᱳᱜ ᱠᱳ ᱡᱟᱱᱠᱟᱨᱤ ᱱᱟᱦᱤ ᱦᱮ, ᱣᱮᱥᱮ ᱦᱟᱢ ᱤᱫᱷᱟᱨ ᱟ ᱜᱟᱭᱮ ᱦᱮ ᱭᱩᱴᱩᱵ ᱪᱮᱱᱮᱞ ᱢᱮ ᱭᱟ ᱥᱳᱥᱟᱞ ᱢᱤᱰᱤᱭᱟ ᱢᱮ ᱭᱟ ᱯᱷᱤᱨ ᱯᱷᱤᱞᱰ ᱢᱮ ᱡᱟᱠᱮ ᱭᱮ ᱥᱟᱵ ᱠᱟᱢ ᱠᱟᱨ ᱨᱟᱦᱮ ᱦᱮ, ᱯᱷᱤᱨ ᱞᱳᱜᱳ ᱠᱳ ᱮᱥᱮ ᱦᱤ ᱳᱯᱮᱱ ᱪᱮᱞᱮᱧᱡᱽ ᱠᱟᱨ ᱫᱤᱭᱟ, ᱠᱭᱟ ᱟᱯᱠᱳ ᱢᱟᱡᱟᱠ ᱞᱟᱜ ᱨᱟᱦᱟ ᱦᱮ? ᱵᱟᱲᱮ ᱥᱮ ᱵᱟᱲᱮ ᱟᱱᱫᱟᱨ ᱜᱟᱭᱟ᱾ ᱡᱚ ᱵᱷᱤ ᱞᱳᱜ ᱠᱷᱩᱫ ᱠᱳ ᱤᱥᱣᱚᱨ ᱜᱷᱳᱥᱤᱛ ᱠᱤᱭᱟ ᱱᱟ, ᱣᱳ ᱟᱡ ᱡᱮᱞ ᱠᱮ ᱟᱱᱫᱟᱨ ᱦᱮ᱾ ᱣᱳ ᱥᱟᱨᱮ ᱤᱥᱣᱚᱨ, ᱟᱞᱞᱟᱦ, ᱜᱚᱰ, ᱡᱚ ᱵᱷᱤ ᱡᱤᱥ ᱛᱟᱨᱟᱦ ᱠᱮ ᱱᱟᱢ ᱥᱮ ᱟᱯᱱᱮ ᱠᱳ ᱞᱳᱜᱳ ᱠᱳ ᱴᱷᱟᱜᱤ ᱠᱟᱨ ᱨᱟᱦᱟ ᱛᱷᱟ, ᱵᱷᱟᱜᱣᱟᱱ ᱠᱮ ᱱᱟᱢ ᱞᱮᱠᱮ, ᱤᱥᱣᱚᱨ ᱠᱮ ᱱᱟᱢ ᱞᱮᱠᱮ, ᱟᱯᱱᱮ ᱫᱷᱚᱨᱚᱢ ᱠᱟ ᱯᱷᱤᱨ ᱜᱟᱡᱟᱨ ᱫᱤᱠᱷᱟ ᱠᱮ, ᱣᱳ ᱞᱳᱜ ᱟᱱᱫᱟᱨ ᱦᱮ᱾ ᱵᱤᱡᱮᱱᱫᱚᱨ ᱥᱤᱝ ᱠᱟᱦᱟᱸ ᱦᱮ ᱟᱵᱷᱤ? ᱵᱟᱲᱮ ᱵᱟᱲᱮ ᱨᱟᱢ ᱨᱚᱦᱤᱢ ᱥᱮ ᱞᱮᱠᱮ ᱞᱳᱜ ᱠᱟᱦᱟᱸ ᱦᱮ ᱟᱵᱷᱤ? ᱯᱟᱛᱟ ᱠᱟᱨᱮ ᱱᱟ ᱠᱟᱦᱟᱸ ᱦᱮ ᱞᱳᱜ? ᱡᱮᱞ ᱠᱭᱩᱸ ᱜᱟᱭᱟ ᱛᱷᱟ ᱭᱮ ᱞᱳᱜ? ᱭᱮ ᱞᱳᱜ ᱛᱚ ᱥᱚᱢᱟᱡᱽ ᱠᱮ ᱦᱤᱛᱮᱥᱤ ᱛᱷᱟ, ᱯᱷᱤᱨ ᱭᱮ ᱛᱚ ᱵᱟᱲᱤ ᱵᱟᱲᱤ ᱫᱷᱟᱨᱢᱤᱠ ᱞᱳᱜ ᱛᱷᱮ, ᱵᱟᱲᱤ ᱵᱟᱲᱤ ᱤᱥᱣᱚᱨ ᱤᱥᱣᱚᱨ ᱠᱟᱨ ᱨᱟᱦᱮ ᱛᱷᱮ, ᱟᱞᱞᱟᱦ ᱜᱚᱰ ᱠᱟᱨ ᱨᱟᱦᱮ ᱛᱷᱮ, ᱠᱟᱦᱟᱸ ᱪᱟᱞ ᱜᱟᱭᱮ ᱵᱷᱟᱭ ᱥᱟᱦᱟᱵ ᱭᱮ? अल्लाह गढ़ को बेच के बदनाम करके फिर जेल घुस गए ये लोग। शर्म आनी चाहिए आप लोगों को। आप लोगों को शर्म आना चाहिए थोड़ा भी। चलिए, फिर बाद में बोलेंगे। ᱥᱚᱧᱡᱚᱭ ᱵᱟᱹᱵᱩ᱾ ᱮᱠᱟᱞ, ᱮᱠᱟᱞ, ᱮᱠᱟᱞ᱾ ᱟᱨ ᱱᱚᱝᱠᱟᱱᱟᱜ ᱟᱹᱰᱤ ᱟᱭᱢᱟ, ᱚᱱᱠᱟᱱ ᱟᱹᱰᱤ ᱟᱭᱢᱟ ᱦᱟᱸᱜ ᱠᱚᱱᱴᱮᱱᱴ ᱠᱨᱤᱭᱮᱴᱟᱨ ᱦᱩᱭᱮᱱ ᱥᱮ ᱱᱚᱣᱟ ᱵᱷᱤᱰᱤᱭᱳ ᱠᱚ ᱧᱮᱞ ᱟᱠᱟᱫ ᱟᱵᱚ ᱥᱟᱱᱛᱟᱲ ᱥᱟᱶᱛᱟ ᱨᱮᱱ ᱦᱚᱲ ᱦᱩᱭᱮᱱ, ᱡᱚᱛᱚ ᱦᱚᱲ ᱟᱹᱰᱤ ᱟᱹᱰᱤ ᱱᱟᱯᱟᱭ ᱠᱚ ᱜᱚᱲᱚ ᱟᱠᱟᱫ ᱵᱚᱱᱟ᱾ ᱚᱱᱟ ᱞᱟᱹᱜᱤᱫ ᱥᱟᱱᱟᱢ ᱠᱚ ᱟᱹᱰᱤ ᱟᱹᱰᱤ ᱥᱟᱨᱦᱟᱣ ᱜᱮ᱾ ᱢᱮᱱᱠᱷᱟᱱ ᱠᱤᱪᱷᱩ ᱠᱤᱪᱷᱩ ᱢᱮᱱᱟᱜ ᱠᱚᱣᱟ ᱡᱟᱦᱟᱸᱭ ᱱᱤᱛᱚᱜ ᱦᱚᱸ ᱚᱱᱠᱟᱱ ᱠᱚ ᱵᱟᱹᱲᱤᱡᱟᱜ ᱠᱚ ᱯᱟᱥᱱᱟᱣ ᱮᱫᱟ᱾ ᱟᱫᱚ ᱱᱤᱛᱚᱜ ᱟᱵᱚ ᱥᱟᱶ ᱨᱮ ᱡᱚᱯᱲᱟᱣ ᱨᱮ ᱢᱮᱱᱟᱭᱟ ᱦᱟᱸᱜ ᱨᱚᱵᱤᱱ ᱢᱟᱱᱰᱤ ᱜᱚᱢᱠᱮ᱾ ᱨᱚᱵᱤᱱ ᱢᱟᱱᱰᱤ ᱜᱚᱢᱠᱮ, ᱮᱠᱟᱞ, ᱮᱠᱟᱞ, ᱮᱠᱟᱞ᱾ ᱟᱹᱰᱤ ᱜᱟᱱ ᱤᱭᱩᱴᱩᱵᱟᱨ, ᱟᱹᱰᱤ ᱜᱟᱱ, ᱦᱮᱸ, ᱥᱚᱧᱡᱚᱭ ᱵᱟᱹᱵᱩ, ᱱᱟᱥᱮᱭᱟᱜ, ᱟᱹᱰᱤ ᱜᱟᱱ ᱤᱭᱩᱴᱩᱵᱟᱨ, ᱟᱹᱰᱤ ᱜᱟᱱ ᱨᱤᱯᱳᱨᱴᱟᱨ, ᱟᱹᱰᱤ ᱜᱟᱱ ᱡᱟᱨᱱᱟᱞᱤᱥᱴ, ᱟᱹᱰᱤ ᱜᱟᱱ, ᱢᱟᱱᱮ, ᱪᱮᱫ ᱤᱧ ᱢᱮᱱᱟ, ᱵᱩᱫᱽᱫᱷᱤᱡᱤᱵᱤ ᱦᱚᱲ, ᱟᱹᱰᱤ ᱜᱟᱱ ᱚᱱᱚᱞᱤᱭᱟᱹ, ᱥᱩᱥᱟᱹᱨᱤᱭᱟᱹ, ᱟᱹᱰᱤ ᱜᱟᱱ ᱚᱱᱠᱟᱱ ᱦᱚᱲ ᱱᱚᱣᱟ ᱡᱟᱦᱟᱸ ᱯᱨᱳᱜᱨᱟᱢ ᱦᱩᱭᱱᱟ, 19 ᱛᱟᱹᱨᱤᱠᱷ ᱨᱮᱱᱟᱜ ᱮᱠᱥᱯᱳᱡᱽ ᱯᱨᱳᱜᱨᱟᱢ ᱡᱟᱦᱟᱸ ᱦᱩᱭᱱᱟ, ᱱᱩᱠᱩᱣᱟᱜ ᱜᱚᱲᱚ, ᱥᱟᱹᱨᱤᱜᱮ ᱱᱩᱠᱩᱣᱟᱜ ᱜᱚᱲᱚ, ᱢᱟᱱᱮ ᱡᱟᱦᱟᱸ ᱞᱮᱠᱟ ᱩᱱᱠᱩ ᱠᱚ ᱜᱚᱲᱚ ᱟᱠᱟᱱᱟ, ᱡᱟᱦᱟᱸᱭ ᱠᱚ ᱥᱟᱺᱜᱤᱧ ᱥᱟᱺᱜᱤᱧ ᱨᱮᱱ, ᱞᱟᱹᱭ ᱫᱚ ᱵᱤᱦᱟᱨ, ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ, ᱱᱮᱯᱟᱞ, ᱵᱟᱝᱞᱟᱫᱮᱥ, ᱡᱟᱦᱟᱸ ᱠᱚ ᱥᱟᱺᱜᱤᱧ ᱥᱟᱺᱜᱤᱧ ᱨᱮᱱ ᱨᱮᱥᱱᱟᱞᱤᱥᱴ ᱠᱚ ᱛᱟᱦᱮᱸ ᱞᱮᱱᱟ, ᱱᱩᱠᱩᱣᱟᱜ ᱦᱚᱸ ᱚᱱᱞᱟᱭᱤᱱ ᱟᱹᱰᱤ ᱜᱚᱲᱚ ᱛᱟᱦᱮᱸ ᱠᱟᱱᱟ, ᱟᱹᱰᱤ ᱜᱚᱲᱚ᱾ ᱱᱩᱠᱩ ᱠᱚ ᱤᱧ ᱯᱟᱦᱴᱟ ᱥᱮᱫ ᱠᱷᱚᱱ, ᱟᱞᱮ ᱨᱮᱥᱱᱟᱞᱤᱥᱴ ᱠᱚ ᱯᱟᱦᱴᱟ ᱥᱮᱫ ᱠᱷᱚᱱᱟᱜ ᱟᱹᱰᱤ, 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 ᱟᱹᱰᱤ ᱥᱟᱨᱦᱟᱣ᱾ ᱜᱩᱱᱢᱟᱱ ᱥᱟᱶᱛᱮ, ᱜᱩᱱᱢᱟᱱ ᱥᱟᱨᱦᱟᱣ ᱥᱟᱶᱛᱮ ᱜᱩᱱᱢᱟᱱ ᱦᱩᱞᱥᱟᱹᱭ ᱡᱚᱦᱟᱨ ᱛᱟᱦᱮᱱ ᱠᱟᱱᱟ, ᱟᱹᱰᱤ ᱥᱟᱨᱦᱟᱣ ᱛᱟᱦᱮᱱ ᱠᱟᱱᱟ᱾ ᱱᱚᱝᱠᱟ ᱜᱮ ᱟᱵᱚ ᱨᱤᱯᱳᱨᱴᱟᱨ ᱛᱟᱵᱚᱱ, ᱡᱟᱨᱱᱟᱞᱤᱥᱴ ᱠᱚ, ᱨᱤᱯᱳᱨᱴᱟᱨ ᱠᱚ, ᱤᱭᱩᱴᱩᱵᱟᱨ ᱠᱚ, ᱟᱹᱰᱤ ᱱᱟᱯᱟᱭ, ᱟᱯᱮ ᱯᱮ ᱴᱷᱤᱠᱟᱹ ᱫᱟᱲᱮᱭᱟᱜ ᱠᱟᱱᱟ ᱯᱮ ᱡᱮ ᱱᱚᱣᱟ ᱛᱤᱱ ᱢᱟᱨᱟᱝ ᱢᱤᱫᱴᱮᱱ ᱥᱮᱱᱥᱤᱵᱤᱞᱤᱴᱤ ᱠᱮᱥ ᱠᱟᱱᱟ, ᱡᱟᱦᱟᱸ ᱞᱮᱠᱟ ᱯᱮ ᱜᱚᱲᱚ ᱟᱠᱟᱱᱟ, ᱥᱟᱹᱨᱤᱜᱮ ᱟᱞᱮ ᱯᱟᱦᱴᱟ ᱥᱮᱫ ᱠᱷᱚᱱ ᱥᱮᱞᱩᱴ ᱛᱟᱦᱮᱱ ᱠᱟᱱᱟ᱾ ᱟᱨ ᱱᱤᱛᱚᱜ ᱧᱮᱞ ᱧᱟᱢᱮ ᱠᱟᱱᱟ ᱵᱚ, ᱟᱵᱚ ᱛᱟᱞᱟᱨᱮ ᱱᱤᱛᱚᱜ ᱦᱮᱡ ᱥᱮᱴᱮᱨ ᱟᱠᱟᱱᱟᱭ ᱨᱚᱵᱤᱱ ᱢᱟᱱᱰᱤ ᱜᱚᱢᱠᱮ᱾ ᱢᱟ ᱥᱟᱹᱜᱩᱱ ᱫᱟᱨᱟᱢ ᱥᱟᱶᱛᱮ ᱜᱩᱱᱢᱟᱱ ᱥᱟᱨᱦᱟᱣ ᱥᱟᱶᱛᱮ ᱜᱩᱱᱢᱟᱱ ᱦᱩᱞᱥᱟᱹᱭ ᱡᱚᱦᱟᱨ ᱞᱟᱹᱭ ᱨᱚᱵᱤᱱ ᱢᱟᱱᱰᱤ ᱜᱚᱢᱠᱮ᱾ ᱥᱟᱹᱨᱤᱜᱮ ᱮᱱᱦᱚᱸ ᱯᱨᱳᱜᱨᱟᱢ ᱟᱡᱟᱜ ᱡᱟᱦᱟᱸ ᱱᱚᱰᱮ ᱥᱮᱴᱮᱨᱚᱜ ᱟᱨ ᱡᱟᱦᱟᱸ ᱞᱮᱠᱟ ᱱᱚᱣᱟ ᱯᱨᱳᱜᱨᱟᱢ ᱞᱟᱦᱟ ᱥᱮᱫ ᱤᱫᱤ ᱵᱟᱠᱷᱨᱟ ᱢᱤᱫ ᱜᱟᱨᱡᱮᱱ ᱞᱮᱠᱟᱛᱮ, ᱢᱤᱫ ᱥᱤᱱᱤᱭᱟᱨ ᱞᱮᱠᱟᱛᱮ ᱡᱟᱦᱟᱸ ᱞᱮᱠᱟ ᱟᱡ ᱚᱸᱰᱮ ᱛᱤᱸᱜᱩ ᱠᱟᱛᱮ ᱟᱭᱟᱜ ᱡᱟᱦᱟᱸ ᱫᱤᱥ ᱦᱩᱫᱤᱥ ᱛᱟᱞᱟᱛᱮ ᱡᱟᱦᱟᱸ ᱞᱮᱠᱟ ᱯᱨᱳᱜᱨᱟᱢ ᱞᱟᱦᱟ ᱤᱫᱤᱭᱮ ᱠᱟᱱᱟ, ᱱᱚᱣᱟ ᱠᱚ ᱠᱷᱟᱹᱛᱤᱨ ᱛᱮ ᱥᱮ ᱱᱚᱝᱠᱟᱱᱟᱜ ᱠᱷᱟᱹᱛᱤᱨ ᱛᱮ ᱥᱟᱹᱨᱤᱜᱮ ᱟᱞᱮ, ᱢᱟᱱᱮ ᱤᱧ ᱯᱟᱦᱴᱟ ᱥᱮᱫ ᱠᱷᱚᱱ ᱠᱷᱟᱥ ᱠᱟᱛᱮ ᱟᱹᱰᱤ ᱟᱹᱰᱤ ᱜᱩᱱᱢᱟᱱ ᱥᱟᱨᱦᱟᱣ ᱥᱟᱶᱛᱮ ᱩᱜᱽᱨᱟᱹᱱ ᱦᱩᱞᱥᱟᱹᱭ ᱡᱚᱦᱟᱨ ᱥᱟᱶᱛᱮ ᱥᱮᱞᱩᱴ ᱛᱟᱦᱮᱱ ᱠᱟᱱᱟ ᱨᱚᱵᱤᱱ ᱢᱟᱨᱰᱤ ᱜᱚᱢᱠᱮ᱾ ᱦᱩᱞᱥᱟᱹᱭ ᱡᱚᱦᱟᱨ ᱜᱮ ᱨᱚᱵᱤᱱ ᱦᱮᱢᱵᱨᱚᱢ ᱜᱚᱢᱠᱮ, ᱚᱱᱟ ᱥᱟᱶᱛᱮ ᱥᱚᱧᱡᱚᱭ ᱦᱮᱢᱵᱨᱚᱢ ᱜᱚᱢᱠᱮ ᱦᱚᱸ ᱟᱹᱵᱤᱱ ᱟᱹᱰᱤ ᱥᱟᱭ ᱥᱟᱭ ᱥᱟᱨᱦᱟᱣ᱾ ᱱᱚᱰᱮ ᱫᱤᱯᱩ ᱦᱮᱢᱵᱨᱚᱢ, ᱯᱩᱨᱵᱚ ᱵᱚᱨᱫᱷᱚᱢᱟᱱ, ᱱᱚᱣᱟ ᱫᱚ ᱟᱹᱞᱤᱧ ᱜᱮ ᱚᱱᱟ ᱞᱤᱝᱠ ᱞᱤᱧ ᱮᱢᱟᱫᱮ ᱛᱟᱦᱮᱸᱫ, ᱟᱨ ᱟᱵᱚᱱᱟᱜ ᱱᱚᱣᱟ ᱱᱮᱥᱱᱟᱞᱤᱥᱴ ᱨᱮᱭᱟᱜ ᱠᱟᱛᱷᱟ ᱫᱚ ᱟᱹᱞᱤᱧ ᱜᱮᱞᱤᱧ ᱪᱟᱞ ᱟᱫᱮ ᱛᱟᱦᱮᱸᱫ᱾ ᱟᱫᱚ ᱚᱠᱛᱚ ᱦᱚᱭᱛᱚ ᱴᱷᱤᱠ ᱴᱷᱟᱠ ᱵᱟᱝ ᱦᱩᱭᱩᱜ ᱜᱮᱛᱟᱭᱟ, ᱚᱱᱟᱛᱮ ᱚᱱᱱᱚ ᱫᱤᱱ ᱦᱤᱞᱳᱜ ᱵᱟᱭ ᱡᱚᱯᱲᱟᱣ ᱫᱟᱲᱮᱭᱟᱜ ᱜᱮ ᱛᱟᱦᱮᱸᱫ, ᱡᱚᱯᱲᱟᱣ ᱞᱤᱧ ᱧᱮᱞᱮ ᱠᱟᱱᱟ᱾ ᱫᱤᱯᱩ ᱦᱮᱢᱵᱨᱚᱢ ᱜᱮ ᱜᱚᱢᱠᱮ, ᱟᱹᱵᱤᱱ ᱦᱚᱸ ᱟᱹᱰᱤ ᱥᱟᱭ ᱥᱟᱭ ᱥᱟᱨᱦᱟᱣ, ᱚᱱᱟ ᱥᱟᱶᱛᱮ ᱦᱩᱞᱥᱟᱹᱭ ᱡᱚᱦᱟᱨ᱾ ᱟᱪᱪᱷᱟ, ᱥᱚᱧᱡᱚᱭ ᱵᱟᱹᱵᱩ, ᱪᱮᱫ ᱵᱤᱱ ᱢᱮᱱᱮᱫ ᱛᱟᱦᱮᱸᱫ ᱟᱜᱮ ᱚᱱᱟ ᱞᱟᱹᱭ ᱵᱤᱱ᱾ ᱦᱳᱭ, ᱡᱟᱦᱟᱸ ᱞᱤᱧ ᱢᱮᱱᱮᱫ ᱛᱟᱦᱮᱱᱟ ᱜᱚᱢᱠᱮ, ᱚᱱᱟ ᱡᱟᱦᱟᱸ ᱯᱨᱳᱜᱨᱟᱢ 19 ᱛᱟᱹᱨᱤᱠᱷ ᱨᱮ ᱡᱟᱦᱟᱸ ᱥᱟᱯᱲᱟᱣ ᱦᱩᱭᱮᱱᱟ, ᱚᱱᱟᱨᱮ ᱟᱵᱮᱱᱟᱜ ᱮᱠᱥᱯᱤᱨᱤᱭᱮᱱᱥ ᱱᱟᱥᱮᱱᱟᱜ ᱥᱮᱭᱟᱨ ᱛᱟᱵᱚᱱ ᱵᱮᱱ᱾ ᱟᱨ ᱚᱱᱟ ᱥᱟᱶᱛᱮ ᱟᱨ ᱵᱟᱨᱭᱟ ᱯᱮᱭᱟ ᱠᱩᱠᱞᱤ ᱞᱤᱧ ᱫᱚᱦᱚᱭᱮᱫᱟ, ᱡᱟᱦᱟᱸ ᱨᱮ ᱦᱟᱸᱜ ᱱᱚᱣᱟ ᱠᱚ ᱢᱮᱱᱮᱫᱟ ᱡᱮ ᱱᱚᱝᱠᱟᱱᱟᱜ ᱯᱨᱳᱜᱨᱟᱢ ᱫᱚᱦᱚ ᱨᱮᱭᱟᱜ ᱠᱟᱨᱚᱱ ᱫᱚ ᱪᱮᱫ? ᱢᱟᱱᱮ ᱱᱚᱝᱠᱟ ᱨᱮᱫᱚ ᱟᱠᱚᱣᱟᱜ ᱢᱮᱱ ᱛᱮᱫᱚ ᱦᱟᱸᱜ ᱠᱤᱪᱷᱩ ᱦᱚᱲᱟᱜ ᱡᱮ ᱥᱟᱱᱛᱟᱲ ᱥᱟᱶᱛᱟ ᱵᱚᱫᱱᱟᱢᱚᱜ ᱠᱟᱱᱟ ᱱᱚᱝᱠᱟᱱᱟᱜ ᱵᱷᱤᱰᱤᱭᱳ ᱠᱚᱛᱮ ᱫᱚ᱾ ᱚᱠᱚᱭ ᱢᱟᱠᱚ ᱢᱮᱱᱮᱫ ᱡᱮ ᱱᱚᱣᱟ ᱢᱟ ᱨᱤᱯᱳᱨᱴ ᱛᱟᱵᱚᱱ ᱯᱮ ᱱᱚᱣᱟ ᱪᱮᱱᱮᱞ ᱨᱮᱜᱮ᱾ ᱱᱚᱜᱼᱚ ᱱᱚᱣᱟ ᱠᱚ ᱵᱟᱨᱮᱛᱮ ᱦᱟᱸᱜ ᱪᱮᱫ ᱵᱮᱱ ᱢᱮᱱᱟ? ᱦᱳᱭ, ᱱᱚᱜᱼᱚ ᱱᱚᱝᱠᱟᱱᱟᱜ ᱯᱳᱭᱞᱳ ᱫᱚ ᱞᱤᱧ ᱢᱮᱱ ᱞᱮᱜᱮ, ᱡᱟᱦᱟᱸ ᱵᱤᱱ ᱢᱮᱱ ᱠᱮᱫᱟ, ᱟᱨ ᱟᱹᱞᱤᱧᱟᱜ ᱱᱚᱣᱟ ᱞᱟᱭᱤᱵᱷ ᱥᱴᱨᱤᱢ ᱨᱮᱦᱚᱸ ᱟᱹᱞᱤᱧᱟᱜ ᱴᱷᱤᱠᱟᱹᱱᱟ ᱞᱤᱧ ᱢᱮᱱ ᱞᱮᱜᱮ, ᱰᱤᱴᱮᱞᱥ ᱞᱤᱧ ᱢᱮᱱ ᱞᱮᱜᱮ᱾ ᱟᱹᱞᱤᱧ ᱫᱚ ᱨᱚᱵᱤᱱ ᱢᱟᱱᱰᱤ, ᱴᱷᱟᱶ ᱫᱚ ᱦᱩᱭᱩᱜ ᱠᱟᱱᱟ ᱦᱩᱜᱽᱞᱤ, ᱳᱭᱮᱥᱴ ᱵᱮᱝᱜᱚᱞ, ᱦᱩᱜᱽᱞᱤ ᱰᱤᱥᱴᱨᱤᱠᱴ, ᱳᱭᱮᱥᱴ ᱵᱮᱝᱜᱚᱞ᱾ ᱮᱵᱚᱝ ᱠᱟᱹᱢᱤ ᱛᱮᱫᱚ ᱮᱠᱷᱚᱱ ᱥᱠᱩᱞ ᱨᱤᱱᱤᱡ ᱢᱟᱪᱮᱫ ᱠᱟᱱᱟᱞᱤᱧ, ᱚᱱᱟ ᱥᱟᱶᱛᱮ ᱟᱨᱦᱚᱸ ᱮᱴᱟᱜ ᱮᱴᱟᱜ ᱠᱟᱹᱢᱤ ᱨᱮ ᱡᱚᱯᱲᱟᱣ ᱢᱮᱱᱟᱜ ᱞᱤᱧᱟ᱾ ᱟᱨ ᱱᱚᱣᱟ ᱱᱮᱥᱱᱟᱞᱤᱥᱴ ᱦᱚᱸᱞᱤᱧ ᱠᱟᱹᱢᱤᱭᱮᱫᱟ, ᱚᱱᱟ ᱥᱟᱶᱛᱮ ᱮᱴᱟᱜ ᱮᱴᱟᱜ ᱠᱟᱹᱢᱤ ᱠᱚ ᱢᱮᱱᱟᱜ ᱛᱟᱹᱞᱤᱧᱟ᱾ ᱯᱳᱭᱞᱳ ᱫᱚ ᱡᱟᱦᱟᱸᱭ ᱠᱚ ᱢᱮᱱᱫᱟ ᱥᱟᱶᱛᱟ ᱵᱚᱫᱱᱟᱢᱚᱜ ᱠᱟᱱᱟ ᱱᱚᱝᱠᱟᱱ ᱠᱟᱹᱢᱤ ᱦᱚᱨᱟᱛᱮ, ᱯᱳᱭᱞᱳ ᱩᱱᱤ ᱜᱚᱢᱠᱮᱭᱟᱜ ᱛᱮᱞᱟ ᱜᱮᱞᱤᱧ ᱮᱢ ᱞᱮᱜᱮ᱾ ᱥᱟᱶᱛᱟ ᱫᱚ ᱵᱟᱝ ᱵᱚᱫᱱᱟᱢᱚᱜ ᱠᱟᱱᱟ, ᱥᱟᱶᱛᱟ ᱵᱚᱫᱱᱟᱢ ᱨᱮᱜᱮ ᱛᱟᱦᱮᱸ ᱠᱟᱱᱟ᱾ ᱥᱟᱶᱛᱟ ᱫᱚ ᱵᱟᱞᱮ ᱵᱚᱫᱱᱟᱢ ᱫᱟ, ᱟᱞᱮ ᱱᱮᱥᱚᱱᱟᱞᱤᱥᱴ ᱠᱚ ᱥᱟᱶᱛᱟ ᱥᱚᱢᱟᱡᱽ ᱫᱚ ᱵᱟᱞᱮ ᱵᱚᱫᱱᱟᱢ ᱦᱚᱪᱚᱭᱮᱫᱟ᱾ ᱥᱟᱶᱛᱟ ᱥᱚᱢᱟᱡᱽ ᱵᱚᱫᱱᱟᱢ ᱨᱮᱜᱮ ᱛᱟᱦᱮᱸ ᱠᱟᱱᱟ, ᱟᱞᱮ ᱥᱟᱶᱛᱟ ᱥᱚᱢᱟᱡᱽ ᱵᱟᱧᱪᱟᱣ ᱞᱮ ᱪᱚᱭ ᱠᱟᱱᱟ, ᱥᱟᱶᱛᱟ ᱥᱚᱢᱟᱡᱽ ᱩᱫᱽᱫᱷᱟᱨ ᱞᱮ ᱪᱚᱭ ᱠᱟᱱᱟ, ᱥᱟᱶᱛᱟ ᱥᱚᱢᱟᱡᱽ ᱱᱟᱣᱟ ᱫᱤᱥᱟᱹ ᱩᱫᱩᱜ ᱞᱮ ᱪᱚᱭ ᱠᱟᱱᱟ᱾ ᱟᱨ ᱥᱟᱶᱛᱟ ᱥᱚᱢᱟᱡᱽ ᱱᱚᱜᱼᱚᱭ ᱢᱚᱰᱟᱨᱱ ᱵᱷᱟᱨᱚᱛ ᱵᱚᱨᱥᱚ ᱨᱮᱱᱟᱜ ᱡᱟᱦᱟᱸ ᱞᱟᱭᱤᱴ ᱢᱮᱴᱟᱞ ᱡᱩᱜᱽ ᱪᱟᱞᱟᱜ ᱠᱟᱱᱟ, ᱡᱟᱦᱟᱸ ᱥᱟᱭᱮᱱᱥ ᱨᱮᱱᱟᱜ ᱡᱩᱜᱽ ᱪᱟᱞᱟᱜ ᱠᱟᱱᱟ, ᱚᱱᱟ ᱥᱟᱭᱮᱱᱥ ᱨᱮᱱᱟᱜ ᱡᱩᱜᱽ ᱛᱮᱦᱚᱸ ᱡᱮᱱᱚ ᱥᱟᱱᱛᱟᱲ ᱥᱚᱢᱟᱡᱽ ᱮ ᱛᱟᱲᱟᱢ ᱫᱟᱲᱮᱭᱟᱜ ᱢᱟ, ᱚᱱᱟ ᱰᱟᱦᱟᱨ ᱩᱫᱩᱜ ᱞᱮ ᱪᱮᱥᱴᱟᱭᱮᱫᱟ᱾ ᱟᱨ ᱚᱱᱟ ᱨᱮᱱᱟᱜ ᱜᱮ ᱢᱤᱫ ᱡᱷᱚᱞᱚᱠ ᱛᱟᱦᱮᱸ ᱠᱟᱱᱟ 19 ᱛᱟᱹᱨᱤᱠᱷ ᱦᱤᱞᱳᱜ, 19 ᱮᱯᱨᱤᱞ 2025, ᱡᱟᱦᱟᱸ ᱫᱩᱨᱜᱟᱯᱩᱨ ᱠᱟᱸᱴᱟᱵᱮᱲᱤᱭᱟ ᱨᱚᱵᱤᱱ ᱦᱮᱢᱵᱨᱚᱢ ᱜᱚᱢᱠᱮᱭᱟᱜ ᱚᱸᱰᱮ ᱡᱟᱦᱟᱸ ᱠᱟᱹᱢᱤ ᱥᱟᱵ ᱦᱩᱭ ᱞᱮᱱᱟ, ᱚᱱᱟ ᱫᱚ ᱢᱤᱫ ᱡᱷᱚᱞᱚᱠ ᱛᱟᱦᱮᱸ ᱠᱟᱱᱟ ᱡᱮ ᱟᱵᱚ ᱥᱟᱱᱛᱟᱲ ᱥᱚᱢᱟᱡᱽ ᱚᱠᱟ ᱡᱟᱭᱜᱟ ᱨᱮ ᱢᱮᱱᱟᱜᱼᱟ᱾ ᱟᱨ ᱟᱯᱮ ᱯᱮ ᱢᱮᱱᱫᱟ ᱟᱞᱮ ᱞᱮ ᱵᱚᱫᱱᱟᱢ ᱫᱟ, ᱱᱮᱥᱚᱱᱟᱞᱤᱥᱴ ᱠᱚᱞᱮ ᱵᱚᱫᱱᱟᱢ ᱫᱟ, ᱱᱚᱣᱟ ᱫᱚ ᱪᱮᱫ ᱞᱮᱠᱟ ᱯᱮ ᱩᱭᱦᱟᱹᱨ ᱫᱟ ᱦᱳ? ᱥᱟᱱᱛᱟᱲ ᱥᱚᱢᱟᱡᱽ ᱨᱮᱱᱟᱜ ᱡᱟᱦᱟᱸ ᱵᱚᱫᱱᱟᱢ, ᱚᱱᱟ ᱜᱷᱩᱪᱟᱹᱣ ᱟᱱᱟᱜ ᱞᱮ ᱪᱮᱥᱴᱟᱭᱮᱫᱟ ᱟᱞᱮ᱾ ᱪᱤᱠᱟᱹᱛᱮ ᱵᱚᱫᱱᱟᱢ ᱵᱤᱱ ᱢᱮᱱ ᱠᱮᱫᱟ ᱟᱹᱵᱤᱱ ᱜᱚᱢᱠᱮ? ᱡᱟᱦᱟᱸᱭ ᱜᱚᱢᱠᱮ ᱢᱮᱱᱮᱫ ᱛᱟᱵᱚᱱᱟᱭ ᱡᱮ ᱥᱟᱱᱛᱟᱲ ᱥᱚᱢᱟᱡᱽ ᱵᱚᱱ ᱵᱚᱫᱱᱟᱢ ᱫᱟ, ᱚᱱᱟ ᱫᱚᱞᱤᱧ ᱟᱸᱡᱚᱢᱮᱫ ᱛᱟᱦᱮᱸᱫ ᱜᱮᱭᱟ, ᱚᱠᱚᱭ ᱤᱭᱩᱴᱤᱭᱩᱵ ᱪᱮᱱᱮᱞ ᱨᱮ ᱢᱮᱱᱮᱫ ᱛᱟᱦᱮᱸᱫ᱾ ᱪᱤᱠᱟᱹ ᱛᱮᱵᱤᱱ ᱢᱮᱱᱫᱟ ᱡᱮ ᱥᱟᱱᱛᱟᱲ ᱥᱚᱢᱟᱡᱽ ᱞᱮ ᱵᱚᱫᱱᱟᱢ ᱫᱟ ᱵᱟ ᱵᱚᱫᱱᱟᱢ ᱛᱟᱵᱚᱱ ᱟᱵᱚ? ᱟᱹᱵᱤᱱ ᱮᱠᱷᱚᱱᱳ ᱟᱸᱫᱷᱟ ᱯᱟᱹᱛᱭᱟᱹᱣ ᱨᱮ ᱢᱮᱱᱟᱜ ᱵᱤᱱᱟ᱾ ᱰᱚᱱ ᱰᱚᱯᱚᱱ ᱢᱮᱱᱛᱮ ᱯᱮ ᱜᱚᱡᱮᱫ ᱠᱚᱣᱟ, ᱰᱚᱱ ᱰᱚᱯᱚᱱ ᱢᱮᱱᱛᱮ ᱥᱚᱢᱟᱡᱽ ᱠᱷᱚᱱᱟᱜ ᱯᱮ ᱵᱤᱛᱟᱲᱤᱛ ᱮᱫ ᱠᱚᱣᱟ᱾ ᱮᱵᱚᱝ ᱢᱟᱱᱮ ᱵᱟᱯᱞᱟ, ᱪᱷᱩᱛ, ᱪᱷᱟᱹᱴᱭᱟᱹᱨ, ᱵᱷᱟᱸᱰᱟᱱ ᱨᱮ ᱦᱟᱺᱰᱤ ᱨᱮᱯᱮ ᱡᱚᱵᱮ ᱟᱠᱟᱱᱟ᱾ ᱚᱱᱟ ᱥᱟᱶᱛᱮ ᱥᱤᱢ ᱠᱩᱴᱟᱹᱢ, ᱢᱮᱨᱚᱢ ᱠᱩᱴᱟᱹᱢ, ᱚᱠᱚᱭ ᱞᱮᱠᱟᱱ ᱵᱚᱸᱜᱟ ᱦᱟᱺᱰᱤ ᱧᱩᱭ ᱛᱟᱯᱮᱭᱟᱭ ᱟᱨ ᱚᱠᱚᱭ ᱞᱮᱠᱟᱱ ᱵᱚᱸᱜᱟ ᱢᱟᱭᱟᱝ ᱮ ᱡᱚᱢ ᱛᱟᱯᱮᱭᱟᱭ? ᱱᱚᱣᱟ ᱜᱮ ᱞᱟᱹᱭ ᱯᱮᱥᱮ ᱜᱚᱢᱠᱮ᱾ ᱵᱚᱫᱱᱟᱢ ᱫᱟᱯᱮ ᱟᱯᱮ᱾ ᱪᱮᱫᱟᱜ ᱥᱮ ᱨᱮᱨᱦᱟ ᱢᱟᱹᱱᱢᱤ ᱠᱟᱱᱟ ᱯᱮ ᱟᱯᱮ, ᱨᱮᱨᱦᱟ ᱢᱟᱹᱱᱢᱤ᱾ ᱮᱠᱷᱚᱱᱳ ᱵᱚᱫᱚᱞ ᱵᱟᱯᱮ ᱪᱚᱭᱟ᱾ ᱟᱹᱞᱤᱧ ᱞᱤᱧ ᱢᱮᱱᱫᱟ ᱥᱚᱢᱟᱡᱽ ᱨᱮᱱᱟᱜ ᱵᱚᱫᱚᱞ, ᱵᱚᱫᱚᱞ ᱵᱚᱞᱛᱮ ᱮᱭ ᱫᱚ ᱵᱟᱝ ᱡᱮ ᱥᱚᱢᱟᱡᱽ ᱨᱮᱱᱟᱜ ᱯᱩᱨᱟᱹ ᱵᱷᱩᱞ ᱞᱤᱧ ᱯᱟᱞᱴᱟᱣ ᱠᱮᱫᱟ, ᱱᱤᱭᱟᱹ ᱫᱚ ᱵᱟᱝ᱾ ᱵᱚᱫᱚᱞ ᱢᱟᱱᱮ ᱢᱚᱰᱤᱯᱷᱤᱠᱮᱥᱚᱱ ᱞᱤᱧ ᱢᱮᱱᱫᱟ, ᱢᱚᱰᱤᱯᱷᱟᱭ ᱯᱮ᱾ ᱡᱟᱦᱟᱸ ᱥᱚᱢᱟᱡᱽ ᱨᱮᱱᱟᱜ ᱵᱟᱹᱲᱤᱡ ᱚᱨᱥᱚᱝ ᱠᱚ ᱢᱮᱱᱟᱜᱼᱟ, ᱚᱱᱟ ᱠᱚ ᱫᱮᱭᱟᱭ ᱛᱟᱵᱚᱱ ᱯᱮ, ᱚᱱᱟ ᱠᱚ ᱢᱚᱰᱤᱯᱷᱟᱭ ᱯᱮ᱾ ᱵᱟᱯᱞᱟ ᱦᱚᱸ ᱜᱟᱱᱚᱜᱼᱟ, ᱵᱤᱱᱟᱹ ᱢᱟᱭᱟᱝ ᱡᱚᱨᱚ ᱛᱮᱦᱚᱸ ᱵᱟᱯᱞᱟ ᱜᱟᱱᱚᱜᱼᱟ, ᱵᱤᱱᱟᱹ ᱦᱟᱺᱰᱤ ᱪᱚᱰᱚᱨ ᱛᱮᱦᱚᱸ ᱵᱟᱯᱞᱟ ᱜᱟᱱᱚᱜᱼᱟ, ᱪᱷᱩᱛ ᱪᱷᱟᱹᱴᱭᱟᱹᱨ ᱵᱷᱟᱸᱰᱟᱱ ᱦᱚᱸ ᱜᱟᱱᱚᱜᱼᱟ᱾ ᱠᱤᱱᱛᱩ ᱟᱯᱮ ᱟᱜᱮ ᱱᱤᱭᱟᱹ ᱛᱮᱞᱟ ᱮᱢ ᱯᱮ ᱡᱮ ᱚᱠᱚᱭ ᱵᱚᱸᱜᱟ ᱦᱟᱺᱰᱤ ᱧᱩᱭᱮᱫ ᱛᱟᱵᱚᱱᱟ ᱟᱨ ᱚᱠᱚᱭ ᱵᱚᱸᱜᱟ ᱢᱟᱭᱟᱝ ᱮ ᱧᱩᱭ ᱜᱮᱭᱟ᱾ ᱛᱟᱦᱞᱮ ᱱᱤᱥᱪᱚᱭ ᱟᱯᱮ ᱜᱮ ᱵᱟᱹᱲᱤᱡ ᱵᱚᱸᱜᱟ ᱯᱮ ᱟᱹᱥᱩᱞ ᱟᱠᱟᱫ ᱠᱚᱣᱟ, ᱵᱟᱹᱲᱤᱡ ᱵᱚᱸᱜᱟ ᱯᱮ ᱫᱚᱦᱚ ᱟᱠᱟᱫ ᱠᱚᱣᱟ, ᱵᱟᱹᱲᱤᱡ ᱵᱟᱹᱲᱤᱡ ᱯᱮ ᱠᱟᱹᱢᱤᱭᱮᱫᱟ, ᱟᱨ ᱟᱯᱮ ᱯᱮ ᱢᱚᱱᱮᱭᱮᱫᱟ ᱥᱚᱢᱟᱡᱽ ᱨᱮᱱᱟᱜ ᱵᱷᱟᱜᱮ ᱞᱮ ᱠᱟᱹᱢᱤᱭᱮᱫᱟ᱾ ᱱᱚᱣᱟ ᱠᱤ ᱟᱹᱰᱤ ᱵᱮᱥ ᱠᱟᱛᱷᱟ ᱠᱟᱱ ᱛᱟᱯᱮᱭᱟ? ᱚᱱᱮ ᱡᱮ ᱛᱮᱦᱮᱧ ᱟᱨ ᱢᱤᱫᱴᱮᱡ ᱤᱭᱩᱴᱤᱭᱩᱵ ᱪᱮᱱᱮᱞ ᱞᱤᱧ ᱧᱮᱞᱮᱫ ᱛᱟᱦᱮᱸᱫ, ᱢᱟᱱᱮ ᱩᱱᱤ ᱱᱟᱭᱠᱮ ᱵᱟᱵᱟ, ᱪᱮᱫ ᱧᱩᱛᱩᱢ ᱛᱟᱭ ᱡᱮᱱᱚ, ᱩᱱᱤ ᱠᱟᱹᱯᱤ ᱠᱚᱭ ᱩᱫᱩᱜ ᱵᱟᱲᱟᱭᱮᱫ ᱛᱟᱦᱮᱸᱫ, ᱟᱜᱼᱥᱟᱨ ᱠᱚᱭ ᱩᱫᱩᱜ ᱫᱟᱭ ᱡᱮ ᱱᱚᱣᱟ ᱫᱚ ᱢᱟᱨᱟᱝ ᱵᱩᱨᱩᱣᱟᱜ ᱥᱟᱯᱟᱵ ᱠᱟᱱᱟ, ᱱᱚᱣᱟ ᱫᱚ ᱞᱤᱴᱟᱹ ᱜᱚᱰᱮᱛᱟᱜ ᱥᱟᱯᱟᱵ ᱠᱟᱱᱟ᱾ ᱟᱨᱮ, ᱢᱟᱨᱟᱝ ᱵᱩᱨᱩᱣᱟᱜ ᱥᱟᱯᱟᱵ, ᱞᱤᱴᱟᱹ ᱜᱚᱰᱮᱛᱟᱜ ᱥᱟᱯᱟᱵ ᱧᱟᱢ ᱠᱮᱫᱟ ᱯᱮ ᱚᱠᱟ ᱠᱷᱚᱱᱟᱜ ᱟᱯᱮ? ᱵᱟᱰᱟᱭ ᱠᱮᱫᱟ ᱯᱮ ᱚᱠᱟ ᱠᱷᱚᱱᱟᱜ ᱟᱯᱮ? ᱚᱠᱚᱭ ᱢᱮᱱ ᱦᱚᱴᱚ ᱟᱠᱟᱫ ᱯᱮᱭᱟ? ᱚᱠᱚᱭ ᱢᱟᱹᱱᱢᱤᱭ ᱢᱮᱱ ᱦᱚᱴᱚ ᱟᱠᱟᱫ ᱯᱮᱭᱟ? ᱟᱨ ᱚᱠᱚᱭ ᱞᱮᱠᱟᱱ ᱵᱚᱸᱜᱟ ᱦᱮᱡ ᱠᱟᱛᱮ ᱯᱮ ᱱᱚᱣᱟ ᱠᱚᱭ ᱩᱫᱩᱜ ᱦᱚᱴᱚ ᱟᱠᱟᱫ ᱯᱮᱭᱟ? ᱡᱚ ᱢᱚᱱ ᱜᱚᱲᱟᱱ ᱠᱟᱹᱦᱱᱤ ᱯᱮ ᱢᱮᱱ ᱤᱫᱤᱭᱮᱫᱟ, ᱢᱚᱱ ᱜᱚᱲᱟᱱ ᱠᱟᱛᱷᱟ ᱯᱮ ᱢᱮᱱ ᱤᱫᱤᱭᱮᱫᱟ ᱱᱤᱛ ᱫᱷᱟᱹᱵᱤᱡ ᱛᱮᱦᱚᱸ᱾ 21 ᱥᱚᱛᱚᱠ ᱨᱮᱵᱚᱱ ᱵᱟᱥ ᱫᱟ, ᱚᱞᱚᱜ ᱯᱟᱲᱦᱟᱣ ᱛᱮ ᱟᱹᱰᱤ ᱟᱹᱰᱤ ᱫᱤᱥᱚᱢ ᱟᱹᱰᱤ ᱞᱟᱦᱟ ᱟᱠᱟᱱᱟ, ᱵᱷᱟᱨᱚᱛ ᱵᱚᱨᱥᱚ ᱦᱚᱸ ᱞᱟᱦᱟᱜ ᱠᱟᱱᱟ, ᱢᱮᱱᱠᱷᱟᱱ ᱟᱵᱚ ᱥᱟᱱᱛᱟᱲ ᱥᱚᱢᱟᱡᱽ ᱫᱚ ᱚᱠᱟᱨᱮ? ᱚᱠᱟᱨᱮ ᱢᱮᱱᱟᱜ ᱯᱮᱭᱟ ᱟᱯᱮ ᱱᱤᱛ ᱫᱷᱟᱹᱵᱤᱡ ᱛᱮ? ᱠᱩᱸᱭ ᱨᱚᱴᱮ ᱞᱮᱠᱟ, ᱠᱩᱸᱭ ᱨᱚᱴᱮ ᱞᱮᱠᱟ ᱮᱠᱷᱚᱱᱳ ᱠᱩᱸᱭ ᱨᱮᱜᱮ ᱢᱮᱱᱟᱜ ᱯᱮᱭᱟ᱾ ᱟᱨ ᱚᱸᱰᱮ ᱯᱮ ᱢᱮᱱᱫᱟ ᱟᱹᱰᱤ ᱢᱟᱨᱟᱝ ᱡᱚᱜᱚᱛ ᱛᱟᱞᱮ, ᱥᱟᱱᱛᱟᱲ ᱥᱚᱢᱟᱡᱽ ᱨᱤᱞᱟᱹᱢᱟᱞᱟ ᱜᱮᱭᱟ, ᱥᱟᱱᱛᱟᱲ ᱥᱚᱢᱟᱡᱽ ᱟᱹᱰᱤ ᱵᱮᱥ ᱜᱮᱭᱟ, ᱥᱟᱱᱛᱟᱲ ᱥᱚᱢᱟᱡᱟᱜ ᱢᱟᱹᱡᱷᱤ ᱟᱹᱨᱤ ᱥᱤᱥᱴᱮᱢ ᱟᱹᱰᱤ ᱱᱟᱯᱟᱭ ᱜᱮᱭᱟ᱾ ᱪᱤᱠᱟᱹ ᱛᱮᱯᱮ ᱢᱮᱱᱫᱟ ᱦᱳ? ᱥᱚᱢᱟᱡᱽ ᱥᱮᱫ ᱠᱚᱭᱚᱜ ᱯᱮ, ᱥᱟᱱᱛᱟᱲ ᱥᱚᱢᱟᱡᱽ ᱨᱮᱱᱟᱜ ᱢᱟᱹᱡᱷᱤ ᱟᱹᱨᱤ ᱥᱤᱥᱴᱮᱢ ᱪᱮᱫ ᱞᱮᱠᱟ, ᱵᱤᱦᱟᱹ ᱵᱟᱯᱞᱟ ᱨᱮᱱᱟᱜ ᱱᱤᱭᱚᱢ ᱠᱟᱹᱱᱩᱱ ᱡᱟᱦᱟᱸ ᱠᱚ ᱢᱮᱱᱟᱜᱼᱟ, ᱚᱱᱟ ᱠᱚ ᱪᱮᱫ ᱞᱮᱠᱟ, ᱚᱱᱟ ᱠᱚ ᱵᱚᱫᱚᱞ ᱫᱚᱨᱠᱟᱨᱚᱜ ᱠᱟᱱᱟ ᱥᱮ ᱵᱟᱝ, ᱢᱚᱰᱤᱯᱷᱟᱭ ᱫᱚᱨᱠᱟᱨᱚᱜ ᱠᱟᱱᱟ ᱥᱮ ᱵᱟᱝ? ᱟᱨ ᱟᱯᱮ ᱯᱮ ᱢᱮᱱᱫᱟ ᱥᱚᱢᱟᱡᱽ ᱞᱮ ᱵᱚᱫᱱᱟᱢ ᱮᱫᱟ᱾ ᱟᱵᱟᱨ ᱞᱤᱧ ᱢᱮᱱᱫᱟ, ᱡᱟᱦᱟᱸᱭ ᱜᱚᱢᱠᱮ ᱵᱤᱱ ᱢᱮᱱ ᱠᱟᱫᱟ, ᱟᱹᱵᱤᱱᱟᱜ ᱛᱮᱞᱟ ᱛᱮᱜᱮ ᱞᱤᱧ ᱢᱮᱱᱫᱟ, ᱟᱹᱵᱤᱱ ᱛᱮᱞᱟ ᱮᱢ ᱞᱟᱹᱜᱤᱫ ᱛᱮᱞᱤᱧ ᱢᱮᱱᱫᱟ, ᱥᱚᱢᱟᱡᱽ ᱟᱞᱮ ᱫᱚ ᱵᱟᱞᱮ ᱵᱚᱫᱱᱟᱢ ᱫᱟ, ᱟᱞᱮ ᱥᱟᱱᱛᱟᱲ ᱥᱚᱢᱟᱡᱽ ᱱᱟᱣᱟ ᱫᱤᱥᱟᱹ ᱞᱮ ᱩᱫᱩᱜ ᱟᱭ ᱠᱟᱱᱟ, ᱱᱟᱣᱟ ᱰᱟᱦᱟᱨ ᱞᱮ ᱩᱫᱩᱜ ᱟᱭ ᱠᱟᱱᱟ, ᱢᱟᱨᱥᱟᱞ ᱰᱟᱦᱟᱨ ᱞᱮ ᱩᱫᱩᱜ ᱟᱭ ᱠᱟᱱᱟ᱾ ᱟᱨ ᱚᱱᱟ ᱰᱟᱦᱟᱨ ᱫᱚ ᱦᱩᱭᱩᱜ ᱠᱟᱱᱟ ᱥᱟᱭᱮᱱᱥ᱾ ᱥᱟᱭᱮᱱᱥ ᱵᱮᱜᱚᱨ ᱢᱤᱫ ᱡᱟᱸᱜᱟ ᱵᱟᱢ ᱞᱟᱦᱟ ᱫᱟᱲᱮᱭᱟᱜᱼᱟ᱾ ᱟᱨ ᱡᱟᱦᱟᱸᱭ ᱜᱚᱢᱠᱮ ᱛᱮᱦᱮᱧ ᱚᱱᱠᱟ ᱠᱟᱛᱷᱟᱭ ᱢᱮᱱᱮᱫ ᱛᱟᱦᱮᱸᱫ ᱡᱮ ᱟᱞᱮ ᱥᱚᱢᱟᱡᱽ ᱞᱮ ᱵᱚᱫᱱᱟᱢ ᱫᱟ, ᱩᱱᱤ ᱱᱤᱡᱮ ᱦᱚᱸ ᱥᱟᱭᱮᱱᱥ ᱮ ᱵᱮᱵᱚᱦᱟᱨ ᱜᱮᱭᱟᱭ, ᱢᱮᱱᱠᱷᱟᱱ ᱥᱟᱭᱮᱱᱥ ᱨᱮᱱᱟᱜ ᱚᱵᱚᱫᱟᱱ ᱵᱟᱭ ᱥᱤᱠᱟᱨ ᱫᱟ᱾ ᱴᱷᱤᱠ ᱜᱮᱭᱟ ᱜᱚᱢᱠᱮ, ᱟᱨ ᱡᱟᱦᱟᱸᱭ ᱜᱚᱝᱠᱮ ᱱᱚᱝᱠᱟᱭ ᱢᱮᱱᱮᱫ ᱛᱟᱦᱮᱸᱫ ᱥᱟᱱᱛᱟᱲ ᱥᱚᱢᱟᱡᱽ ᱵᱚᱱ ᱵᱚᱫᱱᱟᱢ ᱫᱟ, ᱟᱹᱵᱤᱱ ᱡᱩᱫᱤ ᱱᱚᱣᱟ ᱥᱴᱨᱤᱢ ᱨᱮᱵᱤᱱ ᱟᱸᱡᱚᱢᱮᱫ ᱠᱷᱟᱱ ᱦᱚᱭᱛᱳ ᱵᱤᱱ ᱟᱸᱡᱚᱢ ᱜᱮᱭᱟ, ᱟᱹᱵᱤᱱ ᱟᱞᱮᱭᱟᱜ ᱥᱴᱨᱤᱢ ᱨᱮ ᱡᱚᱲᱟᱜ ᱵᱤᱱ᱾ ᱟᱞᱮᱭᱟᱜ ᱱᱮᱥᱚᱱᱟᱞᱤᱥᱴ ᱯᱟᱦᱴᱟ ᱠᱷᱚᱱ ᱡᱟᱦᱟᱸ ᱥᱴᱨᱤᱢ ᱪᱟᱞᱟᱜ ᱜᱮᱭᱟ, ᱱᱚᱣᱟ ᱥᱴᱨᱤᱢ ᱨᱮ ᱦᱤᱡᱩᱜ ᱵᱤᱱ, ᱟᱹᱵᱤᱱ ᱠᱟᱛᱷᱟ ᱫᱚᱦᱚᱭ ᱛᱟᱵᱤᱱ ᱡᱮ ᱟᱞᱮ ᱞᱮ ᱵᱚᱫᱱᱟᱢ ᱫᱟ ᱥᱚᱢᱟᱡᱽ, ᱥᱮ ᱟᱞᱮ ᱥᱚᱢᱟᱡᱽ ᱥᱚᱴᱷᱤᱠ ᱰᱟᱦᱟᱨ ᱵᱟᱞᱮ ᱩᱫᱩᱜ ᱟᱭ ᱠᱟᱱᱟ, ᱟᱞᱮ ᱮᱴᱟᱜ ᱮᱴᱟᱜ ᱥᱚᱢᱟᱡᱽ ᱴᱷᱮᱱ ᱞᱮ ᱵᱚᱫᱱᱟᱢ ᱫᱟ᱾ ᱱᱚᱣᱟ ᱟᱹᱵᱤᱱ ᱠᱟᱛᱷᱟ ᱫᱚᱦᱚᱭ ᱵᱤᱱ ᱡᱮ ᱚᱠᱟ ᱴᱷᱮᱱ ᱞᱮ ᱵᱚᱫᱱᱟᱢ ᱫᱟ, ᱩᱫᱩᱜ ᱟᱞᱮ ᱯᱮ, ᱟᱞᱮ ᱩᱫᱩᱜ ᱟᱞᱮ ᱯᱮ ᱡᱮ ᱦᱮᱸ, ᱟᱞᱮ ᱞᱮ ᱥᱚᱢᱟᱡᱽ ᱞᱮ ᱵᱚᱫᱱᱟᱢ ᱫᱟ, ᱱᱤᱭᱟᱹ ᱱᱤᱭᱟᱹ ᱟᱞᱮᱭᱟᱜ ᱠᱟᱹᱭ ᱛᱟᱞᱮ, ᱟᱞᱮ ᱵᱟᱝ ᱴᱷᱤᱠ ᱞᱮ ᱠᱟᱹᱢᱤᱭᱮᱫᱟ᱾ ᱦᱤᱡᱩᱜ ᱵᱤᱱ ᱫᱮᱞᱟ, ᱥᱴᱨᱤᱢ ᱨᱮ ᱦᱤᱡᱩᱜ ᱵᱤᱱ, ᱠᱟᱛᱷᱟ ᱫᱚᱦᱚᱭ ᱵᱤᱱ᱾ ᱛᱟᱦᱞᱮ ᱠᱷᱟᱱ ᱜᱮ ᱵᱩᱡᱷᱟᱹᱜᱼᱟ ᱡᱮ ᱚᱠᱚᱭ ᱠᱚ ᱵᱚᱫᱱᱟᱢ ᱫᱟ, ᱫᱩᱫᱷ ᱠᱟ ᱫᱩᱫᱷ, ᱯᱟᱱᱤ ᱠᱟ ᱯᱟᱱᱤ ᱦᱩᱭ ᱡᱟᱵᱮ᱾ ᱴᱷᱤᱠ ᱜᱮᱭᱟ, ᱡᱟᱦᱟᱸᱭ ᱜᱚᱝᱠᱮ ᱵᱤᱱ ᱢᱮᱱ ᱞᱮᱫᱟ, ᱟᱹᱵᱤᱱ ᱡᱩᱫᱤ ᱵᱤᱱ ᱟᱸᱡᱚᱢ ᱠᱷᱟᱱ ᱱᱚᱣᱟ ᱥᱴᱨᱤᱢ ᱵᱟ ᱯᱚᱨᱚᱵᱚᱨᱛᱤ ᱠᱟᱞ ᱵᱤᱱ ᱟᱸᱡᱚᱢ ᱠᱷᱟᱱ, ᱟᱞᱮᱭᱟᱜ ᱱᱚᱣᱟ ᱥᱴᱨᱤᱢ ᱨᱮ ᱱᱮᱥᱚᱱᱟᱞᱤᱥᱴ ᱠᱚ ᱢᱮᱱᱟᱜ ᱠᱚᱣᱟ, ᱟᱞᱮᱭᱤᱡ ᱥᱚᱧᱡᱚᱭ ᱦᱮᱢᱵᱨᱚᱢ ᱜᱚᱝᱠᱮ ᱢᱮᱱᱟᱜ ᱮᱭᱟ, ᱚᱱᱟ ᱥᱟᱶᱛᱮ ᱢᱚᱨᱚᱱ ᱰᱟᱦᱟᱨ ᱜᱚᱝᱠᱮᱭᱟᱜ ᱱᱚᱣᱟ ᱥᱴᱨᱤᱢ ᱪᱟᱞᱟᱜ ᱜᱮᱭᱟ, ᱛᱟᱨᱟᱥ ᱢᱩᱨᱢᱩ ᱜᱚᱝᱠᱮᱭᱟᱜ ᱥᱴᱨᱤᱢ ᱪᱟᱞᱟᱜ ᱜᱮᱭᱟ᱾ ᱱᱚᱣᱟ ᱥᱴᱨᱤᱢ ᱠᱚᱨᱮ ᱟᱹᱵᱤᱱ ᱡᱚᱲᱟᱣ ᱨᱮᱱᱟᱜ ᱪᱮᱥᱴᱟᱭ ᱵᱤᱱ ᱡᱮ ᱠᱳᱱᱳ ᱫᱤᱱ, ᱵᱟ ᱚᱱᱟ ᱞᱟᱦᱟᱨᱮ ᱟᱞᱮ ᱥᱟᱶᱛᱮ ᱠᱚᱱᱴᱟᱠᱴ ᱯᱮ, ᱠᱚᱱᱴᱟᱠᱴ ᱵᱤᱱ ᱡᱮ ᱦᱮᱸ, ᱟᱹᱞᱤᱧ ᱥᱴᱨᱤᱢ ᱨᱮ ᱡᱚᱲᱟᱣ ᱞᱟᱹᱜᱤᱫ ᱞᱤᱧ ᱪᱟᱞᱟᱜ ᱠᱟᱱᱟ, ᱛᱤᱥ ᱥᱴᱨᱤᱢ ᱪᱟᱞᱟᱜ ᱛᱟᱯᱮᱭᱟ, ᱟᱹᱵᱤᱱ ᱚᱱᱟ ᱨᱮᱱᱟᱜ ᱢᱮᱥᱮᱡᱽ ᱵᱤᱱ ᱧᱟᱢᱟ᱾ ᱟᱪᱪᱷᱟ, ᱮᱵᱟᱨ ᱚᱱᱟ ᱥᱟᱶᱛᱮ ᱞᱤᱧ ᱢᱮᱱ ᱞᱮᱜᱮ, ᱡᱟᱦᱟᱸ 19 ᱛᱟᱹᱨᱤᱠᱷ ᱨᱮᱱᱟᱜ ᱡᱟᱦᱟᱸ ᱜᱷᱚᱴᱚᱱᱟ ᱦᱩᱭᱱᱟ ᱟᱨ ᱡᱟᱦᱟᱸ ᱠᱟᱹᱢᱤ ᱵᱚᱱ ᱥᱟᱵ ᱞᱮᱫᱟ, ᱥᱟᱹᱨᱤᱜᱮ ᱨᱚᱵᱤᱱ ᱦᱮᱢᱵᱨᱚᱢ ᱜᱚᱢᱠᱮ, ᱟᱹᱰᱤ ᱥᱟᱭ ᱥᱟᱭ, ᱢᱟᱱᱮ ᱢᱚᱱᱮ ᱚᱱᱛᱚᱨ ᱠᱷᱚᱱᱟᱜ ᱟᱹᱰᱤ ᱥᱟᱭ ᱥᱟᱭ ᱥᱟᱨᱦᱟᱣ᱾ ᱟᱨ ᱪᱮᱫ ᱞᱤᱧ ᱢᱮᱱᱟ, ᱪᱮᱫᱟᱜ ᱥᱮ ᱢᱤᱫᱴᱟᱝ ᱠᱟᱹᱢᱤ ᱨᱮ, ᱡᱟᱦᱟᱸ ᱠᱟᱹᱢᱤ ᱥᱟᱵ ᱦᱩᱭ ᱞᱮᱱᱟ, ᱚᱱᱠᱟᱱ ᱠᱟᱹᱢᱤ ᱨᱮ ᱟᱹᱞᱤᱧ ᱯᱨᱚᱛᱛᱚᱠᱠᱷᱚ ᱛᱟᱦᱮᱸ ᱫᱟᱲᱮ, ᱢᱟᱱᱮ ᱥᱟᱹᱨᱤᱜᱮ ᱟᱹᱰᱤ ᱵᱮᱥ ᱵᱩᱡᱽ ᱠᱟᱱᱟ᱾ ᱮᱵᱚᱝ ᱚᱱᱮ ᱡᱮ ᱵᱷᱚᱱᱰᱚ ᱢᱟᱹᱡᱷᱤ, ᱥᱚᱨᱤ, ᱵᱷᱚᱱᱰᱚ ᱚᱡᱷᱟ ᱵᱟᱵᱟᱭ ᱛᱟᱦᱮᱸ ᱠᱟᱱᱟ, ᱢᱚᱫᱚᱱ ᱦᱮᱢᱵᱨᱚᱢ ᱜᱚᱢᱠᱮ, ᱩᱱᱤ ᱪᱮᱫ ᱮ ᱯᱨᱚᱢᱟᱱ ᱪᱚᱭ ᱠᱟᱱ ᱛᱟᱦᱮᱸᱫ, ᱚᱱᱟ ᱦᱚᱸ ᱵᱟᱭ ᱫᱟᱲᱮᱭᱟᱫᱟ, ᱟᱡ ᱱᱤᱡᱮ ᱪᱮᱫ ᱮ ᱢᱮᱱ ᱪᱚᱭ ᱠᱟᱱ ᱛᱟᱦᱮᱸᱫ, ᱚᱱᱟ ᱦᱚᱸ ᱵᱟᱭ ᱫᱟᱲᱮᱭᱟᱫᱟ᱾ ᱱᱚᱣᱟ ᱫᱚ ᱯᱨᱚᱛᱛᱚᱠᱠᱷᱚ ᱵᱚᱱ ᱧᱮᱞ ᱧᱟᱢ ᱠᱮᱫᱟ᱾ ᱚᱱᱟ ᱥᱟᱶᱛᱮ ᱥᱟᱶᱛᱟ ᱮᱵᱷᱮᱱ ᱡᱟᱦᱟᱸ ᱯᱨᱮᱥ ᱛᱟᱦᱮᱸ ᱠᱟᱱᱟ, ᱩᱱᱤ ᱦᱚᱸ ᱟᱹᱰᱤ ᱟᱹᱰᱤ ᱥᱟᱭ ᱥᱟᱭ ᱥᱟᱨᱦᱟᱣ, ᱥᱟᱭ ᱥᱟᱭ ᱥᱟᱨᱦᱟᱣ ᱛᱩᱞᱥᱤ ᱜᱚᱢᱠᱮ, ᱥᱟᱭ ᱥᱟᱭ ᱥᱟᱨᱦᱟᱣ ᱥᱚᱧᱡᱚᱭ ᱦᱮᱢᱵᱨᱚᱢ ᱜᱚᱢᱠᱮ᱾ ᱡᱟᱦᱟᱸᱭ ᱛᱮᱦᱮᱧ ᱟᱵᱚ ᱥᱴᱨᱤᱢ ᱮ ᱪᱟᱞᱟᱣᱮᱫ ᱛᱟᱵᱚᱱᱟ᱾ ᱟᱨ ᱛᱟᱦᱮᱸ ᱫᱟᱲᱮ ᱠᱟᱛᱮ ᱟᱹᱰᱤ ᱱᱟᱯᱟᱭ ᱵᱩᱡᱽ ᱠᱟᱱᱟ, ᱟᱹᱰᱤ ᱨᱟᱹᱥᱠᱟᱹ ᱵᱩᱡᱽ ᱠᱟᱱᱟ᱾ ᱨᱟᱹᱥᱠᱟᱹ ᱥᱟᱞᱟᱜ, ᱨᱟᱹᱥᱠᱟᱹ ᱫᱚ ᱯᱚᱨᱮᱨ ᱠᱟᱛᱷᱟ, ᱢᱮᱱ ᱦᱩᱭᱩᱜ ᱠᱟᱱᱟ ᱚᱸᱰᱮ ᱡᱟᱦᱟᱸ ᱥᱟᱭᱮᱱᱥ ᱥᱟᱶᱛᱮ ᱟᱸᱫᱷᱟ ᱵᱤᱥᱣᱟᱥ ᱨᱮᱱᱟᱜ ᱡᱟᱦᱟᱸ ᱢᱤᱫᱴᱮᱡ ᱚᱱᱛᱚᱨᱫᱚᱱᱫᱚ ᱛᱟᱦᱮᱸ ᱠᱟᱱᱟ, ᱞᱟᱹᱲᱦᱟᱹᱭ ᱛᱟᱦᱮᱸ ᱠᱟᱱᱟ, ᱚᱱᱟ ᱞᱟᱹᱲᱦᱟᱹᱭ ᱥᱟᱭᱮᱱᱥ ᱨᱮᱱᱟᱜ ᱡᱤᱛ ᱮᱵᱚᱝ ᱥᱟᱭᱮᱱᱥ ᱨᱮᱱᱟᱜ ᱫᱟᱲᱮ ᱡᱮ ᱢᱮᱱᱟᱜᱼᱟ, ᱵᱚᱸᱜᱟ ᱫᱟᱲᱮ ᱵᱟ ᱵᱷᱩᱛ ᱫᱟᱲᱮ ᱥᱮ ᱰᱚᱱ ᱫᱟᱲᱮ ᱥᱮ ᱚᱡᱷᱟ ᱫᱟᱲᱮ ᱡᱮ ᱵᱟᱹᱱᱩᱜᱼᱟ, ᱱᱚᱣᱟ ᱫᱚ ᱚᱸᱰᱮ ᱥᱮᱫᱤᱱ ᱯᱨᱚᱢᱟᱱ ᱮᱱᱟ᱾ ᱟᱨ ᱡᱟᱭᱦᱳᱠ, ᱩᱱᱤ ᱡᱟᱦᱟᱸᱭ ᱢᱚᱫᱚᱱ ᱦᱮᱢᱵᱨᱚᱢ ᱜᱚᱢᱠᱮ ᱚᱡᱷᱟ ᱵᱟᱵᱟᱭ ᱦᱮᱡ ᱞᱮᱱ ᱛᱟᱵᱚᱱᱟ, ᱩᱱᱤ ᱡᱮ ᱠᱷᱮᱯᱟ ᱯᱟᱜᱽᱞᱟ ᱥᱮ ᱡᱳᱨ ᱡᱚᱵᱚᱥᱛᱤ ᱞᱮ ᱟᱹᱜᱩ ᱠᱟᱫᱮᱭᱟ, ᱚᱱᱠᱟᱱ ᱦᱚᱸ ᱵᱟᱝ᱾ ᱩᱱᱤ ᱢᱮᱱᱴᱟᱞ ᱰᱤᱥᱵᱮᱞᱮᱱᱥ ᱦᱩᱭ ᱫᱟᱲᱮᱭᱟᱛᱟᱭᱟ, ᱠᱤᱝᱵᱟ ᱩᱱᱤᱭᱟᱜ ᱢᱟᱱᱚᱥᱤᱠ ᱵᱤᱢᱟᱨᱤ ᱛᱟᱦᱮᱸ ᱫᱟᱲᱮᱭᱟᱛᱟᱭᱟ, ᱱᱚᱣᱟ ᱞᱮ ᱢᱮᱱ ᱫᱟᱲᱮᱭᱟᱜᱼᱟ᱾ ᱠᱤᱱᱛᱩ ᱟᱞᱮ ᱱᱤᱡᱮ ᱠᱷᱚᱱᱟᱜ ᱞᱮ ᱥᱟᱵ ᱟᱹᱜᱩ ᱠᱟᱫᱮᱭᱟ᱾ ᱠᱤᱪᱷᱩ ᱠᱷᱚᱱ ᱞᱤᱧ ᱟᱸᱡᱚᱢᱮᱫ ᱛᱟᱦᱮᱸᱫ, ᱨᱚᱵᱤᱱ ᱦᱮᱢᱵᱨᱚᱢ ᱜᱚᱢᱠᱮ ᱢᱮᱱᱮᱫ ᱛᱟᱦᱮᱸᱫ ᱡᱮ ᱠᱤᱪᱷᱩ ᱠᱤᱪᱷᱩ ᱜᱚᱢᱠᱮ ᱠᱚ ᱢᱮᱱᱫᱟ, ᱟᱞᱮ ᱞᱮ ᱥᱟᱵ ᱟᱹᱜᱩ ᱠᱟᱫᱮᱭᱟ, ᱱᱚᱣᱟ ᱫᱚ ᱠᱟᱨᱥᱟᱡᱤ ᱠᱟᱱᱟ ᱥᱮ ᱪᱤᱠᱟᱹ ᱠᱟᱱᱟ? ᱵᱟᱝ, ᱥᱟᱵ ᱟᱹᱜᱩᱣᱟᱱᱟᱜ ᱠᱳᱱᱳ ᱠᱟᱛᱷᱟ ᱵᱟᱹᱱᱩᱜ, ᱠᱟᱨᱥᱟᱡᱤ ᱟᱱᱟᱜ ᱦᱚᱸ ᱠᱟᱛᱷᱟ ᱵᱟᱹᱱᱩᱜ᱾ ᱟᱯᱮ ᱞᱤᱜᱟᱞ ᱰᱚᱠᱩᱢᱮᱱᱴᱥ, ᱟᱞᱮ ᱨᱚᱵᱤᱱ ᱦᱮᱢᱵᱨᱚᱢ ᱜᱚᱢᱠᱮ ᱯᱩᱨᱟᱹ ᱥᱟᱶᱛᱟ ᱮᱵᱷᱮᱱ ᱜᱚᱢᱠᱮᱭᱟᱜ ᱡᱟᱦᱟᱸ ᱪᱮᱱᱮᱞ ᱨᱮ ᱚᱱᱟ ᱴᱷᱟᱢ ᱴᱷᱟᱢᱮ ᱫᱮᱠᱷᱟᱣ ᱠᱟᱜ ᱯᱮᱭᱟ᱾ ᱪᱮᱱᱮᱞ ᱨᱮ ᱚᱱᱟ ᱴᱷᱟᱢ ᱴᱷᱟᱢᱮ ᱫᱮᱠᱷᱟᱣ ᱠᱟᱜ ᱯᱮᱭᱟ᱾ ᱟᱨ ᱚᱱᱟ ᱛᱮᱦᱚᱸ ᱡᱩᱫᱤ ᱵᱟᱯᱮ ᱯᱟᱹᱛᱭᱟᱹᱜ ᱠᱷᱟᱱ, ᱟᱯᱮ ᱢᱚᱫᱚᱱ ᱦᱮᱢᱵᱨᱚᱢ ᱜᱚᱢᱠᱮᱭᱟᱜ ᱱᱟᱢᱵᱟᱨ ᱮᱢ ᱢᱮᱱᱟᱜᱼᱟ ᱚᱱᱟ ᱞᱤᱯᱷᱞᱮᱴ ᱨᱮ, ᱟᱭᱟᱜ ᱪᱮᱱᱮᱞ ᱨᱮ ᱚᱱᱟ ᱱᱟᱢᱵᱟᱨ ᱦᱟᱛᱟᱣ ᱠᱟᱛᱮ ᱦᱚᱸᱯᱮ ᱯᱷᱳᱱ ᱫᱟᱲᱮᱭᱟᱜᱼᱟ ᱡᱟᱪᱟᱭ ᱞᱟᱹᱜᱤᱫ ᱛᱮ᱾ ᱟᱨ ᱡᱩᱫᱤ ᱵᱟᱝ ᱦᱩᱭᱩᱜ ᱠᱷᱟᱱ, ᱠᱚᱞ ᱠᱚᱱᱯᱷᱟᱨᱮᱱᱥ ᱫᱚᱦᱚᱭ ᱯᱮ ᱩᱱᱤ ᱥᱟᱶᱛᱮ, ᱟᱞᱮ ᱱᱮᱥᱱᱟᱞᱤᱥᱴ ᱠᱚᱣᱟᱜ ᱡᱟᱦᱟᱸᱭ ᱠᱚᱞᱮ ᱛᱟᱦᱮᱸ ᱠᱟᱱᱟ, ᱤᱧ ᱨᱚᱵᱤᱱ ᱢᱟᱱᱰᱤᱧ ᱛᱟᱦᱮᱸ ᱠᱟᱱᱟ, ᱨᱚᱵᱤᱱ ᱦᱮᱢᱵᱨᱚᱢ ᱜᱚᱢᱠᱮ ᱯᱨᱚᱛᱛᱚᱠᱠᱷᱚ ᱮᱠᱫᱚᱢ ᱡᱟᱦᱟᱸᱭ ᱥᱟᱶᱛᱮ ᱪᱮᱞᱮᱧᱡᱽ ᱦᱩᱭ ᱞᱮᱱᱟ, ᱦᱮᱢᱵᱨᱚᱢ ᱜᱚᱢᱠᱮ ᱢᱮᱱᱟᱜ ᱮᱭᱟ, ᱥᱚᱧᱡᱚᱭ ᱵᱟᱹᱵᱩ ᱢᱮᱱᱟᱭ, ᱥᱚᱧᱡᱚᱭ ᱦᱮᱢᱵᱨᱚᱢ ᱜᱚᱢᱠᱮ ᱢᱮᱱᱟᱭᱟ, ᱟᱞᱮ ᱛᱩᱞᱥᱤ ᱜᱚᱢᱠᱮ ᱛᱟᱦᱮᱸ ᱠᱟᱱᱟᱭ, ᱛᱩᱞᱥᱤ ᱦᱮᱢᱵᱨᱚᱢ ᱜᱚᱢᱠᱮ ᱦᱚᱸ᱾ ᱡᱳᱜᱟᱡᱳᱜᱽ ᱫᱟᱲᱮᱭᱟᱜᱼᱟ ᱯᱮ ᱡᱮ ᱟᱞᱮ ᱱᱚᱣᱟ ᱠᱟᱨᱥᱟᱡᱤ ᱠᱟᱱᱟ ᱥᱮ ᱟᱡ ᱱᱤᱡᱮ ᱪᱮᱞᱮᱧᱡᱽ ᱮ ᱦᱟᱛᱟᱣ ᱞᱮᱫᱟ᱾ ᱱᱚᱰᱮ ᱦᱚᱸᱯᱮ ᱧᱟᱢ ᱫᱟᱲᱮᱭᱟᱜᱼᱟ, ᱫᱩᱫᱷ ᱠᱟ ᱫᱩᱫᱷ, ᱯᱟᱱᱤ ᱠᱟ ᱯᱟᱱᱤ᱾ ᱵᱤᱱᱟ ᱰᱚᱠᱩᱢᱮᱱᱴᱥ ᱛᱮ ᱜᱚᱢᱠᱮ ᱚᱠᱚᱭ ᱦᱚᱸ ᱱᱚᱝᱠᱟᱱ ᱠᱟᱹᱢᱤ ᱫᱚ ᱵᱟᱭ ᱠᱟᱹᱢᱤᱭᱟ ᱱᱮᱥᱱᱟᱞᱤᱥᱴ ᱠᱷᱚᱱ ᱫᱚ᱾ ᱠᱟᱨᱚᱱ ᱥᱟᱡᱟᱣ ᱥᱟᱯᱲᱟᱣ ᱠᱟᱛᱮ ᱞᱳᱠ ᱫᱮᱠᱷᱟᱱᱳ, ᱥᱚᱢᱟᱡᱽ ᱨᱮᱱᱟᱜ ᱢᱤᱫᱴᱮᱡ ᱮᱴᱟᱜ ᱫᱚᱨᱥᱚᱱ ᱥᱛᱷᱟᱯᱚᱱ ᱠᱚᱨᱟ, ᱱᱚᱣᱟ ᱫᱚ ᱟᱞᱮ ᱱᱮᱥᱱᱟᱞᱤᱥᱴ ᱠᱚᱣᱟᱜ ᱠᱟᱹᱢᱤ ᱫᱚ ᱵᱟᱝ ᱠᱟᱱᱟ᱾ ᱱᱚᱣᱟ ᱫᱚ ᱪᱮᱞᱮᱧᱡᱽ ᱨᱮᱱᱟᱜ ᱵᱮᱯᱟᱨ ᱛᱟᱦᱮᱸ ᱠᱟᱱᱟ᱾ ᱟᱹᱰᱤ ᱫᱤᱱ ᱫᱷᱚᱨᱮ ᱩᱱᱤ ᱜᱚᱢᱠᱮ, ᱢᱟᱱᱮ ᱚᱡᱷᱟ ᱵᱟᱵᱟ ᱦᱚᱸᱭ ᱢᱮᱱᱮᱫ ᱛᱟᱦᱮᱸᱫ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱪᱪᱷᱟ᱾ ᱟᱪᱪᱷᱟ, ᱱᱚᱣᱟ, ᱟᱪᱪᱷᱟ᱾ ᱨᱚᱵᱤᱱ ᱢᱟᱨᱰᱤ ᱜᱚᱢᱠᱮ, ᱟᱹᱰᱤ ᱟᱹᱰᱤ ᱥᱟᱨᱦᱟᱣ᱾ ᱢᱟᱱᱮ ᱟᱹᱵᱤᱱ ᱚᱱᱟ 19 ᱛᱟᱹᱨᱤᱠᱷ ᱦᱤᱞᱳᱜ ᱡᱟᱦᱟᱸ ᱠᱟᱹᱢᱤ ᱦᱚᱨᱟ ᱨᱮ ᱡᱚᱯᱲᱟᱣ ᱞᱟᱹᱜᱤᱫ ᱟᱹᱰᱤ ᱱᱟᱯᱟᱭ ᱜᱮ ᱦᱩᱭᱱᱟ ᱟᱨ ᱥᱟᱠᱥᱮᱥ ᱮᱱᱟ ᱡᱟᱦᱟᱸ ᱠᱟᱹᱢᱤ ᱛᱟᱵᱚ᱾ ᱟᱸᱡᱚᱢᱚᱜ ᱠᱟᱱ ᱜᱮᱭᱟ ᱪᱮ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱ ᱜᱮᱭᱟ᱾ ᱦᱳᱭ, ᱟᱹᱰᱤ ᱱᱟᱯᱟᱭ᱾ ᱟᱨ ᱱᱚᱝᱠᱟᱱᱟᱜ ᱠᱟᱹᱢᱤ ᱟᱨᱦᱚᱸ, ᱱᱚᱝᱠᱟᱱᱟᱜ ᱠᱟᱹᱢᱤ ᱠᱚᱱᱴᱤᱱᱤᱭᱩ ᱵᱚ ᱫᱚᱦᱚᱭ ᱢᱟ᱾ ᱱᱚᱝᱠᱟᱱ ᱚᱡᱷᱟ ᱠᱚ ᱥᱟᱞᱟᱜ ᱞᱟᱭᱤᱵᱷ ᱟᱞᱳᱠᱤᱠ ᱪᱚᱢᱚᱛᱠᱟᱨ ᱫᱟᱲᱮ ᱡᱩᱫᱤ ᱡᱟᱦᱟᱸᱭ ᱠᱚ ᱫᱮᱠᱷᱟᱣ ᱥᱟᱱᱟ ᱠᱚᱣᱟ, ᱫᱮᱠᱷᱟᱣ ᱢᱟᱠᱚ᱾ ᱟᱨ ᱟᱵᱚ ᱦᱚᱸ ᱱᱚᱣᱟ ᱨᱮᱫᱚ ᱠᱚᱱᱴᱤᱱᱤᱭᱩ ᱵᱚ ᱛᱟᱦᱮᱱ ᱜᱮᱭᱟ, ᱡᱟᱦᱟᱸ ᱛᱤᱱᱟᱹᱜ ᱫᱤᱱ ᱫᱷᱟᱹᱨᱤᱡ ᱟᱵᱚᱣᱟᱜ ᱥᱚᱢᱟᱡᱽ ᱠᱷᱚᱱᱟᱜ ᱱᱚᱣᱟ ᱟᱸᱫᱷᱟ ᱯᱟᱹᱛᱭᱟᱹᱣ ᱞᱮᱠᱟᱱᱟᱜ ᱡᱟᱦᱟᱸ ᱠᱟᱹᱢᱤ ᱠᱚ ᱦᱩᱭᱩᱜ ᱠᱟᱱᱟ, ᱱᱚᱣᱟ ᱠᱚ ᱡᱟᱦᱟᱸ ᱛᱤᱱᱟᱹᱜ ᱫᱤᱱ ᱫᱷᱟᱹᱨᱤᱡ ᱵᱟᱭ ᱪᱟᱵᱟᱜᱼᱟ, ᱤᱱᱟᱹᱜ ᱫᱤᱱ ᱫᱷᱟᱹᱨᱤᱡ ᱫᱚ ᱟᱵᱚ ᱫᱚ ᱱᱚᱣᱟ ᱠᱟᱹᱢᱤ ᱨᱮᱫᱚ ᱠᱚᱱᱴᱤᱱᱤᱭᱩ ᱵᱚ ᱛᱟᱦᱮᱱ ᱜᱮᱭᱟ ᱱᱟᱦᱟᱜ᱾ ᱟᱨ ᱡᱟᱦᱟᱸ ᱞᱮᱠᱟ ᱱᱟᱦᱟᱜ ᱱᱚᱣᱟ ᱩᱱᱤ ᱤᱭᱩᱴᱩᱵᱟᱨ ᱡᱟᱦᱟᱸ ᱠᱚ ᱢᱮᱱᱮᱫ ᱜᱮᱭᱟ ᱱᱟᱦᱟᱜ, ᱩᱱᱠᱩ ᱦᱚᱸ ᱟᱸᱫᱷᱟ ᱯᱟᱹᱛᱭᱟᱹᱣ ᱨᱮᱱ ᱦᱚᱲ ᱠᱟᱱᱟ ᱠᱚ, ᱡᱟᱦᱟᱸ ᱠᱚ ᱢᱮᱱᱟ ᱥᱟᱶᱛᱟ ᱥᱚᱢᱟᱡᱽ ᱨᱮ ᱵᱟᱹᱲᱤᱡᱮᱜᱼᱟ ᱥᱮ ᱠᱷᱟᱨᱟᱯᱮᱜᱼᱟ ᱯᱮ, ᱱᱩᱠᱩ ᱚᱡᱷᱟ ᱠᱚ ᱯᱮ ᱤᱭᱟᱹᱮᱫ ᱠᱚᱫᱟ᱾ ᱟᱨ ᱱᱩᱭ ᱚᱡᱷᱟ ᱡᱟᱦᱟᱸᱭ ᱵᱚ ᱟᱹᱜᱩ ᱟᱠᱟᱫᱮᱭᱟ, ᱱᱩᱭ ᱚᱡᱷᱟ ᱢᱟᱵᱚ ᱴᱷᱤᱠᱟᱹᱭᱮᱫ ᱜᱮᱭᱟ, ᱱᱩᱭᱟᱜ ᱢᱟᱱᱥᱤᱠ ᱥᱛᱷᱤᱛᱤ ᱴᱷᱤᱠ ᱵᱟᱹᱱᱩᱜᱼᱟ᱾ ᱴᱷᱤᱠ ᱜᱮᱭᱟ, ᱴᱷᱤᱠᱟᱹᱭᱮᱫᱼᱟ ᱵᱚ, ᱱᱚᱣᱟ ᱦᱚᱸ ᱯᱩᱨᱟᱹᱯᱩᱨᱤ ᱯᱟᱨᱯᱷᱮᱠᱴ ᱡᱤᱱᱤᱥ ᱠᱟᱱ ᱜᱮᱭᱟ, ᱩᱱᱤᱭᱟᱜ ᱢᱟᱱᱥᱤᱠ ᱥᱛᱷᱤᱛᱤ ᱴᱷᱤᱠ ᱵᱟᱹᱱᱩᱜᱼᱟ᱾ ᱟᱪᱪᱷᱟ, ᱩᱱᱠᱩ ᱥᱟᱶᱛᱮ, ᱩᱱᱤ ᱥᱟᱶᱛᱮ ᱡᱟᱦᱟᱸ ᱡᱮ ᱠᱚ ᱦᱮᱡ ᱛᱟᱨᱟ ᱞᱮᱱᱟ ᱯᱩᱱ ᱦᱚᱲ, ᱠᱩᱲᱤ ᱠᱚ ᱥᱟᱶᱛᱮ ᱟᱨᱦᱚᱸ ᱯᱮᱭᱟ ᱠᱚᱲᱟ, ᱩᱱᱠᱩᱣᱟᱜ ᱦᱚᱸ ᱪᱮᱫ ᱢᱟᱱᱥᱤᱠ ᱥᱛᱷᱤᱛᱤ ᱤᱭᱟᱹ ᱜᱮᱭᱟ? ᱩᱱᱠᱩ ᱢᱟ ᱴᱷᱤᱠ ᱜᱮᱭᱟ ᱠᱚ᱾ ᱛᱚ ᱩᱱᱠᱩ ᱫᱚ ᱱᱩᱭ ᱡᱩᱫᱤ ᱩᱱᱤ ᱯᱟᱜᱽᱞᱟ ᱜᱮᱭᱟ ᱩᱱᱤ ᱚᱡᱷᱟ, ᱩᱱᱤ ᱯᱟᱜᱽᱞᱟ ᱚᱡᱷᱟ ᱨᱮᱱ ᱩᱱᱠᱩ ᱫᱚ ᱪᱮᱢᱪᱟ ᱠᱟᱱᱟ ᱠᱚ, ᱪᱮᱞᱟ ᱠᱟᱱᱟ ᱠᱚ᱾ ᱟᱨ ᱩᱱᱠᱩ ᱪᱮᱞᱟ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱟᱨᱮ ᱵᱷᱟᱭ, ᱩᱱᱤ ᱟᱵᱚ ᱡᱟᱦᱟᱸ ᱞᱮᱠᱟ ᱵᱚ ᱢᱮᱱ ᱫᱟᱲᱮᱭᱟᱜ ᱠᱟᱱᱟ, ᱩᱱᱤ ᱫᱚ ᱟᱡᱟᱜ ᱢᱟᱱᱥᱤᱠ ᱥᱛᱷᱤᱛᱤ ᱵᱮᱥ ᱵᱟᱹᱱᱩᱜ ᱛᱟᱭᱟ᱾ ᱛᱚ ᱚᱱᱠᱟᱱ ᱦᱚᱲ ᱥᱟᱞᱟᱜ ᱫᱚ ᱪᱮᱫᱟᱜ ᱟᱵᱚ ᱫᱚᱵᱚ, ᱢᱟᱱᱮ ᱵᱚ ᱟᱡᱟᱜ ᱠᱟᱛᱷᱟ ᱨᱮ ᱪᱮ ᱟᱡᱟᱜ ᱡᱟᱦᱟᱸ ᱛᱤᱱᱟᱹᱜ ᱜᱮ ᱠᱟᱹᱢᱤ ᱨᱮ ᱪᱮᱫᱟᱜ ᱵᱚ ᱢᱮᱥᱟᱜ ᱠᱟᱱᱟ? ᱵᱟᱝ ᱛᱚ ᱢᱮᱥᱟ ᱫᱚᱨᱠᱟᱨ᱾ ᱩᱱᱤ ᱫᱚ ᱟᱨᱦᱚᱸ ᱚᱱᱟ ᱴᱨᱤᱴᱢᱮᱱᱴ ᱞᱟᱹᱜᱤᱫ ᱥᱮ ᱚᱸᱰᱮ ᱠᱷᱚᱱᱟᱜ ᱚᱰᱚᱠ ᱞᱟᱹᱜᱤᱫ ᱚᱱᱟ ᱪᱮᱥᱴᱟ ᱦᱩᱭᱩᱜᱼᱟ᱾ ᱞᱮᱠᱤᱱ ᱩᱱᱤ ᱫᱚᱯᱮ ᱜᱚᱲᱚᱣᱟᱭ ᱠᱟᱱᱟ ᱟᱨᱦᱚᱸ᱾ ᱡᱩᱫᱤ ᱩᱱᱤ ᱚᱡᱷᱟ ᱵᱟᱵᱟ ᱡᱟᱦᱟᱸᱭ, ᱩᱱᱤ ᱢᱚᱫᱚᱱ ᱢᱳᱦᱚᱱ, ᱡᱟᱦᱟᱸᱭ ᱢᱚᱫᱚᱱ, ᱩᱱᱤᱭᱟᱜ ᱛᱟᱭ ᱢᱟᱱᱥᱤᱠ ᱥᱛᱷᱤᱛᱤ ᱠᱷᱟᱨᱟᱯ ᱜᱮᱭᱟ, ᱩᱱᱤ ᱫᱚ ᱴᱨᱤᱴᱢᱮᱱᱴ ᱫᱚᱨᱠᱟᱨᱚᱜ ᱠᱟᱱᱟ᱾ ᱴᱨᱤᱴᱢᱮᱱᱴ ᱵᱟᱝ ᱠᱟᱛᱮ ᱟᱨᱦᱚᱸ ᱚᱸᱰᱮ ᱛᱤᱱᱟᱹᱜ ᱦᱚᱲ ᱢᱟᱱᱮ ᱪᱮᱞᱟ ᱠᱚ ᱠᱚᱠᱚ ᱚᱰᱚᱠᱚᱜ ᱠᱟᱱᱟ, ᱟᱡ ᱥᱟᱞᱟᱜ ᱛᱮᱠᱚ ᱜᱚᱲᱚᱣᱟᱭ ᱠᱟᱱᱟ ᱚᱱᱟ ᱠᱟᱹᱢᱤ ᱨᱮ᱾ ᱱᱚᱣᱟ ᱛᱚ ᱵᱟᱝ ᱦᱩᱭ ᱫᱚᱨᱠᱟᱨᱚᱜ ᱠᱟᱱᱟ᱾ ᱟᱨ ᱡᱟᱦᱟᱸ ᱟᱹᱛᱩ ᱨᱮᱜᱮ ᱢᱮᱱᱟᱭᱟ, ᱟᱹᱛᱩ ᱨᱮᱦᱚᱸ ᱛᱚ ᱦᱚᱲ ᱠᱚ ᱴᱷᱤᱠᱟᱹᱭᱮᱫ ᱜᱮᱭᱟ, ᱧᱮᱞᱮᱫ ᱜᱮᱭᱟ ᱠᱚ ᱩᱱᱤ ᱫᱚ ᱦᱚᱭᱛᱳ ᱱᱚᱝᱠᱟ ᱱᱚᱝᱠᱟ ᱯᱨᱚᱵᱞᱮᱢ ᱦᱚᱲ ᱠᱟᱱᱟᱭ᱾ ᱟᱫᱚ ᱚᱱᱟ ᱫᱚ ᱜᱚᱲᱚ ᱜᱚᱯᱚᱲᱚ ᱫᱚ ᱱᱚᱰᱮ ᱵᱟᱹᱱᱩᱜᱼᱟ ᱪᱮ? ᱢᱤᱫᱴᱮᱡ ᱟᱵᱚᱭᱤᱡ ᱥᱟᱶᱛᱟ ᱨᱤᱱᱤᱡ ᱦᱚᱲ ᱠᱟᱱᱟᱭ᱾ ᱟᱨ ᱡᱟᱦᱟᱸ ᱞᱮᱠᱟ ᱢᱟᱲᱟᱝ ᱠᱷᱚᱱᱟᱜ ᱰᱤᱵᱮᱴ ᱠᱚ ᱦᱩᱭ ᱵᱟᱲᱟ ᱞᱮᱱ ᱛᱟᱦᱮᱸᱫ, ᱱᱩᱭ ᱫᱚ ᱢᱟᱱᱮ ᱢᱮᱱ ᱞᱮᱫ ᱜᱮᱭᱟ ᱡᱚᱛᱟ ᱵᱚ ᱯᱩᱞᱤᱥ ᱦᱚᱪᱚᱭᱟ᱾ ᱱᱤᱛᱚᱜ ᱫᱷᱟᱹᱨᱤᱡ ᱟᱵᱚ ᱡᱚᱛᱟ ᱯᱩᱞᱤᱥ ᱞᱮᱠᱟᱱᱟᱜ ᱠᱟᱹᱢᱤ ᱦᱚᱸ ᱵᱟᱵᱚ ᱠᱟᱹᱢᱤ ᱦᱚᱪᱚ ᱟᱠᱟᱫᱮᱭᱟ, ᱞᱮᱠᱤᱱ ᱪᱮᱞᱮᱧᱡᱽ ᱨᱮ ᱱᱚᱣᱟ ᱛᱟᱦᱮᱸ ᱞᱮᱱᱟ, ᱱᱩᱭ ᱫᱚ ᱡᱚᱛᱟ ᱦᱟᱸᱜ ᱯᱩᱞᱤᱥ ᱦᱚᱪᱚᱭᱮᱭᱟ᱾ ᱞᱮᱠᱤᱱ ᱱᱚᱝᱠᱟᱱᱟᱜ ᱠᱟᱹᱢᱤ ᱟᱵᱚ ᱵᱟᱵᱚ ᱠᱚᱨᱟᱣ ᱮᱫᱟ᱾ ᱪᱮᱫᱟᱜ ᱥᱮ ᱟᱵᱚ ᱥᱟᱶᱛᱟ ᱨᱮᱱ ᱦᱚᱲ ᱠᱟᱱᱟᱭ, ᱥᱟᱶᱛᱟ ᱨᱤᱱᱤᱡ ᱦᱚᱲ ᱠᱟᱱᱟᱭ, ᱢᱟᱱᱮ ᱥᱟᱶᱛᱟ ᱡᱟᱦᱟᱸ ᱞᱮᱠᱟᱱᱤᱡ ᱜᱮ, ᱩᱱᱤ ᱥᱟᱞᱟᱜ ᱫᱚ ᱟᱵᱚ ᱫᱚ ᱵᱮᱥ ᱟᱨ ᱱᱟᱯᱟᱭ ᱜᱮ, ᱢᱟᱱᱮ, ᱦᱮᱞᱳ, ᱱᱟᱯᱟᱭ ᱜᱮ ᱩᱱᱤ ᱥᱟᱞᱟᱜ ᱫᱚ ᱢᱟᱱᱮ ᱵᱮᱵᱚᱦᱟᱨ ᱦᱩᱭ ᱟᱵᱚᱱᱟ᱾ ᱚᱱᱠᱟ ᱵᱟᱹᱲᱤᱡ ᱫᱚ ᱵᱮᱵᱚᱦᱟᱨ ᱵᱟᱝ ᱞᱟᱹᱠᱛᱤᱜ ᱠᱟᱱᱟ᱾ ᱟᱨ ᱟᱵᱚ ᱦᱚᱸ ᱱᱤᱛᱚᱜ ᱫᱷᱟᱹᱨᱤᱡ ᱢᱟ ᱯᱟᱞᱮᱱ ᱩᱱᱤ ᱥᱟᱞᱟᱜ ᱵᱟᱹᱲᱤᱡ ᱵᱮᱵᱚᱦᱟᱨ ᱵᱟᱵᱚ ᱤᱭᱟᱹ ᱟᱠᱟᱫ᱾ ᱠᱳᱭ ᱡᱚᱵᱚᱨ ᱡᱚᱥᱛᱤ ᱵᱟᱝᱟ, ᱫᱟᱞ ᱠᱚᱦᱚᱸ ᱵᱟᱝᱟ, ᱛᱟᱯᱟᱢ ᱠᱚᱦᱚᱸ ᱵᱟᱝᱟ, ᱪᱮᱫ ᱦᱚᱸ ᱵᱟᱝᱟ, ᱱᱮᱭᱟᱣ ᱞᱮᱠᱟᱱᱟᱜ ᱡᱤᱱᱤᱥ ᱜᱮ ᱵᱟᱭ ᱟᱹᱜᱩᱭ ᱟᱠᱟᱱᱟ᱾ ᱟᱨ ᱡᱟᱦᱟᱸᱭ ᱱᱩᱠᱩ ᱤᱭᱩᱴᱩᱵᱟᱨ ᱠᱚᱠᱚ ᱠᱚᱨᱟᱣᱮᱫᱼᱟ, ᱱᱩᱠᱩ ᱫᱚ ᱚᱱᱠᱟᱱ ᱠᱮᱴᱮᱜᱚᱨᱤ ᱦᱚᱲ ᱠᱟᱱᱟ ᱠᱚ᱾ ᱟᱨᱮ ᱵᱷᱟᱭ, ᱩᱱᱤ ᱢᱟᱞᱮ ᱟᱡ ᱛᱮᱜᱮ ᱦᱮᱡ ᱟᱠᱟᱱᱟᱭ, ᱚᱱᱟ ᱮᱠᱥᱮᱯᱴ ᱠᱮᱜᱼᱟᱭ, ᱤᱧᱤᱧ ᱦᱤᱡᱩᱜ ᱠᱟᱱᱟ, ᱫᱮᱠᱷᱟᱣ ᱟᱯᱮᱭᱟᱹᱧ᱾ ᱟᱪᱪᱷᱟ, ᱦᱳᱭ, ᱡᱩᱫᱤ ᱩᱱᱤᱭᱟᱜ ᱫᱟᱲᱮ ᱵᱟᱹᱱᱩᱜᱼᱟ, ᱞᱮᱠᱤᱱ ᱟᱡ ᱥᱟᱶᱛᱮ ᱡᱟᱦᱟᱸ ᱠᱚ ᱦᱮᱡ ᱠᱟᱱᱟ, ᱩᱱᱠᱩ ᱦᱚᱸ ᱵᱮᱥ ᱦᱚᱲ ᱠᱟᱱᱟ ᱠᱚ᱾ ᱱᱚᱣᱟ ᱫᱚ ᱵᱟᱠᱚ ᱴᱷᱤᱠᱟᱹᱭᱮᱫᱼᱟ ᱡᱮ ᱱᱩᱠᱩ ᱫᱚ ᱵᱟᱝ, ᱩᱱᱤ ᱥᱟᱶᱛᱮ ᱦᱚᱸ ᱟᱹᱰᱤ ᱜᱟᱱ ᱠᱚᱲᱟ ᱠᱚ ᱢᱮᱱᱟᱜ ᱠᱚᱣᱟ᱾ ᱩᱱᱤ ᱜᱮᱥᱮ ᱯᱟᱜᱽᱞᱟ ᱜᱮᱭᱟ, ᱴᱷᱤᱠ ᱜᱮᱭᱟ, ᱞᱮᱠᱤᱱ ᱟᱡ ᱥᱟᱶᱛᱮ ᱡᱟᱦᱟᱸ ᱢᱮᱱᱟᱜ ᱠᱚ, ᱩᱱᱠᱩ ᱦᱚᱸᱠᱚ ᱯᱟᱜᱽᱞᱟ ᱜᱮᱭᱟ ᱥᱮ ᱪᱮᱫ ᱞᱮᱠᱟ? ᱦᱮᱞᱳ᱾ ᱛᱚ ᱱᱚᱝᱠᱟ ᱥᱟᱯᱳᱨᱴᱤᱝ ᱧᱮᱞ ᱛᱮᱜᱮ ᱛᱚ ᱦᱚᱲ ᱠᱚ ᱯᱟᱹᱪᱷᱞᱟᱹ ᱨᱮᱠᱚ ᱤᱭᱟᱹᱜ ᱠᱟᱱᱟ, ᱯᱷᱟᱸᱥᱟᱜ ᱠᱟᱱᱟ ᱠᱚ᱾ ᱦᱮᱸ᱾ ᱠᱷᱟᱹᱞᱤ ᱮᱠᱴᱤᱝ ᱮ, ᱥᱮᱨᱮᱧ ᱮ, ᱴᱷᱤᱠᱟᱹᱱ ᱜᱮᱭᱟ ᱵᱚ᱾ ᱟᱪᱪᱷᱟ, ᱢᱚᱨᱚᱱ ᱰᱟᱦᱟᱨ ᱜᱚᱝᱠᱮ᱾ ᱦᱳᱭ, ᱟᱵᱚ ᱥᱟᱶᱛᱮ ᱟᱨ ᱵᱟᱨᱭᱟ ᱜᱚᱝᱠᱮ ᱠᱤᱱ ᱡᱚᱯᱲᱟᱣ ᱠᱟᱱᱟ, ᱛᱟᱨᱟᱥ ᱢᱩᱨᱢᱩ ᱜᱚᱝᱠᱮ ᱟᱨ ᱥᱮᱸᱜᱮᱞ ᱥᱩᱵᱷᱟᱥ᱾ ᱟᱵᱮᱱ ᱵᱟᱱᱟᱨ ᱜᱚᱝᱠᱮ ᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ᱾ ᱡᱚᱦᱟᱨ ᱜᱮ᱾ ᱦᱮᱸ, ᱡᱚᱦᱟᱨ ᱥᱟᱶᱛᱮ ᱥᱟᱨᱦᱟᱣ ᱜᱮ᱾ ᱦᱮᱸ᱾ ᱢᱟ, ᱚᱠᱚᱭᱴᱟᱜ ᱨᱚᱲ ᱮᱛᱚᱦᱚᱵ ᱯᱮ ᱨᱚᱲ ᱢᱟ᱾ ᱥᱚᱧᱡᱚᱭ ᱵᱟᱹᱵᱩ᱾ ᱦᱳᱭ, ᱨᱚᱵᱤᱱ ᱢᱟᱱᱰᱤ ᱜᱚᱢᱠᱮ᱾ ᱦᱮᱸ, ᱟᱨ ᱪᱮᱫ ᱵᱤᱱ ᱢᱮᱱᱮᱫ ᱛᱟᱦᱮᱸᱫ? ᱟᱨ ᱪᱮᱫ ᱠᱩᱠᱞᱤ ᱛᱟᱦᱮᱸ ᱠᱟᱱᱟ? ᱟᱪᱪᱷᱟ, ᱠᱩᱠᱞᱤ ᱠᱚ ᱦᱟᱸᱜ ᱫᱚ ᱟᱨᱚ, ᱟᱨ ᱢᱤᱫᱴᱮᱱ ᱛᱟᱦᱮᱸ ᱠᱟᱱᱟ, ᱟᱨ ᱢᱤᱫ ᱤᱭᱩᱴᱩᱵᱟᱨ ᱢᱮᱱᱟᱭᱟ ᱦᱟᱸᱜ, ᱡᱟᱦᱟᱸᱭ ᱟᱵᱚᱣᱟᱜ ᱪᱮᱱᱮᱞ ᱨᱮ ᱠᱚᱢᱮᱱᱴ ᱠᱟᱫᱟ, ᱥᱟᱱᱛᱟᱞᱤ ᱰᱤᱥᱠᱟᱥᱮᱱ ᱧᱩᱛᱩᱢ ᱛᱮ᱾ ᱟᱫᱚ ᱩᱱᱤ ᱫᱚ ᱦᱟᱸᱜ ᱮ ᱢᱮᱱ ᱠᱟᱫᱟ ᱡᱮ ᱱᱚᱣᱟ ᱫᱚ ᱦᱟᱸᱜ ᱯᱷᱮᱠ ᱡᱟᱭᱜᱟ ᱠᱟᱱᱟ, ᱢᱟᱱᱮ ᱱᱚᱣᱟ ᱫᱚ ᱦᱟᱸᱜ ᱚᱨᱤᱡᱤᱱᱟᱞ ᱡᱟᱭᱜᱟ ᱫᱚ ᱵᱟᱝ ᱠᱟᱱᱟ᱾ ᱵᱚᱸᱜᱟ ᱫᱟᱲᱮ ᱩᱫᱩᱜ ᱞᱟᱹᱜᱤᱫ ᱫᱚ ᱚᱱᱠᱟᱱ ᱚᱡᱷᱟ ᱚᱲᱟᱜ ᱡᱟᱭᱜᱟ ᱥᱮ ᱥᱮᱱ ᱦᱩᱭᱩᱜ, ᱡᱟᱦᱟᱸ ᱨᱮ ᱚᱡᱷᱟ ᱠᱚ ᱵᱚᱸᱜᱟ ᱠᱚ ᱫᱟᱲᱮ ᱠᱚ ᱩᱫᱩᱜᱟ᱾ ᱛᱚ ᱢᱮᱱᱫᱟ ᱚᱸᱰᱮ ᱥᱮᱱ ᱠᱟᱛᱮ ᱮᱠᱥᱯᱳᱡᱽ ᱛᱟᱵᱚᱱ ᱯᱮ, ᱚᱱᱠᱟᱱᱟᱜ ᱠᱟᱛᱷᱟ ᱠᱚ ᱦᱟᱸᱜ ᱢᱮᱱ ᱠᱟᱫᱟ᱾ ᱡᱟᱭᱜᱟ ᱫᱚ ᱵᱟᱝᱟ, ᱯᱟᱞᱮ ᱚᱞ ᱟᱠᱟᱫ ᱯᱷᱟᱸᱠᱟ ᱡᱟᱭᱜᱟ ᱠᱟᱱᱟ᱾ ᱦᱳᱭ᱾ ᱩᱱᱤ ᱡᱟᱦᱟᱸᱭ ᱤᱭᱩᱴᱤᱭᱩᱵᱟᱨ ᱜᱚᱝᱠᱮ ᱱᱚᱣᱟ ᱠᱟᱛᱷᱟᱭ ᱞᱟᱹᱭ ᱠᱟᱜ ᱛᱟᱵᱚᱱᱟᱭ, ᱤᱭᱩᱴᱤᱭᱩᱵᱟᱨ ᱜᱚᱝᱠᱮᱭᱟᱜ ᱟᱜᱮ ᱰᱤᱴᱮᱞᱥ ᱵᱟᱰᱟᱭ ᱠᱚᱢᱮᱱᱴ ᱠᱟᱜ ᱛᱟᱵᱚᱱᱟ᱾ ᱵᱟᱝ, ᱤᱭᱩᱴᱤᱭᱩᱵᱟᱨ ᱜᱚᱝᱠᱮ, ᱡᱟᱦᱟᱸ ᱟᱹᱵᱤᱱ ᱵᱤᱱ ᱠᱚᱢᱮᱱᱴᱥ ᱠᱟᱫᱟ, ᱟᱹᱵᱤᱱ ᱯᱳᱭᱞᱳ ᱱᱚᱣᱟ ᱵᱤᱥᱚᱭ ᱨᱮ ᱡᱟᱱᱠᱟᱨᱤ ᱦᱟᱛᱟᱣ ᱩᱪᱤᱛ ᱛᱟᱦᱮᱸ ᱠᱟᱱ ᱛᱟᱵᱤᱱᱟ ᱠᱚᱢᱮᱱᱴᱥ ᱞᱟᱦᱟᱨᱮ᱾ ᱪᱮᱫᱟᱜ ᱥᱮ ᱥᱛᱷᱟᱱ, ᱯᱞᱮᱥ ᱟᱞᱮ ᱫᱚ ᱵᱟᱞᱮ ᱴᱷᱤᱠ ᱠᱟᱫᱟ, ᱥᱛᱷᱟᱱ, ᱯᱞᱮᱥ ᱚᱡᱷᱟ ᱵᱟᱵᱟ ᱢᱚᱫᱚᱱ ᱦᱮᱢᱵᱨᱚᱢ ᱜᱚᱝᱠᱮ ᱜᱮ ᱴᱷᱤᱠ ᱠᱟᱫᱟᱭ᱾ ᱢᱚᱫᱚᱱ ᱦᱮᱢᱵᱨᱚᱢ ᱜᱚᱝᱠᱮ ᱟᱡ ᱡᱮᱨᱚᱠᱚᱢ ᱥᱤᱪᱩᱭᱮᱥᱚᱱ, ᱡᱮᱨᱚᱠᱚᱢ ᱯᱚᱨᱤᱵᱮᱥ, ᱡᱮᱨᱚᱠᱚᱢ ᱢᱟᱱᱮ ᱟᱭᱟᱜ ᱵᱞᱮᱠ ᱢᱮᱡᱤᱠ ᱫᱮᱠᱷᱟᱣ ᱨᱮᱱᱟᱜ ᱡᱟᱭᱜᱟᱭ ᱪᱚᱭ ᱠᱟᱫᱟᱭ, ᱵᱟ ᱟᱫᱷᱟ, ᱢᱟᱱᱮ ᱪᱮᱫ ᱠᱚ ᱢᱮᱱᱟ, ᱟᱞᱚᱠᱤᱠ ᱠᱷᱚᱢᱚᱛᱟ ᱫᱮᱠᱷᱟᱣ ᱨᱮᱱᱟᱜ ᱡᱟᱦᱟᱸ ᱡᱟᱭᱜᱟᱭ ᱪᱚᱭᱮᱥ ᱠᱟᱫᱟᱭ, ᱚᱱᱟ ᱫᱚ ᱢᱚᱫᱚᱱ ᱦᱮᱢᱵᱨᱚᱢ ᱜᱚᱝᱠᱮ ᱜᱮ ᱪᱚᱭᱮᱥ ᱠᱟᱫᱟ᱾ ᱴᱷᱤᱠ ᱜᱮᱭᱟ, ᱟᱭᱟᱜ ᱡᱟᱦᱟᱸ ᱠᱚᱢᱯᱷᱚᱨᱴᱮᱵᱚᱞ ᱡᱟᱭᱜᱟ, ᱚᱱᱠᱟᱱ ᱜᱮ ᱟᱡ ᱮᱢ ᱦᱩᱭ ᱠᱟᱱᱟ᱾ ᱚᱛᱚᱮᱵ ᱚᱠᱟ ᱡᱟᱭᱜᱟ ᱨᱮᱞᱮ ᱟᱡ ᱮ ᱫᱮᱠᱷᱟᱣ ᱫᱟᱲᱮᱭᱟᱜᱼᱟ, ᱵᱟᱭ ᱫᱮᱠᱷᱟᱣ ᱫᱟᱲᱮᱭᱟᱜᱼᱟ, ᱚᱱᱟ ᱫᱚ ᱚᱡᱷᱟ ᱵᱟᱵᱟ ᱜᱮᱠᱚ ᱴᱷᱤᱠ ᱢᱟ᱾ ᱚᱱᱠᱟᱱ ᱡᱟᱭᱜᱟ ᱟᱠᱚ ᱜᱮᱠᱚ ᱪᱚᱭᱮᱥ ᱢᱟ, ᱡᱮᱭᱥᱮ ᱠᱤ ᱢᱚᱫᱚᱱ ᱦᱮᱢᱵᱨᱚᱢ ᱜᱚᱝᱠᱮ ᱪᱚᱭᱮᱥ ᱠᱮᱫᱟ, ᱚᱱᱟ ᱛᱚ ᱟᱞᱮ ᱪᱚᱭᱮᱥ ᱠᱟᱛᱮ ᱵᱟᱞᱮ ᱮᱢ ᱠᱟᱣᱫᱮᱭᱟ᱾ ᱟᱡ ᱡᱮᱢᱚᱱ ᱡᱮᱢᱚᱱᱮ ᱢᱮᱱ ᱞᱮᱫᱟ, ᱚᱱᱠᱟ ᱜᱮ ᱟᱡ ᱚᱱᱟ ᱡᱟᱭᱜᱟ, ᱚᱱᱟ ᱴᱷᱟᱶ, ᱚᱱᱟ ᱯᱚᱨᱤᱵᱮᱥ ᱟᱡ ᱮᱢ ᱦᱩᱭ ᱠᱟᱱᱟ᱾ ᱚᱠᱟ ᱡᱟᱭᱜᱟ ᱨᱮ ᱟᱹᱵᱤᱱᱟᱜ ᱪᱮᱫ ᱢᱚᱱᱮ ᱦᱩᱭᱩᱜ ᱠᱟᱱᱟ ᱡᱮ ᱚᱠᱟ ᱡᱟᱭᱜᱟ ᱨᱮ ᱚᱞᱚᱠᱤᱠ ᱠᱷᱚᱢᱚᱛᱟ ᱫᱮᱠᱷᱟᱣ ᱠᱟᱱᱟ? ᱞᱳᱠᱤᱠ ᱟᱞᱳᱠᱤᱠ ᱠᱷᱚᱢᱚᱛᱟ, ᱚᱱᱟ ᱦᱚᱸ ᱟᱹᱵᱤᱱᱟᱜ ᱵᱩᱡᱽ ᱫᱚᱨᱠᱟᱨ ᱠᱟᱱᱟ᱾ ᱟᱹᱞᱤᱧᱟᱜ ᱢᱚᱱᱮ ᱠᱟᱱᱟ ᱟᱹᱵᱤᱱ ᱮᱠᱷᱚᱱᱳ ᱞᱳᱠᱤᱠ ᱚᱞᱳᱠᱤᱠ ᱠᱷᱚᱢᱚᱛᱟ ᱚᱠᱟ ᱡᱤᱱᱤᱥ ᱚᱱᱟ ᱵᱟᱠᱚ ᱵᱟᱲᱟᱭᱟ, ᱵᱟᱹᱵᱤᱱ ᱵᱟᱲᱟᱭᱟ ᱟᱹᱵᱤᱱ ᱴᱷᱤᱠ᱾ ᱟᱜᱮ ᱞᱳᱠᱤᱠ ᱠᱷᱚᱢᱚᱛᱟ ᱚᱠᱟ ᱠᱚ ᱢᱮᱱᱟ, ᱟᱞᱳᱠᱤᱠ ᱠᱷᱚᱢᱚᱛᱟ ᱚᱠᱟ ᱠᱚ ᱢᱮᱱᱟ, ᱟᱨ ᱚᱠᱟ ᱡᱟᱭᱜᱟ ᱨᱮ ᱟᱞᱳᱠᱤᱠ ᱠᱷᱚᱢᱚᱛᱟ ᱫᱮᱠᱷᱟᱣ ᱜᱟᱱᱚᱜᱼᱟ ᱥᱮ ᱞᱳᱠᱤᱠ ᱠᱷᱚᱢᱚᱛᱟ ᱫᱮᱠᱷᱟᱣ ᱜᱟᱱᱚᱜᱼᱟ, ᱚᱱᱟ ᱠᱚ ᱯᱳᱭᱞᱳ ᱵᱟᱰᱟᱭ ᱞᱟᱦᱟᱭ ᱵᱤᱱ, ᱛᱟᱨᱯᱚᱨ ᱱᱚᱝᱠᱟᱱ ᱵᱤᱱ ᱢᱮᱱᱟ᱾ ᱟᱨ ᱡᱩᱫᱤ ᱵᱤᱱ ᱢᱮᱱ ᱠᱷᱟᱱ ᱟᱹᱵᱤᱱ ᱥᱮᱨᱚᱢ ᱡᱟᱭᱜᱟ ᱫᱮᱠᱷᱟᱣ ᱵᱤᱱ, ᱟᱨ ᱟᱹᱵᱤᱱ ᱚᱡᱷᱟ ᱠᱚ ᱰᱟᱠᱩ ᱠᱚᱵᱤᱱ ᱥᱮᱨᱚᱢ ᱟᱹᱵᱤᱱ ᱱᱚᱰᱮ ᱪᱮᱫ ᱠᱚ ᱢᱮᱱᱟ, ᱟᱹᱵᱤᱱ ᱪᱤᱴᱷᱤ ᱥᱟᱠᱟᱢ ᱮᱢ ᱵᱤᱱ, ᱞᱤᱜᱟᱞ ᱰᱚᱠᱩᱢᱮᱱᱴᱥ ᱠᱚ ᱥᱳᱭ ᱵᱤᱱ, ᱟᱨ ᱚᱡᱷᱟ ᱟᱹᱜᱩ ᱠᱟᱛᱮ ᱟᱹᱵᱤᱱ ᱫᱮᱠᱷᱟᱣ ᱦᱚᱪᱚ ᱠᱚ, ᱟᱞᱮ ᱞᱮ ᱥᱮᱴᱮᱨᱚᱜᱼᱟ᱾ ᱞᱟᱹᱣᱠᱤ ᱠᱟᱞᱟᱹᱣᱠᱤ ᱧᱮᱞ ᱧᱟᱢᱚᱜᱼᱟ᱾ ᱡᱟᱦᱟᱸᱭᱟᱜ ᱳᱭᱥᱚᱨᱤᱠ ᱠᱷᱚᱢᱚᱛᱟ ᱛᱟᱦᱮᱱᱟ, ᱩᱱᱤ ᱡᱷᱚᱛᱚ ᱡᱟᱭᱜᱟ ᱨᱮᱜᱮ ᱳᱭᱥᱚᱨᱤᱠ ᱠᱷᱚᱢᱚᱛᱟᱭ ᱫᱮᱠᱷᱟᱣ ᱫᱟᱲᱮᱭᱟᱜᱼᱟ᱾ ᱯᱨᱚᱠᱨᱤᱛᱤ ᱡᱟᱦᱟᱸᱭᱟᱜ ᱳᱭᱥᱚᱨᱤᱠ ᱠᱷᱚᱢᱚᱛᱟ ᱛᱟᱦᱮᱱᱟ, ᱟᱨ ᱡᱩᱫᱤ ᱳᱭᱥᱚᱨᱤᱠ ᱠᱷᱚᱢᱚᱛᱟ ᱢᱮᱱᱛᱮ ᱪᱮᱫ ᱦᱚᱸ ᱵᱟᱹᱱᱩᱜᱼᱟ, ᱩᱱᱤ ᱟᱹᱵᱤᱱ ᱡᱟᱦᱟᱸ ᱛᱤᱱᱟᱹᱜ ᱥᱩᱭᱴᱮᱵᱮᱞ ᱯᱚᱨᱤᱵᱮᱥ ᱮᱢᱟᱭ ᱵᱤᱱ, ᱚᱠᱟ ᱯᱚᱨᱤᱵᱮᱥ ᱨᱮᱦᱚᱸ ᱩᱱᱤ ᱪᱮᱫ ᱦᱚᱸ ᱵᱟᱭ ᱫᱮᱠᱷᱟᱣ ᱫᱟᱲᱮᱭᱟᱜᱼᱟ᱾ ᱪᱮᱫᱟᱜ ᱥᱮ ᱟᱞᱳᱠᱤᱠ ᱠᱷᱚᱢᱚᱛᱟ ᱵᱚᱞᱮ ᱪᱮᱫ ᱦᱚᱸ ᱵᱟᱹᱱᱩᱜᱼᱟ, ᱳᱭᱥᱚᱨᱤᱠ ᱠᱷᱚᱢᱚᱛᱟ ᱵᱚᱞᱮ ᱪᱮᱫ ᱦᱚᱸ ᱵᱟᱹᱱᱩᱜᱼᱟ᱾ ᱵᱚᱸᱜᱟ ᱛᱟᱦᱮᱱ ᱨᱮᱥᱮ ᱛᱚᱵᱮ ᱵᱚᱸᱜᱟ ᱫᱟᱲᱮ ᱮᱢᱟ ᱵᱤᱱᱟᱭ᱾ ᱰᱚᱱ ᱛᱟᱦᱮᱱ ᱨᱮᱥᱮ ᱰᱚᱱ ᱫᱟᱲᱮ ᱮᱢᱟ ᱵᱤᱱᱟᱭ, ᱵᱷᱩᱛ ᱛᱟᱦᱮᱱ ᱨᱮᱥᱮ ᱵᱷᱩᱛ ᱫᱟᱲᱮ ᱮᱢᱟ ᱵᱤᱱᱟᱭ᱾ ᱡᱟᱦᱟᱸ ᱡᱤᱱᱤᱥ ᱵᱟᱹᱱᱩᱜᱼᱟ, ᱚᱱᱟ ᱫᱮᱠᱷᱟᱣ ᱵᱤᱱ ᱪᱤᱠᱟᱹᱛᱮ? ᱟᱹᱵᱤᱱ ᱡᱮᱠᱳᱱᱳ ᱯᱚᱨᱤᱵᱮᱥ, ᱡᱟᱦᱟᱸ ᱯᱚᱨᱤᱥᱛᱷᱤᱛᱤ ᱨᱮᱜᱮ ᱛᱟᱦᱮᱱ ᱵᱤᱱ, ᱡᱟᱦᱟᱸ ᱡᱤᱱᱤᱥ ᱵᱟᱹᱱᱩᱜᱼᱟ, ᱚᱱᱟ ᱡᱤᱱᱤᱥ ᱟᱹᱵᱤᱱ ᱵᱟᱹᱵᱤᱱ ᱫᱮᱠᱷᱟᱣ ᱫᱟᱲᱮᱭᱟᱜᱼᱟ᱾ ᱡᱟᱦᱟᱸ ᱢᱮᱱᱟᱜᱼᱟ, ᱚᱱᱟ ᱵᱤᱱ ᱫᱮᱠᱷᱟᱣ ᱫᱟᱲᱮᱭᱟᱜᱼᱟ᱾ ᱚᱛᱚᱮᱵ ᱱᱚᱰᱮ ᱚᱡᱷᱟ ᱵᱟᱵᱟ ᱡᱟᱦᱟᱸ ᱵᱚᱸᱜᱟ ᱫᱟᱲᱮ, ᱥᱮ ᱰᱚᱱ ᱫᱟᱲᱮ, ᱥᱮ ᱵᱷᱩᱛ ᱫᱟᱲᱮ, ᱥᱮ ᱯᱮᱛᱱᱤ ᱫᱟᱲᱮ, ᱥᱮ ᱪᱩᱲᱤᱱ ᱫᱟᱲᱮ, ᱚᱱᱟ ᱫᱟᱲᱮ ᱪᱮᱫ ᱦᱚᱸ ᱵᱟᱹᱱᱩᱜᱼᱟ᱾ ᱛᱟᱭ ᱡᱟᱦᱟᱸ ᱛᱤᱱᱟᱹᱜ ᱜᱩᱱᱢᱟᱱ ᱚᱡᱷᱟ ᱜᱮᱭ ᱦᱩᱭᱩᱜ, ᱟᱨ ᱱᱟᱢᱵᱟᱨ 1, ᱱᱟᱢᱵᱟᱨ 2, ᱱᱟᱢᱵᱟᱨ 10, 10 ᱱᱟᱢᱵᱟᱨᱤ ᱚᱡᱷᱟ ᱵᱟᱵᱟᱭ ᱦᱩᱭᱩᱜ, ᱩᱱᱤ ᱚᱠᱟ ᱡᱟᱭᱜᱟ ᱨᱮᱦᱚᱸ ᱟᱭᱟᱜ ᱠᱷᱚᱢᱚᱛᱟ ᱵᱟᱭ ᱫᱮᱠᱷᱟᱣ ᱫᱟᱲᱮᱭᱟᱜᱼᱟ᱾ ᱠᱟᱨᱚᱱ ᱵᱚᱸᱜᱟ ᱫᱟᱲᱮ ᱥᱮ ᱵᱚᱸᱜᱟ ᱠᱷᱚᱢᱚᱛᱟ ᱵᱚᱞᱮ ᱪᱮᱫ ᱦᱚᱸ ᱵᱟᱹᱱᱩᱜᱼᱟ᱾ ᱚᱱᱟ ᱫᱚ ᱵᱷᱚᱱᱰᱚ ᱵᱟᱪᱷᱟᱲᱟ ᱟᱨ ᱪᱮᱫ ᱦᱚᱸ ᱵᱟᱝ᱾ ᱦᱮᱸ, ᱥᱚᱧᱡᱚᱭ ᱦᱮᱢᱵᱨᱚᱢ ᱜᱚᱢᱠᱮ᱾ ᱮᱠᱟᱞ, ᱮᱠᱟᱞ, ᱟᱹᱰᱤ ᱱᱟᱯᱟᱭ, ᱟᱹᱰᱤ ᱱᱟᱯᱟᱭ ᱠᱟᱛᱷᱟ ᱵᱮᱱ ᱢᱮᱱ ᱠᱟᱫᱟ᱾ ᱟᱨ ᱢᱟᱱᱮ ᱩᱱᱤ ᱡᱩᱫᱤ ᱱᱟᱥᱮᱱᱟᱜ ᱞᱟᱸᱫᱟ ᱧᱚᱜ ᱵᱚᱱ ᱢᱮᱱᱟ, ᱛᱚ ᱩᱱᱤ ᱪᱤᱠᱟᱭ ᱵᱩᱡᱽ ᱠᱮᱫᱟ ᱡᱮ ᱱᱚᱣᱟ ᱫᱚ ᱚᱱᱠᱟᱱ ᱤᱭᱟᱹ ᱡᱟᱭᱜᱟ ᱫᱚ ᱵᱟᱝ ᱠᱟᱱᱟ? ᱟᱪᱪᱷᱟ᱾ ᱠᱤ ᱡᱟᱹᱱᱤ, ᱟᱭᱟᱜ ᱦᱚᱭᱛᱳ ᱚᱵᱷᱤᱜᱽᱜᱚᱛᱟ ᱢᱮᱱᱟᱜ ᱛᱟᱭᱟ᱾ ᱦᱮᱸ, ᱟᱞᱳᱠᱤᱠ ᱠᱷᱚᱢᱚᱛᱟ ᱧᱮᱞ ᱧᱟᱢ ᱛᱟᱭᱟ ᱦᱚᱭᱛᱳ᱾ ᱦᱮᱸ᱾ ᱟᱪᱪᱷᱟ, ᱥᱮᱸᱜᱮᱞ ᱥᱩᱵᱷᱟᱥ ᱜᱚᱢᱠᱮ, ᱟᱪᱪᱷᱟ, ᱱᱚᱣᱟ ᱡᱟᱦᱟᱸ ᱯᱨᱳᱜᱨᱟᱢ ᱦᱩᱭᱱᱟ, ᱱᱚᱣᱟ ᱵᱟᱨᱮᱛᱮ ᱟᱵᱮᱱ ᱦᱟᱸᱜ ᱵᱟᱨ ᱯᱮ ᱠᱟᱛᱷᱟ ᱞᱟᱹᱭ ᱥᱚᱫᱚᱨ ᱵᱮᱱ᱾ ᱦᱮᱸ, ᱡᱚᱦᱟᱨ ᱜᱮ᱾ ᱟᱨ ᱛᱮᱦᱮᱧᱟᱜ ᱱᱚᱣᱟ ᱟᱵᱚᱱᱟᱜ ᱥᱤᱸᱜᱟᱹᱲ ᱵᱮᱲᱟ ᱨᱮᱱᱟᱜ ᱨᱚᱯᱚᱲ ᱟᱠᱷᱲᱟ ᱨᱮ ᱡᱚᱯᱲᱟᱣ ᱟᱠᱟᱱ ᱥᱟᱱᱟᱢ ᱜᱚᱢᱠᱮ ᱠᱚᱜᱮ ᱥᱟᱨᱦᱟᱣ ᱟᱨ ᱡᱚᱦᱟᱨ᱾ ᱛᱚ, ᱱᱚᱜᱼᱚᱭ ᱡᱟᱦᱟᱸ ᱤᱭᱩᱴᱤᱭᱩᱵᱽ ᱪᱮᱱᱮᱞ ᱵᱟᱞᱟᱣᱟᱜ ᱡᱟᱦᱟᱸ ᱠᱩᱠᱞᱤ, ᱟᱨᱮ ᱵᱚᱸᱜᱟ ᱯᱟᱣᱟᱨ ᱡᱩᱫᱤ ᱢᱤᱫᱴᱮᱱ ᱠᱷᱩᱫᱤ ᱚᱲᱟᱜ ᱵᱷᱤᱛᱤᱨ ᱨᱮᱜᱮ ᱠᱟᱹᱢᱤᱭᱟᱭ, ᱛᱟᱦᱚᱞᱮ ᱠᱷᱟᱱ ᱫᱚ ᱚᱱᱟ ᱯᱟᱣᱟᱨ ᱨᱮᱭᱟᱜ ᱠᱳᱱᱳ, ᱪᱮᱫ ᱤᱧ ᱞᱟᱹᱭᱟ, ᱚᱱᱟ ᱫᱚ ᱯᱟᱣᱟᱨ ᱢᱮᱱᱛᱮ ᱜᱮ ᱵᱟᱭ ᱢᱮᱱᱚᱜᱚᱜᱼᱟ᱾ ᱢᱤᱫᱴᱮᱱ ᱠᱷᱩᱸᱫᱽᱲᱤ ᱚᱲᱟᱜ ᱵᱷᱤᱛᱤᱨ ᱨᱮᱜᱮ ᱡᱩᱫᱤ ᱩᱱᱤᱭᱟᱜ ᱥᱚᱠᱛᱤ ᱫᱮᱠᱷᱟᱣ ᱨᱮᱭᱟᱜ ᱫᱟᱲᱮ ᱛᱟᱦᱮᱱᱟ, ᱚᱱᱟ ᱫᱚ ᱪᱮᱫ ᱯᱟᱣᱟᱨ ᱦᱩᱭᱱᱟ? ᱦᱮᱸ? ᱥᱮ ᱢᱤᱫᱴᱮᱱ, ᱢᱟᱱᱮ, ᱢᱚᱱᱫᱤᱨ ᱵᱷᱤᱛᱤᱨ ᱨᱮᱜᱮ, ᱥᱮ ᱢᱤᱫᱴᱮᱱ ᱯᱷᱤᱠᱥ ᱡᱟᱭᱜᱟ ᱨᱮᱜᱮ ᱚᱱᱟ ᱫᱟᱲᱮ ᱫᱮᱠᱷᱟᱣ ᱨᱮᱱᱟᱜ ᱡᱟᱭᱜᱟ ᱠᱟᱱᱟ, ᱛᱟᱦᱞᱮ ᱚᱱᱟ ᱫᱚ ᱯᱟᱣᱟᱨ ᱫᱚ ᱞᱮᱠᱷᱟ ᱨᱮᱜᱮ ᱵᱟᱭ ᱞᱮᱠᱷᱟᱜᱼᱟ᱾ ᱚᱱᱟ ᱫᱚ ᱚᱸᱰᱮ ᱠᱤᱪᱷᱩ ᱵᱷᱟᱣᱛᱟᱵᱟᱡᱽ, ᱠᱤᱪᱷᱩ, ᱢᱟᱱᱮ, ᱪᱮᱫ ᱠᱚ ᱞᱟᱹᱭᱟ, ᱚᱱᱮ ᱵᱷᱨᱚᱢ ᱠᱚᱨᱮᱱᱟᱜ ᱠᱟᱹᱢᱤ ᱦᱚᱨᱟ ᱠᱚᱨᱮᱱᱟᱜ ᱢᱤᱫᱴᱮᱱ ᱥᱟᱭᱮᱱᱴᱤᱯᱷᱤᱠ ᱵᱷᱟᱵ ᱛᱮᱜᱮ ᱚᱱᱟ ᱠᱚᱫᱚ ᱠᱟᱹᱢᱤ ᱜᱟᱱᱚᱜᱼᱟ᱾ ᱚᱱᱠᱟᱱᱟᱜ ᱚᱱᱟ ᱫᱚ ᱠᱟᱹᱢᱤ ᱠᱟᱱᱟ᱾ ᱚᱱᱟ ᱫᱚ ᱵᱚᱸᱜᱟᱣᱟᱜ ᱠᱟᱹᱢᱤ ᱫᱚ ᱵᱟᱝ ᱠᱟᱱᱟ, ᱚᱱᱟ ᱫᱚ ᱢᱟᱱᱩᱥᱟᱜ ᱵᱤᱜᱽᱜᱟᱱ ᱨᱮᱭᱟᱜ ᱜᱮ ᱮᱯᱞᱟᱭ ᱠᱟᱱᱟ᱾ ᱱᱤᱨᱫᱤᱥᱴᱚ ᱡᱟᱭᱜᱟ ᱨᱮ ᱥᱮ ᱱᱤᱨᱫᱤᱥᱴᱚ ᱯᱚᱭᱮᱱᱴ ᱨᱮ ᱡᱩᱫᱤ ᱱᱚᱝᱠᱟᱱᱟᱜ ᱫᱟᱲᱮ ᱨᱮᱱᱟᱜ ᱠᱟᱨᱵᱟᱨ ᱡᱟᱦᱟᱸᱭ ᱠᱚ ᱫᱮᱠᱷᱟᱣᱟ, ᱚᱱᱟ ᱫᱚ ᱥᱟᱭᱮᱱᱥ ᱨᱮᱭᱟᱜ ᱩᱯᱭᱳᱜᱽ ᱠᱟᱱᱟ᱾ ᱟᱨ ᱵᱟᱹᱠᱤ ᱠᱟᱛᱷᱟ ᱠᱚ ᱡᱷᱚᱛᱚ ᱜᱮ ᱟᱹᱰᱤ ᱵᱮᱥ ᱟᱸᱡᱚᱢ ᱠᱮᱫ ᱛᱟᱵᱚᱱᱟ᱾ ᱟᱫᱚ ᱤᱧ ᱫᱚ ᱵᱤᱥᱮᱥ ᱠᱟᱭᱛᱮ ᱟᱵᱚ ᱨᱚᱵᱤᱱ ᱜᱚᱢᱠᱮ ᱛᱟᱹᱠᱤᱱᱟᱜ, ᱦᱮᱢᱵᱨᱚᱢ ᱜᱚᱢᱠᱮ ᱛᱟᱹᱠᱤᱱᱟᱜ ᱡᱟᱦᱟᱸ ᱱᱩᱭ ᱱᱤᱥᱟ ᱠᱷᱳᱨ ᱥᱟᱶᱛᱮ ᱡᱟᱦᱟᱸ ᱢᱤᱫᱴᱮᱱ ᱨᱚᱯᱚᱲ ᱤᱧ ᱧᱮᱞ ᱠᱮᱫᱟ, ᱟᱫᱚ ᱚᱱᱮ ᱚᱱᱟ ᱵᱤᱥᱚᱭ ᱛᱮᱜᱮ ᱤᱧ ᱦᱚᱸ ᱵᱟᱲᱟᱭ ᱥᱟᱱᱟᱧ ᱠᱟᱱ ᱛᱟᱵᱚ ᱛᱟᱦᱮᱱᱟ ᱡᱮ ᱱᱚᱜᱼᱚᱭ ᱩᱱᱤ ᱱᱤᱥᱟ ᱠᱷᱳᱨ ᱫᱚ ᱚᱠᱟ ᱨᱮᱱ ᱠᱟᱱᱟᱭ, ᱚᱠᱟ ᱟᱛᱳ ᱨᱮᱱ ᱠᱟᱱᱟᱭ, ᱟᱨ ᱚᱠᱟ ᱴᱷᱮᱱᱟᱜ ᱡᱟᱭᱜᱟ ᱩᱱᱤᱭᱟᱜ ᱚᱱᱮ ᱚᱱᱠᱟ ᱵᱷᱩᱛ ᱠᱚ ᱜᱷᱮᱨᱟᱣ ᱟᱠᱟᱫᱟ, ᱦᱚᱲ ᱠᱚ ᱵᱟᱠᱚ ᱪᱟᱥ ᱫᱟᱲᱮᱭᱟᱜ ᱠᱟᱱᱟ᱾ ᱱᱚᱜᱼᱚ ᱱᱚᱣᱟ ᱢᱤᱫᱴᱮᱱ ᱵᱟᱰᱟᱭ ᱨᱮᱭᱟᱜ᱾ ᱦᱮᱸ᱾ ᱦᱳᱭ, ᱦᱳᱭ, ᱚᱱᱟ ᱫᱚ ᱯᱩᱨᱩᱞᱤᱭᱟᱹ ᱥᱮᱫ ᱨᱮᱜᱮ ᱚᱱᱟ ᱡᱟᱭᱜᱟ ᱦᱟᱸᱜ ᱪᱮᱫ ᱠᱟᱱᱟ, ᱚᱱᱟ ᱵᱟᱱᱫᱣᱟᱱ, ᱚᱱᱟ ᱠᱚ ᱴᱚᱴᱷᱟ ᱥᱮᱫ ᱨᱮᱱᱟᱜ ᱜᱮ ᱠᱟᱱᱟ, ᱯᱩᱨᱩᱞᱤᱭᱟᱹ ᱨᱮᱱᱟᱜ᱾ ᱟᱪᱪᱷᱟ, ᱦᱳᱭ, ᱟᱫᱚ ᱤᱧ ᱫᱚ ᱯᱩᱨᱩᱞᱤᱭᱟᱹ ᱨᱮᱜᱮ ᱢᱤᱱᱟᱹᱧ ᱛᱟᱵᱚᱱᱟ ᱥᱮ ᱦᱟᱸᱜ, ᱮᱭ ᱠᱟᱨᱚᱱ ᱛᱮ ᱚᱱᱟ ᱠᱟᱹᱴᱤᱡ ᱤᱧ ᱠᱷᱚᱸᱫᱽᱨᱚᱸᱫᱽ ᱧᱚᱜ ᱮᱫᱟ᱾ ᱟᱪᱪᱷᱟ, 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 ᱟᱪᱪᱷᱟ᱾ ᱦᱮᱸ, ᱯᱩᱨᱩᱞᱤᱭᱟᱹ ᱚᱱᱟ ᱵᱟᱱᱫᱣᱟᱱ ᱚᱱᱟ ᱠᱚ ᱴᱚᱴᱷᱟ ᱥᱮᱫ ᱨᱮᱱᱟᱜ ᱜᱮ ᱠᱟᱱᱟᱭ᱾ ᱟᱫᱚ ᱚᱱᱮ ᱚᱱᱟᱜᱮ ᱢᱮᱱ᱾ ᱟᱪᱪᱷᱟ᱾ ᱦᱮᱸ᱾ ᱟᱪᱪᱷᱟ᱾ ᱟᱪᱪᱷᱟ᱾ ᱚᱱᱟ ᱵᱚᱱ ᱪᱚᱨᱪᱟᱭᱟ ᱦᱟᱸᱜ ᱠᱤᱪᱷᱩ ᱜᱷᱟᱹᱲᱤᱡ ᱯᱚᱨ ᱜᱮ ᱦᱟᱸᱜ᱾ ᱛᱚ, ᱛᱟᱨᱟᱥ ᱜᱚᱢᱠᱮ ᱢᱮᱱᱟᱭᱟ ᱦᱟᱸᱜ, ᱛᱟᱨᱟᱥ ᱜᱚᱢᱠᱮ ᱴᱷᱮᱡ ᱟᱨᱫᱟᱥ ᱞᱤᱧ ᱫᱚᱦᱚᱭᱮᱫᱟ, ᱚᱱᱟ ᱯᱨᱳᱜᱨᱟᱢ ᱵᱟᱨᱮ ᱛᱮᱜᱮ ᱵᱟᱨ ᱯᱮ ᱠᱟᱛᱷᱟ ᱨᱚᱲ ᱞᱟᱹᱜᱤᱫ ᱛᱮ᱾ ᱟᱪᱪᱷᱟ, ᱟᱪᱪᱷᱟ᱾ ᱟᱪᱪᱷᱟ, ᱟᱹᱞᱤᱧᱟᱜ ᱨᱚᱲ ᱟᱸᱡᱚᱢᱚᱜ ᱠᱟᱱ ᱜᱮᱭᱟ ᱛᱚ? ᱟᱪᱪᱷᱟ᱾ ᱦᱮᱸ, ᱟᱸᱡᱚᱢᱚᱜ ᱠᱟᱱ ᱜᱮᱭᱟ᱾ ᱟᱪᱪᱷᱟ, ᱠᱟᱹᱴᱤᱡ ᱱᱟᱥᱮᱭᱟᱜ ᱵᱷᱟᱲ ᱵᱷᱟᱲᱟᱜ ᱠᱟᱱᱟ, ᱠᱟᱹᱴᱤᱡ ᱢᱤᱭᱩᱴ ᱞᱮᱠᱷᱟᱱ ᱵᱚᱱ ᱱᱟᱯᱟᱭᱚᱜᱼᱟ᱾ ᱟᱸᱡᱚᱢᱚᱜ ᱠᱟᱱᱟ ᱱᱤᱛᱚᱜ? ᱚ ᱦᱚᱸ᱾ ᱟᱪᱪᱷᱟ᱾ ᱦᱳᱭ, ᱟᱪᱪᱷᱟ, ᱟᱪᱪᱷᱟ, ᱟᱪᱪᱷᱟ᱾ ᱚᱱᱟ ᱫᱚ ᱥᱚᱧᱡᱚᱭ ᱵᱟᱹᱵᱩ ᱯᱟᱦᱴᱟ ᱥᱮᱫ ᱠᱷᱚᱱ ᱜᱮ ᱦᱟᱸᱜ ᱮᱴᱠᱮᱴᱚᱬᱮ ᱦᱩᱭᱩᱜ ᱠᱟᱱ ᱛᱟᱦᱮᱱᱟ᱾ ᱟᱪᱪᱷᱟ, ᱴᱷᱤᱠ ᱜᱮᱭᱟ, ᱴᱷᱤᱠ᱾ ᱦᱳᱭ, ᱡᱟᱦᱟᱸ 19 ᱛᱟᱹᱨᱤᱠᱷ ᱦᱟᱸᱜ ᱡᱟᱦᱟᱸ ᱯᱨᱳᱜᱨᱟᱢ ᱛᱟᱵᱚ ᱦᱩᱭᱱᱟ, ᱟᱹᱰᱤ ᱜᱮ ᱱᱟᱯᱟᱭ, ᱟᱹᱰᱤ ᱜᱮ ᱪᱮᱦᱨᱟ, ᱟᱹᱰᱤ ᱢᱟᱱᱮ ᱢᱚᱱᱮ ᱠᱩᱥᱤ ᱜᱮ ᱟᱹᱞᱤᱧ ᱦᱚᱸᱞᱤᱧ ᱵᱩᱡᱷᱟᱹᱣ ᱧᱟᱢ ᱠᱮᱜᱼᱟ᱾ ᱟᱨ ᱟᱹᱞᱤᱧ ᱠᱟᱹᱴᱤᱡ ᱱᱟᱥᱮᱱᱟᱜ ᱤᱭᱟᱹ ᱞᱤᱧ ᱵᱩᱡᱷᱟᱹᱣ ᱠᱮᱜᱼᱟ, ᱪᱮᱫᱟᱜ ᱵᱟᱝᱞᱤᱧ ᱥᱮᱴᱮᱨ ᱞᱮᱱᱟ᱾ ᱟᱹᱞᱤᱧ ᱦᱚᱸ ᱥᱮᱴᱮᱨ ᱥᱟᱱᱟ ᱞᱮᱫ ᱜᱮᱭᱟ ᱢᱟᱲᱟᱝ ᱛᱮᱦᱚᱸ, ᱩᱭᱦᱟᱹᱨ ᱵᱟᱲᱟ ᱞᱮᱫ ᱛᱟᱦᱮᱱ ᱜᱮᱭᱟᱞᱤᱧ, ᱟᱫᱚ ᱵᱟᱝᱞᱤᱧ ᱥᱮᱴᱮᱨ ᱫᱟᱲᱮᱭᱟᱫᱟ᱾ ᱰᱮᱴ ᱠᱚᱨᱮᱱᱟᱜ ᱠᱟᱨᱚᱱ ᱠᱷᱟᱹᱛᱤᱨ ᱛᱮᱜᱮ ᱦᱟᱸᱜ ᱮᱴᱠᱮᱴᱚᱬᱮ, ᱦᱮᱸ, ᱦᱮᱸ᱾ ᱥᱤᱰᱩᱞ᱾ ᱦᱮᱸ, ᱦᱩᱭ ᱠᱟᱱᱟ᱾ ᱥᱤᱰᱩᱞ ᱯᱨᱚᱵᱞᱮᱢ ᱮᱱᱟ, ᱦᱳᱭ᱾ ᱥᱤᱰᱩᱞ ᱯᱨᱚᱵᱞᱮᱢ ᱦᱩᱭᱮᱱᱟ᱾ ᱧᱮᱞ ᱦᱩᱭᱱᱟ ᱟᱹᱰᱤ ᱛᱟᱜᱲᱟ ᱜᱮ ᱟᱨ ᱟᱹᱰᱤ ᱪᱮᱦᱨᱟ ᱜᱮ᱾ ᱟᱨ ᱯᱟᱞᱮ ᱱᱚᱣᱟ ᱯᱨᱳᱜᱨᱟᱢ ᱧᱮᱞ ᱛᱮ ᱞᱟᱭᱤᱵᱷ ᱢᱟ ᱱᱟᱦᱟᱜ ᱟᱹᱰᱤ ᱜᱟᱱ ᱦᱚᱲ ᱠᱚ ᱧᱮᱞᱮᱫ ᱛᱟᱦᱮᱱ ᱜᱮᱭᱟ, ᱤᱱᱟᱹ ᱯᱚᱨᱮ ᱦᱚᱸ ᱟᱹᱰᱤ ᱜᱟᱱ ᱦᱚᱲ ᱠᱚ ᱧᱮᱞ ᱟᱠᱟᱫ ᱜᱮᱭᱟ᱾ ᱱᱤᱛ ᱦᱚᱸ ᱵᱷᱟᱭᱨᱟᱞᱚᱜ ᱠᱟᱱ ᱜᱮᱭᱟ ᱱᱚᱣᱟ ᱯᱨᱳᱜᱨᱟᱢ ᱨᱮᱱᱟᱝ ᱵᱷᱤᱰᱤᱭᱳ ᱯᱷᱩᱴᱮᱡᱽ ᱠᱚ ᱟᱨ ᱠᱟᱛᱷᱟ ᱠᱚ ᱱᱟᱦᱟᱜ ᱪᱟᱨᱪᱟ ᱨᱮ ᱢᱮᱱᱟᱜ ᱜᱮᱭᱟ᱾ ᱟᱫᱚ ᱯᱟᱞᱮ ᱵᱩᱡᱷᱟᱹᱣ ᱧᱟᱢᱚᱜ ᱠᱟᱱᱟ ᱫᱤᱥᱚᱢ ᱨᱮᱱ ᱦᱚᱲ, ᱱᱤᱛᱚᱜ ᱱᱟᱦᱟᱜ ᱟᱵᱚ ᱥᱟᱶᱛᱟ ᱨᱮᱱ ᱦᱚᱲ ᱵᱟᱲᱟᱭ ᱧᱟᱢ ᱠᱮᱫ ᱜᱮᱭᱟ ᱠᱚ, ᱵᱩᱡᱷᱟᱹᱣ ᱧᱟᱢ ᱠᱮᱫ ᱜᱮᱭᱟ ᱠᱚ ᱱᱚᱣᱟ ᱚᱞ ᱥᱚᱠᱛᱤ, ᱪᱚᱢᱚᱛᱠᱟᱨ ᱥᱚᱠᱛᱤ ᱥᱮ ᱵᱚᱸᱜᱟ ᱫᱟᱲᱮ ᱞᱮᱠᱟᱱᱟᱜ ᱠᱟᱛᱷᱟ ᱠᱚ ᱡᱟᱦᱟᱸ ᱢᱮᱱᱟᱜᱼᱟ, ᱱᱚᱣᱟ ᱨᱮ ᱛᱤᱱᱟᱹᱜ ᱥᱟᱹᱨᱤ ᱠᱟᱛᱷᱟ ᱠᱟᱱᱟ, ᱛᱤᱱᱟᱹᱜ ᱮᱲᱮ ᱠᱟᱛᱷᱟ ᱠᱟᱱᱟ ᱢᱮᱱᱛᱮ ᱵᱟᱲᱟᱭ ᱧᱟᱢ ᱠᱮᱫ ᱜᱮᱭᱟ ᱠᱚ, ᱵᱩᱡᱷᱟᱹᱣ ᱧᱟᱢ ᱠᱮᱫ ᱜᱮᱭᱟ ᱠᱚ ᱱᱟᱦᱟᱜ᱾ ᱢᱚᱱᱛᱨᱚ ᱥᱚᱠᱛᱤ ᱨᱮ ᱛᱤᱱᱟᱹᱜ ᱫᱟᱲᱮ ᱢᱮᱱᱟᱜᱼᱟ, ᱥᱩᱨ ᱠᱷᱚᱱ ᱥᱟᱢᱟᱝ ᱠᱷᱚᱱ ᱡᱟᱦᱟᱸ ᱪᱮᱞᱮᱧᱡᱽ ᱨᱮᱱᱟᱜ ᱠᱟᱛᱷᱟ ᱛᱟᱦᱮᱸ ᱠᱟᱱᱟ, ᱡᱟᱦᱟᱸ ᱞᱮᱠᱟ ᱡᱮ ᱢᱮᱱᱮᱫ ᱛᱟᱦᱮᱱᱟ ᱵᱚᱸᱜᱟ ᱫᱟᱲᱮ ᱛᱮ ᱱᱚᱝᱠᱟᱧ ᱫᱟᱲᱮᱭᱟᱜᱼᱟ, ᱦᱟᱱᱠᱟᱧ ᱫᱟᱲᱮᱭᱟᱜᱼᱟ, ᱱᱚᱣᱟ ᱪᱮᱞᱮᱧᱡᱽ ᱵᱟᱭ ᱫᱮᱠᱷᱟᱣ ᱫᱟᱲᱮᱭᱟᱜ ᱛᱟᱭᱟ᱾ ᱟᱨ ᱟᱞᱮ ᱫᱩᱱᱤᱭᱟᱹ ᱨᱮᱱ ᱦᱚᱲ ᱠᱚ ᱵᱩᱡᱷᱟᱹᱣ ᱧᱟᱢ ᱠᱮᱜᱼᱟ ᱱᱚᱣᱟ ᱨᱮᱫᱚ ᱪᱮᱫ ᱦᱚᱸ ᱥᱚᱠᱛᱤ ᱵᱟᱹᱱᱩᱜ ᱟᱹᱱᱤᱡ ᱟᱨ ᱪᱮᱫ ᱦᱚᱸ ᱱᱚᱣᱟ ᱛᱮᱫᱚ ᱵᱟᱭ ᱦᱩᱭᱩᱜᱼᱟ ᱢᱮᱱᱛᱮ᱾ ᱟᱨ ᱡᱟᱦᱟᱸ ᱛᱤᱱᱟᱹᱜ ᱜᱮ ᱚᱱᱟ ᱯᱨᱳᱜᱨᱟᱢ ᱨᱮ ᱢᱟᱱᱮ ᱥᱮᱴᱮᱨ ᱞᱮᱱ ᱟᱵᱚᱨᱮᱱ ᱨᱮᱥᱚᱱᱟᱞᱤᱥᱴ ᱜᱚᱢᱠᱮ ᱠᱚ ᱟᱹᱞᱤᱧ ᱯᱟᱦᱴᱟ ᱥᱮᱱ ᱠᱷᱚᱱ ᱥᱟᱨᱦᱟᱣ ᱞᱤᱧ ᱪᱟᱞ ᱟᱠᱚ ᱠᱟᱱᱟ᱾ ᱱᱩᱱ ᱢᱟᱨᱟᱝ ᱯᱨᱳᱜᱨᱟᱢ ᱟᱹᱰᱤ ᱱᱟᱯᱟᱭ ᱛᱮ ᱯᱩᱨᱟᱹᱣ ᱞᱟᱹᱜᱤᱫ ᱛᱮ᱾ ᱟᱫᱚ ᱫᱤᱥᱚᱢ ᱦᱚᱲ ᱴᱷᱮᱱ ᱱᱚᱣᱟ ᱜᱮ ᱟᱹᱞᱤᱧ ᱦᱚᱸᱞᱤᱧ ᱱᱮᱦᱚᱨᱚᱜᱼᱟ, ᱱᱚᱣᱟ ᱫᱩᱱᱤᱭᱟᱹ ᱨᱮ ᱪᱚᱢᱚᱛᱠᱟᱨ ᱞᱮᱠᱟᱱ ᱡᱤᱱᱤᱥ ᱥᱮ ᱚᱞᱳᱠᱤᱠ ᱥᱚᱠᱛᱤ ᱞᱮᱠᱟᱱ ᱡᱤᱱᱤᱥ ᱥᱮ ᱵᱚᱸᱜᱟ ᱫᱟᱲᱮ ᱞᱮᱠᱟᱱ ᱡᱤᱱᱤᱥ, ᱱᱚᱣᱟ ᱠᱚᱫᱚ ᱪᱮᱫ ᱦᱚᱸ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ᱾ ᱡᱩᱫᱤ ᱫᱟᱲᱮ ᱨᱮᱱᱟᱜ ᱠᱟᱛᱷᱟ ᱡᱩᱫᱤ ᱵᱚᱱ ᱢᱮᱱᱟ, ᱮᱱᱠᱷᱟᱱ ᱟᱵᱚ ᱴᱷᱮᱱ ᱜᱮ ᱫᱟᱲᱮ ᱫᱚ ᱢᱮᱱᱟᱜᱼᱟ᱾ ᱟᱵᱚ ᱴᱷᱮᱱ, ᱟᱵᱚ ᱡᱟᱦᱟᱱᱟᱜ ᱵᱚᱱ ᱩᱭᱦᱟᱹᱨᱟ, ᱚᱱᱟ ᱡᱩᱫᱤ ᱟᱵᱚ ᱪᱮᱥᱴᱟ ᱨᱮᱵᱚᱱ ᱛᱟᱦᱮᱱᱟ, ᱮᱱᱠᱷᱟᱱ ᱵᱚᱱ ᱯᱩᱨᱟᱹᱣ ᱫᱟᱲᱮᱭᱟᱜ ᱜᱮᱭᱟ᱾ ᱟᱵᱚ ᱢᱮᱦᱱᱚᱛ ᱦᱩᱭ ᱟᱵᱚᱱᱟ, ᱟᱵᱚ ᱚᱱᱟ ᱪᱮᱛᱟᱱ ᱨᱮ ᱠᱷᱟᱴᱟᱜ ᱦᱩᱭᱩᱜᱼᱟ, ᱛᱚᱵᱮ ᱟᱹᱱᱤᱡ ᱟᱵᱚ ᱦᱚᱸᱵᱚᱱ ᱫᱟᱲᱮᱭᱟᱜᱼᱟ᱾ ᱟᱨ ᱵᱚᱸᱜᱟ ᱪᱮᱛᱟᱱ ᱨᱮ, ᱢᱮᱡᱤᱠ ᱥᱚᱠᱛᱤ ᱪᱮᱛᱟᱱ ᱨᱮ, ᱪᱚᱢᱚᱛᱠᱟᱨ ᱥᱚᱠᱛᱤ ᱨᱮ ᱡᱩᱫᱤ ᱟᱵᱚ ᱵᱤᱥᱣᱟᱥ ᱵᱚᱱ ᱫᱚᱦᱚ ᱠᱟᱜᱼᱟ, ᱟᱨ ᱚᱱᱟ ᱪᱮᱛᱟᱱ ᱨᱮᱜᱮ ᱟᱵᱚ ᱰᱤᱯᱮᱱᱰ ᱵᱚᱱ ᱛᱟᱦᱮᱱᱟ, ᱮᱱᱠᱷᱟᱱ ᱫᱚ ᱟᱵᱚᱣᱟᱜ ᱫᱚ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱡᱩᱫᱤ ᱡᱟᱦᱟᱸ ᱠᱤᱪᱷᱩ ᱜᱮ ᱚᱱᱠᱟᱱᱟᱜ ᱮᱠᱡᱟᱢᱯᱮᱞ ᱥᱟᱱᱟᱢᱟᱜ ᱜᱮᱵᱚᱱ ᱧᱮᱞ ᱫᱟᱲᱮᱭᱟᱜᱼᱟ᱾ ᱡᱟᱦᱟᱸᱭ ᱠᱚ ᱢᱟᱱᱥᱤᱠᱮᱜᱼᱟ ᱠᱚ ᱟᱨ ᱵᱟᱝ ᱵᱚᱸᱜᱟ ᱫᱟᱲᱮ ᱨᱮ ᱵᱤᱥᱣᱟᱥ ᱠᱟᱛᱮ, ᱦᱳᱭ, ᱱᱚᱣᱟ ᱫᱟᱲᱮ ᱨᱮ ᱤᱧ ᱵᱤᱥᱣᱟᱥ ᱢᱤᱱᱟᱹᱧᱟ, ᱵᱚᱸᱜᱟ ᱵᱩᱨᱩ ᱤᱧᱟᱹᱜ ᱛᱤᱧ ᱱᱚᱣᱟ ᱦᱩᱭᱩᱜᱼᱟ᱾ ᱚᱠᱚᱭᱟᱜ ᱦᱚᱸ ᱛᱟᱠᱚ ᱵᱟᱭ ᱦᱩᱭ ᱠᱟᱱᱟ, ᱚᱠᱚᱭᱟᱜ ᱦᱚᱸ ᱛᱟᱠᱚ ᱵᱟᱭ ᱦᱩᱭᱩᱜᱼᱟ᱾ ᱟᱢ ᱡᱩᱫᱤ ᱪᱟᱹᱠᱨᱤ ᱱᱚᱠᱨᱤ ᱧᱟᱢ ᱥᱟᱱᱟᱢ ᱠᱟᱱᱟ, ᱟᱢ ᱡᱩᱫᱤ ᱦᱩᱲᱩ ᱪᱟᱣᱞᱮ ᱟᱨᱡᱟᱣ ᱥᱟᱱᱟᱢ ᱠᱟᱱᱟ, ᱟᱢ ᱡᱩᱫᱤ ᱨᱩᱣᱟᱹ ᱠᱷᱚᱱ ᱵᱮᱥ ᱨᱮ ᱛᱟᱦᱮᱱ ᱥᱟᱱᱟᱢ ᱠᱟᱱᱟ, ᱡᱟᱦᱟᱱᱟᱜ ᱜᱮ ᱢᱟᱱᱮ ᱟᱢᱟᱜ ᱵᱩᱜᱤ ᱦᱩᱭᱩᱜ ᱞᱟᱹᱜᱤᱫ, ᱚᱱᱟ ᱫᱚ ᱟᱢᱜᱮ ᱢᱮᱦᱱᱚᱛ ᱦᱩᱭᱟᱢᱟ᱾ ᱟᱢᱜᱮ ᱢᱮᱦᱱᱚᱛ ᱦᱩᱭᱟᱢᱟ, ᱟᱢᱜᱮ ᱢᱮᱦᱱᱚᱛ ᱦᱩᱭᱟᱢᱟ᱾ ᱟᱢ ᱡᱩᱫᱤ ᱵᱟᱢ ᱢᱮᱦᱱᱚᱛᱟ ᱟᱨ ᱵᱚᱸᱜᱟ ᱵᱩᱨᱩ ᱪᱮᱛᱟᱱ ᱨᱮ ᱵᱤᱥᱣᱟᱥ ᱫᱚᱦᱚ ᱠᱟᱛᱮ ᱵᱚᱸᱜᱟ ᱵᱩᱨᱩ ᱪᱚᱠᱠᱚᱨ ᱨᱮᱜᱮᱢ ᱛᱟᱦᱮᱱᱟ, ᱮᱱᱠᱷᱟᱱ ᱫᱚ ᱟᱢᱟᱜ ᱫᱚ ᱪᱮᱫ ᱦᱚᱸ ᱛᱟᱢ ᱵᱟᱭ ᱦᱩᱭᱩᱜᱼᱟ, ᱪᱮᱫ ᱦᱚᱸ ᱛᱟᱢ ᱵᱟᱭ ᱦᱩᱭᱩᱜᱼᱟ, ᱪᱮᱫ ᱦᱚᱸ ᱛᱟᱢ ᱵᱟᱭ ᱦᱩᱭᱩᱜᱼᱟ᱾ ᱟᱨ ᱱᱚᱝᱠᱟᱱ ᱱᱚᱝᱠᱟᱱ ᱡᱤᱱᱤᱥ ᱟᱹᱰᱤ ᱜᱟᱱ ᱱᱚᱝᱠᱟᱱᱟᱜ ᱦᱚᱸ ᱧᱮᱞᱚᱜᱚᱜ ᱠᱟᱱ ᱜᱮᱭᱟ, ᱡᱟᱦᱟᱸ ᱫᱚ ᱥᱚᱝᱡᱳᱜᱽ ᱛᱮ ᱛᱟᱦᱮᱸ ᱫᱟᱲᱮᱭᱟᱜᱼᱟ, ᱠᱳ-ᱤᱱᱥᱤᱰᱮᱱᱴ ᱛᱟᱦᱮᱸ ᱫᱟᱲᱮᱭᱟᱜᱼᱟ᱾ ᱡᱮᱢᱚᱱ ᱟᱪᱠᱟ ᱜᱮᱵᱚᱱ ᱧᱟᱢ ᱜᱚᱫ ᱠᱮᱜᱼᱟ, ᱴᱟᱴᱠᱟ ᱜᱮᱵᱚᱱ ᱧᱟᱢ ᱜᱚᱫ ᱠᱮᱜᱼᱟ, ᱦᱩᱭ ᱫᱟᱲᱮᱭᱟᱜᱼᱟ, ᱧᱟᱢ ᱜᱚᱫ ᱠᱮᱫ ᱜᱮᱵᱚᱱ᱾ ᱟᱫᱚ ᱱᱚᱣᱟ ᱠᱚᱨᱮᱱᱟᱜ ᱫᱚ ᱠᱤᱪᱷᱩ ᱜᱟᱱ ᱦᱚᱲ ᱫᱚᱠᱚ ᱞᱟᱹᱭᱟᱠᱚ ᱱᱚᱣᱟ ᱜᱮ ᱱᱟᱦᱟᱜ ᱤᱭᱟᱹ ᱠᱟᱱᱟ, ᱵᱚᱸᱜᱟ ᱫᱟᱲᱮ ᱥᱮ ᱪᱚᱢᱚᱛᱠᱟᱨ ᱫᱟᱲᱮ ᱥᱮ ᱵᱷᱟᱜᱽᱭᱚ ᱨᱮᱱᱟᱜ ᱠᱟᱛᱷᱟ, ᱱᱚᱝᱠᱟ ᱱᱚᱝᱠᱟᱱᱟᱜ ᱠᱟᱛᱷᱟ ᱠᱚᱠᱚ ᱢᱮᱱᱟ ᱠᱚ᱾ ᱟᱫᱚ ᱱᱚᱣᱟ ᱯᱤᱪᱷᱮ ᱨᱮᱦᱚᱸ ᱡᱩᱫᱤ ᱵᱚᱱ ᱧᱮᱞᱟ, ᱨᱮᱥᱤᱭᱳ ᱵᱚᱱ ᱧᱮᱞᱟ, ᱵᱟᱝᱠᱷᱟᱱ ᱫᱚ ᱚᱱᱟ ᱡᱩᱫᱤ ᱵᱚᱱ ᱧᱮᱞᱟ, ᱮᱱᱠᱷᱟᱱ ᱱᱚᱣᱟ ᱛᱮᱦᱚᱸ ᱵᱟᱭ ᱯᱩᱨᱩᱵᱚᱜᱼᱟ ᱡᱮ ᱵᱚᱸᱜᱟ ᱫᱟᱲᱮ ᱢᱮᱱᱟᱜ ᱜᱮᱭᱟ ᱥᱮ ᱡᱟᱦᱟᱱᱟᱜ ᱚᱱᱠᱟᱱᱟᱜ ᱥᱚᱠᱛᱤ ᱢᱮᱱᱟᱜᱼᱟ᱾ ᱟᱨ ᱟᱹᱰᱤ ᱦᱚᱲ ᱠᱚ ᱩᱭᱦᱟᱹᱨ ᱜᱮᱭᱟ ᱪᱚᱢᱚᱛᱠᱟᱨ ᱞᱮᱠᱟᱱ ᱡᱤᱱᱤᱥ ᱢᱮᱱᱟᱜ ᱜᱮᱭᱟ, ᱪᱚᱢᱚᱛᱠᱟᱨ ᱞᱮᱠᱟᱱ ᱡᱤᱱᱤᱥ ᱢᱮᱱᱟᱜ ᱜᱮᱭᱟ᱾ ᱱᱚᱣᱟ ᱟᱹᱞᱤᱧ ᱫᱤᱥᱚᱢ ᱦᱚᱲ ᱴᱷᱮᱱ ᱱᱚᱣᱟ ᱞᱤᱧ ᱥᱚᱫᱚᱨ ᱠᱟᱜ, ᱪᱚᱢᱚᱛᱠᱟᱨ ᱞᱮᱠᱟᱱ ᱡᱤᱱᱤᱥ ᱠᱚ ᱪᱮᱫ ᱦᱚᱸ ᱵᱟᱹᱱᱩᱜ ᱟᱹᱱᱤᱡ᱾ ᱪᱚᱢᱚᱛᱠᱟᱨ ᱞᱮᱠᱟᱱᱟᱜ ᱠᱟᱛᱷᱟᱢ ᱩᱭᱦᱟᱹᱨᱮᱜᱼᱟ, ᱚᱸᱰᱮ ᱢᱮᱱᱟᱜᱼᱟ, ᱪᱮᱫᱟᱜ ᱥᱮ ᱟᱢ ᱴᱷᱮᱱ ᱱᱚᱞᱮᱡᱽ ᱛᱟᱢ ᱵᱟᱹᱱᱩᱜᱼᱟ᱾ ᱟᱢ ᱴᱷᱮᱱ ᱚᱱᱟ ᱪᱮᱛᱟᱱ ᱨᱮᱱᱟᱜ ᱤᱱᱯᱷᱚᱨᱢᱮᱥᱚᱱ, ᱥᱟᱹᱦᱤ ᱤᱱᱯᱷᱚᱨᱢᱮᱥᱚᱱ, ᱥᱟᱹᱦᱤ ᱢᱟᱱᱮ ᱨᱤᱥᱟᱨᱪ ᱚᱱᱟ ᱪᱮᱛᱟᱱ ᱨᱮᱱᱟᱜ ᱵᱟᱹᱱᱩᱜ ᱛᱟᱢᱟ, ᱡᱟᱱᱠᱟᱨᱤ ᱜᱮ ᱛᱟᱢ ᱵᱟᱹᱱᱩᱜᱼᱟ ᱚᱱᱟ ᱪᱮᱛᱟᱱ ᱨᱮ᱾ ᱚᱱᱟ ᱠᱷᱟᱹᱛᱤᱨ ᱜᱮ ᱟᱢ ᱩᱭᱦᱟᱹᱨᱮᱜ ᱟᱢ ᱚᱱᱟ ᱡᱟᱭᱜᱟ ᱨᱮ ᱚᱱᱠᱟᱱᱟᱜ ᱵᱚᱸᱜᱟ ᱫᱟᱲᱮ ᱞᱮᱠᱟᱱᱟᱜ ᱢᱮᱱᱟᱜᱼᱟ ᱥᱮ ᱪᱚᱢᱚᱛᱠᱟᱨ ᱥᱚᱠᱛᱤ ᱥᱮ ᱚᱞᱳᱠᱤᱠ ᱥᱚᱠᱛᱤ ᱞᱮᱠᱟᱱᱟᱜ ᱡᱤᱱᱤᱥ ᱢᱮᱱᱟᱜᱼᱟ᱾ ᱡᱩᱫᱤ ᱚᱱᱟ ᱪᱮᱛᱟᱱ ᱨᱮ ᱟᱢᱟᱜ ᱡᱟᱱᱠᱟᱨᱤ ᱛᱮ ᱢᱮᱱᱟᱜᱼᱟ, ᱥᱟᱹᱦᱤ ᱡᱟᱱᱠᱟᱨᱤ ᱛᱮ ᱢᱮᱱᱟᱜᱼᱟ, ᱮᱱᱠᱷᱟᱱ ᱫᱚᱢ ᱵᱟᱲᱟᱭ ᱧᱟᱢ ᱫᱟᱲᱮᱭᱟᱜᱼᱟ, ᱵᱟᱝ, ᱚᱸᱰᱮ ᱡᱟᱦᱟᱱᱟᱜ ᱱᱚᱝᱠᱟᱱᱟᱜ ᱥᱟᱭᱮᱱᱴᱤᱯᱷᱤᱠ ᱨᱤᱡᱚᱱ ᱦᱩᱭ ᱫᱟᱲᱮᱭᱟᱜᱼᱟ, ᱚᱱᱟ ᱠᱷᱟᱹᱛᱤᱨ ᱛᱮᱜᱮ ᱢᱮᱱᱟᱜᱼᱟ ᱢᱮᱱᱛᱮ᱾ ᱡᱮᱢᱚᱱ ᱥᱮᱫᱟᱭ ᱠᱷᱚᱱ, ᱩᱱ ᱥᱮᱫᱟᱭ ᱠᱷᱚᱱ ᱵᱟᱨᱢᱩᱰᱟ ᱴᱨᱟᱭᱮᱝᱜᱮᱞ ᱨᱮᱱᱟᱜ ᱠᱟᱛᱷᱟ ᱠᱚᱠᱚ ᱞᱟᱹᱭ ᱟᱹᱜᱩᱭᱟᱠᱚ, ᱵᱟᱲᱟᱭ ᱧᱟᱢ ᱜᱮᱭᱟ᱾ ᱚᱸᱰᱮ ᱚᱞᱳᱠᱤᱠ ᱥᱚᱠᱛᱤ ᱞᱮᱠᱟᱱᱟᱜ ᱠᱟᱛᱷᱟ ᱠᱚ ᱞᱟᱹᱭ ᱛᱟᱦᱮᱱᱟᱠᱚ, ᱱᱤᱛᱚᱜ ᱵᱟᱲᱟᱭ ᱧᱟᱢ ᱮᱱᱟ ᱥᱟᱪᱟᱜ ᱪᱮᱫ ᱠᱟᱱᱟ᱾ ᱚᱱᱠᱟᱜᱮ ᱢᱟᱲ ᱜᱷᱟᱹᱴᱤ ᱠᱚᱨᱮ ᱥᱮᱸᱜᱮᱞ ᱡᱩᱞᱩᱜᱼᱟ, ᱵᱟᱝᱠᱷᱟᱱ ᱫᱚ ᱜᱟᱰᱟ ᱟᱲᱮ ᱠᱚ ᱞᱮᱠᱟᱱᱟᱜ ᱫᱟᱞᱫᱟᱞ ᱮᱨᱤᱭᱟ ᱨᱮ ᱴᱟᱴᱠᱟ ᱜᱮ ᱥᱮᱸᱜᱮᱞ ᱡᱩᱞᱩᱜ ᱠᱚ ᱧᱮᱞ ᱧᱟᱢ ᱫᱟᱲᱮᱭᱟᱜᱼᱟ ᱠᱚ᱾ ᱦᱚᱲ ᱠᱚ ᱩᱭᱦᱟᱹᱨ ᱛᱟᱦᱮᱱᱟ, ᱱᱚᱰᱮ ᱫᱚ ᱰᱟᱹᱱ ᱥᱮᱸᱜᱮᱞ ᱡᱩᱞᱩᱜ ᱠᱟᱱᱟ ᱥᱮ ᱪᱮᱫ ᱥᱮᱸᱜᱮᱞ ᱡᱩᱞᱩᱜ ᱠᱟᱱᱟ, ᱵᱟᱲᱟᱭ ᱧᱟᱢᱟ ᱱᱚᱣᱟ ᱨᱮᱱᱟᱜ ᱨᱤᱡᱚᱱ ᱪᱮᱫ ᱠᱟᱱᱟ᱾ ᱢᱤᱛᱷᱮᱱ ᱜᱮᱥ ᱞᱮᱠᱟᱱᱟᱜ ᱡᱤᱱᱤᱥ ᱠᱚ ᱚᱰᱚᱠᱚᱜᱼᱟ, ᱡᱟᱦᱟᱸ ᱫᱚ ᱚᱠᱥᱤᱡᱮᱱ ᱥᱚᱢᱯᱚᱨᱠ ᱨᱮ ᱦᱮᱡ ᱟᱠᱟᱱ ᱠᱷᱟᱱ ᱡᱩᱞᱩᱜᱼᱟ᱾ ᱚᱱᱠᱟᱱᱟᱜ ᱜᱮ ᱟᱹᱰᱤ ᱠᱤᱪᱷᱩ ᱡᱟᱦᱟᱸ ᱡᱤᱱᱤᱥ ᱢᱮᱱᱟᱜᱼᱟ, ᱡᱟᱦᱟᱸ ᱫᱚ ᱪᱚᱢᱚᱛᱠᱟᱨ ᱵᱚᱱ ᱩᱭᱦᱟᱹᱨᱮᱜᱼᱟ, ᱪᱚᱢᱚᱛᱠᱟᱨ ᱞᱮᱠᱟᱱ ᱡᱤᱱᱤᱥ ᱫᱚ ᱪᱮᱫ ᱦᱚᱸ ᱵᱟᱹᱱᱩᱜ ᱟᱹᱱᱤᱡ, ᱪᱮᱫ ᱦᱚᱸ ᱵᱟᱹᱱᱩᱜ, ᱪᱮᱫ ᱦᱚᱸ ᱵᱟᱹᱱᱩᱜ ᱟᱹᱱᱤᱡ᱾ ᱡᱩᱫᱤ ᱡᱟᱦᱟᱸ ᱨᱮᱢ ᱩᱭᱦᱟᱹᱨᱮᱜᱼᱟ ᱪᱚᱢᱚᱛᱠᱟᱨ ᱠᱟᱱᱟ, ᱮᱱᱠᱷᱟᱱ ᱫᱚ ᱴᱷᱟᱹᱣᱠᱟᱹ ᱥᱟᱺᱦᱤᱡ ᱟᱢ ᱵᱩᱡᱷᱟᱹᱣ ᱠᱟᱜ ᱢᱮ, ᱚᱱᱟ ᱡᱟᱭᱜᱟ ᱨᱮᱫᱚ ᱟᱢᱟᱜ ᱡᱟᱱᱠᱟᱨᱤ, ᱚᱱᱟ ᱤᱫᱤ ᱠᱟᱛᱮ ᱥᱟᱹᱦᱤ ᱡᱟᱱᱠᱟᱨᱤ ᱥᱮ ᱰᱤᱯ ᱡᱟᱱᱠᱟᱨᱤ ᱱᱚᱣᱟ ᱜᱮᱛᱟᱢ ᱵᱟᱹᱱᱩᱜ ᱟᱹᱱᱤᱡ᱾ ᱟᱫᱚ ᱱᱚᱝᱠᱟ ᱜᱮ ᱟᱵᱚ ᱦᱚᱸ ᱡᱟᱦᱟᱸ ᱛᱤᱱᱟᱹᱜ ᱯᱟᱠᱷᱟᱱᱰᱣᱟᱫ ᱠᱚ ᱯᱷᱮᱞᱟᱣᱮᱫᱼᱟ, ᱰᱷᱚᱝ ᱠᱚ ᱫᱮᱠᱷᱟᱣᱮᱫᱼᱟ ᱠᱚ, ᱱᱩᱠᱩ ᱮᱠᱥᱯᱳᱡᱽ ᱞᱟᱹᱜᱤᱫ ᱠᱟᱹᱢᱤ ᱫᱚ ᱛᱚᱸᱜᱮ ᱨᱮᱜᱮ ᱵᱚᱱ ᱫᱚᱦᱚ ᱠᱟᱜ ᱢᱟ, ᱛᱚᱵᱮᱱᱟᱜ ᱜᱮ ᱟᱵᱚ ᱥᱟᱶᱛᱟ ᱟᱸᱫᱷᱟ ᱯᱟᱹᱛᱭᱟᱹᱣ ᱠᱷᱚᱱ ᱥᱟᱦᱟᱜ ᱛᱟᱵᱚᱱᱟ᱾ ᱟᱸᱫᱷᱟ ᱯᱟᱹᱛᱭᱟᱹᱣ ᱠᱷᱟᱹᱛᱤᱨ ᱟᱵᱚᱣᱟᱜ ᱥᱟᱶᱛᱟ ᱛᱟᱵᱚᱱ ᱟᱹᱰᱤ ᱞᱟᱛᱟᱨ ᱨᱮᱜᱮ ᱢᱮᱱᱟᱜᱼᱟ, ᱞᱟᱦᱟ ᱥᱮᱱ ᱵᱟᱭ ᱞᱟᱦᱟᱜ ᱠᱟᱱᱟ᱾ ᱟᱸᱫᱷᱟ ᱯᱟᱹᱛᱭᱟᱹᱣ ᱨᱮ ᱛᱟᱦᱮᱸ ᱠᱷᱟᱹᱛᱤᱨ ᱛᱮᱜᱮ ᱚᱲᱟᱜ ᱚᱲᱟᱜ ᱦᱚᱲ ᱦᱚᱸᱠᱚ ᱵᱤᱵᱟᱹᱫᱚᱜ ᱠᱟᱱᱟ, ᱴᱚᱞᱟ ᱴᱚᱞᱟ ᱦᱚᱲ ᱠᱚ ᱵᱤᱵᱟᱹᱫᱚᱜ ᱠᱟᱱᱟ, ᱟᱹᱛᱩ ᱟᱹᱛᱩ ᱵᱟᱨ ᱯᱟᱹᱴᱤ ᱨᱮ ᱦᱟᱹᱴᱤᱧᱚᱜ ᱠᱟᱱᱟ, ᱜᱚᱡ ᱜᱚᱯᱚᱡᱚᱜ ᱠᱟᱱᱟ ᱠᱚ ᱟᱸᱫᱷᱟ ᱯᱟᱹᱛᱭᱟᱹᱣ ᱨᱮ ᱛᱟᱦᱮᱸ ᱠᱷᱟᱹᱛᱤᱨ᱾ ᱱᱤᱛᱚᱜ ᱱᱚᱛᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ ᱟᱨ ᱢᱤᱫᱴᱟᱝ ᱱᱤᱭᱩᱡᱽ, ᱱᱚᱛᱮ ᱰᱩᱢᱩᱨᱤᱭᱟᱹ ᱯᱨᱚᱠᱷᱚᱸᱰ, ᱡᱷᱟᱲᱠᱷᱚᱸᱰ ᱨᱮᱱᱟᱝ ᱯᱩᱨᱵᱤ ᱥᱤᱝᱵᱷᱩᱢ ᱨᱮᱱᱟᱝ ᱰᱩᱢᱩᱨᱤᱭᱟᱹ ᱯᱨᱚᱠᱷᱚᱸᱰ ᱨᱮᱱᱟᱜ ᱪᱟᱹᱠᱲᱤ ᱟᱹᱛᱩ ᱨᱮ ᱰᱟᱹᱱ ᱠᱷᱟᱹᱛᱤᱨ ᱛᱮ ᱮᱠᱟ ᱠᱷᱩᱨᱤᱭᱟᱹ ᱟᱠᱟᱫ ᱠᱚᱣᱟ ᱠᱚ ᱠᱤᱪᱷᱩ ᱜᱟᱱ ᱦᱚᱲ᱾ ᱮᱱᱠᱷᱟᱱ ᱫᱚ ᱚᱸᱰᱮ ᱵᱚᱱ ᱵᱩᱡᱷᱟᱹᱣ ᱫᱟᱲᱮᱭᱟᱜ ᱠᱟᱱᱟ, ᱱᱚᱣᱟ ᱟᱸᱫᱷᱟ ᱯᱟᱹᱛᱭᱟᱹᱣ ᱛᱤᱱᱟᱹᱜ ᱟᱹᱛᱩ ᱫᱤᱥᱚᱢ ᱨᱮ ᱢᱮᱱᱟᱜ ᱜᱮᱭᱟ᱾ ᱟᱨ ᱟᱸᱫᱷᱟ ᱯᱟᱹᱛᱭᱟᱹᱣ ᱨᱮ ᱛᱟᱦᱮᱸ ᱠᱟᱛᱮᱫ ᱱᱚᱜᱼᱚ ᱱᱚᱝᱠᱟ ᱮᱠᱟᱜᱷᱩᱨᱤᱭᱟᱹ, ᱢᱟᱱᱮ ᱫᱚ ᱡᱟᱦᱟᱸ ᱫᱚ ᱱᱚᱣᱟ ᱱᱤᱢ ᱰᱷᱟᱹᱣᱨᱟᱹᱜ ᱠᱚᱵᱚᱱ ᱢᱮᱱ ᱫᱟᱲᱮᱭᱟᱜ ᱠᱟᱱᱟ, ᱵᱚᱦᱤᱥᱠᱟᱨ, ᱥᱟᱢᱟᱡᱤᱠ ᱵᱚᱦᱤᱥᱠᱟᱨ ᱟᱠᱟᱫ ᱠᱚᱣᱟ ᱠᱚ᱾ ᱱᱚᱝᱠᱟᱱᱟᱜ ᱜᱷᱚᱴᱚᱱᱟ ᱪᱮᱫ ᱞᱮᱠᱟᱛᱮ ᱦᱩᱭᱩᱜ ᱠᱟᱱᱟ? ᱱᱚᱣᱟ ᱠᱷᱟᱹᱛᱤᱨ ᱛᱮᱜᱮ ᱟᱸᱫᱷᱟ ᱯᱟᱹᱛᱭᱟᱹᱣ ᱨᱮ ᱡᱚᱵᱮ ᱢᱮᱱᱟᱜ ᱵᱚᱱᱟ᱾ ᱟᱸᱫᱷᱟ ᱯᱟᱹᱛᱭᱟᱹᱣ ᱠᱷᱚᱱ ᱛᱤᱥ ᱵᱚᱱ ᱥᱟᱦᱟᱜᱼᱟ, ᱛᱚᱵᱮ ᱮᱱᱟᱝ ᱟᱵᱚ ᱫᱚ ᱞᱟᱦᱟ ᱥᱮᱱ ᱵᱚᱱ ᱞᱟᱦᱟ ᱫᱟᱲᱮᱭᱟᱜᱼᱟ᱾ ᱟᱪᱪᱷᱟ, ᱟᱨ ᱢᱤᱫᱴᱟᱝ, ᱱᱩᱭ ᱢᱤᱫᱴᱟᱝ ᱵᱷᱟᱭᱨᱟᱞ ᱠᱟᱱ ᱛᱟᱦᱮᱱᱟ, ᱢᱤᱫᱴᱟᱝ ᱤᱭᱩᱴᱩᱵᱽ ᱪᱮᱱᱮᱞ ᱨᱮᱜᱮ ᱞᱤᱧ ᱧᱮᱞ ᱟᱠᱟᱫ ᱛᱟᱦᱮᱱᱟ ᱛᱮᱦᱮᱧᱚᱜ ᱜᱮ᱾ ᱩᱱᱤ ᱠᱚᱲᱟᱭ ᱢᱮᱱᱮᱫ ᱛᱟᱦᱮᱱᱟ, ᱥᱮ ᱱᱟᱜ ᱯᱮ ᱪᱟᱨᱪᱟ ᱟᱠᱟᱫ ᱜᱮᱭᱟ ᱱᱟᱜ ᱚᱱᱟ ᱠᱚ, ᱛᱟᱭᱚᱢ ᱫᱟᱨᱟᱢ ᱛᱮᱞᱤᱧ ᱡᱚᱯᱲᱟᱣ ᱟᱠᱟᱱᱟ ᱱᱚᱣᱟ ᱜᱟᱞᱚᱪ ᱟᱠᱷᱲᱟ ᱨᱮ᱾ ᱡᱟᱦᱟᱸ ᱠᱟᱛᱷᱟ ᱢᱮᱱ ᱟᱠᱟᱫ ᱛᱟᱦᱮᱱᱟ, ᱨᱩᱢᱩᱜ ᱞᱮᱠᱟᱱ ᱡᱤᱱᱤᱥ ᱱᱟᱜ, ᱨᱩᱢᱩᱜ ᱞᱮᱠᱟᱱ ᱡᱤᱱᱤᱥ ᱡᱟᱦᱟᱸ ᱫᱚ ᱟᱵᱚ ᱯᱷᱮᱠ ᱵᱚᱱ ᱢᱮᱱᱮᱫᱼᱟ, ᱱᱚᱣᱟ ᱫᱚ ᱰᱷᱚᱝ ᱠᱟᱱᱟ, ᱮᱲᱮ ᱡᱤᱱᱤᱥ ᱠᱟᱱᱟ᱾ ᱱᱚᱣᱟ ᱨᱮᱭᱟᱜ ᱥᱟᱹᱪᱪᱟᱭ ᱵᱟᱹᱱᱩᱜᱼᱟ᱾ ᱩᱱᱤ ᱠᱚᱥᱪᱮᱱ ᱮ ᱨᱟᱠᱟᱵ ᱟᱠᱟᱫᱼᱟ, ᱱᱚᱣᱟ ᱠᱚᱥᱪᱮᱱ ᱮ ᱨᱟᱠᱟᱵ ᱟᱠᱟᱫᱼᱟ, ᱛᱚᱵᱮ ᱪᱮᱫ ᱡᱟᱦᱟᱸ ᱱᱚᱣᱟ ᱢᱟᱜ ᱢᱚᱬᱮ ᱠᱚᱨᱮ ᱠᱚ ᱨᱩᱢᱩᱜ ᱠᱟᱱᱟ, ᱱᱚᱣᱟ ᱪᱮᱫ ᱠᱷᱟᱹᱞᱤ ᱜᱮᱭᱟ? ᱠᱚᱨᱮ ᱠᱚ ᱨᱩᱢᱩᱜ ᱠᱟᱱᱟ, ᱱᱚᱣᱟ ᱠᱷᱟᱹᱞᱤ ᱜᱮᱭᱟ? ᱵᱟᱦᱟ ᱠᱚᱨᱮ ᱠᱚ ᱨᱩᱢᱩᱜ ᱠᱟᱱᱟ, ᱱᱚᱣᱟ ᱪᱮᱫ ᱠᱷᱟᱹᱞᱤ ᱜᱮᱭᱟ? ᱱᱚᱝᱠᱟᱱ ᱠᱟᱛᱷᱟ ᱠᱚ ᱨᱟᱠᱟᱵ ᱟᱠᱟᱫᱼᱟ᱾ ᱱᱚᱣᱟ ᱨᱮ ᱪᱮᱫ, ᱛᱟᱨᱟᱥ ᱜᱚᱢᱠᱮ? ᱞᱟᱹᱭ ᱵᱮᱱ, ᱞᱟᱹᱭ ᱵᱮᱱ᱾ ᱛᱟᱨᱟᱥ ᱜᱚᱢᱠᱮ, ᱚᱱᱟ ᱦᱚᱸ ᱱᱚᱨᱢᱟᱞ ᱵᱷᱟᱵ ᱛᱮᱫᱚ ᱵᱟᱭ ᱢᱮᱱ ᱠᱟᱫᱟ, ᱚᱱᱟ ᱦᱚᱸ ᱨᱳᱥᱴ ᱥᱟᱶ᱾ ᱦᱮᱸ᱾ ᱱᱚᱣᱟ ᱨᱮᱱᱟᱜ ᱩᱱᱤᱭᱟᱜ ᱩᱭᱦᱟᱹᱨ ᱡᱟᱦᱟᱸ ᱠᱟᱱ ᱛᱟᱭᱟ, ᱚᱱᱟ ᱟᱪᱪᱷᱟ, ᱱᱚᱣᱟ ᱨᱮ ᱱᱟᱥᱮᱱᱟᱜ ᱞᱤᱧ ᱠᱞᱤᱭᱟᱨ ᱛᱚᱨᱟ ᱠᱟᱜ ᱠᱟᱱ ᱜᱮᱭᱟ᱾ ᱞᱟᱦᱟ ᱨᱮᱯᱮ ᱠᱞᱤᱭᱟᱨ ᱟᱠᱟᱫ ᱜᱮᱭᱟ ᱱᱟᱦᱟᱜ, ᱮᱱᱛᱮ ᱨᱮᱦᱚᱸ ᱱᱟᱜ ᱱᱟᱥᱮᱱᱟᱜ ᱥᱚᱨᱴ ᱮᱠ ᱥᱮᱱᱴᱮᱱᱥ ᱞᱤᱧ ᱠᱞᱤᱭᱟᱨ ᱛᱚᱨᱟ ᱠᱟᱜ ᱠᱟᱱᱟᱞᱤᱧ᱾ ᱠᱤᱪᱷᱩ ᱠᱤᱪᱷᱩ ᱟᱵᱚ ᱥᱟᱶᱛᱟ ᱨᱮᱦᱚᱸ ᱱᱚᱝᱠᱟᱱ ᱥᱟᱢᱟᱡᱤᱠ ᱥᱚᱝᱜᱚᱴᱷᱚᱱ ᱠᱚ ᱢᱮᱱᱟᱜᱼᱟ, ᱡᱟᱦᱟᱸ ᱫᱚ ᱥᱟᱶᱛᱟ ᱥᱩᱫᱷᱟᱹᱨ ᱨᱮᱱᱟᱜ ᱠᱟᱛᱷᱟ ᱠᱚᱠᱚ ᱨᱚᱲ ᱠᱟᱱᱟ, ᱥᱟᱶᱛᱟ ᱠᱚ ᱥᱩᱫᱷᱟᱹᱨ ᱨᱮᱱᱟᱜ ᱠᱟᱛᱷᱟ ᱠᱚ ᱨᱟᱠᱟᱵᱮᱜᱼᱟ ᱠᱚ᱾ ᱩᱱᱠᱩ ᱥᱚᱝᱜᱚᱴᱷᱚᱱ ᱡᱟᱦᱟᱸ ᱢᱮᱱᱟᱜ ᱠᱚ, ᱩᱱᱠᱩ ᱨᱩᱢᱩᱜ ᱞᱮᱠᱟᱱ ᱡᱟᱦᱟᱸ ᱠᱟᱹᱢᱤ ᱦᱚᱨᱟ ᱥᱮᱫᱟᱭ ᱥᱮᱫᱟᱭ ᱠᱷᱚᱱ ᱟᱵᱚ ᱥᱟᱶᱛᱟ ᱨᱮ ᱛᱟᱵᱚᱱ ᱢᱮᱱᱟᱜᱼᱟ, ᱱᱚᱣᱟ ᱠᱚ ᱟᱵᱚ ᱥᱟᱶᱛᱟ ᱠᱷᱚᱱ ᱥᱟᱦᱟ ᱥᱟᱱᱟᱭᱮᱫ ᱠᱚᱣᱟ᱾ ᱪᱮᱫ ᱞᱟᱹᱜᱤᱫ ᱥᱟᱦᱟ ᱥᱟᱱᱟᱭᱮᱫ ᱠᱚᱣᱟ? ᱩᱱᱠᱩ ᱪᱮᱫ, ᱩᱱᱠᱩ ᱦᱚᱸᱠᱚ ᱰᱷᱮᱨ ᱠᱚ ᱵᱚᱠᱟᱦᱟ? ᱩᱱᱠᱩ ᱦᱚᱸ ᱱᱟᱥᱮᱱᱟᱜ ᱯᱟᱞᱮ ᱠᱚ ᱨᱤᱥᱟᱨᱪ ᱟᱠᱟᱫ ᱜᱮᱭᱟ ᱠᱚ, ᱱᱟᱥᱮᱱᱟᱜ ᱯᱟᱞᱮ ᱠᱚ ᱩᱭᱦᱟᱹᱨ ᱟᱠᱟᱫ ᱜᱮᱭᱟ ᱱᱚᱣᱟ ᱨᱮ ᱛᱤᱱᱟᱹᱜ ᱥᱟᱪᱪᱟᱭ ᱢᱮᱱᱟᱜᱼᱟ᱾ ᱡᱩᱫᱤ ᱩᱱᱠᱩ ᱥᱟᱦᱟ ᱥᱟᱱᱟᱭᱮᱫ ᱠᱚᱣᱟ, ᱮᱱᱠᱷᱟᱱ ᱴᱷᱤᱠᱟᱹᱭ ᱯᱮ, ᱡᱟᱦᱟᱸᱭ ᱠᱚ ᱱᱟᱦᱟᱜ ᱱᱚᱣᱟ ᱱᱟᱦᱟᱜ ᱯᱮ ᱠᱚᱥᱪᱮᱱ ᱯᱮ ᱨᱟᱠᱟᱵ ᱞᱮᱫ ᱛᱟᱦᱮᱸᱫ, ᱴᱷᱤᱠᱟᱹᱭ ᱯᱮ, ᱱᱚᱣᱟ ᱨᱮ ᱛᱤᱱᱟᱹᱜ ᱥᱟᱪᱪᱟᱭ ᱢᱮᱱᱟᱜᱼᱟ, ᱛᱤᱱᱟᱹᱜ ᱥᱟᱹᱨᱤ ᱠᱟᱛᱷᱟ ᱢᱮᱱᱟᱜᱼᱟ᱾ ᱟᱨ ᱵᱟᱝᱠᱷᱟᱱ ᱟᱯᱮ ᱜᱮᱯᱮ ᱨᱩᱢᱩᱜ ᱠᱟᱱ ᱠᱷᱟᱱ ᱟᱯᱮ ᱜᱮ ᱱᱚᱣᱟ ᱨᱤᱥᱟᱨᱪ ᱨᱮᱫᱚ ᱛᱷᱚᱲᱤ ᱱᱟᱦᱟᱜ ᱰᱷᱮᱨ ᱴᱟᱭᱤᱢ ᱞᱟᱜᱟᱜᱼᱟ᱾ ᱟᱯᱮ ᱨᱩᱢ ᱠᱟᱛᱮᱫ ᱟᱯᱮ ᱟᱹᱛᱩ ᱨᱮᱱᱟᱜ ᱡᱟᱦᱟᱱᱟᱜ ᱜᱮ ᱡᱚᱱᱥᱚᱝᱠᱷᱟ ᱜᱮ ᱛᱤᱱᱟᱹᱜ, ᱩᱱᱠᱩ ᱜᱮ ᱨᱩᱢ ᱠᱟᱛᱮᱫ ᱞᱮᱠᱷᱟ ᱵᱤᱰᱟᱹᱣ ᱠᱚᱯᱮ᱾ ᱵᱟᱠᱷᱟᱱ ᱫᱚ ᱟᱯᱮ ᱟᱹᱛᱩ ᱨᱮ ᱛᱤᱱ ᱨᱮ ᱠᱩᱧ ᱢᱮᱱᱟᱜᱼᱟ, ᱰᱷᱮᱠᱚᱡ ᱢᱮᱱᱟᱜᱼᱟ, ᱡᱟᱦᱟᱱᱟᱜ ᱠᱤᱪᱷᱩ ᱜᱮ ᱨᱩᱢ ᱠᱟᱛᱮᱫ ᱞᱟᱹᱭ ᱯᱮ᱾ ᱴᱟᱭᱤᱢ ᱜᱮ ᱞᱟᱹᱭ ᱯᱮ ᱥᱮ ᱨᱩᱢ ᱠᱟᱛᱮᱫ᱾ ᱮᱱᱠᱷᱟᱱ ᱜᱮᱯᱮ ᱴᱷᱤᱠᱟᱹ ᱫᱟᱲᱮᱭᱟᱜᱼᱟ ᱨᱩᱢ ᱨᱮ ᱛᱤᱱᱟᱹᱜ ᱥᱟᱪᱪᱟᱭ ᱢᱮᱱᱟᱜᱼᱟ, ᱥᱟᱹᱨᱤ ᱥᱮ ᱮᱲᱮ ᱢᱮᱱᱟᱜᱼᱟ᱾ ᱨᱩᱢ ᱠᱷᱟᱹᱛᱤᱨ ᱛᱮ ᱞᱟᱹᱭ ᱟᱯᱮ ᱠᱟᱱᱟᱞᱤᱧ, ᱨᱩᱢ ᱠᱷᱟᱹᱛᱤᱨ ᱛᱮ ᱱᱩᱠᱩ ᱨᱩᱢᱩᱜ ᱦᱚᱲ ᱪᱮᱫ ᱠᱚ ᱪᱤᱠᱟᱹᱭᱮᱫᱼᱟ ᱠᱚ? ᱨᱩᱢᱩᱜ ᱦᱚᱲ ᱢᱟᱱᱮ ᱰᱟᱹᱱ ᱠᱚᱠᱚ ᱫᱚᱥᱮᱫ ᱠᱚᱣᱟ᱾ ᱵᱷᱟᱸᱰᱟᱱ ᱠᱚᱨᱮ ᱠᱚ ᱨᱩᱢᱩᱜ ᱠᱟᱱᱟ ᱠᱚ, ᱱᱩᱠᱩ ᱦᱚᱸ ᱢᱟᱱᱮ ᱚᱠᱚᱭ ᱪᱚ ᱱᱟᱦᱟᱜ ᱰᱷᱮᱨ ᱜᱮ ᱡᱚᱛᱚᱱ ᱞᱮᱫᱮ ᱛᱟᱦᱮᱱᱟᱭ, ᱜᱚᱡ ᱦᱚᱲ ᱧᱩᱛᱩᱢ ᱛᱮ ᱱᱟᱦᱟᱜ ᱠᱚ ᱨᱩᱢᱩᱜ ᱟᱠᱚ, ᱫᱟᱜ ᱠᱚᱠᱚ ᱠᱚᱠᱚᱭᱟᱠᱚ, ᱚᱠᱚᱭ ᱪᱚ ᱰᱷᱮᱨ ᱜᱮ ᱱᱟᱦᱟᱜ ᱧᱩᱛᱩᱢ ᱟᱠᱟᱫᱮᱭᱟᱭ, ᱡᱚᱛᱚᱱ ᱟᱠᱟᱫᱮᱭᱟᱭ, ᱰᱷᱮᱨ ᱜᱮ ᱡᱚᱛᱚᱱ ᱟᱠᱟᱫᱮᱭᱟᱭ, ᱩᱱᱤ ᱫᱟᱜ ᱦᱚᱸ ᱵᱟᱭ ᱠᱚᱭᱮᱭᱟ, ᱟᱫᱚ ᱩᱱᱤᱭᱟᱜ ᱢᱚᱱᱮ ᱫᱩᱠ ᱦᱚᱪᱚᱭᱟ, ᱚᱠᱚᱭ ᱠᱚᱪᱚ ᱠᱚᱭ ᱠᱮᱫ ᱠᱚᱣᱟ, ᱚᱱᱠᱟ ᱠᱚ ᱫᱩᱠᱩᱜ ᱟᱠᱚ᱾ ᱟᱨ ᱵᱟᱝᱠᱷᱟᱱ ᱦᱟᱱᱮ ᱰᱟᱹᱱ ᱠᱚᱠᱚ ᱫᱚᱥ ᱠᱚᱣᱟ ᱠᱚ, ᱦᱟᱱᱟ ᱱᱚᱣᱟ ᱡᱟᱦᱟᱱᱟᱜ ᱠᱚ, ᱱᱚᱣᱟ ᱠᱚ ᱟᱹᱰᱤ ᱵᱟᱹᱲᱤᱡᱚᱜᱼᱟ᱾ ᱢᱟᱱᱮ ᱥᱟᱶᱛᱟ ᱨᱮ ᱡᱩᱢᱤᱫ ᱵᱟᱭ ᱧᱮᱞ ᱧᱟᱢᱚᱜᱼᱟ, ᱥᱟᱶᱛᱟ ᱨᱮ ᱱᱮᱭᱟᱣ ᱠᱷᱟᱹᱯᱟᱹᱨᱤᱭᱟᱹᱣ ᱛᱟᱦᱮᱱᱟ, ᱟᱹᱰᱤ ᱠᱤᱪᱷᱩ ᱱᱚᱣᱟ ᱠᱷᱟᱹᱛᱤᱨ ᱛᱮ ᱮᱴᱠᱮᱴᱚᱬᱮ ᱨᱟᱠᱟᱵᱼᱟ᱾ ᱚᱱᱟ ᱠᱷᱟᱹᱛᱤᱨ ᱛᱮ ᱟᱫᱚ ᱱᱚᱣᱟ ᱠᱚ ᱡᱤᱱᱤᱥ ᱥᱟᱦᱟᱭᱟᱵᱚ ᱵᱟᱵᱚ ᱥᱟᱦᱟᱭᱟ, ᱟᱵᱚ ᱥᱟᱶᱛᱟ ᱨᱮᱱ ᱥᱟᱱᱟᱢ ᱦᱚᱲ ᱠᱚᱛᱮ ᱜᱮᱵᱚᱱ ᱩᱭᱦᱟᱹᱨᱟ ᱟᱨ ᱟᱵᱚᱣᱟᱜ ᱥᱟᱶᱛᱟ ᱵᱚᱱ ᱞᱟᱦᱟᱭᱟ᱾ ᱟᱹᱞᱤᱧ ᱞᱤᱧ ᱢᱮᱱᱮᱫᱼᱟ, ᱟᱹᱞᱤᱧᱟᱜ ᱥᱩᱢᱩᱝ ᱛᱮᱦᱚᱸ ᱱᱟᱜ ᱚᱱᱟ ᱫᱚ ᱵᱟᱭ ᱜᱟᱱ ᱜᱚᱫᱚᱜᱼᱟ᱾ ᱥᱟᱱᱟᱢ ᱦᱚᱲ ᱚᱱᱠᱟ ᱠᱟᱱᱟ ᱟᱨ ᱟᱵᱚᱣᱟᱜ ᱥᱟᱶᱛᱟ ᱵᱚᱱ ᱞᱟᱦᱟ ᱥᱮᱫᱟ᱾ ᱦᱮᱸ ᱜᱚᱢᱠᱮ, ᱯᱟᱪᱮᱫ ᱵᱟᱹᱲᱤᱡ ᱠᱚᱞᱤᱧ ᱢᱮᱱ ᱤᱫᱤ ᱠᱮᱫᱼᱟ, ᱟᱫᱚ ᱪᱟᱞᱟᱭ ᱢᱟᱵᱚᱱ, ᱞᱟᱦᱟ ᱥᱮᱫ ᱵᱚᱱ ᱞᱟᱦᱟ ᱤᱫᱤ ᱢᱟ ᱟᱵᱚᱣᱟᱜ ᱠᱟᱛᱷᱟ ᱠᱚ᱾ ᱟᱨ ᱡᱩᱫᱤ ᱟᱹᱞᱤᱧᱟᱜ ᱠᱟᱛᱷᱟ ᱠᱚᱨᱮ ᱡᱟᱦᱟᱱᱟᱜ ᱠᱚ ᱚᱱᱠᱟ ᱢᱮᱱᱟᱜ ᱠᱷᱟᱱ, ᱠᱨᱚᱥ ᱠᱚᱥᱪᱮᱱ ᱠᱚ ᱛᱟᱵᱚᱱ ᱨᱟᱠᱟᱵ ᱯᱮ᱾ ᱦᱮᱸ ᱜᱚᱢᱠᱮ, ᱥᱚᱧᱡᱚᱭ ᱦᱮᱢᱵᱨᱚᱢ᱾ ᱛᱟᱨᱟᱥ ᱜᱚᱢᱠᱮ᱾ ᱦᱮᱸ ᱜᱚᱢᱠᱮ᱾ ᱟᱹᱞᱤᱧ ᱨᱚᱵᱤᱱ ᱢᱟᱱᱰᱤ ᱞᱤᱧ ᱢᱮᱱᱫᱟ᱾ ᱛᱚᱵᱮ 19 ᱛᱟᱹᱨᱤᱠᱷ ᱦᱤᱞᱳᱜ ᱟᱹᱵᱤᱱ, ᱛᱟᱨᱯᱚᱨᱮ ᱱᱚᱜᱼᱚᱭ ᱢᱚᱨᱚᱱ ᱰᱟᱦᱟᱨ ᱜᱚᱢᱠᱮ, ᱟᱨᱦᱚᱸ ᱡᱟᱦᱟᱸᱭ ᱩᱱᱤ, ᱧᱩᱛᱩᱢᱤᱧ ᱦᱤᱲᱤᱧᱮᱫ ᱛᱟᱭᱟ, ᱩᱱᱠᱩ ᱜᱚᱢᱠᱮ ᱠᱚᱫᱚ ᱞᱤᱧ ᱟᱥᱟ ᱞᱮᱫ ᱠᱚᱣᱟ 19 ᱛᱟᱹᱨᱤᱠᱷ ᱫᱚ ᱡᱷᱚᱛᱚ ᱵᱚᱱ ᱧᱟᱯᱟᱢᱟ ᱢᱮᱱᱛᱮ᱾ ᱱᱚᱜᱼᱚᱭ ᱥᱴᱨᱤᱢ ᱢᱟᱡᱷᱮ ᱨᱮᱜᱮ ᱠᱚ ᱮᱴᱟᱜ ᱥᱮᱫ ᱤᱧ ᱠᱟᱛᱷᱟᱭᱮᱫᱟ᱾ ᱮᱴᱟᱜ ᱵᱚᱞᱛᱮ ᱮᱴᱟᱜ ᱨᱚᱠᱚᱢᱟᱜ ᱜᱮ ᱠᱟᱛᱷᱟ ᱠᱟᱱᱟ, ᱵᱚᱱ ᱧᱟᱯᱟᱢᱟ᱾ ᱟᱥᱟ ᱞᱤᱫᱟᱹᱧ ᱡᱮ 19 ᱛᱟᱹᱨᱤᱠᱷ ᱦᱤᱞᱳᱜ ᱨᱚᱵᱤᱱ ᱵᱟᱹᱵᱩ, ᱨᱚᱵᱤᱱ ᱦᱮᱢᱵᱨᱚᱢ ᱜᱚᱢᱠᱮ ᱴᱷᱮᱱ ᱵᱚᱱ ᱥᱮᱴᱮᱨᱚᱜ ᱠᱟᱱᱟ ᱥᱟᱱᱟᱢ ᱠᱚ᱾ ᱟᱫᱚ ᱡᱟᱭᱦᱳᱠ, ᱱᱚᱣᱟ ᱫᱚ ᱦᱚᱭᱛᱳ ᱟᱵᱚᱱᱟᱜ ᱠᱟᱹᱢᱤᱭᱟᱱᱟᱜ ᱪᱟᱯ ᱛᱮ ᱡᱚᱛᱚ ᱦᱚᱲᱟᱜ ᱚᱠᱛᱚ ᱫᱚ ᱵᱟᱝ ᱦᱩᱭ ᱞᱮᱱ ᱜᱮᱭᱟ᱾ ᱨᱚᱵᱤᱱ ᱦᱮᱢᱵᱨᱚᱢ ᱜᱚᱢᱠᱮ ᱴᱷᱮᱱ ᱢᱤᱫᱴᱮᱡ ᱟᱨᱫᱟᱥ ᱥᱮ ᱱᱮᱦᱚᱨ ᱫᱚᱦᱚ ᱦᱩᱭ ᱠᱟᱱᱟ᱾ ᱨᱚᱵᱤᱱ ᱦᱮᱢᱵᱨᱚᱢ ᱜᱚᱢᱠᱮ ᱦᱚᱸ ᱞᱟᱭᱤᱱ ᱨᱮ ᱢᱮᱱᱟᱭ ᱛᱟᱵᱚᱱ ᱜᱮᱭᱟ ᱦᱚᱭᱛᱳ᱾ ᱡᱮ ᱟᱵᱚ ᱱᱮᱥᱚᱱᱟᱞᱤᱥᱴ ᱠᱚ ᱱᱤᱭᱮ ᱢᱤᱫᱴᱮᱡ ᱱᱚᱝᱠᱟᱱ ᱜᱮ ᱥᱚᱢᱟᱵᱮᱥ ᱠᱚᱨᱟᱣ, ᱟᱨ ᱚᱱᱟ ᱫᱚ ᱫᱩᱨᱜᱟᱯᱩᱨ ᱥᱴᱮᱥᱚᱱ ᱡᱟᱯᱟᱜ ᱨᱮᱜᱮ ᱢᱮᱱ ᱦᱩᱭ ᱠᱟᱱᱟ ᱡᱮ ᱞᱚᱡᱽ ᱵᱷᱟᱲᱟ ᱦᱟᱛᱟᱣ ᱠᱟᱛᱮ ᱡᱩᱫᱤ ᱵᱚᱱ ᱠᱚᱨᱟᱣ ᱫᱟᱲᱮᱭᱟᱜ ᱠᱷᱟᱱ, ᱡᱮ ᱠᱚᱴᱟ ᱱᱮᱥᱚᱱᱟᱞᱤᱥᱴ ᱠᱚ ᱢᱮᱱᱟᱜ ᱵᱚᱱᱟ, ᱡᱮ ᱠᱚᱴᱟ ᱱᱮᱥᱚᱱᱟᱞᱤᱥᱴ ᱠᱚ ᱢᱮᱱᱟᱜ ᱵᱚᱱᱟ, ᱚᱱᱟ ᱡᱟᱭᱜᱟ ᱨᱮ ᱪᱟᱞᱟᱣ ᱠᱟᱛᱮ ᱧᱟᱯᱟᱢ ᱠᱟᱛᱮ ᱟᱵᱚᱱᱟᱜ ᱢᱚᱛᱟᱢᱚᱛ ᱵᱤᱱᱤᱢᱚᱭ ᱮᱵᱚᱝ ᱚᱱᱟ ᱥᱟᱶᱛᱮ ᱡᱟᱦᱟᱸ ᱨᱮᱡᱤᱥᱴᱨᱮᱥᱚᱱ ᱦᱟᱛᱟᱣ ᱟᱨᱠᱤ, ᱵᱷᱟᱨᱚᱛᱤᱭᱚ ᱵᱤᱜᱽᱜᱟᱱ ᱢᱚᱧᱪᱚ ᱥᱟᱞᱟᱜ ᱮᱠᱫᱚᱢ ᱯᱨᱚᱛᱛᱚᱠᱠᱷᱚ ᱵᱷᱟᱵᱮ ᱡᱚᱯᱲᱟᱣ, ᱢᱟᱱᱮ ᱠᱟᱹᱢᱤ ᱞᱟᱹᱜᱤᱫ ᱛᱮ, ᱱᱚᱣᱟ ᱨᱮᱱᱟᱜ ᱠᱟᱹᱡ ᱟᱞᱳᱪᱚᱱᱟ ᱦᱩᱭᱱᱟ ᱨᱚᱵᱤᱱ ᱦᱮᱢᱵᱨᱚᱢ ᱜᱚᱢᱠᱮ ᱥᱟᱞᱟᱜ᱾ ᱟᱫᱚ ᱫᱮᱠᱷᱟ ᱡᱟᱠ, ᱚᱱᱟ ᱠᱚᱫᱚ ᱛᱤᱥ ᱵᱚᱱ ᱱᱮᱰᱟᱭᱮᱫᱟ᱾ ᱦᱩᱭ ᱞᱮᱠᱷᱟᱱ ᱛᱚ ᱢᱚᱱᱮ ᱠᱟᱱᱟ ᱵᱩᱜᱤᱜ ᱜᱮᱭᱟ ᱱᱚᱝᱠᱟᱱ ᱡᱤᱱᱤᱥ ᱫᱚ᱾ ᱦᱳᱭ, ᱦᱳᱭ᱾ ᱱᱟᱯᱟᱭᱚᱜ ᱜᱮᱭᱟ, ᱮᱠᱫᱚᱢ ᱱᱟᱯᱟᱭᱚᱜ ᱜᱮᱭᱟ, ᱟᱹᱰᱤ ᱱᱟᱯᱟᱭᱚᱜᱼᱟ᱾ ᱟᱫᱚ ᱚᱱᱠᱟ ᱢᱟ ᱵᱟᱝᱵᱚᱱ ᱧᱟᱯᱟᱢ ᱫᱟᱲᱮᱭᱟᱜ ᱜᱮᱭᱟ, ᱟᱫᱚ ᱡᱩᱫᱤ ᱵᱚᱱ ᱧᱟᱯᱟᱢᱚᱜ ᱠᱷᱟᱱ ᱟᱹᱰᱤ ᱱᱟᱯᱟᱭᱚᱜ ᱜᱮᱭᱟ᱾ ᱦᱳᱭ, ᱦᱳᱭ᱾ ᱟᱪᱪᱷᱟ, ᱱᱚᱰᱮ ᱦᱟᱸᱜ ᱯᱟᱯᱤ ᱦᱟᱸᱥᱫᱟ᱾ ᱨᱤᱭᱮᱞ ᱥᱟᱦᱤᱞ, ᱨᱤᱭᱮᱞ ᱥᱟᱦᱤᱞ ᱛᱮᱦᱮᱧ ᱠᱚᱢᱮᱱᱴᱥ ᱞᱤᱧ ᱧᱮᱞᱮᱫ ᱛᱟᱦᱮᱸ, ᱢᱟᱱᱮ ᱱᱚᱣᱟ ᱟᱵᱚᱱᱟᱜ ᱟᱸᱫᱷᱟ ᱯᱟᱹᱛᱭᱟᱹᱣ ᱜᱨᱩᱯ ᱨᱮ, ᱩᱱᱤ ᱢᱟ ᱮᱠᱞᱟ ᱜᱮᱭᱟᱭ ᱢᱮᱱᱫᱟᱭ᱾ ᱟᱫᱚ ᱨᱤᱭᱮᱞ ᱥᱟᱦᱤᱞ ᱠᱤ ᱟᱵᱚᱱᱟᱜ ᱱᱚᱝᱠᱟᱱᱟᱜ ᱞᱟᱭᱤᱵᱷ ᱥᱴᱨᱤᱢ ᱠᱚᱨᱮ ᱡᱚᱲᱟᱣ ᱵᱟᱲᱟᱜ ᱜᱮᱭᱟ ᱥᱮ ᱵᱟᱝ, ᱥᱚᱧᱡᱚᱭ ᱵᱟᱹᱵᱩ? ᱵᱟᱭ ᱡᱚᱯᱲᱟᱣ ᱟᱠᱟᱱᱟ, ᱵᱟᱹᱞᱤᱧ ᱫᱷᱚᱨᱟᱣ ᱟᱠᱟᱫᱟ᱾ ᱵᱟᱝ, ᱱᱤᱛᱚᱜ ᱫᱷᱟᱹᱨᱤᱡ ᱵᱟᱭ ᱡᱚᱯᱲᱟᱣ ᱟᱠᱟᱱᱟ᱾ ᱩᱱᱤᱭᱟᱜ ᱡᱩᱫᱤ ᱠᱚᱱᱴᱟᱠᱴ ᱛᱟᱦᱮᱱ ᱠᱷᱟᱱ, ᱩᱱᱤᱭᱟᱜ ᱠᱚᱱᱴᱟᱠᱴ ᱱᱚᱣᱟ ᱨᱮᱜᱮ ᱢᱮᱱᱟᱜᱼᱟ᱾ ᱱᱚᱝᱠᱟ ᱟᱵᱚᱱᱟᱜ ᱥᱴᱨᱤᱢ ᱨᱮ ᱡᱚᱲᱟᱣ ᱢᱮᱱᱟᱜᱼᱟ, ᱡᱚᱯᱲᱟᱣ ᱢᱮᱛᱟᱭ ᱢᱮ ᱦᱩᱭᱩᱜᱼᱟ᱾ ᱪᱮᱫᱟᱜ ᱥᱮ ᱩᱱᱤ ᱢᱮᱱᱫᱟ, ᱟᱹᱞᱤᱧ ᱞᱤᱧ ᱮᱠᱞᱟ ᱜᱮᱭᱟ ᱚᱸᱰᱮ, ᱨᱚᱵᱤᱱ ᱦᱮᱢᱵᱨᱚᱢ ᱜᱚᱢᱠᱮ ᱨᱮᱱ ᱫᱚ 400-500 ᱜᱟᱱ ᱦᱚᱲ ᱢᱮᱱᱟᱜ ᱠᱚᱣᱟ, ᱦᱮᱸ᱾ ᱟᱫᱚ ᱨᱤᱭᱮᱞ ᱥᱟᱦᱤᱞ ᱦᱮᱢᱵᱨᱚᱢ, ᱨᱤᱭᱮᱞ ᱥᱟᱦᱤᱞ ᱦᱚᱸ ᱡᱩᱫᱤ ᱧᱮᱞᱟᱭ ᱱᱤᱭᱟᱹ ᱤᱭᱩᱴᱤᱭᱩᱵ ᱨᱮ, ᱩᱱᱤ ᱵᱟᱠᱷᱨᱟ ᱛᱮᱜᱮ ᱢᱤᱫᱴᱮᱡ ᱠᱟᱛᱷᱟ᱾ ᱟᱹᱞᱤᱧ ᱦᱚᱸ ᱨᱚᱵᱤᱱ ᱦᱮᱢᱵᱨᱚᱢ, ᱨᱤᱭᱮᱞ ᱥᱟᱦᱤᱞ ᱜᱚᱢᱠᱮ, ᱟᱹᱵᱤᱱᱟᱜ ᱧᱩᱛᱩᱢ ᱫᱚ ᱯᱩᱨᱟᱹ ᱵᱟᱹᱞᱤᱧ ᱵᱟᱲᱟᱭᱟ᱾ ᱡᱟᱦᱟᱸ ᱰᱤᱯᱤ ᱟᱱᱟᱜ ᱞᱮᱠᱷᱟ ᱧᱮᱞᱛᱮ, ᱚᱱᱟ ᱞᱮᱠ ᱧᱮᱞ ᱛᱮᱜᱮᱞᱤᱧ ᱢᱮᱱᱫᱟ᱾ ᱟᱹᱞᱤᱧ ᱦᱚᱸ ᱨᱚᱵᱤᱱ ᱢᱟᱱᱰᱤ, ᱦᱩᱜᱽᱞᱤ ᱰᱤᱥᱴᱨᱤᱠᱴ ᱨᱮᱱ ᱠᱟᱱ ᱜᱮᱭᱟᱞᱤᱧ, ᱢᱮᱱᱠᱷᱟᱱ ᱟᱹᱞᱤᱧ ᱦᱚᱸ ᱮᱠᱞᱟ ᱜᱮ᱾ ᱱᱚᱰᱮ ᱱᱮᱥᱚᱱᱟᱞᱤᱥᱴ ᱵᱚᱞᱛᱮ ᱟᱹᱞᱤᱧ ᱮᱠᱞᱟ, ᱟᱨ ᱚᱱᱟ ᱥᱟᱶᱛᱮ ᱟᱞᱮ ᱟᱛᱳ ᱦᱚᱸ ᱟᱸᱫᱷᱟ ᱯᱟᱹᱛᱭᱟᱹᱣ ᱨᱮᱜᱮ ᱰᱩᱵᱩᱡ ᱢᱮᱱᱟᱜᱼᱟ᱾ ᱟᱨ ᱟᱛᱳ ᱥᱟᱶᱛᱮ ᱦᱚᱸ ᱱᱚᱣᱟ ᱟᱸᱫᱷᱟ ᱯᱟᱹᱛᱭᱟᱹᱣ ᱱᱤᱭᱮ ᱟᱹᱰᱤ ᱜᱟᱱ ᱯᱷᱟᱭᱤᱴ ᱦᱩᱭ ᱠᱟᱱᱟ, ᱡᱟᱨ ᱡᱚᱱᱱᱮ ᱦᱮᱸ ᱡᱮᱵᱚᱱ ᱢᱮᱱᱮᱫ ᱠᱚ ᱛᱟᱦᱮᱸᱫ ᱰᱟᱰᱚᱱ ᱵᱟᱨᱚᱱ ᱮᱠᱟ ᱜᱷᱚᱨᱮ, ᱟᱹᱞᱤᱧ ᱦᱚᱸ ᱠᱤᱱᱛᱩ ᱱᱚᱰᱮ ᱮᱠᱟ ᱜᱷᱚᱨᱮ ᱜᱮ ᱢᱮᱱᱟᱜ ᱞᱤᱧᱟ᱾ ᱠᱤᱱᱛᱩ ᱮᱠᱟ ᱜᱷᱚᱨᱮ ᱨᱮ ᱛᱟᱦᱮᱸ ᱠᱟᱛᱮ ᱨᱮᱦᱚᱸ ᱯᱷᱟᱭᱤᱴ, ᱞᱟᱹᱲᱦᱟᱹᱭ ᱮᱵᱚᱝ ᱤᱵᱷᱮᱱ ᱠᱤ ᱟᱛᱳ ᱦᱚᱲ ᱟᱹᱞᱤᱧᱟᱜ ᱵᱤᱨᱩᱫᱽ ᱨᱮ ᱡᱟᱦᱟᱱᱟᱜ ᱠᱟᱛᱷᱟ ᱢᱮᱱᱟᱜᱼᱟ ᱥᱮ ᱡᱟᱦᱟᱸ ᱠᱟᱹᱢᱤ ᱨᱮᱠᱚ ᱮᱴᱠᱮᱴᱚᱬᱮ ᱞᱤᱧᱟ, ᱱᱚᱝᱠᱟᱱ ᱥᱟᱦᱚᱥ ᱫᱚ ᱮᱠᱷᱚᱱᱳ ᱯᱚᱨᱡᱚᱱᱛᱚ ᱵᱟᱠᱚ ᱫᱮᱠᱷᱟᱣ ᱫᱟᱲᱮ ᱠᱟᱣᱫᱟ᱾ ᱛᱟᱭ ᱚᱲᱟᱜ ᱨᱮᱱᱟᱜ ᱵᱟ ᱟᱵᱚ ᱥᱟᱢᱟᱡᱤᱠ ᱨᱮᱱᱟᱜ ᱡᱟᱦᱟᱸ ᱠᱟᱹᱢᱤ ᱠᱚ ᱢᱮᱱᱟᱜᱼᱟ, ᱚᱱᱟ ᱫᱚ ᱵᱮᱥ ᱵᱮᱥ ᱛᱮᱜᱮ ᱠᱚᱨᱟᱜ ᱠᱟᱱ ᱛᱟᱹᱞᱤᱧᱟ᱾ ᱱᱚᱣᱟ ᱨᱮᱫᱚ ᱫᱤᱞ ᱫᱟᱲᱮ ᱞᱟᱜᱟᱜᱼᱟ, ᱥᱟᱦᱚᱥ ᱞᱟᱜᱟᱜᱼᱟ, ᱟᱨ ᱠᱤᱪᱷᱩ ᱡᱩᱠᱛᱤ ᱯᱚᱨᱟᱢᱚᱨᱥᱚ ᱯᱚᱱᱛᱷᱟ ᱦᱚᱸ ᱞᱟᱜᱟᱜ ᱜᱮᱭᱟ᱾ ᱯᱨᱚᱥᱟᱥᱚᱱᱟᱜ ᱜᱚᱲᱚ ᱦᱚᱸ ᱞᱟᱹᱠᱛᱤᱜ ᱠᱟᱱ ᱜᱮᱭᱟ᱾ ᱟᱫᱚ ᱚᱱᱟ ᱠᱚ ᱫᱤᱥ ᱦᱩᱫᱤᱥ ᱫᱚᱦᱚ ᱠᱟᱛᱮ ᱵᱤᱱ ᱠᱟᱹᱢᱤ ᱞᱮᱱᱠᱷᱟᱱ ᱟᱹᱵᱤᱱ ᱚᱠᱟ ᱡᱟᱭᱜᱟ ᱨᱮᱦᱚᱸ ᱮᱠᱞᱟ ᱡᱟᱦᱟᱸ ᱵᱤᱱ ᱢᱚᱱᱮᱭᱮᱫᱟ ᱵᱟᱹᱵᱤᱱ ᱮᱠᱞᱟᱜᱼᱟ᱾ ᱦᱮᱸ, ᱢᱤᱫᱴᱮᱡ ᱡᱟᱭᱜᱟ ᱨᱮ ᱟᱹᱵᱤᱱ ᱫᱚᱨ ᱟᱹᱪᱩᱨ ᱦᱩᱭᱩᱜ ᱛᱟᱹᱵᱤᱱᱟ, ᱡᱮᱦᱮᱛᱩ ᱮᱠᱞᱟ ᱜᱮᱭᱟ ᱵᱤᱱ, ᱱᱚᱣᱟ ᱱᱚᱰᱮ ᱟᱹᱵᱤᱱ ᱮᱠᱞᱟ ᱜᱮ ᱠᱚᱨᱟᱣ ᱦᱩᱭᱩᱜ ᱛᱟᱹᱵᱤᱱᱟ᱾ ᱡᱚᱛᱚ ᱡᱟᱭᱜᱟ ᱨᱮ ᱫᱚᱨ ᱟᱹᱪᱩᱨ ᱫᱚ ᱟᱹᱵᱤᱱ ᱮᱠᱞᱟ ᱜᱮ ᱠᱚᱨᱟᱣ ᱦᱩᱭᱩᱜ ᱛᱟᱹᱵᱤᱱᱟ᱾ ᱮᱵᱚᱝ ᱚᱱᱟ ᱡᱟᱭᱜᱟ ᱠᱚ, ᱯᱨᱚᱥᱟᱥᱚᱱᱤᱠ ᱡᱟᱭᱜᱟ ᱠᱚ ᱡᱩᱫᱤ ᱴᱷᱤᱠ ᱴᱷᱤᱠ ᱵᱤᱱ ᱛᱚᱞ ᱦᱚᱴᱚ ᱠᱟᱜ ᱠᱷᱟᱱ, ᱛᱟᱦᱚᱞᱮ ᱟᱹᱵᱤᱱᱟᱜ ᱚᱠᱟ ᱠᱟᱹᱢᱤ ᱦᱚᱸ ᱵᱟᱝ ᱟᱴᱚᱜ ᱛᱟᱹᱵᱤᱱᱟ ᱥᱮ ᱵᱟᱝ ᱮᱴᱠᱮᱴᱚᱬᱮᱜ ᱛᱟᱹᱵᱤᱱᱟ᱾ ᱜᱚᱲᱚ ᱜᱚᱯᱚᱲᱚ, ᱜᱚᱲᱚ ᱥᱚᱦᱚᱫ ᱡᱚᱛᱚ ᱜᱮᱵᱤᱱ ᱧᱟᱢᱟ᱾ ᱟᱨ ᱟᱵᱚᱱᱟᱜ ᱡᱟᱦᱟᱸ ᱱᱮᱥᱚᱱᱟᱞᱤᱥᱴ ᱠᱚ ᱢᱮᱱᱟᱜ ᱠᱚᱣᱟ, ᱱᱮᱥᱚᱱᱟᱞᱤᱥᱴ ᱠᱚᱣᱟᱜ ᱦᱚᱸ ᱢᱤᱫᱴᱮᱡ ᱱᱚᱣᱟ ᱫᱚ ᱯᱚᱨᱤᱵᱟᱨ ᱠᱟᱱ ᱛᱟᱵᱚᱱᱟ᱾ ᱱᱚᱣᱟ ᱫᱚ ᱯᱚᱨᱤᱵᱟᱨ ᱞᱮᱠᱟ ᱜᱮᱵᱚᱱ ᱢᱚᱱᱮᱭ ᱢᱟ᱾ ᱟᱨ ᱡᱩᱫᱤ ᱯᱚᱨᱤᱵᱟᱨ ᱢᱚᱱᱮ ᱠᱟᱛᱮ ᱵᱚᱱ ᱞᱟᱦᱟᱜ ᱢᱟ, ᱛᱟᱦᱚᱞᱮ ᱧᱮᱞᱟᱵᱚᱱ ᱡᱟᱦᱟᱸᱭᱟᱜ ᱡᱟᱦᱟᱸ ᱠᱟᱹᱢᱤ ᱜᱮ ᱚᱲᱟᱜ ᱨᱮ ᱥᱟᱵᱚᱜ ᱢᱟ ᱥᱮ ᱡᱟᱦᱟᱸ ᱠᱟᱹᱢᱤ ᱜᱮ ᱥᱟᱵᱚᱜ ᱢᱟ, ᱡᱮᱭᱥᱮ ᱠᱤ ᱵᱤᱭᱮ, ᱵᱟᱯᱞᱟ, ᱟᱨᱦᱚᱸ ᱡᱩᱫᱤ ᱚᱲᱟᱜ ᱨᱮᱱ ᱦᱚᱲ ᱠᱚ ᱞᱮᱱᱠᱷᱟᱱ, ᱚᱸᱰᱮ ᱫᱚ ᱜᱚᱲᱚ ᱜᱚᱯᱚᱲᱚ ᱚᱵᱚᱥᱥᱳᱭ ᱧᱟᱢᱚᱜᱼᱟ, ᱪᱮᱫᱟᱜ ᱫᱚ ᱵᱟᱝ ᱧᱟᱢᱚᱜᱼᱟ? ᱟᱫᱚ ᱦᱚᱭᱛᱳ ᱢᱤᱫ ᱫᱷᱟᱣ ᱛᱮ ᱟᱢ 50 ᱦᱚᱲ, 100 ᱦᱚᱲ ᱵᱟᱠᱚ ᱥᱮᱴᱮᱨ ᱫᱟᱲᱮᱭᱟᱜᱼᱟ ᱟᱢ ᱨᱮᱦᱚᱸ, ᱟᱢ ᱴᱷᱮᱱ 10-15 ᱦᱚᱲ ᱫᱚᱠᱚ ᱥᱮᱴᱮᱨᱚᱜ ᱜᱮᱭᱟ ᱱᱮᱥᱚᱱᱟᱞᱤᱥᱴ ᱯᱟᱦᱴᱟ ᱠᱷᱚᱱ ᱜᱮ᱾ ᱠᱤᱱᱛᱩ ᱟᱵᱚ ᱚᱠᱟ ᱡᱟᱭᱜᱟ ᱠᱚᱨᱮ ᱱᱮᱥᱚᱱᱟᱞᱤᱥᱴ ᱠᱚ ᱢᱮᱱᱟᱜ ᱵᱚᱱᱟ, ᱚᱱᱟ ᱠᱚᱦᱚᱸ ᱫᱚᱨᱠᱟᱨ ᱠᱟᱱᱟ᱾ ᱩᱱᱠᱩ ᱠᱚᱦᱚᱸ ᱟᱵᱚ ᱱᱚᱣᱟ ᱟᱸᱫᱷᱟ ᱯᱟᱹᱛᱭᱟᱹᱣ ᱜᱨᱩᱯ ᱨᱮ ᱡᱚᱯᱲᱟᱣ ᱫᱚᱨᱠᱟᱨ ᱠᱟᱱᱟ, ᱥᱴᱨᱤᱢ ᱨᱮ ᱟᱹᱜᱩ ᱫᱚᱨᱠᱟᱨ ᱠᱟᱱᱟ᱾ ᱩᱱᱠᱩᱣᱟᱜ ᱥᱩᱵᱤᱫᱷᱟ ᱚᱥᱩᱵᱤᱫᱷᱟ, ᱩᱱᱠᱩ ᱪᱮᱫ ᱞᱮᱠᱟ ᱯᱚᱨᱤᱥᱛᱷᱤᱛᱤ ᱨᱮ, ᱚᱵᱚᱥᱛᱷᱟ ᱨᱮ ᱢᱮᱱᱟᱜ ᱠᱚᱣᱟ, ᱚᱱᱟ ᱠᱚᱦᱚᱸ ᱵᱟᱰᱟᱭ ᱫᱚᱨᱠᱟᱨᱚᱜ ᱠᱟᱱᱟ᱾ ᱟᱨ ᱡᱟᱦᱟᱸᱭ ᱠᱚ ᱱᱚᱣᱟ ᱥᱴᱨᱤᱢ ᱯᱮ ᱟᱸᱡᱚᱢ ᱛᱟᱵᱚᱱᱟ, ᱡᱩᱫᱤ ᱢᱚᱱᱮᱨᱮ ᱟᱯᱮᱭᱟᱜ ᱥᱟᱭᱮᱱᱥ ᱛᱟᱦᱮᱱ ᱠᱷᱟᱱ, ᱡᱩᱫᱤ ᱥᱟᱭᱮᱱᱥ ᱨᱮᱱᱟᱜ ᱰᱟᱦᱟᱨ ᱯᱮ ᱟᱯᱱᱟᱨ ᱠᱟᱜ ᱠᱷᱟᱱ, ᱟᱨ ᱡᱩᱫᱤ ᱟᱸᱫᱷᱟ ᱯᱟᱹᱛᱭᱟᱹᱣ ᱵᱟᱯᱮ ᱢᱟᱱᱮ ᱟᱸᱫᱷᱣᱟ ᱵᱤᱥᱣᱟᱥ ᱠᱷᱚᱱᱟᱜ ᱩᱰᱩᱝ ᱥᱟᱱᱟᱭᱮᱫ ᱯᱮ ᱠᱷᱟᱱ, ᱟᱸᱫᱷᱣᱟ ᱵᱤᱥᱣᱟᱥ ᱠᱷᱚᱱᱟᱜ ᱟᱯᱮ ᱢᱩᱞ ᱥᱴᱨᱤᱢ ᱨᱮ, ᱥᱟᱭᱮᱱᱥ ᱰᱟᱦᱟᱨ ᱨᱮ ᱛᱟᱲᱟᱢ ᱥᱟᱱᱟᱭᱮᱫ ᱯᱮ ᱠᱷᱟᱱ, ᱛᱟᱦᱚᱞᱮ ᱱᱚᱣᱟ ᱥᱴᱨᱤᱢ ᱨᱮ ᱟᱸᱡᱚᱢ ᱠᱟᱛᱮ ᱱᱚᱣᱟ ᱟᱸᱫᱷᱟ ᱯᱟᱹᱛᱭᱟᱹᱣ ᱜᱨᱩᱯ ᱨᱮ ᱵᱟ ᱟᱞᱮᱭᱟᱜ ᱥᱴᱨᱤᱢ ᱨᱮᱜᱮ ᱱᱟᱢᱵᱟᱨ ᱠᱚ ᱮᱢ ᱛᱟᱦᱮᱱ ᱜᱮᱭᱟ᱾ ᱨᱚᱵᱤᱱ ᱦᱮᱢᱵᱨᱚᱢ ᱜᱚᱢᱠᱮ ᱥᱟᱞᱟᱜ, ᱥᱚᱧᱡᱚᱭ ᱦᱮᱢᱵᱨᱚᱢ ᱜᱚᱢᱠᱮ ᱥᱟᱞᱟᱜ, ᱱᱚᱰᱮ ᱢᱚᱰᱚᱱ ᱰᱟᱦᱟᱨ ᱜᱚᱢᱠᱮ ᱢᱮᱱᱟᱜ ᱮᱭᱟᱭ, ᱤᱧ ᱨᱚᱵᱤᱱ ᱢᱟᱱᱰᱤ ᱢᱤᱱᱟᱹᱧᱟ᱾ ᱡᱳᱜᱟᱡᱳᱜᱽ ᱫᱟᱲᱮᱭᱟᱜᱼᱟ ᱯᱮ᱾ ᱟᱯᱮ ᱡᱳᱜᱟᱡᱳᱜᱽ ᱠᱟᱛᱮ, ᱨᱚᱯᱚᱲ ᱠᱟᱛᱮ ᱟᱞᱮᱭᱟᱜ ᱥᱴᱨᱤᱢ ᱥᱟᱶ ᱯᱮ ᱡᱚᱯᱲᱟᱣ ᱫᱟᱲᱮᱭᱟᱜᱼᱟ, ᱟᱯᱮᱭᱟᱜ ᱥᱩᱵᱤᱫᱷᱟ ᱚᱥᱩᱵᱤᱫᱷᱟ ᱠᱚᱯᱮ ᱞᱟᱹᱭ ᱫᱟᱲᱮᱭᱟᱜᱼᱟ᱾ ᱟᱞᱮᱭᱟᱜ ᱯᱟᱦᱴᱟ ᱠᱷᱚᱱ ᱡᱚᱛᱚᱴᱟ ᱫᱟᱲᱮ ᱟᱯᱮ ᱥᱟᱯᱳᱨᱴ ᱮᱢᱟᱱᱟ, ᱥᱟᱯᱳᱨᱴ ᱞᱮ ᱮᱢᱟ ᱯᱮᱭᱟ᱾ ᱢᱮᱱᱠᱷᱟᱱ ᱯᱳᱭᱞᱳ ᱟᱸᱫᱷᱟ ᱯᱟᱹᱛᱭᱟᱹᱣ ᱥᱟᱦᱟ ᱦᱩᱭᱩᱜᱼᱟ ᱢᱚᱱᱮ ᱠᱷᱚᱱᱟᱜ, ᱥᱟᱭᱮᱱᱥ ᱟᱯᱱᱟᱨ ᱦᱩᱭᱩᱜᱼᱟ᱾ ᱡᱩᱫᱤ ᱚᱸᱰᱮ ᱮᱴᱠᱮᱴᱚᱬᱮ ᱛᱟᱦᱮᱱ ᱠᱷᱟᱱ, ᱚᱱᱟ ᱵᱤᱥᱚᱭ ᱟᱯᱮ ᱠᱞᱤᱭᱟᱨ ᱞᱟᱜᱟᱣ ᱟᱯᱮᱭᱟ᱾ ᱟᱨ ᱚᱱᱟ ᱡᱚᱱᱱᱚ ᱟᱞᱳᱪᱚᱱᱟ ᱨᱮ ᱵᱟ ᱱᱚᱝᱠᱟᱱ ᱥᱴᱨᱤᱢ ᱨᱮ ᱦᱮᱡ ᱫᱚᱨᱠᱟᱨ ᱟᱯᱮ ᱠᱟᱱᱟ᱾ ᱴᱷᱤᱠ ᱜᱮᱭᱟ, ᱥᱚᱧᱡᱚᱭ ᱵᱟᱹᱵᱩ, ᱥᱚᱧᱡᱚᱭ ᱦᱮᱢᱵᱨᱚᱢ ᱜᱚᱢᱠᱮ᱾ ᱮᱠᱟᱞ, ᱟᱹᱰᱤ ᱱᱟᱯᱟᱭ᱾ ᱟᱨ ᱨᱤᱭᱮᱞ ᱥᱟᱦᱤᱞ ᱜᱚᱢᱠᱮ, ᱟᱵᱮᱱ ᱡᱩᱫᱤ ᱱᱚᱣᱟ ᱥᱴᱨᱤᱢ ᱵᱮᱱ ᱟᱸᱡᱚᱢ ᱮᱫᱟ, ᱛᱚ ᱡᱟᱦᱟᱸ ᱨᱚᱵᱤᱱ ᱢᱟᱱᱰᱤ ᱡᱟᱦᱟᱸ ᱞᱮᱠᱟᱭ ᱢᱮᱱ ᱠᱮᱫᱟ ᱦᱟᱸᱜ, ᱟᱨ ᱡᱚᱛᱚ ᱦᱚᱲ ᱜᱮ ᱦᱟᱸᱜ ᱢᱤᱫ ᱯᱚᱨᱤᱵᱟᱨ ᱜᱮ ᱠᱟᱱᱟ ᱵᱚᱱ, ᱮᱠᱞᱟ ᱫᱚ ᱦᱟᱸᱜ ᱟᱞᱚᱵᱮᱱ ᱵᱷᱟᱹᱵᱤᱭᱟ᱾ ᱟᱫᱚ ᱦᱟᱸᱜ ᱠᱤᱪᱷᱩ ᱚᱱᱠᱟᱱ ᱟᱨ ᱵᱟᱨᱭᱟ ᱯᱮᱭᱟ ᱦᱟᱸᱜ ᱚᱱᱠᱟᱱ ᱤᱭᱟᱹ ᱠᱚ ᱢᱮᱱᱟᱜᱼᱟ, ᱠᱚᱢᱮᱱᱴ ᱠᱚ ᱡᱟᱦᱟᱸ ᱠᱚᱢᱚᱱ ᱠᱟᱱᱟ᱾ ᱟᱨ ᱦᱩᱭᱩᱜ ᱠᱟᱱᱟ, ᱩᱱᱠᱩ ᱠᱚ ᱢᱮᱱ ᱮᱫᱟ ᱡᱮ ᱠᱷᱮᱞᱣᱟᱲ ᱠᱟᱱᱟ, ᱱᱚᱣᱟ ᱢᱚᱫᱚᱱ ᱦᱮᱢᱵᱨᱚᱢᱟᱜ ᱱᱚᱜᱼᱚ ᱱᱚᱣᱟ ᱮᱠᱥᱯᱳᱡᱽ ᱜᱮ ᱩᱱᱠᱩ ᱫᱚᱠᱚ ᱢᱮᱱ ᱮᱫᱟ ᱡᱮ ᱟᱯᱮ ᱫᱚ ᱟᱥᱛᱷᱟ ᱥᱟᱶ ᱯᱮ ᱠᱷᱮᱞᱣᱟᱲ ᱠᱟᱱᱟ᱾ ᱟᱯᱮ ᱫᱚ ᱱᱚᱜᱼᱚᱭ ᱡᱮ ᱩᱱᱤ ᱫᱚ ᱞᱟᱦᱟ ᱠᱷᱚᱱ ᱜᱮᱯᱮ ᱵᱟᱰᱟᱭᱟ ᱡᱮ ᱩᱱᱤᱭᱟᱜ ᱵᱚᱸᱜᱟ ᱫᱟᱲᱮ ᱵᱟᱹᱱᱩᱜᱼᱟ, ᱚᱱᱟ ᱠᱷᱟᱹᱛᱤᱨ ᱩᱱᱤ ᱜᱮᱯᱮ ᱤᱭᱟᱹ ᱠᱟᱫᱮᱭᱟ᱾ ᱡᱟᱦᱟᱸᱭᱟᱜ ᱢᱮᱱᱟᱜᱼᱟ ᱩᱱᱠᱩ ᱫᱚ ᱵᱟᱝ ᱯᱮ ᱦᱚᱦᱚ ᱫᱟᱲᱮᱭᱟᱠᱚ ᱠᱟᱱᱟ, ᱩᱱᱠᱩ ᱥᱟᱶ ᱫᱚ ᱵᱟᱝ ᱯᱮ ᱪᱮᱞᱮᱧᱡᱽ ᱫᱟᱲᱮᱭᱟᱜ ᱠᱟᱱᱟ᱾ ᱟᱨ ᱢᱩᱪᱟᱹᱫ ᱨᱮ ᱡᱮ ᱱᱚᱝᱠᱟᱱᱟᱜ ᱵᱷᱤᱰᱤᱭᱳ ᱠᱚᱫᱚ ᱟᱯᱮ ᱟᱞᱚ ᱯᱮ ᱟᱯᱞᱳᱰᱟ, ᱱᱚᱜᱼᱚ ᱱᱚᱝᱠᱟᱱᱟᱜ ᱠᱟᱛᱷᱟ ᱠᱚ ᱦᱤᱡᱩᱜ ᱠᱟᱱᱟ᱾ ᱟᱫᱚ ᱱᱚᱜᱼᱚ ᱱᱚᱣᱟ ᱠᱚᱨᱮᱱᱟᱜ ᱦᱟᱸᱜ ᱪᱮᱫ ᱛᱮᱞᱟ ᱵᱚᱱ ᱮᱢᱟ ᱠᱚᱣᱟ? ᱥᱚᱧᱡᱚᱭ ᱵᱟᱹᱵᱩ᱾ ᱦᱳᱭ, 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 ᱨᱚᱵᱤᱱ ᱢᱟᱱᱰᱤ ᱦᱳᱭ᱾ ᱦᱮᱸ, ᱦᱮᱸ, ᱦᱮᱸ᱾ ᱟᱪᱪᱷᱟ, ᱚᱱᱮ ᱛᱟᱞᱟᱨᱮ ᱡᱟᱦᱟᱸᱭ ᱵᱤᱱ ᱢᱮᱱ ᱠᱮᱫ ᱫᱚ ᱡᱮ ᱡᱟᱦᱟᱸ ᱠᱩᱠᱞᱤ ᱫᱚᱦᱚ ᱠᱟᱫᱟᱭ, ᱚᱱᱟ ᱠᱩᱠᱞᱤᱴᱟᱜ ᱟᱨ ᱢᱤᱫ ᱫᱷᱟᱣ ᱞᱟᱹᱭ ᱵᱤᱱ᱾ ᱟᱪᱪᱷᱟ, ᱱᱚᱝᱠᱟᱱ ᱵᱷᱤᱰᱤᱭᱳ ᱟᱯᱞᱳᱰ ᱞᱟᱦᱟᱨᱮ, ᱱᱚᱝᱠᱟᱱ ᱵᱷᱤᱰᱤᱭᱳ ᱟᱯᱞᱳᱰ ᱞᱟᱦᱟᱨᱮ ᱟᱥᱛᱷᱟ ᱱᱤᱭᱮ ᱠᱷᱮᱞᱣᱟᱲ ᱥᱮ ᱪᱮᱫ ᱢᱤᱫᱴᱮᱱ ᱵᱤᱱ ᱢᱮᱱ ᱠᱮᱫᱟ? ᱦᱳᱭ, ᱦᱳᱭ, ᱦᱳᱭ᱾ ᱩᱱᱠᱩ ᱠᱚ ᱢᱮᱱ ᱮᱫᱟ ᱡᱮ ᱟᱯᱮ ᱫᱚ ᱟᱥᱛᱷᱟ ᱥᱟᱶ ᱯᱮ ᱠᱷᱮᱞᱣᱟᱲ ᱠᱟᱱᱟ, ᱠᱷᱮᱞᱣᱟᱲ ᱮᱫᱟ᱾ ᱟᱨ ᱪᱮᱫ ᱠᱩᱠᱞᱤ ᱛᱟᱦᱮᱸ ᱠᱟᱱᱟ? ᱟᱸᱫᱷᱟ ᱯᱟᱹᱛᱭᱟᱹᱣ, ᱱᱚᱣᱟ ᱟᱸᱫᱷᱟ ᱯᱟᱹᱛᱭᱟᱹᱣ ᱵᱤᱨᱩᱫᱷ ᱯᱮ ᱨᱚᱲ ᱮᱫᱟ, ᱢᱟᱱᱮ ᱛᱟᱨ ᱢᱟᱱᱮ ᱜᱮ ᱩᱱᱠᱩ ᱫᱚᱠᱚ ᱢᱮᱱ ᱦᱚᱪᱚᱭᱮᱫᱟ ᱡᱮ ᱟᱯᱮ ᱫᱚ ᱟᱥᱛᱷᱟ ᱥᱟᱶ ᱯᱮ ᱠᱷᱮᱞᱣᱟᱲ ᱠᱟᱱᱟ, ᱟᱨ ᱱᱚᱝᱠᱟᱱᱟᱜ ᱵᱷᱤᱰᱤᱭᱳ ᱫᱚ ᱵᱚᱱᱫᱚᱭ ᱯᱮ, ᱱᱚᱝᱠᱟᱱᱟᱜ ᱵᱷᱤᱰᱤᱭᱳ ᱫᱚ ᱟᱞᱚ ᱯᱮ ᱟᱯᱞᱳᱰᱟ᱾ ᱦᱳᱭ, ᱟᱨ ᱱᱚᱜᱼᱚ ᱱᱚᱝᱠᱟ ᱟᱨ ᱠᱚ ᱱᱚᱝᱠᱟ ᱠᱚ ᱢᱮᱱ ᱮᱫᱟ ᱡᱮ ᱩᱱᱤ ᱫᱚ ᱦᱟᱸᱜ ᱡᱟᱦᱟᱸᱭ ᱢᱚᱫᱚᱱ ᱦᱮᱢᱵᱨᱚᱢ ᱵᱚᱱ ᱮᱠᱥᱯᱳᱡᱽ ᱟᱠᱟᱫᱮᱭᱟ, ᱱᱩᱭ ᱢᱚᱫᱚᱱ ᱦᱮᱢᱵᱨᱚᱢ ᱫᱚ ᱪᱮᱫ ᱜᱮ ᱵᱟᱭ ᱵᱟᱰᱟᱭᱟ, ᱚᱱᱟ ᱠᱷᱟᱹᱛᱤᱨ ᱵᱚᱱ ᱮᱠᱥᱯᱳᱡᱽ ᱟᱠᱟᱫᱮᱭᱟ, ᱞᱟᱦᱟ ᱠᱷᱚᱱ ᱜᱮ ᱵᱟᱰᱟᱭ ᱠᱟᱛᱮ ᱜᱮ᱾ ᱟᱨ ᱟᱪᱪᱷᱟ, ᱟᱪᱪᱷᱟ᱾ ᱮᱴᱟᱜ ᱠᱚᱫᱚ ᱵᱟᱝ ᱵᱚᱱ ᱮᱠᱥᱯᱳᱡᱽ ᱮᱫ ᱠᱚᱣᱟ ᱱᱚᱣᱟ ᱠᱷᱟᱹᱛᱤᱨ ᱜᱮ, ᱪᱮᱫᱟᱜ ᱟᱵᱚ ᱫᱚᱵᱚᱱ ᱵᱟᱰᱟᱭᱟ ᱡᱮ ᱩᱱᱠᱩᱣᱟᱜ ᱫᱚ ᱢᱮᱱᱟᱜᱼᱟ ᱫᱟᱲᱮ, ᱱᱚᱜᱼᱚ ᱱᱚᱝᱠᱟᱱᱟᱜ ᱠᱚ᱾ ᱡᱟᱦᱟᱸᱭ ᱜᱚᱝᱠᱮ ᱱᱚᱝᱠᱟᱱᱟᱜ ᱠᱚᱢᱮᱱᱴᱥ ᱠᱟᱫᱟᱭ, ᱩᱱᱤ ᱜᱚᱝᱠᱮ ᱵᱟᱨᱮ ᱛᱮᱜᱮ ᱟᱹᱞᱤᱧ ᱯᱟᱦᱴᱟ ᱠᱷᱚᱱ ᱱᱚᱣᱟ ᱛᱮᱞᱟ ᱫᱚ᱾ ᱟᱹᱵᱤᱱ ᱵᱤᱱ ᱢᱮᱱᱫᱟ ᱡᱟᱦᱟᱸᱭ ᱜᱚᱝᱠᱮ ᱛᱟᱠᱚᱣᱟᱜ ᱟᱞᱳᱠᱤᱠ ᱠᱷᱚᱢᱚᱛᱟ ᱢᱮᱱᱟᱜᱼᱟ, ᱩᱱᱠᱩ ᱜᱚᱝᱠᱮ ᱛᱟᱠᱚ ᱫᱚ ᱵᱟᱞᱮ ᱮᱠᱥᱯᱳᱡᱽ ᱫᱟᱲᱮᱭᱟᱠᱚ ᱠᱟᱱᱟ᱾ ᱟᱨ ᱡᱟᱦᱟᱸᱭ ᱜᱚᱝᱠᱮᱭᱟᱜ ᱠᱷᱚᱢᱚᱛᱟ ᱵᱟᱹᱱᱩᱜᱼᱟ, ᱟᱞᱳᱠᱤᱠ ᱠᱷᱚᱢᱚᱛᱟ ᱵᱚᱞᱮ ᱪᱮᱫ ᱦᱚᱸ ᱵᱟᱹᱱᱩᱜᱼᱟ, ᱩᱱᱤ ᱜᱚᱝᱠᱮ ᱞᱮ ᱮᱠᱥᱯᱳᱡᱽ ᱠᱟᱫᱮᱭᱟ᱾ ᱱᱚᱣᱟ ᱫᱷᱟᱨᱚᱱᱟᱴᱟᱝ ᱫᱚ ᱟᱹᱵᱤᱱᱟᱜ ᱚᱠᱟ ᱠᱷᱚᱱᱟᱜ ᱦᱮᱡ ᱮᱱᱟ ᱵᱟᱹᱞᱤᱧ ᱵᱟᱰᱟᱭᱟ, ᱪᱮᱫᱟᱜ ᱥᱮ ᱟᱹᱵᱤᱱᱟᱜ ᱠᱟᱛᱷᱟ ᱟᱸᱡᱚᱢ ᱛᱮᱜᱮ ᱵᱩᱡᱷᱟᱹᱜ ᱠᱟᱱᱟ ᱡᱮ ᱟᱹᱵᱤᱱ ᱟᱸᱫᱷᱟ ᱯᱟᱹᱛᱭᱟᱹᱣ ᱦᱚᱲ ᱠᱟᱱ ᱜᱮᱭᱟ ᱵᱤᱱ᱾ ᱟᱹᱵᱤᱱ ᱱᱚᱣᱟ ᱵᱩᱡᱽ ᱵᱤᱱ ᱯᱳᱭᱞᱳ, ᱱᱚᱰᱮ ᱟᱹᱞᱤᱧ ᱢᱚᱫᱚᱱ ᱦᱮᱢᱵᱨᱚᱢ ᱜᱚᱝᱠᱮ ᱵᱟ ᱟᱞᱮ ᱱᱚᱰᱮ ᱢᱚᱫᱚᱱ ᱦᱮᱢᱵᱨᱚᱢ ᱜᱚᱝᱠᱮ ᱮᱠᱥᱯᱳᱡᱽ ᱨᱮᱱᱟᱜ ᱠᱳᱭ ᱞᱟᱹᱠᱛᱤ ᱵᱟᱝ ᱛᱟᱦᱮᱸ ᱠᱟᱱ ᱛᱟᱞᱮᱭᱟ, ᱠᱟᱨᱚᱱ ᱢᱚᱫᱚᱱ ᱦᱮᱢᱵᱨᱚᱢ ᱜᱚᱝᱠᱮ ᱱᱤᱡᱮ ᱪᱮᱞᱮᱧᱡᱽ ᱮ ᱦᱟᱛᱟᱣ ᱠᱟᱫᱟᱭ, ᱱᱤᱡᱮ ᱪᱮᱞᱮᱧᱡᱽ ᱮ ᱮᱢ ᱠᱟᱫᱟᱭ᱾ ᱟᱡ ᱪᱮᱞᱮᱧᱡᱽ ᱮ ᱮᱢ ᱠᱟᱫᱟᱭ, ᱚᱱᱟ ᱪᱮᱞᱮᱧᱡᱽ ᱟᱞᱮ ᱞᱮ ᱮᱠᱥᱮᱯᱴ ᱠᱟᱫᱟ, ᱦᱟᱛᱟᱣ ᱠᱟᱫ ᱛᱟᱭᱟᱞᱮ ᱪᱮᱞᱮᱧᱡᱽ᱾ ᱮᱵᱚᱝ ᱟᱡ ᱪᱮᱫ ᱮ ᱫᱮᱠᱷᱟᱣᱟᱭ ᱵᱟᱭ ᱫᱮᱠᱷᱟᱣᱟᱭ, ᱚᱱᱟ ᱫᱚ ᱟᱭᱟᱜ ᱪᱮᱛᱟᱱ ᱨᱮ ᱱᱤᱨᱵᱷᱚᱨ ᱛᱟᱦᱮᱸ ᱠᱟᱱᱟ, ᱟᱭᱟᱜ ᱵᱚᱸᱜᱟ ᱫᱟᱲᱮ ᱫᱮᱠᱷᱟᱣ ᱨᱮᱱᱟᱜ ᱡᱟᱦᱟᱸ ᱠᱟᱛᱷᱟ ᱛᱟᱦᱮᱸ ᱠᱟᱱᱟ, ᱚᱱᱟ ᱫᱚ ᱟᱡ ᱴᱷᱮᱱ ᱜᱮ ᱰᱤᱯᱮᱱᱰ ᱠᱟᱱᱟ, ᱠᱟᱨᱚᱱ ᱟᱡ ᱜᱮ ᱞᱟᱭᱤᱵᱷ ᱥᱴᱨᱤᱢ ᱨᱮ ᱦᱮᱡ ᱠᱟᱛᱮ ᱟᱹᱰᱤ ᱢᱟᱨᱟᱝ ᱢᱟᱨᱟᱝ ᱠᱟᱛᱷᱟᱭ ᱞᱟᱹᱭ ᱞᱮᱫᱟᱭ ᱡᱮ ᱟᱹᱞᱤᱧ ᱞᱤᱧ ᱫᱮᱠᱷᱟᱣᱟ ᱱᱚᱣᱟ ᱥᱚᱵ ᱡᱤᱱᱤᱥ᱾ ᱮᱵᱚᱝ ᱤᱵᱷᱮᱱ ᱠᱤ ᱡᱟᱦᱟᱸᱭ ᱥᱚᱧᱡᱚᱭ ᱦᱮᱢᱵᱨᱚᱢ ᱜᱚᱝᱠᱮ ᱡᱟᱦᱟᱸᱭ ᱞᱟᱭᱤᱵᱷ ᱥᱴᱨᱤᱢ ᱮ ᱪᱟᱞᱟᱣᱮᱫ ᱛᱟᱦᱮᱸᱫ, ᱩᱱᱤ ᱵᱤᱨᱩᱫᱽ ᱨᱮᱦᱚᱸ, ᱩᱱᱤ ᱱᱤᱭᱮ ᱦᱚᱸ ᱟᱹᱰᱤ ᱵᱟᱡᱮ ᱵᱟᱡᱮ ᱢᱚᱱᱛᱚᱵᱵᱚ ᱞᱮᱫᱟᱭ, ᱵᱚᱸᱜᱟ ᱫᱟᱲᱮ ᱨᱮᱱᱟᱜ ᱫᱟᱲᱮ ᱛᱮᱜᱮ, ᱡᱮ ᱟᱹᱞᱤᱧᱟᱜ ᱫᱟᱲᱮ ᱢᱮᱱᱟᱜᱼᱟ, ᱮᱢᱚᱱ ᱞᱤᱧ ᱠᱚᱨᱟᱣ ᱵᱤᱱᱟ, ᱟᱹᱵᱤᱱ ᱡᱤᱵᱚᱱ ᱨᱮ ᱚᱱᱟ ᱥᱚᱵ ᱡᱤᱱᱤᱥ ᱵᱟᱹᱵᱤᱱ ᱫᱟᱲᱮᱭᱟᱜᱼᱟ᱾ ᱟᱹᱞᱤᱧ ᱨᱚᱵᱤᱱ ᱦᱮᱢᱵᱨᱚᱢ ᱜᱚᱝᱠᱮᱭᱟᱜ ᱢᱟᱱᱮ ᱩᱱᱤ ᱢᱟ ᱪᱷᱟᱱᱮᱭᱟᱭ, ᱪᱤᱜᱤᱨ ᱦᱚᱪᱚᱭᱟᱭ, ᱟᱹᱰᱤ ᱠᱤᱪᱷᱩ ᱢᱮᱱ ᱞᱮᱫᱟᱭ᱾ ᱛᱚ ᱩᱱᱤ ᱫᱮᱠᱷᱟᱣ ᱥᱟᱱᱟ ᱞᱮᱫᱮᱭᱟ, ᱛᱟᱭ ᱦᱮᱡ ᱞᱮᱱᱟ᱾ ᱛᱚ ᱩᱱᱤᱭᱟᱜ ᱱᱚᱰᱮ ᱢᱮᱱ ᱜᱟᱱᱚᱜᱼᱟ, ᱩᱱᱤᱭᱟᱜ ᱥᱟᱫᱟ ᱢᱚᱱᱮ ᱠᱟᱫᱟ ᱵᱟᱹᱱᱩᱜ ᱛᱟᱭᱟ᱾ ᱟᱹᱞᱤᱧ ᱱᱚᱰᱮ ᱠᱷᱚᱱᱟᱜ, ᱟᱹᱞᱤᱧ ᱩᱱᱤᱭᱟᱜ ᱛᱚᱨᱚᱯ ᱠᱷᱚᱱᱟᱜ ᱡᱮᱞᱤᱧ ᱢᱮᱱ ᱠᱮᱫᱟ, ᱩᱱᱤ ᱥᱟᱫᱟ ᱥᱤᱫᱮ ᱦᱚᱲ ᱠᱟᱱᱟᱭ, ᱟᱭᱟᱜ ᱡᱚᱛᱷᱟᱨᱛᱷᱚ ᱵᱚᱸᱜᱟ ᱫᱟᱲᱮ ᱪᱮᱛᱟᱱ ᱨᱮ ᱯᱟᱹᱛᱭᱟᱹᱣ ᱛᱟᱦᱮᱸ ᱠᱟᱱᱟ, ᱛᱟᱭ ᱫᱮᱠᱷᱟᱣ ᱦᱮᱡ ᱟᱠᱟᱱᱟ᱾ ᱟᱨ ᱡᱟᱦᱟᱸᱭᱟᱜ ᱵᱚᱸᱜᱟ ᱫᱟᱲᱮ ᱢᱮᱱᱟᱜᱼᱟ ᱵᱤᱱ ᱢᱮᱱ ᱫᱟᱵᱤᱱ ᱡᱮ ᱩᱱᱠᱩ ᱵᱟᱞᱮ ᱮᱠᱥᱯᱳᱡᱽ ᱫᱟᱲᱮᱭᱟᱠᱚ ᱠᱟᱱᱟ, ᱱᱚᱣᱟ ᱫᱚ ᱥᱟᱵ ᱠᱟᱜ ᱵᱤᱱ ᱜᱚᱢᱠᱮ, ᱵᱩᱡᱽ ᱵᱤᱱ᱾ ᱡᱟᱦᱟᱸᱭᱟᱜ ᱵᱚᱸᱜᱟ ᱫᱟᱲᱮ ᱢᱮᱱᱟᱜᱼᱟ ᱢᱮᱱᱛᱮ ᱠᱟᱛᱷᱟ ᱵᱤᱱ ᱞᱟᱹᱭ ᱫᱟ, ᱟᱥᱚᱞᱮ ᱩᱱᱠᱩᱣᱟᱜ ᱵᱚᱸᱜᱟ ᱫᱟᱲᱮ ᱫᱚ ᱵᱟᱹᱱᱩᱜᱼᱟ᱾ ᱩᱱᱠᱩ ᱚᱸᱰᱮ ᱥᱟᱭᱮᱱᱥ ᱜᱮᱠᱚ ᱤᱭᱩᱡᱽ ᱜᱮᱭᱟ, ᱠᱤᱪᱷᱩ ᱨᱟᱥᱟᱭᱚᱱᱤᱠ, ᱠᱤᱪᱷᱩ ᱠᱮᱢᱤᱠᱮᱞ ᱡᱤᱱᱤᱥ ᱠᱚ ᱤᱭᱩᱡᱽ ᱜᱮᱭᱟ᱾ ᱟᱨ ᱩᱱᱠᱩ ᱫᱚ ᱦᱩᱭᱩᱜ ᱠᱟᱱᱟ ᱠᱚ ᱥᱤᱭᱟᱱ, ᱫᱷᱩᱨᱛᱩ᱾ ᱩᱱᱠᱩ ᱦᱩᱭᱩᱜ ᱠᱟᱱᱟ ᱠᱚ ᱥᱤᱭᱟᱱ ᱦᱚᱲ, ᱫᱷᱩᱨᱛᱩ ᱦᱚᱲ, ᱪᱟᱞᱟᱠ ᱦᱚᱲ, ᱞᱩᱢᱲᱤ ᱴᱟᱭᱤᱯ, ᱪᱟᱞᱟᱠ ᱞᱩᱢᱲᱤ ᱡᱟᱦᱟᱸᱭ ᱠᱚ ᱢᱮᱛᱟ ᱠᱚᱣᱟ, ᱚᱱᱠᱟᱱ ᱦᱚᱲ ᱠᱟᱱᱟ ᱠᱚ᱾ ᱠᱟᱨᱚᱱ ᱪᱟᱞᱟᱠ ᱦᱚᱲ, ᱞᱩᱢᱲᱤ ᱦᱚᱲ᱾ ᱦᱮᱞᱳ᱾ ᱦᱮᱸ? ᱦᱮᱞᱳ, ᱦᱮᱞᱳ᱾ ᱟᱸᱡᱚᱢᱚᱜ ᱠᱟᱱᱟ? ᱱᱟᱥᱮᱱᱟᱜ ᱛᱟᱞᱟ ᱨᱮᱞᱤᱧ ᱴᱷᱮᱠᱮᱫᱮᱫ ᱵᱮᱱᱟ, ᱱᱟᱥᱮᱱᱟᱜ ᱛᱟᱞᱟ ᱨᱮᱞᱤᱧ ᱴᱷᱮᱠᱮᱫᱮᱫ ᱵᱮᱱᱟ᱾ ᱟᱪᱪᱷᱟ, ᱱᱚᱰᱮ ᱵᱟᱯᱤ ᱦᱟᱸᱥᱫᱟ ᱜᱚᱢᱠᱮ ᱟᱵᱚ ᱥᱟᱶ ᱢᱟᱱᱮ ᱰᱤᱵᱮᱴ ᱞᱟᱹᱜᱤᱫ ᱡᱚᱯᱲᱟᱣ ᱥᱟᱱᱟᱭᱮ ᱠᱟᱱᱟ᱾ ᱟᱫᱚ ᱟᱵᱚ ᱦᱟᱸᱜ ᱪᱷᱚ ᱡᱚᱱ ᱵᱚᱱ ᱠᱚᱢᱯᱞᱤᱴ ᱠᱟᱱᱟ᱾ ᱟᱫᱚ ᱡᱟᱦᱟᱸᱭ ᱢᱤᱫ ᱡᱟᱦᱟᱸᱭ ᱵᱟᱵᱚᱱ ᱨᱚᱲ ᱮᱫᱟ, ᱱᱟᱥᱮᱱᱟᱜ ᱵᱚᱱ ᱵᱮᱠ ᱥᱴᱮᱡᱽ ᱨᱮᱵᱚᱱ ᱪᱟᱞᱟᱜ ᱢᱟ᱾ ᱵᱮᱠ ᱥᱴᱮᱡᱽ ᱨᱮᱵᱚᱱ ᱛᱟᱦᱮᱱ ᱢᱟ᱾ Please enter me, ᱵᱟᱯᱤ᱾ ᱵᱟᱯᱤ ᱦᱟᱸᱥᱫᱟ ᱜᱚᱢᱠᱮ ᱡᱚᱯᱲᱟᱣ ᱜᱚᱢᱠᱮ ᱛᱟᱹᱠᱤᱱ᱾ ᱫᱤᱯᱩ ᱦᱮᱢᱵᱨᱚᱢ ᱜᱚᱢᱠᱮ, ᱟᱸᱡᱚᱢ ᱫᱟᱢ? ᱫᱤᱯᱩ, ᱯᱩᱨᱵᱚ ᱵᱚᱨᱫᱷᱚᱢᱟᱱ, ᱫᱤᱯᱩ᱾ ᱫᱤᱯᱩ᱾ ᱟᱪᱪᱷᱟ, ᱫᱤᱯᱩ ᱜᱚᱢᱠᱮ, ᱟᱹᱞᱤᱧ ᱱᱟᱥᱮᱱᱟᱜ ᱵᱮᱠ ᱥᱴᱮᱡᱽ ᱞᱤᱧ ᱤᱫᱤᱭᱮᱭᱟ᱾ ᱦᱳᱭ, ᱡᱟᱦᱟᱸᱭ ᱜᱮ ᱤᱫᱤ ᱦᱟᱛᱟᱲ ᱵᱤᱱ᱾ ᱦᱮᱸ, ᱢᱮᱱᱫᱟᱹᱧ, ᱟᱪᱪᱷᱟ, ᱴᱷᱤᱠ ᱟᱪᱷᱮ, ᱫᱤᱯᱩ ᱵᱟᱹᱵᱩ ᱤᱫᱤ ᱦᱟᱛᱟᱲ ᱵᱤᱱ᱾ ᱦᱳᱭ᱾ ᱵᱮᱠ ᱥᱴᱮᱡᱽ ᱨᱮ, ᱦᱳᱭ, ᱴᱷᱤᱠ ᱜᱮᱭᱟ᱾ ᱟᱹᱵᱤᱱ ᱱᱟᱥᱮᱱᱟᱜ ᱵᱮᱠ ᱥᱴᱮᱡᱽ ᱨᱮ᱾ ᱢᱟ, ᱟᱢ ᱚᱸᱰᱮ ᱦᱟᱸᱜ, ᱦᱮᱸ, ᱵᱮᱠ ᱥᱴᱮᱡᱽ ᱨᱮ ᱫᱩᱲᱩᱵ ᱦᱟᱛᱟᱲᱚᱜ ᱢᱮ, ᱢᱟᱱᱮ, ᱛᱟᱺᱜᱤ ᱦᱟᱛᱟᱲ ᱵᱚᱱ ᱢᱮ, ᱦᱳᱭ᱾ ᱴᱷᱤᱠ᱾ ᱟᱪᱪᱷᱟ, ᱵᱟᱯᱤ ᱦᱟᱸᱥᱫᱟ ᱛᱟᱹᱠᱤᱱ ᱫᱚᱦᱲᱟ ᱠᱤᱱ ᱦᱳᱭ, ᱢᱟ, ᱨᱚᱵᱤᱱ ᱢᱟᱱᱰᱤ ᱜᱚᱢᱠᱮ᱾ ᱟᱵᱤᱱ ᱡᱟᱦᱟᱸ ᱵᱤᱱ ᱨᱚᱲᱮᱫ ᱛᱟᱦᱮᱱᱟ, ᱚᱱᱟ ᱤᱭᱟᱹ ᱠᱚᱱᱴᱤᱱᱤᱭᱩ ᱵᱤᱱ᱾ ᱟᱪᱪᱷᱟ, ᱟᱪᱪᱷᱟ᱾ ᱨᱚᱵᱤᱱ ᱢᱟᱱᱰᱤ ᱜᱚᱢᱠᱮ᱾ ᱡᱟᱦᱟᱸᱭ ᱚᱡᱷᱟ ᱵᱟᱵᱟ ᱠᱚ ᱟᱞᱮ ᱵᱟᱞᱮ ᱮᱠᱥᱯᱳᱡᱽ ᱫᱟᱲᱮᱭᱟᱠᱚ ᱠᱟᱱᱟ, ᱢᱮᱱᱮ ᱛᱮᱯᱮ ᱢᱮᱱᱫᱟ ᱡᱮ ᱩᱱᱠᱩ ᱟᱞᱚᱠᱤᱠ ᱠᱷᱚᱢᱚᱛᱟ ᱢᱮᱱᱟᱜᱼᱟ, ᱟᱫᱚ ᱟᱞᱚᱠᱤᱠ ᱠᱷᱚᱢᱚᱛᱟ ᱵᱟᱹᱱᱩᱜᱼᱟ᱾ ᱩᱱᱠᱩ ᱚᱡᱷᱟ ᱧᱩᱛᱩᱢ ᱛᱮ, ᱵᱚᱸᱜᱟ ᱧᱩᱛᱩᱢ ᱛᱮ ᱟᱠᱚᱣᱟᱜ ᱥᱛᱷᱟᱱ ᱨᱮ ᱠᱤᱪᱷᱩ ᱨᱟᱥᱟᱭᱚᱱᱤᱠ ᱠᱮᱢᱤᱠᱮᱞ ᱱᱚᱣᱟ ᱠᱚᱠᱚ ᱤᱭᱩᱡᱽ ᱜᱮᱭᱟ᱾ ᱮᱵᱚᱝ ᱩᱱᱠᱩ ᱫᱚ ᱦᱩᱭᱩᱜ ᱠᱟᱱᱟ ᱪᱟᱞᱟᱠ ᱦᱚᱲ, ᱞᱩᱢᱲᱤ ᱴᱟᱭᱤᱯ ᱦᱚᱲ ᱠᱟᱱᱟ ᱠᱚ᱾ ᱠᱟᱨᱚᱱ ᱩᱱᱠᱩ ᱠᱚ ᱵᱟᱰᱟᱭᱟ ᱡᱮ ᱟᱞᱚᱠᱤᱠ ᱠᱷᱚᱢᱚᱛᱟ ᱪᱮᱫ ᱦᱚᱸ ᱵᱟᱹᱱᱩᱜᱼᱟ᱾ ᱵᱚᱸᱜᱟ ᱫᱟᱲᱮ ᱵᱚᱞᱮ ᱢᱚᱴᱮᱭ ᱪᱮᱫ ᱦᱚᱸ ᱵᱟᱹᱱᱩᱜᱼᱟ, ᱢᱟᱱᱛᱟᱨ ᱨᱮᱱᱟᱜ ᱪᱮᱫ ᱠᱳᱭ ᱠᱷᱚᱢᱚᱛᱟ, ᱠᱳᱭ ᱯᱟᱣᱟᱨ, ᱠᱳᱭ ᱳᱭᱥᱚᱨᱤᱠ ᱯᱟᱣᱟᱨ ᱪᱮᱫ ᱦᱚᱸ ᱵᱟᱹᱱᱩᱜᱼᱟ᱾ ᱛᱟᱭ ᱩᱱᱠᱩ ᱫᱚ ᱱᱚᱝᱠᱟᱱ ᱪᱮᱞᱮᱧᱡᱽ ᱦᱚᱸ ᱵᱟᱠᱚ ᱮᱠᱥᱮᱯᱴᱟ᱾ ᱪᱮᱫᱟᱜ ᱥᱮ ᱟᱞᱮᱭᱟᱜ ᱱᱚᱣᱟ ᱞᱟᱭᱤᱵᱷ ᱥᱴᱨᱤᱢ ᱨᱮ ᱨᱚᱵᱤᱱ ᱦᱮᱢᱵᱨᱚᱢ ᱜᱚᱢᱠᱮ, ᱟᱞᱮᱨᱮᱱ ᱡᱟᱦᱟᱸ ᱱᱮᱥᱚᱱᱟᱞᱤᱥᱴ ᱠᱚ ᱢᱮᱱᱟᱜ ᱠᱚᱣᱟ, ᱟᱨᱦᱚᱸ ᱟᱹᱰᱤ ᱵᱟᱨ ᱪᱮᱞᱮᱧᱡᱽ ᱫᱚᱦᱚ ᱦᱩᱭ ᱠᱟᱱᱟ ᱡᱮ ᱟᱯᱮ ᱡᱩᱫᱤ ᱥᱟᱹᱨᱤᱜᱮ ᱱᱤᱛᱚᱜ ᱦᱚᱸ ᱱᱚᱣᱟ ᱞᱟᱭᱤᱵᱷ ᱥᱴᱨᱤᱢ ᱨᱮᱞᱮ ᱢᱮᱱᱫᱟ, ᱟᱞᱮ ᱡᱮ ᱠᱚᱴᱟ ᱱᱮᱥᱚᱱᱟᱞᱤᱥᱴ ᱢᱮᱱᱟᱜ ᱞᱮᱭᱟ, ᱤᱧ ᱨᱚᱵᱤᱱ ᱢᱟᱱᱰᱤ, ᱚᱱᱟ ᱥᱟᱞᱟᱜ ᱛᱮ ᱨᱚᱵᱤᱱ ᱦᱮᱢᱵᱨᱚᱢ ᱜᱚᱢᱠᱮ, ᱚᱱᱟ ᱥᱟᱞᱟᱜ ᱛᱮ ᱢᱚᱨᱚᱱ ᱰᱟᱦᱟᱨ ᱜᱚᱢᱠᱮ, ᱛᱟᱨᱟᱥ ᱜᱚᱢᱠᱮ, ᱥᱚᱧᱡᱚᱭ ᱦᱮᱢᱵᱨᱚᱢ ᱜᱚᱢᱠᱮ, ᱱᱩᱠᱩ ᱱᱮᱥᱚᱱᱟᱞᱤᱥᱴ ᱠᱚ ᱡᱟᱦᱟᱸᱭᱟᱜ ᱧᱩᱛᱩᱢ ᱞᱮ ᱢᱮᱱ ᱠᱮᱫᱟ, ᱡᱟᱦᱟᱸᱭ ᱠᱚ ᱢᱮᱱᱟᱜ ᱞᱮᱭᱟ, ᱱᱤᱛ ᱦᱚᱸ ᱟᱯᱮ ᱪᱮᱞᱮᱧᱡᱽ ᱞᱮ ᱮᱢᱟ ᱯᱮ ᱠᱟᱱᱟ ᱡᱮ ᱥᱟᱹᱨᱤᱜᱮ ᱡᱩᱫᱤ ᱟᱯᱮᱭᱟᱜ ᱚᱞᱚᱠᱤᱠ ᱠᱷᱚᱢᱚᱛᱟ ᱛᱟᱦᱮᱱ ᱠᱷᱟᱱ, ᱳᱭᱥᱚᱨᱤᱠ ᱠᱷᱚᱢᱚᱛᱟ ᱛᱟᱦᱮᱱ ᱠᱷᱟᱱ, ᱟᱯᱮᱭᱟᱜ ᱡᱩᱫᱤ ᱢᱟᱱᱛᱟᱨ ᱫᱟᱲᱮ ᱛᱟᱦᱮᱱ ᱠᱷᱟᱱ, ᱟᱯᱮ ᱥᱟᱝ ᱪᱮᱞᱮᱧᱡᱽ ᱛᱟᱦᱮᱱᱟ, ᱟᱯᱮ ᱞᱤᱜᱟᱞᱤ ᱪᱤᱴᱷᱤ ᱥᱟᱠᱟᱢ ᱮᱢ ᱠᱟᱛᱮ ᱟᱯᱮ ᱡᱩᱫᱤ ᱟᱯᱮᱭᱟᱜ ᱟᱞᱚᱠᱤᱠ ᱠᱷᱚᱢᱚᱛᱟ ᱫᱮᱠᱷᱟᱣ ᱯᱮ ᱪᱚᱭ ᱠᱷᱟᱱ, ᱟᱯᱮ ᱚᱵᱚᱥᱥᱳᱭ ᱯᱮ ᱫᱮᱠᱷᱟᱣ ᱫᱟᱲᱮᱭᱟᱜᱼᱟ᱾ ᱟᱯᱮ ᱫᱮᱠᱷᱟᱣ ᱦᱚᱪᱚ ᱞᱮᱯᱮ, ᱟᱯᱮᱭᱟᱜ ᱦᱚᱸ ᱱᱚᱣᱟ ᱵᱷᱤᱰᱤᱭᱳ ᱜᱚᱴᱟ ᱫᱤᱥᱚᱢ ᱛᱟᱞᱟᱨᱮ ᱵᱷᱟᱭᱨᱟᱞᱟ᱾ ᱫᱤᱥᱚᱢ ᱴᱤᱵᱷᱤ, ᱥᱟᱶᱛᱟ ᱮᱵᱷᱮᱱ ᱯᱨᱮᱥ, ᱟᱞᱮᱨᱮᱱ ᱡᱟᱦᱟᱸ ᱯᱨᱮᱥ, ᱟᱞᱮ ᱥᱟᱞᱟᱜ ᱡᱟᱦᱟᱸ ᱪᱮᱱᱮᱞ ᱜᱮ ᱡᱳᱜᱟᱡᱳᱜᱽ ᱢᱮᱱᱟᱜᱼᱟ, ᱩᱱᱠᱩ ᱪᱮᱱᱮᱞ ᱢᱟᱫᱽᱫᱷᱚᱢ ᱛᱮᱜᱮ, ᱤᱭᱩᱴᱤᱭᱩᱵᱟᱨ ᱢᱟᱫᱽᱫᱷᱚᱢ ᱛᱮ ᱟᱯᱮ ᱦᱚᱸᱞᱮ ᱜᱚᱴᱟ ᱞᱮ ᱵᱷᱟᱭᱨᱟᱞ ᱯᱮᱭᱟ᱾ ᱟᱯᱮ ᱦᱚᱸᱯᱮ ᱧᱩᱛᱩᱢᱚᱜᱼᱟ ᱮᱵᱚᱝ ᱟᱯᱮ ᱠᱨᱳᱨᱯᱚᱛᱤ ᱯᱮ ᱵᱮᱱᱟᱜᱼᱟ, ᱫᱤᱱᱮ ᱫᱤᱱᱮ ᱟᱨᱚᱵᱯᱚᱛᱤ, ᱢᱤᱞᱤᱭᱚᱱᱯᱚᱛᱤ, ᱟᱨᱦᱚᱸ ᱪᱮᱫ ᱯᱚᱛᱤ ᱠᱚ ᱢᱮᱱᱟᱜᱼᱟ, ᱮᱠᱫᱚᱢ ᱯᱮ ᱵᱮᱱᱟᱜᱼᱟ᱾ ᱡᱩᱫᱤ ᱥᱟᱹᱨᱤᱜᱮ ᱟᱯᱮ ᱚᱡᱷᱟ ᱵᱟᱵᱟ ᱠᱚᱣᱟᱜ, ᱜᱩᱱᱤᱱ ᱠᱚᱣᱟᱜ, ᱥᱚᱠᱷᱟ ᱠᱚᱣᱟᱜ ᱟᱯᱮᱭᱟᱜ ᱡᱩᱫᱤ ᱱᱚᱝᱠᱟ ᱟᱞᱚᱠᱤᱠ ᱠᱷᱚᱢᱚᱛᱟ, ᱯᱟᱣᱟᱨ ᱛᱟᱦᱮᱱ ᱠᱷᱟᱱ, ᱛᱟᱦᱞᱮ ᱟᱯᱮ ᱫᱮ ᱞᱤᱜᱟᱞ ᱯᱚᱭᱮᱱᱴ ᱛᱮ ᱟᱯᱮ ᱵᱤᱜᱽᱜᱟᱱ ᱢᱚᱧᱪᱚ ᱛᱚᱨᱚᱯ ᱪᱤᱴᱷᱤᱭᱟᱭ ᱯᱮ, ᱨᱚᱵᱤᱱ ᱦᱮᱢᱵᱨᱚᱢ ᱜᱚᱢᱠᱮ ᱪᱤᱴᱷᱤᱭᱟᱭ ᱯᱮ, ᱛᱟᱨᱟᱥ ᱢᱩᱨᱢᱩ ᱜᱚᱢᱠᱮ ᱪᱤᱴᱷᱤᱭᱟᱭ ᱯᱮ, ᱥᱚᱧᱡᱚᱭ ᱦᱮᱢᱵᱨᱚᱢ ᱜᱚᱢᱠᱮ ᱪᱤᱴᱷᱤᱭᱟᱭ ᱯᱮ, ᱮᱱᱤ ᱡᱮ ᱠᱚᱴᱟ ᱜᱚᱢᱠᱮ ᱠᱚ ᱢᱮᱱᱟᱜ ᱠᱚ ᱛᱟᱞᱮᱭᱟ, ᱟᱯᱮ ᱡᱟᱦᱟᱸᱭ ᱜᱮ ᱢᱤᱫ ᱦᱚᱲ ᱪᱤᱴᱷᱤᱭᱟᱭ ᱯᱮ᱾ ᱞᱤᱜᱟᱞᱤ ᱯᱚᱭᱮᱱᱴ ᱦᱤᱥᱟᱹᱵ ᱛᱮ ᱦᱤᱡᱩᱜ ᱯᱮ, ᱞᱤᱜᱟᱞ ᱛᱚᱨᱚᱯ ᱛᱮ ᱦᱤᱡᱩᱜ ᱯᱮ, ᱟᱯᱮ ᱡᱩᱫᱤ ᱟᱯᱮᱭᱟᱜ ᱟᱞᱳᱠᱤᱠ ᱠᱷᱚᱢᱚᱛᱟ ᱫᱮᱠᱷᱟᱣ ᱥᱟᱱᱟ ᱯᱮ ᱠᱷᱟᱱ, ᱟᱯᱮ ᱦᱤᱡᱩᱜ ᱯᱮ, ᱟᱞᱮ ᱪᱮᱞᱮᱧᱡᱽ ᱞᱮ ᱮᱠᱥᱮᱯᱴᱟ, ᱮᱵᱚᱝ ᱟᱯᱮ ᱞᱟᱹᱜᱤᱫ ᱛᱮ ᱟᱞᱮᱭᱟᱜ ᱡᱟᱦᱟᱸ 50 ᱞᱟᱠᱷ ᱤᱱᱟᱢ ᱫᱚᱦᱚ ᱢᱮᱱᱟᱜᱼᱟ, ᱚᱱᱟ ᱤᱱᱟᱢ ᱦᱚᱸ ᱟᱯᱮ ᱞᱮ ᱮᱢᱟ ᱯᱮᱭᱟ᱾ ᱢᱮᱱᱠᱷᱟᱱ ᱟᱞᱮ ᱛᱚ ᱪᱮᱞᱮᱧᱡᱽ ᱞᱮ ᱮᱢᱟ ᱯᱮ ᱠᱟᱱᱟ, ᱟᱞᱮ ᱪᱮᱞᱮᱧᱡᱽ ᱞᱮ ᱫᱚᱦᱚᱭᱮᱫᱟ, ᱟᱞᱮ ᱪᱮᱞᱮᱧᱡᱽ ᱞᱮ ᱮᱢᱚᱜ ᱠᱟᱱᱟ, ᱢᱮᱱᱠᱷᱟᱱ ᱱᱚᱝᱠᱟᱱ ᱡᱟᱦᱟᱸᱭᱟᱜ ᱟᱞᱳᱠᱤᱠ ᱠᱷᱚᱢᱚᱛᱟ ᱢᱮᱱᱟᱜᱼᱟ, ᱚᱱᱠᱟᱱ ᱚᱡᱷᱟ ᱵᱟᱵᱟ, ᱚᱱᱠᱟᱱ ᱜᱩᱱᱤᱱ ᱦᱚᱲ ᱠᱚ ᱩᱠᱩᱨᱤᱡ ᱟᱞᱮᱭᱟᱜ ᱪᱮᱞᱮᱧᱡᱽ ᱫᱚ ᱵᱟᱠᱚ ᱮᱠᱥᱮᱯᱴ ᱮᱫᱟ᱾ ᱩᱱᱠᱩ ᱫᱚ ᱦᱮᱡ ᱢᱟ ᱵᱟᱠᱚ ᱦᱮᱡ ᱞᱟᱹᱜᱤᱫᱚᱜ ᱠᱟᱱᱟ᱾ ᱦᱮᱸ ᱡᱮ ᱛᱮᱦᱮᱧ ᱱᱟᱜᱤ ᱥᱚᱨᱮᱱ, ᱱᱟᱜᱤ ᱥᱚᱨᱮᱱ, ᱚᱡᱷᱟ ᱟᱭᱳ ᱦᱚᱲ ᱱᱟᱜᱤ ᱥᱚᱨᱮᱱ, ᱩᱱᱤ ᱢᱟ ᱤᱭᱩᱴᱤᱭᱩᱵᱟᱨ ᱜᱮ ᱵᱟᱭ ᱵᱚᱞᱚ ᱦᱚᱪᱚ ᱟᱠᱚ ᱠᱟᱱᱟ ᱚᱱᱟ ᱡᱟᱭᱜᱟ ᱨᱮ᱾ ᱪᱮᱫᱟᱜ ᱟᱞᱳᱠᱤᱠ ᱠᱷᱚᱢᱚᱛᱟ ᱮᱠᱥᱯᱳᱡᱚᱜ ᱠᱟᱱᱟ, ᱫᱚ ᱵᱷᱟᱜᱮ ᱠᱟᱛᱷᱟ ᱜᱮᱛᱚ᱾ ᱫᱤᱥᱚᱢ ᱦᱚᱲ ᱠᱚ ᱧᱮᱞᱟ ᱟᱞᱳᱠᱤᱠ ᱠᱷᱚᱢᱚᱛᱟ, ᱟᱹᱰᱤ ᱱᱟᱜᱤ ᱥᱚᱨᱮᱱᱟᱜ ᱟᱞᱳᱠᱤᱠ ᱠᱷᱚᱢᱚᱛᱟ ᱢᱮᱱᱟᱜᱼᱟ, ᱩᱱᱤ ᱢᱟ ᱢᱤᱞᱤᱭᱚᱱ ᱯᱚᱛᱤ ᱟᱨᱚᱵ ᱯᱚᱛᱤ ᱵᱮᱱᱟᱜᱼᱟᱭ ᱨᱟᱛᱟᱨᱟᱛᱤ᱾ ᱛᱟᱦᱞᱮ ᱩᱱᱤ ᱪᱮᱫᱟᱜ ᱚᱸᱰᱮ ᱤᱭᱩᱴᱤᱭᱩᱵᱟᱨᱮ ᱵᱟᱫᱷᱟᱭᱮᱫ ᱠᱚᱣᱟᱭ? ᱪᱮᱫ ᱫᱳᱥ ᱚᱸᱰᱮ ᱤᱭᱩᱴᱤᱭᱩᱵᱟᱨ ᱵᱚᱞᱚ ᱛᱮᱫᱚ ᱪᱤᱠᱟᱹ ᱠᱟᱱᱟ? ᱤᱭᱩᱴᱤᱭᱩᱵᱟᱨ ᱪᱟᱞᱟᱜᱼᱟᱭ, ᱨᱩᱜᱤ ᱠᱚ, ᱯᱮᱥᱮᱱᱴ ᱠᱚ ᱡᱟᱦᱟᱸᱭ ᱠᱚ ᱪᱟᱞᱟᱜ ᱠᱟᱱᱟ, ᱩᱱᱠᱩ ᱠᱩᱞᱤ ᱠᱚᱣᱟᱭ ᱢᱤᱫ ᱵᱟᱨ ᱠᱟᱛᱷᱟ ᱡᱮ, "ᱦᱮᱸ, ᱱᱚᱰᱮ ᱥᱟᱹᱨᱤᱜᱮ ᱦᱮᱡ ᱠᱟᱛᱮ ᱯᱮ ᱵᱩᱜᱤᱜ ᱠᱟᱱᱟ ᱥᱮ ᱵᱟᱝ? ᱪᱮᱫ ᱯᱷᱚᱞ ᱯᱮ ᱧᱟᱢ ᱮᱫᱟ?" ᱱᱟᱜᱤ ᱥᱚᱨᱮᱱ ᱥᱟᱶᱛᱮ ᱠᱟᱛᱷᱟ ᱦᱩᱭᱩᱜ ᱛᱟᱠᱚᱣᱟ, ᱩᱱᱠᱩᱣᱟᱜ ᱪᱮᱫ ᱟᱞᱳᱠᱤᱠ ᱠᱷᱚᱢᱚᱛᱟ ᱢᱮᱱᱟᱜᱼᱟ? ᱤᱭᱩᱴᱤᱭᱩᱵᱟᱨᱟᱜ ᱠᱩᱠᱞᱤ ᱛᱚ ᱱᱟᱱᱟ ᱦᱩᱱᱟᱹᱨ ᱛᱟᱦᱮᱱ ᱜᱮᱭᱟ᱾ ᱛᱟ ᱚᱱᱟ ᱠᱩᱠᱞᱤ ᱨᱮᱱᱟᱜ ᱛᱮᱞᱟ ᱠᱚ ᱮᱢ ᱵᱤᱱ, ᱛᱟᱦᱞᱮ ᱠᱷᱟᱱ ᱜᱮ ᱦᱩᱭᱩᱜᱼᱟ᱾ ᱢᱮᱱᱠᱷᱟᱱ ᱚᱸᱰᱮ ᱤᱭᱩᱴᱤᱭᱩᱵᱟᱨ ᱜᱮ ᱵᱟᱠᱚ ᱵᱚᱞᱚ ᱦᱚᱪᱚ ᱟᱠᱚ ᱠᱟᱱᱟ᱾ ᱟᱨ ᱡᱟᱦᱟᱸ ᱞᱮᱠᱟ ᱛᱮᱠᱚ ᱢᱟ ᱵᱚᱞᱚ ᱦᱚᱪᱚ ᱟᱠᱚ ᱠᱟᱱᱟ, ᱠᱟᱹᱴᱤᱡ ᱢᱤᱫ ᱵᱟᱨ ᱢᱮᱱ ᱠᱟᱛᱮ ᱪᱚᱞᱚ᱾ ᱛᱟᱦᱞᱮ ᱵᱟᱵᱟ ᱠᱚᱣᱟᱜ ᱥᱮ ᱩᱡᱷᱤᱱ ᱜᱚᱱᱟᱱ ᱠᱚᱣᱟᱜ ᱡᱩᱫᱤ ᱯᱨᱚᱠᱨᱤᱛᱤ ᱟᱞᱳᱠᱤᱠ ᱠᱷᱚᱢᱚᱛᱟ ᱛᱟᱦᱮᱱ ᱠᱷᱟᱱ, ᱳᱭᱥᱚᱨᱤᱠ ᱠᱷᱚᱢᱚᱛᱟ ᱛᱟᱦᱮᱱ ᱠᱷᱟᱱ, ᱟᱞᱮᱭᱟᱜ ᱪᱮᱞᱮᱧᱡᱽ ᱠᱚ ᱮᱠᱥᱮᱯᱴ ᱢᱟ᱾ ᱟᱞᱮ ᱪᱮᱞᱮᱧᱡᱽ ᱞᱮ ᱮᱢᱚᱜ ᱠᱟᱱᱟ᱾ ᱟᱨ ᱵᱟᱝᱠᱷᱟᱱ ᱡᱟᱦᱟᱸᱭ ᱜᱚᱝᱠᱮ ᱱᱚᱝᱠᱟᱭ ᱢᱮᱱᱫᱟᱭ ᱡᱮ ᱵᱟᱞᱮ ᱮᱠᱥᱯᱳᱡᱽ ᱫᱟᱲᱮᱭᱟᱠᱚ ᱠᱟᱱᱟ, ᱚᱡᱷᱟ ᱵᱟᱵᱟ ᱥᱚᱠᱷᱟ ᱠᱚᱣᱟᱜ ᱠᱷᱚᱢᱚᱛᱟ ᱢᱮᱱᱟᱜᱼᱟ, ᱛᱟᱦᱞᱮ ᱟᱹᱵᱤᱱ ᱛᱚᱨᱚᱯ ᱠᱷᱚᱱ ᱚᱱᱟ ᱠᱟᱹᱢᱤ ᱦᱚᱨᱟ ᱥᱟᱯᱲᱟᱣ ᱵᱤᱱ ᱮᱵᱚᱝ ᱞᱤᱜᱟᱞ ᱯᱚᱭᱮᱱᱴ ᱛᱮ ᱟᱹᱵᱤᱱ ᱚᱱᱟ ᱠᱚ ᱥᱟᱯᱲᱟᱣ ᱵᱤᱱ, ᱞᱤᱜᱟᱞ ᱰᱚᱠᱩᱢᱮᱱᱴᱥ ᱢᱟᱫᱽᱫᱷᱚᱢ ᱛᱮ, ᱞᱤᱜᱟᱞ ᱰᱚᱠᱩᱢᱮᱱᱴᱥ ᱢᱟᱫᱽᱫᱷᱚᱢ ᱛᱮ ᱚᱱᱟ ᱠᱟᱹᱢᱤ ᱠᱚ ᱥᱟᱵ ᱠᱟᱛᱮ ᱟᱹᱵᱤᱱ ᱴᱷᱟᱶ ᱜᱚᱴᱟᱭ ᱵᱤᱱ, ᱟᱞᱮ ᱞᱮ ᱥᱮᱱᱚᱜᱼᱟ᱾ ᱟᱹᱵᱤᱱᱟᱜ ᱯᱨᱚᱥᱟᱥᱚᱱ, ᱯᱩᱞᱤᱥ ᱯᱨᱚᱴᱮᱠᱥᱚᱱ, ᱚᱸᱰᱮ ᱡᱮᱱᱚ ᱠᱳᱭ ᱫᱟᱞ ᱛᱟᱯᱟᱢ, ᱠᱳᱭ ᱠᱟᱹᱭᱡᱟᱹ ᱠᱷᱟᱹᱯᱟᱹᱨᱤ ᱥᱮ ᱠᱳᱱᱳ ᱨᱚᱠᱚᱢ ᱦᱟᱱᱟᱦᱟᱱᱤ ᱥᱮ ᱡᱤᱣᱤ ᱱᱟᱥᱟᱣ ᱠᱟᱹᱢᱤ ᱵᱟᱝ ᱦᱩᱭᱩᱜ ᱢᱟ, ᱚᱱᱠᱟᱱᱟᱜ ᱟᱹᱵᱤᱱ ᱱᱩᱠᱤᱱ ᱵᱟᱯᱤ ᱜᱚᱝᱠᱮ ᱥᱟᱞᱟᱜ ᱠᱟᱹᱴᱤᱡ ᱠᱟᱛᱷᱟ, I want to tell you. ᱟᱪᱪᱷᱟ, ᱩᱱᱤ ᱵᱟᱯᱤ ᱪᱮᱫ ᱪᱚ ᱨᱚᱲ ᱥᱟᱱᱟᱭᱮ ᱠᱟᱱᱟ, ᱠᱟᱹᱴᱤᱡ ᱵᱚ ᱨᱚᱲ ᱦᱚᱪᱚ ᱧᱚᱜᱮ ᱢᱟ᱾ ᱵᱟᱯᱤ ᱜᱚᱝᱠᱮ ᱦᱮᱡ ᱟᱠᱟᱱᱟᱭ? ᱦᱮᱡ ᱟᱠᱟᱱᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱢᱟ ᱟᱹᱞᱤᱧᱟᱜ ᱠᱟᱛᱷᱟ ᱫᱚ ᱱᱚᱰᱮ ᱞᱤᱧ ᱛᱷᱟᱠᱮᱫ ᱫᱟ, ᱯᱚᱨᱮ ᱨᱚᱲ ᱦᱩᱭᱩᱜᱼᱟ᱾ ᱵᱟᱯᱤ ᱜᱚᱢᱠᱮ, ᱟᱹᱵᱤᱱ ᱱᱚᱣᱟ ᱥᱴᱨᱤᱢ ᱨᱮ ᱟᱹᱰᱤ ᱥᱟᱭ ᱥᱟᱭ ᱥᱟᱨᱦᱟᱣ ᱟᱨ ᱥᱟᱹᱜᱩᱱ ᱫᱟᱨᱟᱢ᱾ ᱟᱫᱚ ᱵᱟᱹᱵᱩ ᱥᱚᱧᱡᱚᱭ ᱜᱚᱢᱠᱮ, ᱢᱟ ᱟᱵᱚᱱᱤᱡ ᱵᱟᱯᱤ ᱜᱚᱢᱠᱮ ᱦᱮᱡ ᱟᱠᱟᱱᱟᱭ, ᱪᱮᱫ ᱠᱚ ᱢᱮᱱ ᱥᱟᱱᱟᱭᱮ ᱠᱟᱱᱟ ᱠᱚᱭ ᱞᱟᱹᱭ ᱛᱟᱵᱚᱱ ᱵᱤᱱ, ᱟᱹᱵᱤᱱᱟᱜ ᱩᱯᱨᱩᱢ ᱠᱚ ᱮᱢ ᱵᱤᱱ᱾ ᱡᱚᱦᱟᱨ ᱜᱮ ᱟᱨ ᱥᱟᱹᱜᱩᱱ ᱫᱟᱨᱟᱢ᱾ ᱦᱮᱞᱳ᱾ ᱦᱮᱞᱳ᱾ ᱦᱳᱭ, ᱵᱟᱯᱤ ᱦᱟᱸᱥᱫᱟ ᱜᱚᱢᱠᱮ, ᱡᱚᱦᱟᱨ ᱜᱮ ᱟᱨ ᱥᱟᱹᱜᱩᱱ ᱫᱟᱨᱟᱢ ᱢᱮᱱᱟᱜᱼᱟ᱾ ᱟᱸᱡᱚᱢᱚᱜ ᱠᱟᱱᱟ ᱥᱮ ᱵᱟᱝ? ᱟᱸᱡᱚᱢᱚᱜ ᱠᱟᱱᱟ? ᱦᱳᱭ, ᱦᱳᱭ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱸᱡᱚᱢᱚᱜ ᱠᱟᱱᱟ, ᱞᱟᱹᱭ ᱵᱤᱱ᱾ ᱟᱸᱡᱚᱢᱚᱜ ᱠᱟᱱᱟ? ᱦᱳᱭ ᱜᱚᱢᱠᱮ, ᱟᱸᱡᱚᱢᱚᱜ ᱠᱟᱱᱟ᱾ ᱦᱳᱭ, ᱦᱳᱭ, ᱟᱸᱡᱚᱢᱚᱜ ᱠᱟᱱᱟ᱾ ᱡᱚᱦᱟᱨ ᱜᱮ, ᱨᱚᱵᱤᱱ ᱦᱮᱢᱵᱨᱚᱢ ᱜᱚᱢᱠᱮ᱾ ᱨᱚᱵᱤᱱ ᱵᱟᱹᱵᱩ᱾ ᱦᱳᱭ, ᱦᱳᱭ, ᱡᱚᱦᱟᱨ ᱜᱮ ᱫᱟᱫᱟ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱟᱹᱰᱤ ᱫᱤᱱ, ᱟᱪᱪᱷᱟ᱾ ᱟᱹᱰᱤ ᱫᱤᱱ ᱯᱚᱨᱮ᱾ ᱚᱥᱩᱵᱤᱫᱷᱟ, ᱠᱚᱱᱴᱟᱠᱴ, ᱚᱱᱟ ᱫᱚ ᱠᱷᱩᱵ ᱠᱷᱟᱨᱟᱯ ᱵᱩᱡᱷᱟᱹᱣ ᱮᱱᱟ᱾ ᱟᱹᱰᱤ ᱠᱷᱟᱨᱟᱯ ᱮᱱᱟ, ᱦᱮᱸ, ᱢᱟᱥᱴᱟᱨ ᱨᱮ᱾ ᱟᱵᱤᱱᱟᱜ ᱠᱚᱱᱴᱟᱠᱴ ᱱᱟᱢᱵᱟᱨ ᱟᱹᱞᱤᱧ ᱴᱷᱮᱱ ᱠᱷᱚᱱ ᱰᱤᱞᱤᱴ ᱮᱱᱟ ᱟᱨᱠᱤ᱾ ᱪᱮᱫ ᱞᱮᱠᱟ ᱢᱮᱱᱟᱜ ᱵᱤᱱᱟ ᱨᱚᱵᱤᱱ ᱜᱚᱢᱠᱮ? ᱦᱮᱸ, ᱱᱟᱯᱟᱭ ᱜᱮ, ᱱᱟᱯᱟᱭ ᱜᱮ, ᱱᱟᱯᱟᱭ ᱜᱮ᱾ ᱦᱮᱞᱳ᱾ ᱟᱪᱪᱷᱟ, ᱟᱪᱪᱷᱟ, ᱵᱟᱯᱤ, ᱱᱟᱯᱟᱭ ᱜᱮ᱾ ᱦᱮᱸ, ᱱᱟᱯᱟᱭ ᱜᱮ ᱜᱚᱢᱠᱮ᱾ ᱟᱵᱤᱱᱟᱜ ᱥᱯᱳᱪ, ᱦᱮᱸ, ᱟᱵᱤᱱᱟᱜ ᱥᱯᱳᱪ ᱧᱮᱞ ᱫᱟᱞᱤᱧ᱾ ᱵᱟᱯᱤ ᱦᱟᱸᱥᱫᱟ ᱜᱚᱢᱠᱮ᱾ ᱦᱮᱸ᱾ ᱦᱮᱞᱳ᱾ ᱵᱟᱯᱤ ᱦᱟᱸᱥᱫᱟ ᱜᱚᱢᱠᱮ᱾ ᱟᱪᱪᱷᱟ, ᱵᱟᱯᱤ ᱦᱟᱸᱥᱫᱟ ᱜᱚᱢᱠᱮ, ᱟᱸᱡᱚᱢ ᱧᱟᱢ ᱫᱟᱵᱮᱱ? ᱟᱪᱪᱷᱟ, ᱢᱮᱱᱫᱟᱞᱤᱧ, ᱟᱵᱮᱱᱟᱜ ᱱᱟᱥᱮᱱᱟᱜ ᱩᱯᱨᱩᱢ ᱱᱟᱥᱮᱱᱟᱜ ᱞᱟᱹᱭ ᱥᱚᱫᱚᱨ ᱞᱮᱠᱷᱟᱱ ᱱᱟᱯᱟᱭ ᱦᱩᱭ ᱠᱚᱜᱼᱟ᱾ ᱟᱹᱞᱤᱧ ᱫᱚ ᱵᱟᱯᱤ ᱦᱟᱸᱥᱫᱟ᱾ ᱦᱮᱞᱳ, ᱟᱸᱡᱚᱢᱚᱜ ᱠᱟᱱᱟ? ᱦᱳᱭ, ᱦᱳᱭ, ᱟᱸᱡᱚᱢᱚᱜ ᱠᱟᱱᱟ᱾ ᱦᱮᱸ, ᱦᱮᱸ, ᱦᱮᱞᱳ᱾ ᱦᱮᱸ, ᱵᱟᱯᱤ ᱦᱟᱸᱥᱫᱟ ᱜᱚᱢᱠᱮ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱢ ᱨᱚᱲ ᱛᱟᱵᱚ ᱢᱮ, ᱟᱢᱟᱜ ᱯᱩᱨᱟᱹ ᱮᱰᱨᱮᱥ, ᱩᱯᱨᱩᱢ ᱞᱟᱹᱭ ᱥᱚᱫᱚᱨ ᱛᱟᱵᱚᱱ ᱢᱮ᱾ ᱵᱟᱯᱤ ᱦᱟᱸᱥᱫᱟ, ᱵᱷᱤᱞᱮᱡᱽ ᱥᱟᱞᱵᱚᱱᱤ, ᱯᱚᱥᱪᱤᱢ ᱢᱮᱫᱽᱱᱟᱯᱩᱨ᱾ ᱟᱸᱡᱚᱢᱚᱜ ᱠᱟᱱᱟ? ᱱᱤᱭᱟᱹ ᱠᱟᱹᱴᱤᱡ ᱥᱞᱳᱜ ᱠᱟᱱᱟ ᱦᱚᱭᱛᱚ, ᱦᱚᱭᱛᱚ ᱦᱟᱞᱠᱟ᱾ ᱟᱸᱡᱚᱢᱚᱜ ᱠᱟᱱᱟ, ᱟᱸᱡᱚᱢᱚᱜ ᱠᱟᱱᱟ, ᱵᱮᱥ ᱟᱸᱡᱚᱢᱚᱜ ᱠᱟᱱᱟ᱾ ᱠᱟᱛᱷᱟ ᱠᱚ ᱫᱚᱦᱚ ᱤᱫᱤ ᱵᱤᱱ᱾ ᱟᱹᱞᱤᱧᱟᱜ ᱫᱚ ᱚᱲᱟᱜ ᱦᱩᱭᱩᱜ ᱠᱟᱱᱟ ᱞᱮᱠᱟᱱᱟᱜ ᱠᱟᱛᱷᱟ ᱠᱚ? ᱯᱚᱥᱪᱤᱢ ᱢᱮᱫᱤᱱᱟᱯᱩᱨ᱾ ᱞᱟᱦᱟᱛᱮ ᱰᱤᱵᱮᱴ ᱦᱩᱭ ᱞᱮᱱᱟ ᱨᱚᱵᱤᱱ ᱥᱟᱞᱟᱜ, ᱨᱚᱵᱤᱱ ᱜᱚᱢᱠᱮ ᱥᱟᱞᱟᱜ᱾ ᱢᱚᱱᱚᱱ ᱥᱟᱞᱟᱜ ᱦᱚᱸ ᱰᱤᱵᱮᱴ ᱦᱩᱭ ᱵᱟᱲᱟ ᱟᱠᱟᱱᱟ ᱵᱩᱜᱤ ᱵᱟᱹᱲᱤᱡ, ᱵᱟᱲᱟᱭ ᱠᱤ᱾ ᱛᱚ ᱟᱹᱞᱤᱧᱟᱜ ᱠᱚᱱᱴᱟᱠᱴ ᱱᱟᱢᱵᱟᱨ ᱩᱱᱤ ᱥᱟᱞᱟᱜ ᱠᱟᱹᱴᱤᱡ ᱢᱩᱪᱷᱟᱹᱣ ᱞᱮᱱᱟ ᱢᱟᱡᱷᱠᱷᱟᱱ ᱨᱮ, ᱳᱭ ᱱᱤᱥᱪᱚᱭ 5-6 ᱢᱟᱥ ᱦᱩᱭᱩᱜ ᱠᱟᱱᱟ᱾ ᱛᱚ ᱟᱹᱞᱤᱧᱟᱜ ᱚᱱᱟ ᱠᱩᱥᱤᱧ ᱵᱩᱡᱷᱟᱹᱣ ᱠᱟᱫᱟ ᱡᱮ ᱨᱚᱵᱤᱱ ᱦᱮᱢᱵᱨᱚᱢ ᱜᱚᱢᱠᱮ ᱢᱤᱫᱴᱟᱝ, ᱢᱟᱱᱮ ᱢᱤᱫᱴᱟᱝ ᱟᱸᱫᱷᱟ ᱯᱟᱹᱛᱭᱟᱹᱣ ᱮᱠᱥᱯᱳᱡᱽ ᱞᱮᱫᱟᱭ, ᱚᱱᱟ ᱠᱷᱩᱵ ᱟᱹᱞᱤᱧ ᱵᱷᱟᱜᱮ ᱞᱤᱧ ᱵᱩᱡᱷᱟᱹᱣ ᱠᱟᱫᱟ᱾ ᱚᱱᱟ ᱠᱷᱟᱹᱛᱤᱨ ᱛᱮ ᱟᱹᱞᱤᱧ ᱛᱮᱦᱮᱧ ᱮᱠᱥᱴᱨᱤᱢ ᱦᱮᱡ ᱞᱮᱱᱟᱞᱤᱧ, ᱮᱠᱥᱴᱨᱤᱢ ᱨᱮ ᱫᱷᱚᱱᱭᱚᱵᱟᱫ ᱮᱢ ᱠᱷᱟᱹᱛᱤᱨ, ᱫᱷᱚᱱᱭᱚᱵᱟᱫ ᱮᱢ ᱠᱷᱟᱹᱛᱤᱨ᱾ ᱛᱚ ᱱᱚᱝᱠᱟᱱᱟᱜ ᱟᱹᱵᱤᱱ ᱮᱠᱥᱯᱳᱡᱽ ᱵᱷᱤᱰᱤᱭᱳ ᱱᱚᱣᱟ ᱡᱟᱦᱟᱸ ᱢᱚᱫᱚᱱ ᱡᱟᱦᱟᱸ ᱵᱚ ᱮᱠᱥᱯᱳᱡᱽ ᱠᱮᱫᱮᱭᱟ, ᱟᱹᱰᱤ ᱢᱟᱨᱟᱝ ᱚᱡᱷᱟ, ᱱᱚᱢᱵᱚᱨ 1 ᱛᱟᱱᱛᱨᱤᱠ ᱢᱮᱱᱮᱫ ᱛᱟᱦᱮᱸᱫ, ᱩᱱᱤ ᱵᱚ ᱮᱠᱥᱯᱳᱡᱽ ᱠᱮᱫᱮᱭᱟ᱾ ᱛᱚ ᱟᱹᱵᱤᱱ ᱱᱚᱣᱟ ᱨᱮ ᱟᱹᱵᱤᱱ ᱢᱟᱱᱮ ᱠᱩᱥᱤ ᱵᱤᱱ ᱵᱩᱡᱷᱟᱹᱣ ᱠᱟᱜᱼᱟ, ᱢᱟᱱᱮ ᱱᱚᱝᱠᱟ ᱜᱮ ᱮᱠᱥᱯᱳᱡᱽ ᱦᱩᱭᱩᱜᱼᱟ ᱢᱮᱱᱛᱮ ᱥᱮ? ᱮᱠᱫᱚᱢ, ᱮᱠᱫᱚᱢ ᱠᱩᱥᱤ, ᱮᱠᱫᱚᱢ, ᱮᱠᱫᱚᱢ ᱠᱩᱥᱤ᱾ ᱵᱟᱥᱛᱚᱵ ᱨᱤᱭᱮᱞ ᱠᱩᱥᱤ ᱵᱩᱡᱷᱟᱹᱣ ᱫᱟᱞᱤᱧ᱾ ᱚᱱᱟ ᱠᱷᱟᱹᱛᱤᱨ ᱛᱮ ᱟᱹᱞᱤᱧ ᱮᱱᱟᱝ ᱠᱷᱚᱱ ᱞᱤᱧ ᱴᱨᱟᱭ ᱫᱟ, ᱪᱤᱠᱟᱹ ᱛᱮᱞᱤᱧ ᱚᱸᱰᱮ ᱞᱤᱧ ᱵᱚᱞᱚᱱᱟ ᱮᱠᱥᱴᱨᱤᱢ ᱨᱮ, ᱴᱷᱤᱠ ᱟᱪᱷᱮ? ᱚᱸᱰᱮ ᱴᱨᱟᱭ ᱫᱟᱞᱤᱧ, ᱚᱱᱟ ᱠᱷᱟᱹᱛᱤᱨ ᱛᱮ ᱟᱹᱞᱤᱧ ᱵᱚᱞᱚᱭᱮᱱᱟ᱾ ᱵᱷᱟᱜᱮ, ᱫᱷᱚᱱᱭᱚᱵᱟᱫ᱾ ᱚᱠᱚᱭ ᱢᱮᱱᱟᱜ SH ᱴᱚᱠᱥ, ᱚᱸᱰᱮ ᱟᱹᱞᱤᱧ ᱫᱷᱚᱱᱭᱚᱵᱟᱫ ᱞᱤᱧ ᱮᱢᱟᱭ ᱠᱟᱱᱟ᱾ ᱠᱷᱩᱵ ᱵᱷᱟᱜᱮ ᱵᱮᱯᱟᱨ᱾ ᱛᱚ ᱨᱚᱵᱤᱱ ᱜᱚᱢᱠᱮ ᱡᱟ ᱠᱚᱨᱟᱣ ᱠᱟᱫᱟᱭ, ᱚᱱᱟ ᱫᱚ ᱠᱷᱩᱵ ᱨᱤᱭᱮᱞ ᱞᱟᱭᱤᱯᱷ ᱨᱮ ᱵᱷᱟᱜᱮ ᱡᱤᱱᱤᱥ᱾ ᱟᱸᱫᱷᱟ ᱯᱟᱹᱛᱭᱟᱹᱣ ᱨᱮ ᱦᱚᱲ ᱵᱟᱠᱚ ᱛᱟᱦᱮᱱ ᱢᱟ, ᱱᱚᱣᱟ ᱚᱵᱚᱥᱥᱳᱭ ᱵᱷᱟᱜᱮ ᱠᱟᱛᱷᱟ᱾ ᱱᱚᱣᱟ ᱠᱷᱟᱹᱛᱤᱨ ᱫᱷᱚᱱᱭᱚᱵᱟᱫ ᱮᱢ ᱠᱟᱛᱮ ᱟᱹᱞᱤᱧ ᱞᱤᱧ ᱵᱚᱞᱚᱭᱮᱱᱟ ᱥᱴᱩᱰᱤᱭᱳ ᱨᱮ᱾ ᱚᱱᱟ ᱠᱷᱟᱹᱛᱤᱨ ᱵᱚᱞᱚ ᱞᱮᱱᱟᱞᱤᱧ, ᱥᱚᱢᱚᱥᱥᱟ ᱵᱟᱝ ᱠᱟᱱᱟ᱾ ᱛᱚ ᱟᱹᱰᱤ ᱱᱟᱯᱟᱭ ᱜᱮ, ᱱᱚᱝᱠᱟᱱᱟᱜ ᱠᱟᱹᱢᱤ ᱨᱮ ᱟᱹᱵᱤᱱ ᱦᱚᱸ ᱟᱞᱮ ᱥᱟᱶᱛᱮ ᱡᱚᱲᱟᱜ ᱵᱤᱱ, ᱡᱚᱯᱲᱟᱜ ᱵᱤᱱ᱾ ᱟᱨ ᱱᱚᱝᱠᱟᱱᱟᱜ ᱡᱟᱦᱟᱸ ᱠᱚᱨᱮ ᱜᱮ ᱟᱵᱚ ᱥᱚᱢᱟᱡᱽ ᱨᱮ ᱢᱮᱱᱟᱜ ᱠᱚᱣᱟ ᱱᱚᱝᱠᱟᱱ ᱚᱡᱷᱟ ᱠᱚᱦᱚᱸ, ᱟᱠᱚ ᱥᱟᱞᱟᱜ ᱦᱚᱸ ᱱᱚᱝᱠᱟ ᱜᱮ, ᱢᱟᱱᱮ ᱟᱞᱚᱠᱤᱠ ᱫᱟᱲᱮ ᱡᱩᱫᱤ ᱠᱚ ᱢᱮᱱᱮᱫ ᱜᱮᱭᱟ ᱠᱚ, ᱛᱚ ᱩᱱᱠᱩ ᱦᱚᱸᱵᱚ ᱮᱠᱥᱯᱳᱡᱽ ᱠᱚᱢᱟ᱾ ᱪᱮᱫᱟᱜ ᱥᱮ ᱱᱤᱛᱚᱜ ᱡᱟᱦᱟᱸ ᱞᱮᱠᱟ ᱱᱩᱭ ᱮᱠᱥᱯᱳᱡᱽ ᱮᱱᱟᱭ, ᱛᱚ ᱱᱩᱭ ᱯᱟᱹᱪᱷᱞᱟᱹ ᱨᱮ ᱡᱟᱦᱟᱸ ᱛᱤᱱᱟᱹᱜ ᱦᱚᱲ ᱠᱚ ᱪᱟᱞᱟᱜ ᱠᱟᱱ ᱛᱟᱦᱮᱸᱫ ᱵᱤᱥᱣᱟᱥ ᱤᱫᱤ ᱠᱟᱛᱮ ᱡᱮ ᱤᱧ ᱫᱚ ᱱᱟᱜ ᱤᱧ ᱱᱟᱯᱟᱭᱚᱜᱼᱟ, ᱪᱮᱫ ᱠᱷᱟᱹᱛᱤᱨ? ᱪᱮᱫᱟᱜ ᱥᱮ ᱟᱡ ᱴᱷᱮᱱ ᱢᱤᱫᱴᱤᱡ ᱟᱞᱚᱠᱤᱠ ᱪᱚᱢᱚᱛᱠᱟᱨ ᱫᱟᱲᱮ ᱢᱮᱱᱟᱜᱼᱟ, ᱵᱚᱸᱜᱟ ᱠᱚᱣᱟᱜ ᱫᱟᱲᱮ ᱢᱮᱱᱟᱜᱼᱟ, ᱚᱱᱟ ᱠᱷᱟᱹᱛᱤᱨ ᱤᱧᱤᱧ ᱪᱟᱞᱟᱜ ᱠᱟᱱᱟ᱾ ᱛᱚ ᱱᱚᱝᱠᱟᱱ ᱦᱚᱲ ᱡᱟᱦᱟᱸ ᱛᱤᱱᱟᱹᱜ ᱠᱚ ᱪᱟᱞᱟᱜ ᱠᱟᱱᱟ ᱟᱡ ᱴᱷᱮᱱ, ᱛᱚ ᱩᱱᱠᱩ ᱦᱚᱸᱠᱚ ᱵᱟᱧᱪᱟᱣ ᱮᱱᱟ ᱱᱟᱦᱟᱜ, ᱵᱟᱠᱚ ᱪᱟᱞᱟᱜᱼᱟ ᱚᱸᱰᱮ ᱫᱚ᱾ ᱪᱮᱫᱟᱜ ᱥᱮ ᱱᱩᱭ ᱴᱷᱮᱱ ᱟᱞᱚᱠᱤᱠ ᱫᱟᱲᱮ, ᱪᱚᱢᱚᱛᱠᱟᱨ ᱫᱟᱲᱮ ᱵᱟᱹᱱᱩᱜᱼᱟ᱾ ᱚᱸᱰᱮ ᱫᱚ ᱪᱮᱫᱟᱜ ᱴᱟᱭᱤᱢᱤᱧ ᱵᱮᱨᱵᱟᱫᱟ, ᱴᱟᱠᱟ ᱯᱩᱭᱥᱟᱹᱧ ᱵᱮᱨᱵᱟᱫᱟ? ᱚᱸᱰᱮ ᱠᱷᱚᱱᱟᱜ ᱦᱚᱲ ᱠᱚ ᱵᱟᱧᱪᱟᱣ ᱮᱱᱟ ᱱᱟᱦᱟᱜ᱾ ᱱᱚᱣᱟ ᱜᱮ ᱟᱵᱚᱣᱟᱜ ᱠᱟᱹᱢᱤ ᱠᱟᱱᱟ᱾ ᱚᱸᱰᱮ ᱵᱟᱝ ᱪᱟᱞᱟᱣ ᱠᱟᱛᱮ ᱟᱵᱚ ᱦᱩᱭᱩᱜ ᱠᱟᱱᱟ᱾ ᱟᱵᱚ ᱥᱚᱢᱟᱡᱽ ᱨᱮ, ᱦᱮᱸ, ᱠᱤᱪᱷᱩ ᱦᱚᱲ ᱢᱮᱱᱟᱜ ᱠᱚᱣᱟ, ᱪᱮᱫ ᱢᱮᱱᱟᱜ ᱠᱚᱣᱟ? ᱟᱵᱚ ᱦᱚᱭᱛᱳ ᱥᱟᱨᱤᱨᱤᱠ ᱠᱳᱱᱳ ᱥᱚᱢᱚᱥᱥᱟ ᱢᱮᱱᱟᱜ ᱛᱟᱵᱚᱱᱟ, ᱦᱮᱸ ᱥᱮ ᱵᱟᱝ? ᱛᱚ ᱠᱳᱱᱳ ᱢᱟᱫᱽᱫᱷᱚᱢ ᱛᱮ ᱢᱟᱱᱚᱥᱤᱠ ᱴᱮᱱᱥᱚᱱ ᱛᱟᱦᱮᱱ ᱛᱟᱭᱟ, ᱵᱟ ᱚᱡᱷᱟ ᱢᱟᱫᱽᱫᱷᱚᱢ ᱛᱮ, ᱢᱳᱴᱤᱵᱷᱮᱥᱚᱱ ᱢᱟᱫᱽᱫᱷᱚᱢ ᱛᱮ ᱩᱱᱤ ᱢᱚᱫᱽᱫᱷᱮ ᱨᱮ ᱟᱹᱵᱤᱱ ᱛᱮᱦᱮᱧ ᱵᱮᱥᱚᱜ ᱟᱹᱵᱤᱱ, ᱴᱷᱤᱠ ᱟᱪᱷᱮ? ᱠᱤᱱᱛᱩ ᱩᱱᱤ ᱢᱟᱱᱚᱥᱤᱠ ᱴᱮᱱᱥᱚᱱ ᱛᱟᱦᱮᱸ ᱞᱮᱱ ᱛᱟᱭᱟ ᱦᱚᱭᱛᱳ, ᱵᱟᱴ ᱚᱡᱷᱟ ᱨᱮᱱᱟᱜ ᱢᱳᱴᱤᱵᱷ ᱛᱮ ᱵᱟ ᱞᱟᱹᱭ ᱛᱮ ᱦᱚᱭ ᱥᱟᱢᱚᱭᱤᱠ ᱵᱮᱥ ᱱᱟᱭ᱾ ᱛᱚ ᱱᱚᱣᱟ ᱜᱮ ᱟᱵᱚ ᱫᱚ ᱚᱞᱳᱠᱤᱠ ᱥᱚᱠᱛᱤ ᱢᱚᱱᱮᱭᱟᱵᱚᱱ᱾ ᱱᱚᱣᱟ ᱠᱤᱱᱛᱩ ᱚᱞᱳᱠᱤᱠ ᱥᱚᱠᱛᱤ ᱫᱚ ᱵᱟᱝ ᱠᱟᱱᱟ᱾ ᱟᱵᱚ ᱢᱚᱱᱮᱭᱟᱵᱚᱱ, ᱠᱤᱱᱛᱩ ᱢᱚᱱᱮᱭᱟᱵᱚᱱ᱾ ᱡᱮᱢᱚᱱ ᱢᱤᱫᱴᱟᱝ ᱦᱚᱲ ᱨᱩᱣᱟᱹᱜ ᱠᱟᱱᱟ ᱵᱟ ᱡᱟᱦᱟᱸ ᱪᱤᱠᱟᱹᱜ ᱠᱟᱱᱟ, ᱦᱮᱸ, ᱟᱵᱚ ᱪᱟᱞᱟᱜ ᱚᱡᱷᱟ ᱴᱷᱮᱱ, "ᱵᱟᱵᱟ, ᱤᱧ ᱨᱩᱣᱟᱹᱜ ᱠᱟᱹᱱᱟᱹᱧ ᱵᱟ ᱤᱧ ᱱᱚᱝᱠᱟᱜ ᱠᱟᱹᱱᱟᱹᱧ᱾" ᱛᱚ ᱚᱡᱷᱟ ᱢᱤᱫᱴᱮᱱ ᱞᱟᱹᱭ ᱫᱮᱭᱟ, "ᱟᱢ ᱱᱚᱣᱟ ᱥᱤᱢ ᱵᱚᱸᱜᱟᱭ ᱢᱮ ᱵᱟ ᱱᱟᱣᱟ ᱵᱚᱸᱜᱟᱭ ᱢᱮ, ᱟᱢ ᱵᱮᱥᱚᱜ ᱟᱢ᱾" ᱵᱟᱴ ᱱᱚᱣᱟ ᱫᱚ ᱠᱤᱱᱛᱩ ᱩᱱᱤ ᱡᱚᱠᱷᱚᱱ ᱚᱡᱷᱟ ᱞᱟᱹᱭᱟ ᱥᱮ, ᱩᱱᱤ ᱢᱚᱫᱽᱫᱷᱮ ᱢᱤᱫᱴᱟᱝ ᱰᱤᱯᱞᱤ ᱯᱟᱹᱛᱭᱟᱹᱣ ᱛᱟᱦᱮᱱ ᱛᱟᱭᱟ, ᱯᱟᱹᱛᱭᱟᱹᱣ ᱛᱟᱦᱮᱱ ᱛᱟᱭᱟ᱾ ᱛᱟᱨ ᱢᱟᱱᱮ ᱥᱚᱸᱜᱮ ᱥᱚᱸᱜᱮ ᱟᱡᱟᱜ ᱢᱳᱴᱤᱵᱷ ᱨᱮ ᱢᱤᱫᱴᱟᱝ ᱟᱞᱟᱫᱟ ᱢᱟᱭᱤᱱᱰ ᱠᱟᱹᱢᱤ, ᱥᱚᱸᱜᱮ ᱥᱚᱸᱜᱮ ᱪᱤᱠᱟᱹᱭᱟ, ᱟᱡᱟᱜ ᱢᱟᱭᱤᱱᱰ ᱢᱚᱫᱽᱫᱷᱮ ᱨᱮ ᱢᱤᱫᱴᱟᱝ ᱟᱞᱟᱫᱟ ᱢᱳᱴᱤᱵᱷ ᱠᱟᱹᱢᱤ, ᱢᱟᱱᱮ ᱥᱚᱸᱜᱮ ᱥᱚᱸᱜᱮ ᱩᱱᱤᱭᱟᱜ ᱢᱟᱭᱤᱱᱰ ᱥᱚᱢᱚᱥᱛᱚ ᱥᱚᱠᱛᱤ ᱠᱟᱹᱢᱤ ᱛᱮ ᱵᱟᱹᱭ ᱵᱟᱹᱭ ᱛᱮ ᱩᱱᱤ ᱵᱮᱥ ᱟᱨᱟᱢᱵᱚᱭᱟ᱾ ᱛᱟᱨᱯᱚᱨᱮ ᱟᱨᱟᱢᱵᱚ ᱢᱟᱱᱮ ᱩᱱᱤ ᱢᱚᱱᱮ ᱠᱮᱫᱟ ᱚᱡᱷᱟ ᱜᱮ ᱵᱮᱥ ᱠᱮᱫᱤᱧᱟ᱾ ᱱᱚᱣᱟ ᱦᱩᱭᱩᱜ ᱠᱟᱱᱟ ᱢᱤᱫᱴᱮᱱ ᱢᱟᱱᱚᱥᱤᱠ ᱢᱳᱴᱤᱵᱷ᱾ ᱚᱱᱟ ᱢᱩᱦᱩᱨᱛᱚ ᱨᱮ ᱵᱮᱥᱚᱜ ᱠᱟᱱᱟᱭ, ᱠᱤᱱᱛᱩ ᱚᱡᱷᱟ ᱠᱚ ᱞᱟᱹᱭᱫᱟ ᱚᱡᱷᱟ ᱜᱮ ᱵᱮᱥ ᱠᱤᱫᱤᱧᱟᱭ᱾ ᱱᱚᱣᱟ ᱠᱤᱱᱛᱩ ᱟᱸᱫᱷᱟ ᱯᱟᱹᱛᱭᱟᱹᱣ ᱠᱟᱱᱟ᱾ ᱵᱟᱥᱛᱚᱵ ᱨᱚᱵᱤᱱ ᱚᱡᱷᱟ ᱚᱠᱟ ᱮᱠᱥᱯᱳᱡ ᱞᱮᱫᱮᱭᱟ, ᱱᱚᱣᱟ ᱱᱤᱥᱪᱚᱭ ᱟᱸᱫᱷᱟ ᱯᱟᱹᱛᱭᱟᱹᱣ᱾ ᱟᱹᱞᱤᱧ ᱞᱤᱧ ᱯᱟᱹᱛᱭᱟᱹᱜ ᱠᱟᱱᱟ, ᱟᱸᱫᱷᱟ ᱯᱟᱹᱛᱭᱟᱹᱣ ᱠᱟᱱᱟ᱾ ᱡᱟᱦᱟᱸ ᱮᱠᱥᱯᱳᱡ ᱚᱱᱟ ᱠᱷᱟᱹᱛᱤᱨ ᱛᱮ ᱟᱹᱞᱤᱧ ᱛᱮᱦᱮᱧ ᱫᱷᱚᱱᱭᱚᱵᱟᱫ ᱨᱚᱵᱤᱱ ᱦᱮᱢᱵᱨᱚᱢ ᱜᱚᱢᱠᱮ᱾ ᱨᱚᱵᱤᱱ ᱜᱚᱢᱠᱮ᱾ ᱟᱹᱰᱤ ᱟᱹᱰᱤ ᱥᱟᱨᱦᱟᱣ᱾ ᱦᱮᱞᱳ᱾ ᱟᱹᱰᱤ ᱥᱟᱨᱦᱟᱣ᱾ ᱦᱮᱞᱳ᱾ ᱟᱪᱪᱷᱟ, ᱨᱚᱵᱤᱱ ᱜᱚᱢᱠᱮ, ᱢᱟ ᱨᱚᱵᱤᱱ ᱜᱚᱢᱠᱮ᱾ ᱞᱟᱹᱭ ᱧᱚᱜ ᱟᱵᱤᱱ᱾ ᱟᱪᱪᱷᱟ, ᱱᱮᱴᱣᱟᱨᱠ ᱟᱸᱡᱚᱢᱚᱜ ᱠᱟᱱᱟ, ᱨᱚᱲ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ, ᱢᱟᱥᱮ ᱞᱟᱹᱭ ᱢᱮ᱾ ᱟᱪᱪᱷᱟ, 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 ᱟᱥᱚᱞ ᱦᱩᱭᱩᱜ ᱠᱟᱱᱟ ᱱᱚᱰᱮ, ᱢᱟᱱᱮ, ᱤᱞᱮᱠᱴᱨᱤᱥᱤᱴᱤ ᱪᱟᱞᱟᱣ ᱟᱠᱟᱱ ᱠᱷᱟᱹᱛᱤᱨ ᱛᱮ ᱱᱮᱴᱣᱟᱨᱠ ᱠᱟᱹᱴᱤᱡ ᱯᱨᱚᱵᱞᱮᱢ ᱮᱫᱟᱭ, ᱟᱯ ᱰᱟᱣᱩᱱᱚᱜ ᱠᱟᱱᱟ ᱱᱮᱴᱣᱟᱨᱠ, ᱚᱱᱟ ᱛᱮᱜᱮ ᱚᱱᱟ ᱟᱹᱞᱤᱧᱟᱜ ᱵᱟᱹᱧ ᱟᱸᱡᱚᱢ ᱯᱨᱚᱵᱞᱮᱢ ᱦᱩᱭ ᱞᱮᱱᱟ, ᱦᱩᱭᱩᱜ ᱠᱟᱱᱟ, ᱟᱪᱪᱷᱟ, ᱴᱷᱤᱠ᱾ ᱡᱟᱜᱮ ᱤᱧ ᱵᱟᱹᱧ ᱟᱸᱡᱚᱢ ᱛᱤᱭᱳᱜ ᱟᱠᱟᱫ ᱛᱟᱦᱮᱱᱟ, ᱚᱱᱟ ᱠᱷᱟᱹᱛᱤᱨ ᱡᱟᱜᱮ ᱵᱟᱹᱧ ᱟᱸᱡᱚᱢ ᱛᱤᱭᱳᱜ, ᱮᱱᱛᱮ ᱨᱮᱦᱚᱸ ᱡᱟᱦᱟᱸ ᱛᱤᱱᱟᱹᱜ ᱤᱧ ᱟᱸᱡᱚᱢ ᱛᱤᱭᱳᱜ ᱠᱮᱜᱼᱟ, ᱡᱟᱜᱮ ᱵᱟᱯᱤ ᱦᱟᱸᱥᱫᱟ ᱜᱚᱢᱠᱮ, ᱟᱹᱰᱤ ᱟᱹᱰᱤ ᱥᱟᱨᱦᱟᱣ ᱟᱢ ᱦᱚᱸ, ᱡᱮ ᱱᱚᱝᱠᱟᱱᱟᱜ ᱢᱤᱫᱴᱮᱡ ᱮᱠᱥᱯᱳᱡᱽ ᱵᱷᱤᱰᱤᱭᱳ ᱧᱮᱞ ᱠᱟᱛᱮ ᱟᱹᱰᱤ ᱱᱟᱯᱟᱭᱮᱢ ᱵᱩᱡᱷᱟᱹᱣ ᱟᱠᱟᱫ ᱛᱟᱵᱚᱱᱟ᱾ ᱟᱨ ᱚᱵᱚᱥᱥᱳᱭ ᱟᱹᱰᱤ ᱢᱟᱨᱟᱝ ᱢᱤᱫᱴᱮᱱ ᱟᱸᱫᱷᱟ ᱯᱟᱹᱛᱭᱟᱹᱣ᱾ ᱦᱮᱸ, ᱦᱮᱸ, ᱦᱮᱸ᱾ ᱚᱠᱟ ᱨᱤᱭᱮᱞ ᱛᱚ ᱟᱹᱰᱤ ᱢᱟᱨᱟᱝ ᱢᱤᱫᱴᱮᱱ ᱟᱸᱫᱷᱟ ᱯᱟᱹᱛᱭᱟᱹᱣ᱾ ᱮᱠᱟᱞ, ᱮᱠᱟᱞ, ᱟᱹᱰᱤ ᱢᱟᱨᱟᱝ ᱢᱤᱫᱴᱮᱱ ᱟᱸᱫᱷᱟ ᱯᱟᱹᱛᱭᱟᱹᱣ ᱦᱚᱲ, ᱟᱵᱚ ᱮᱠᱥᱯᱳᱡᱽ ᱟᱠᱟᱫᱮᱭᱟ᱾ ᱟᱨ ᱱᱩᱭ ᱴᱷᱮᱱ ᱜᱮ ᱟᱹᱰᱤ ᱜᱟᱱ ᱦᱚᱲ ᱠᱚ ᱪᱟᱞᱟᱜ ᱠᱟᱱ ᱛᱟᱦᱮᱱᱟ, ᱟᱭᱟᱜ ᱵᱮᱱᱟᱨ, ᱢᱟᱱᱮ ᱞᱟᱹᱭ ᱜᱟᱱᱚᱜᱼᱟ ᱢᱤᱫᱴᱮᱡ ᱵᱮᱱᱟᱨ ᱵᱮᱱᱟᱣ ᱠᱟᱛᱮ, ᱢᱤᱫᱴᱮᱡ ᱮᱰᱵᱷᱟᱨᱴᱟᱭᱤᱡᱢᱮᱱᱴ ᱵᱮᱱᱟᱣ ᱠᱟᱛᱮ, ᱡᱟᱦᱟᱸ ᱫᱚ ᱟᱵᱚ ᱵᱟᱲᱟᱭᱟ ᱵᱞᱮᱠ ᱢᱮᱡᱤᱠ ᱨᱮᱢᱤᱰᱤᱥ ᱮᱠᱴ, ᱦᱮᱸ, ᱮᱰᱵᱷᱟᱨᱴᱟᱭᱤᱡᱢᱮᱱᱴ ᱨᱮ ᱡᱟᱦᱟᱸ ᱠᱚ ᱡᱤᱱᱤᱥ ᱠᱚ ᱠᱚᱨᱟᱣᱮᱫᱼᱟ ᱠᱚ ᱥᱮ, ᱚᱱᱟ ᱦᱚᱸ ᱵᱟᱲᱟᱭᱟᱵᱚ ᱡᱮ ᱟᱵᱚ ᱥᱚᱝᱵᱤᱫᱷᱟᱱ ᱞᱮᱠᱟᱛᱮ ᱱᱚᱣᱟ ᱟᱹᱰᱤ ᱢᱟᱨᱟᱝ ᱠᱟᱹᱭ ᱠᱟᱱᱟ ᱡᱮ ᱟᱢ ᱡᱟᱦᱟᱱᱟᱜ ᱜᱮ ᱮᱰᱵᱷᱟᱨᱴᱟᱭᱤᱡᱢᱮᱱᱴ ᱵᱟᱢ ᱫᱟᱲᱮᱭᱟᱜᱼᱟ ᱡᱩᱫᱤ ᱟᱢ ᱴᱷᱮᱱ ᱚᱱᱠᱟᱱᱟᱜ ᱯᱨᱚᱯᱟᱨ ᱡᱟᱦᱟᱱᱟᱜ ᱯᱟᱨᱢᱤᱥᱚᱱ ᱵᱟᱝ ᱛᱟᱦᱮᱱ ᱛᱟᱢᱟ, ᱟᱢ ᱴᱷᱮᱱ ᱰᱚᱠᱴᱚᱨ ᱞᱟᱭᱥᱮᱱᱥ ᱵᱟᱝ ᱛᱟᱦᱮᱱ ᱛᱟᱢᱟ, ᱟᱢ 1 ᱠᱷᱚᱱᱟᱜ 10 ᱢᱤᱱᱤᱴ ᱵᱷᱤᱛᱤᱨ ᱛᱮ ᱡᱟᱦᱟᱱᱟᱜ ᱟᱡᱟᱨ, ᱠᱤᱰᱱᱤ ᱠᱮᱱᱥᱟᱨ, ᱞᱤᱵᱷᱟᱨ, ᱱᱚᱝᱠᱟᱱᱟᱜ ᱡᱟᱦᱟᱸ ᱰᱤᱡᱤᱡᱽ ᱟᱢ ᱴᱷᱤᱠ ᱨᱮᱱᱟᱜ ᱮᱢ ᱱᱚᱰᱮ ᱫᱟᱵᱟᱭᱮᱜᱼᱟ, ᱱᱚᱰᱮᱢ ᱠᱞᱮᱢᱮᱜᱼᱟ, ᱛᱚ ᱟᱢ ᱴᱷᱮᱱ ᱚᱱᱟ ᱵᱟᱠᱷᱨᱟ ᱤᱫᱤ ᱠᱟᱛᱮ ᱰᱚᱠᱴᱚᱨ ᱰᱤᱜᱽᱨᱤ ᱡᱟᱹᱨᱩᱲ ᱜᱮᱭᱟ ᱟᱨ ᱞᱟᱭᱥᱮᱱᱥ, ᱰᱚᱠᱴᱚᱨ ᱞᱟᱭᱥᱮᱱᱥ ᱛᱟᱦᱮᱸ ᱟᱹᱰᱤ ᱡᱟᱹᱨᱩᱲ ᱜᱮᱭᱟ᱾ ᱟᱨ ᱮᱱᱛᱮ ᱦᱚᱸ ᱡᱩᱫᱤ ᱟᱢ ᱴᱩᱠ ᱴᱟᱠ ᱡᱷᱟᱲ ᱯᱷᱩᱸᱠ, ᱦᱮᱸ, ᱵᱚᱸᱜᱟ ᱫᱟᱲᱮ, ᱦᱟᱱᱟ ᱫᱟᱲᱮ, ᱱᱚᱣᱟ ᱫᱟᱲᱮ ᱛᱮ ᱡᱩᱫᱤ ᱟᱢ ᱠᱚᱨᱟᱣ ᱮᱢ ᱢᱮᱱᱮᱫ ᱠᱟᱱ ᱜᱮᱭᱟ, ᱛᱟᱦᱚᱞᱮ ᱵᱩᱡᱷᱟᱹᱣ ᱦᱩᱭᱩᱜᱼᱟ, ᱫᱤᱥᱟᱹ ᱦᱩᱭᱩᱜᱼᱟ, ᱱᱚᱣᱟ ᱵᱷᱟᱨᱚᱛ ᱫᱤᱥᱚᱢ ᱟᱵᱚ ᱟᱭᱤᱱ ᱛᱮ ᱪᱟᱹᱞᱩᱜ ᱠᱟᱱᱟ, ᱡᱟᱦᱟᱸ ᱫᱚ ᱟᱵᱚ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ ᱟᱨᱴᱤᱠᱮᱞ 1954 ᱠᱮ ᱛᱟᱦᱟᱛ, ᱡᱟᱦᱟᱸ ᱫᱚ ᱵᱞᱮᱠ ᱢᱮᱡᱤᱠ ᱨᱮᱢᱤᱰᱤᱥ ᱮᱠᱴ, ᱱᱚᱣᱟ ᱨᱮ ᱟᱢ ᱫᱚ ᱟᱹᱰᱤ ᱢᱟᱨᱟᱝ ᱥᱚᱝᱵᱤᱫᱷᱟᱱ ᱠᱷᱚᱱ ᱦᱳᱭ, ᱱᱚᱣᱟ ᱫᱤᱠ ᱛᱷᱮᱠᱮ ᱟᱹᱞᱤᱧ ᱠᱷᱩᱵ ᱫᱷᱚᱱᱭᱚᱵᱟᱫ, ᱠᱷᱩᱵ ᱫᱷᱚᱱᱭᱚᱵᱟᱫ, ᱚᱵᱚᱥᱥᱳᱭ ᱫᱷᱚᱱᱭᱚᱵᱟᱫ ᱮᱢ ᱫᱚᱨᱠᱟᱨ᱾ ᱱᱚᱝᱠᱟᱱᱟᱜ ᱡᱟᱦᱟᱸ ᱮᱠᱴᱤᱵᱷᱤᱴᱤ ᱠᱚ ᱢᱮᱱᱟᱜ ᱟᱠᱟᱫ, ᱩᱱᱠᱩ ᱟᱵᱚᱣᱟᱜ ᱥᱚᱢᱟᱡᱽ ᱨᱮ, ᱦᱮᱸ, ᱟᱵᱚᱣᱟᱜ ᱥᱚᱢᱟᱡᱽ ᱨᱮ ᱟᱡ ᱯᱚᱨᱡᱚᱱᱛᱚ ᱟᱸᱫᱷᱟ ᱯᱟᱹᱛᱭᱟᱹᱣ ᱢᱮᱱᱟᱜ ᱜᱮᱭᱟ ᱵᱟ ᱪᱟᱞᱟᱜ ᱠᱟᱱ ᱜᱮᱭᱟ, ᱴᱷᱤᱠ ᱟᱪᱷᱮ? ᱛᱚ ᱟᱵᱚᱨᱮᱱ ᱟᱹᱫᱤᱢ ᱚᱫᱷᱤᱵᱟᱥᱤ, ᱴᱷᱤᱠ ᱟᱪᱷᱮ? ᱟᱹᱫᱤᱢ ᱚᱫᱷᱤᱵᱟᱥᱤ ᱢᱟᱱᱮ ᱮ ᱱᱤᱡᱮ ᱛᱮ ᱞᱟᱦᱟ ᱠᱷᱚᱱ ᱠᱚ ᱡᱚᱱᱢᱚ ᱚᱱᱠᱟ ᱫᱚ ᱵᱟᱝ, ᱦᱚᱲ ᱠᱚ ᱱᱤᱛᱚᱜ ᱦᱚᱸ ᱵᱟᱦᱟ ᱢᱟᱜ ᱢᱚᱬᱮ ᱡᱟᱦᱟᱸ ᱠᱚ ᱪᱟᱹᱞᱩᱭ ᱫᱟᱠᱚ, ᱦᱮᱸ ᱥᱮ? ᱱᱚᱣᱟ ᱫᱚ ᱱᱤᱥᱪᱚᱭ ᱵᱷᱩᱞ ᱠᱟᱱᱟ, ᱠᱟᱨᱚᱱ ᱟᱹᱞᱤᱧ ᱦᱚᱸᱞᱤᱧ ᱚᱱᱟ ᱞᱤᱧ ᱚᱵᱡᱟᱨᱵᱷ ᱠᱮᱫᱟ ᱵᱟ ᱟᱹᱞᱤᱧ ᱞᱤᱧ ᱧᱮᱞ ᱫᱟᱞᱤᱧ, ᱥᱚᱢᱚᱥᱛᱚ ᱵᱷᱩᱞ ᱠᱟᱱᱟ᱾ ᱟᱸᱫᱷᱟ ᱯᱟᱹᱛᱭᱟᱹᱣ ᱛᱮ ᱟᱵᱚ ᱪᱟᱞᱟᱜ ᱠᱟᱱᱟ ᱵᱚᱱ᱾ ᱤᱧ ᱫᱚ ᱟᱵᱚ ᱥᱚᱢᱟᱡᱽ ᱨᱮᱱ ᱦᱚᱲ ᱦᱚᱸ ᱱᱤᱛᱚᱜ ᱦᱚᱸ ᱟᱸᱫᱷᱟ ᱯᱟᱹᱛᱭᱟᱹᱣ ᱨᱮ ᱢᱮᱱᱟᱜ ᱠᱚᱣᱟ, ᱮᱵᱚᱝ ᱥᱚᱢᱟᱡᱽ ᱨᱮᱱᱟᱜ ᱥᱤᱠᱠᱷᱟᱛᱚ ᱢᱟᱫᱽᱫᱷᱚᱢ ᱴᱟ ᱵᱟᱹᱭ ᱵᱟᱹᱭᱛᱮ, ᱵᱟᱹᱭ ᱵᱟᱹᱭᱛᱮ ᱦᱚᱭᱛᱚ ᱱᱤᱛᱚᱜ ᱠᱚ ᱵᱩᱡᱷᱟᱹᱣ ᱠᱟᱱᱛᱮ ᱵᱟᱹᱭ ᱵᱟᱹᱭ ᱛᱮᱠᱚ ᱥᱤᱠᱠᱷᱤᱛ ᱤᱫᱤᱜ ᱠᱟᱱᱟ, ᱵᱟᱴ ᱚᱠᱚᱭ ᱵᱩᱡᱷᱟᱹᱣ ᱠᱟᱱᱟ, ᱥᱤᱠᱠᱷᱤᱛ, ᱚᱠᱚᱭ ᱵᱟᱠᱚ ᱵᱩᱡᱷᱟᱹᱣ ᱠᱟᱱᱟ, ᱚᱠᱚᱭ ᱥᱤᱠᱠᱷᱤᱛᱚ ᱢᱟᱭᱤᱱᱰ ᱵᱟᱝ ᱵᱚᱞᱚ ᱠᱟᱱ ᱛᱟᱠᱚᱣᱟ, ᱩᱱᱠᱩ ᱫᱚ ᱠᱤᱱᱛᱩ ᱚᱥᱤᱠᱠᱷᱤᱛ ᱨᱮ ᱢᱮᱱᱟᱜ ᱠᱚᱣᱟ᱾ ᱡᱮᱢᱚᱱ ᱡᱟᱦᱮᱨ ᱢᱟᱜ ᱢᱚᱬᱮ, ᱪᱮᱫᱟᱜ ᱵᱟᱵᱚᱱ ᱵᱚᱸᱜᱟᱜ ᱠᱟᱱᱟ ᱵᱚᱱ? ᱦᱮᱞᱳ᱾ ᱦᱟᱺᱰᱤ ᱪᱚᱰᱚᱨ, ᱱᱚᱣᱟ ᱪᱚᱰᱚᱨ ᱠᱟᱛᱮ ᱱᱚᱣᱟ ᱠᱚᱫᱚ ᱥᱚᱢᱚᱥᱛᱚ᱾ ᱟᱪᱪᱷᱟ, ᱵᱟᱯᱤ ᱦᱟᱸᱥᱫᱟ ᱜᱚᱢᱠᱮ, ᱱᱟᱥᱮᱱᱟᱜ, ᱱᱟᱥᱮ ᱛᱟᱞᱟᱨᱤᱧ ᱴᱷᱮᱠᱮᱫ ᱵᱮᱱᱟᱞᱤᱧ᱾ ᱟᱪᱪᱷᱟ, ᱟᱵᱚ ᱟᱨ ᱢᱤᱫ ᱯᱮᱲᱟᱭ ᱡᱚᱯᱲᱟᱣ ᱠᱟᱱᱟ, ᱱᱟᱣᱟ ᱯᱮᱲᱟᱭ ᱠᱟᱱᱟᱭ᱾ ᱟᱫᱚ ᱩᱱᱤ ᱢᱟᱱᱮ ᱥᱠᱨᱤᱱ ᱨᱮ ᱦᱮᱡ ᱞᱟᱹᱜᱤᱫ ᱛᱮ ᱦᱟᱸᱜ ᱢᱤᱫ ᱦᱚᱲ ᱫᱚ ᱦᱟᱸᱜ ᱵᱮᱠ ᱥᱴᱮᱡᱽ ᱨᱮ, ᱟᱪᱪᱷᱟ, ᱟᱪᱪᱷᱟ, ᱩᱱᱤ ᱜᱚᱝᱠᱮ ᱵᱟᱹᱱᱩᱭᱟ ᱱᱤᱛᱚᱜ ᱫᱚ᱾ ᱴᱷᱤᱠ ᱜᱮᱭᱟ, ᱴᱷᱤᱠ ᱜᱮᱭᱟ᱾ ᱡᱚᱦᱟᱨ ᱜᱮ᱾ ᱢᱟ, ᱤᱧᱤᱧ ᱟᱣᱩᱴᱚᱜ ᱠᱟᱱ ᱛᱟᱵᱚᱱᱟ ᱦᱟᱸᱜ, ᱦᱮᱸ? ᱜᱚᱝᱠᱮ, ᱟᱪᱪᱷᱟ, ᱛᱟᱦᱞᱮ ᱟᱵᱮᱱ ᱵᱟᱨ ᱯᱮ ᱠᱟᱛᱷᱟ ᱱᱟᱥᱮᱱᱟᱜ ᱞᱟᱹᱭ ᱠᱟᱜ ᱵᱮᱱ, ᱟᱨ ᱥᱴᱨᱤᱢ ᱦᱟᱸᱜ ᱵᱮᱥᱤ ᱫᱚ ᱵᱟᱵᱚᱱ ᱤᱫᱤᱭᱟ, ᱢᱳᱵᱟᱭᱤᱞ ᱟᱹᱰᱤ ᱡᱳᱨ ᱦᱤᱴᱚᱜ ᱠᱟᱱᱟ᱾ ᱟᱪᱪᱷᱟ, ᱟᱪᱪᱷᱟ᱾ ᱦᱳᱭ, ᱟᱵᱚ ᱱᱩᱭ ᱵᱟᱯᱤ ᱦᱟᱸᱥᱫᱟ ᱜᱚᱝᱠᱮ ᱟᱹᱰᱤ ᱟᱹᱰᱤ ᱥᱟᱨᱦᱟᱣ᱾ ᱟᱵᱚ ᱱᱚᱣᱟ ᱨᱚᱵᱤᱱ ᱦᱮᱢᱵᱨᱚᱢ ᱜᱚᱝᱠᱮᱭᱟᱜ ᱡᱟᱦᱟᱸ ᱟᱹᱭᱩᱨ ᱛᱮ ᱡᱟᱦᱟᱸ ᱠᱟᱹᱢᱤ ᱦᱩᱭ ᱥᱟᱹᱛ ᱮᱱᱟ, ᱢᱚᱫᱚᱱ ᱦᱮᱢᱵᱨᱚᱢ ᱜᱚᱝᱠᱮᱭᱟᱜ ᱵᱷᱚᱱᱰᱟᱢᱤ ᱥᱟᱶᱛᱮ ᱱᱚᱝᱠᱟ ᱵᱷᱚᱱᱰᱟᱢᱤ ᱥᱟᱶᱛᱟ ᱛᱟᱞᱟᱨᱮ ᱡᱟᱦᱟᱸᱭ ᱠᱚᱠᱚ ᱠᱚᱨᱟᱣ ᱮᱫᱟ, ᱱᱩᱠᱩ ᱥᱟᱱᱟᱢ ᱠᱚᱜᱮ ᱱᱚᱣᱟᱛᱮ ᱢᱤᱫᱴᱮᱱ ᱮᱠᱥᱯᱳᱡᱽ ᱨᱮᱭᱟᱜ ᱠᱟᱹᱢᱤ ᱦᱚᱨᱟ ᱟᱹᱰᱤ ᱱᱟᱯᱟᱭ ᱛᱮ ᱦᱩᱭ ᱥᱟᱹᱛ ᱮᱱᱟ᱾ ᱮᱵᱚᱝ ᱱᱚᱣᱟ ᱞᱟᱹᱜᱤᱫ ᱛᱮ ᱟᱵᱚ ᱵᱟᱯᱤ ᱦᱟᱸᱥᱫᱟ ᱥᱟᱨᱦᱟᱣ ᱮᱢ ᱠᱷᱟᱹᱛᱤᱨ ᱛᱮ ᱱᱚᱣᱟ ᱤᱧ ᱯᱟᱦᱴᱟ ᱥᱮᱫ ᱠᱷᱚᱱᱟᱜ ᱦᱚᱸ ᱟᱹᱰᱤ ᱟᱹᱰᱤ ᱥᱟᱨᱦᱟᱣ᱾ ᱟᱨ ᱢᱤᱫᱴᱮᱱ ᱠᱟᱛᱷᱟ ᱱᱚᱰᱮᱧ ᱞᱟᱹᱭ ᱛᱟᱵᱚᱱᱟ᱾ ᱯᱟᱨᱥᱚᱱᱟᱞᱤ ᱟᱹᱞᱤᱧ ᱯᱟᱦᱴᱟ ᱠᱷᱚᱱ ᱨᱚᱵᱤᱱ ᱜᱚᱢᱠᱮ ᱠᱷᱩᱵ ᱫᱷᱚᱱᱭᱚᱵᱟᱫ, ᱠᱟᱨᱚᱱ ᱱᱚᱝᱠᱟᱱ ᱮᱠᱥᱯᱳᱡᱽ ᱫᱚᱨᱠᱟᱨ ᱜᱮ, ᱚᱵᱚᱥᱥᱳᱭ ᱫᱚᱨᱠᱟᱨ ᱜᱮ᱾ ᱟᱸᱫᱷᱟ ᱯᱟᱹᱛᱭᱟᱹᱣ ᱠᱷᱚᱱ ᱩᱰᱩᱠ ᱫᱚᱨᱠᱟᱨ, ᱟᱵᱚ ᱥᱟᱱᱛᱟᱲ ᱥᱚᱢᱟᱡᱽ ᱩᱰᱩᱠ ᱫᱚᱨᱠᱟᱨ, ᱚᱵᱚᱥᱥᱳᱭ ᱩᱰᱩᱠ ᱫᱚᱨᱠᱟᱨ᱾ ᱚᱱᱟ ᱠᱷᱟᱹᱛᱤᱨ ᱛᱮ ᱟᱹᱞᱤᱧ ᱥᱟᱞᱟᱜ ᱨᱚᱵᱤᱱ ᱜᱚᱢᱠᱮ ᱞᱟᱦᱟ ᱠᱷᱚᱱ ᱦᱚᱸ ᱰᱤᱵᱮᱴ ᱦᱩᱭ ᱞᱮᱱᱟ, ᱦᱩᱭ ᱠᱟᱱᱟ᱾ ᱛᱚ ᱠᱤᱪᱷᱩ ᱥᱚᱢᱚᱥᱥᱟ ᱦᱩᱭ ᱠᱟᱱᱟ ᱟᱹᱞᱤᱧᱟᱜ ᱥᱟᱞᱟᱜ᱾ ᱠᱤᱱᱛᱩ ᱛᱮᱦᱮᱧ ᱟᱹᱞᱤᱧᱟᱜ ᱚᱱᱟ ᱵᱷᱤᱰᱤᱭᱳ ᱧᱮᱞ ᱠᱟᱛᱮ ᱟᱹᱞᱤᱧ ᱠᱩᱥᱤ ᱞᱤᱧ ᱵᱩᱡᱷᱟᱹᱣ ᱠᱟᱫᱟ᱾ ᱢᱮᱱᱫᱚ ᱟᱹᱞᱤᱧ ᱚᱸᱰᱮ ᱞᱤᱧ ᱪᱮᱥᱴᱟ ᱠᱟᱫᱟ ᱱᱚᱣᱟ ᱥᱴᱨᱤᱢ ᱵᱚᱞᱚ ᱠᱷᱟᱹᱛᱤᱨ, ᱮᱵᱚᱝ ᱱᱚᱣᱟ ᱵᱚᱞᱚ ᱠᱷᱟᱹᱛᱤᱨ ᱟᱹᱞᱤᱧ ᱨᱚᱵᱤᱱ ᱦᱮᱢᱵᱨᱚᱢ, ᱯᱟᱨᱥᱚᱱᱟᱞᱤ ᱨᱚᱵᱤᱱ ᱦᱮᱢᱵᱨᱚᱢ ᱜᱚᱢᱠᱮ ᱮᱠᱫᱚᱢ ᱯᱷᱩᱞᱤ ᱥᱟᱨᱦᱟᱣ ᱮᱢᱟᱭ ᱠᱟᱱᱟ ᱱᱚᱣᱟ ᱠᱷᱟᱹᱛᱤᱨ, ᱡᱟᱛᱮ ᱢᱤᱫᱴᱟᱝ ᱮᱠᱥᱯᱳᱡᱽ ᱫᱟᱲᱮᱭᱟᱭ ᱠᱟᱱᱟᱭ, ᱟᱸᱫᱷᱟ ᱯᱟᱹᱛᱭᱟᱹᱣ ᱠᱷᱚᱱ ᱩᱰᱩᱠ ᱫᱟᱲᱮᱭᱟᱭ ᱠᱟᱱᱟᱭ, ᱚᱱᱟ ᱠᱷᱟᱹᱛᱤᱨ᱾ ᱪᱚᱞᱚ, ᱟᱵᱚᱣᱟᱜ ᱡᱚᱥ ᱜᱮ ᱚᱱᱟ ᱛᱟᱦᱮᱸ ᱞᱮᱱᱟ᱾ ᱟᱵᱚᱣᱟᱜ ᱡᱚᱥ ᱜᱮ ᱚᱱᱟ ᱛᱟᱦᱮᱸ ᱞᱮᱱᱟ ᱜᱚᱢᱠᱮ, ᱡᱮ ᱟᱵᱚᱣᱟᱜ ᱠᱟᱛᱷᱟ ᱛᱮ ᱡᱩᱫᱤ ᱡᱟᱦᱟᱸᱭ ᱞᱟᱦᱟᱛᱮ ᱡᱟᱦᱟᱸ ᱰᱤᱵᱮᱴ ᱠᱟᱱᱟ ᱠᱚ, ᱡᱟᱦᱟᱸᱭ ᱠᱚ ᱚᱱᱟ ᱫᱚ ᱮᱠᱟᱞ, ᱮᱠᱟᱞ, ᱟᱪᱪᱷᱟ, ᱮᱠᱟᱞ, ᱮᱠᱟᱞ᱾ ᱟᱪᱪᱷᱟ, ᱢᱟ ᱜᱚᱢᱠᱮ, ᱟᱪᱪᱷᱟ, ᱢᱩᱪᱟᱹᱫ ᱟᱨ ᱢᱤᱫᱴᱮᱱ ᱠᱟᱛᱷᱟ ᱠᱟᱹᱴᱤᱡ ᱱᱟᱥᱮᱱᱟᱜ ᱤᱧ ᱞᱟᱹᱭᱮᱫ ᱛᱟᱵᱚᱱᱟ᱾ ᱦᱮᱞᱳ᱾ ᱦᱮᱸ, ᱞᱟᱹᱭᱫᱟᱹᱧ ᱢᱤᱫ ᱢᱤᱫ ᱛᱮᱵᱚᱱ ᱢᱮᱱ ᱢᱟ᱾ ᱦᱳᱭ, ᱤᱧ ᱦᱩᱰᱤᱧ ᱧᱚᱜ ᱠᱟᱛᱷᱟᱧ ᱥᱮᱸᱜᱮᱞ ᱜᱚᱢᱠᱮ ᱠᱟᱛᱷᱟ ᱟᱹᱣᱨᱤ ᱯᱩᱨᱟᱹᱭ ᱛᱟᱵᱚᱱᱟ ᱦᱟᱸᱜ, ᱟᱨ ᱥᱮᱸᱜᱮᱞ ᱜᱚᱢᱠᱮ ᱠᱟᱛᱷᱟ ᱯᱩᱨᱟᱹᱣ ᱞᱮᱱ ᱜᱮ᱾ ᱥᱮᱸᱜᱮᱞ ᱜᱚᱢᱠᱮ ᱢᱟ᱾ ᱦᱳᱭ, ᱦᱳᱭ᱾ ᱦᱳᱭ, ᱡᱚᱦᱟᱨ᱾ ᱟᱵᱚ ᱥᱟᱶᱛᱟ ᱛᱟᱞᱟᱨᱮ ᱢᱤᱫᱴᱮᱱ ᱨᱩᱢᱩᱜ ᱧᱩᱛᱩᱢ ᱛᱮ ᱟᱹᱰᱤ ᱢᱟᱨᱟᱝ ᱟᱸᱫᱷᱟ ᱯᱟᱹᱛᱭᱟᱹᱣ ᱠᱟᱹᱢᱤ ᱦᱚᱨᱟ ᱟᱵᱚ ᱠᱟᱹᱴᱤᱡ ᱠᱷᱚᱱᱟᱜ ᱜᱮ, ᱢᱟᱱᱮ ᱟᱵᱚ ᱟᱹᱛᱩ ᱚᱲᱟᱜ ᱠᱷᱚᱱ ᱱᱚᱣᱟ ᱥᱮᱪᱮᱫ ᱨᱮᱭᱟᱜ, ᱢᱟᱱᱮ ᱟᱸᱫᱷᱟ ᱯᱟᱹᱛᱭᱟᱹᱣ ᱥᱮ ᱥᱮᱪᱮᱫ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱡᱩᱜᱽ ᱡᱩᱜᱽ ᱠᱷᱚᱱ ᱟᱵᱚ ᱥᱟᱶᱛᱟ ᱛᱟᱞᱟᱨᱮ ᱪᱟᱞᱟᱣ ᱦᱤᱡᱩᱜ ᱠᱟᱱᱟ᱾ ᱟᱨ ᱱᱚᱣᱟ ᱫᱟᱨᱟ ᱛᱮᱜᱮ ᱟᱵᱚ ᱥᱟᱸᱜᱮ ᱦᱚᱲ ᱱᱚᱣᱟ ᱟᱸᱫᱷᱟ ᱯᱟᱹᱛᱭᱟᱹᱣ ᱨᱮᱠᱚ ᱵᱚᱞᱚᱜ ᱠᱟᱱᱟ᱾ ᱛᱚ ᱱᱚᱣᱟᱴᱟᱜ ᱪᱮᱛᱟᱱ ᱨᱮ ᱟᱵᱚᱱᱟᱜ ᱨᱚᱲ ᱨᱟᱠᱟᱵ ᱫᱚᱨᱠᱟᱨᱚᱜ ᱠᱟᱱᱟ᱾ ᱱᱤᱭᱟᱹ ᱜᱮ ᱠᱟᱛᱷᱟ ᱢᱟ ᱤᱧ ᱯᱟᱦᱴᱟ ᱥᱮᱫ ᱠᱷᱚᱱ ᱫᱚ᱾ ᱡᱚᱦᱟᱨ᱾ ᱴᱷᱤᱠ, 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 ᱴᱷᱤᱠ᱾ ᱛᱮᱦᱮᱧ ᱱᱚᱣᱟ ᱟᱸᱫᱷᱟ ᱯᱟᱹᱛᱭᱟᱹᱣ ᱨᱮ ᱦᱚᱲ ᱰᱩᱵᱩᱡ ᱢᱮᱱᱟᱜ ᱠᱚᱣᱟ, ᱦᱚᱲ ᱨᱩᱢᱩᱜ ᱠᱟᱱᱟ ᱠᱚ, ᱦᱮᱸ᱾ ᱛᱚ ᱱᱚᱣᱟ ᱠᱷᱚᱱ ᱩᱫᱽᱫᱷᱟᱨ ᱪᱤᱠᱟᱹᱛᱮ ᱦᱩᱭᱩᱜᱼᱟ? ᱮᱠ ᱟᱵᱚ ᱥᱚᱢᱚᱥᱛᱚ ᱦᱚᱲ ᱮᱠᱴᱤᱵᱷ ᱦᱩᱭᱩᱜ ᱛᱟᱵᱚᱱᱟ, ᱮᱵᱚᱝ ᱠᱤᱪᱷᱩ ᱠᱤᱪᱷᱩ ᱥᱤᱠᱠᱷᱤᱛᱚ ᱦᱚᱲ ᱮᱠᱴᱤᱵᱷ ᱦᱩᱭᱩᱜ ᱛᱟᱵᱚᱱᱟ, ᱡᱟᱛᱮ ᱦᱚᱲ ᱱᱚᱝᱠᱟᱱ ᱟᱸᱫᱷᱟ ᱯᱟᱹᱛᱭᱟᱹᱣ ᱨᱮ ᱵᱟᱠᱚ ᱛᱟᱦᱮᱱ ᱢᱟ᱾ ᱱᱚᱣᱟ ᱚᱵᱚᱥᱥᱳᱭ ᱵᱷᱟᱜᱤ ᱠᱟᱛᱷᱟ, ᱟᱵᱤᱱ ᱵᱤᱱ ᱡᱮᱢᱚᱱ ᱞᱟᱹᱭ ᱠᱮᱫᱟ, ᱵᱷᱟᱜᱤ ᱠᱟᱛᱷᱟ, ᱚᱵᱚᱥᱥᱳᱭ ᱵᱷᱟᱜᱤ ᱠᱟᱛᱷᱟ, ᱪᱮᱫᱟᱜ ᱵᱟᱝ? ᱴᱷᱤᱠ ᱜᱮᱭᱟ, ᱢᱟ ᱤᱧ ᱫᱚ ᱠᱟᱹᱴᱤᱡ ᱡᱤᱨᱟᱹᱣ ᱤᱧ ᱦᱟᱛᱟᱣᱮᱫ ᱛᱟᱵᱚᱱᱟ, ᱦᱮᱸ, ᱥᱟᱱᱟᱢ ᱠᱚ ᱡᱚᱦᱟᱨ᱾ ᱡᱚᱦᱟᱨ ᱜᱮ᱾ ᱦᱳᱭ ᱜᱚᱝᱠᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱦᱳᱭ, ᱱᱚᱣᱟ ᱟᱵᱚᱣᱟᱜ ᱥᱴᱨᱤᱢ ᱨᱮᱱᱟᱜ ᱩᱫᱽᱫᱮᱥᱥᱚ ᱱᱚᱣᱟ ᱠᱟᱱ ᱜᱮᱭᱟ᱾ ᱵᱟᱯᱤ ᱜᱚᱝᱠᱮ ᱛᱟᱹᱠᱤᱱ ᱡᱟᱦᱟᱸ ᱞᱮᱠᱟ ᱢᱟᱲᱟᱝ ᱰᱤᱵᱮᱴ ᱦᱚᱸᱠᱤᱱ ᱦᱮᱡ ᱞᱮᱱ ᱜᱮ ᱛᱟᱦᱮᱸᱫ, ᱱᱤᱛᱚᱜ ᱢᱟᱱᱮ ᱵᱩᱡᱷᱟᱹᱜ ᱠᱟᱱ ᱜᱮᱭᱟ, ᱡᱟᱦᱟᱸ ᱞᱮᱠᱟ ᱠᱤᱱ ᱢᱮᱱ ᱛᱟᱦᱮᱸᱫ ᱜᱮ, ᱟᱵᱚ ᱥᱟᱶ ᱰᱤᱵᱮᱴ ᱦᱩᱭ ᱠᱟᱱ ᱛᱟᱦᱮᱸᱫ ᱜᱮ᱾ ᱟᱨ ᱱᱤᱛᱚᱜ ᱡᱟᱦᱟᱸ ᱞᱮᱠᱟ ᱱᱩᱠᱤᱱᱟᱜ ᱠᱟᱛᱷᱟ ᱠᱤᱱ ᱯᱚᱨᱤᱵᱚᱨᱛᱚᱱ ᱤᱫᱤᱭᱮᱫᱼᱟ, ᱡᱮ ᱵᱟᱝ, ᱱᱚᱣᱟ ᱠᱚᱫᱚ ᱟᱸᱫᱷᱟ ᱯᱟᱹᱛᱭᱟᱹᱣ ᱠᱟᱱᱟ, ᱱᱚᱣᱟ ᱜᱮ ᱦᱩᱭᱩᱜ ᱠᱟᱱᱟ ᱟᱞᱮ ᱠᱚᱣᱟᱜ, ᱟᱵᱚ ᱠᱚᱣᱟᱜ ᱠᱟᱹᱢᱤ ᱠᱟᱱᱟ ᱱᱚᱣᱟ ᱫᱚ᱾ ᱟᱸᱫᱷᱟ ᱯᱟᱹᱛᱭᱟᱹᱣ ᱵᱚ ᱴᱷᱤᱠᱟᱹᱭ ᱢᱟ ᱟᱨ ᱟᱸᱫᱷᱟ ᱯᱟᱹᱛᱭᱟᱹᱣ ᱠᱷᱚᱱ ᱵᱚ ᱚᱰᱚᱠᱚᱜ ᱢᱟ, ᱱᱚᱣᱟ ᱜᱮ ᱨᱟᱹᱥᱠᱟᱹ ᱨᱮᱱᱟᱜ ᱠᱟᱛᱷᱟ᱾ ᱟᱹᱵᱤᱱ ᱦᱚᱸᱵᱤᱱ ᱨᱟᱹᱥᱠᱟᱹᱜ ᱠᱟᱱᱟ ᱟᱨ ᱚᱱᱟ ᱥᱟᱶᱛᱮ ᱟᱞᱮ ᱦᱚᱸᱞᱮ ᱨᱟᱹᱥᱠᱟᱹᱜ ᱠᱟᱱᱟ ᱡᱮ ᱡᱟᱦᱟᱸ ᱞᱮᱠᱟ ᱛᱮᱜᱮ ᱢᱤᱫ ᱦᱚᱲ ᱛᱚ ᱢᱤᱫᱴᱤᱡ ᱴᱷᱤᱠᱟᱹ ᱠᱮᱜᱼᱟ, ᱵᱟᱝ, ᱱᱚᱣᱟ ᱠᱚᱫᱚ ᱟᱸᱫᱷᱟ ᱯᱟᱹᱛᱭᱟᱹᱣ ᱠᱟᱱ ᱜᱮᱭᱟ᱾ ᱛᱚ ᱟᱹᱵᱤᱱ ᱴᱷᱮᱱ ᱱᱤᱛᱚᱜ ᱯᱚᱡᱤᱴᱤᱵᱷᱤᱴᱤ ᱞᱮᱠᱟᱱᱟᱜ ᱡᱟᱦᱟᱸ ᱢᱟᱱᱮ ᱨᱤᱭᱮᱞᱤᱴᱤ ᱥᱮᱫ ᱵᱤᱱ ᱪᱟᱞᱟᱜᱼᱟ, ᱢᱟᱱᱮ ᱡᱟᱦᱟᱸ ᱡᱟᱦᱟᱸ ᱨᱤᱭᱮᱞ ᱠᱟᱱᱟ, ᱨᱤᱭᱮᱞ ᱡᱤᱱᱤᱥ ᱠᱟᱱᱟ, ᱚᱱᱟᱜᱮ ᱱᱤᱛᱚᱜ ᱟᱹᱵᱤᱱ ᱵᱟᱰᱟᱭ ᱥᱟᱱᱟ ᱵᱤᱱᱟ᱾ ᱟᱨᱦᱚᱸ ᱢᱟᱱᱮ ᱵᱟᱰᱟᱭ ᱨᱮᱱᱟᱜ ᱤᱪᱪᱷᱟ ᱥᱚᱠᱛᱤ ᱟᱹᱵᱤᱱ ᱴᱷᱮᱱ ᱦᱤᱡᱩᱜᱼᱟ, ᱟᱨᱦᱚᱸ ᱪᱮᱫ ᱪᱮᱫ ᱠᱚ ᱢᱮᱱᱟᱜᱼᱟ, ᱚᱱᱟ ᱵᱟᱰᱟᱭ ᱞᱟᱹᱜᱤᱫ ᱟᱹᱵᱤᱱᱟᱜ ᱚᱸᱰᱮ ᱤᱪᱪᱷᱟ ᱥᱚᱠᱛᱤ ᱟᱹᱰᱤ ᱡᱟᱜᱽᱨᱩᱛᱚᱜᱼᱟ᱾ ᱱᱚᱣᱟ ᱦᱩᱭᱩᱜ ᱠᱟᱱᱟ ᱟᱹᱰᱤ ᱢᱟᱨᱟᱝ ᱟᱹᱵᱤᱱ ᱟᱸᱡᱚᱢ ᱵᱤᱱ᱾ ᱟᱹᱰᱤ ᱱᱟᱯᱟᱭ ᱜᱮ᱾ ᱟᱹᱞᱤᱧ ᱯᱷᱩᱞᱤ ᱮᱠᱥᱯᱮᱨᱤᱢᱮᱱᱴ ᱠᱟᱫᱟ, ᱦᱮᱸ᱾ ᱮᱠᱷᱚᱱ ᱠᱟᱫᱟ ᱟᱹᱞᱤᱧᱟᱜ ᱥᱚᱢᱚᱥᱛᱚ ᱛᱚᱛᱛᱷᱚ ᱵᱷᱩᱞᱤᱧ ᱢᱚᱱᱮ ᱠᱟᱫᱟ, ᱯᱷᱩᱞᱤ᱾ ᱚᱱᱟ ᱠᱷᱟᱹᱛᱤᱨ ᱛᱮ ᱟᱨ ᱛᱮᱦᱮᱧ ᱢᱮᱱ ᱦᱩᱭᱩᱜ ᱠᱟᱱᱟ ᱮᱠᱥᱯᱳᱡᱽ ᱨᱚᱵᱤᱱ ᱦᱮᱢᱵᱨᱚᱢ, ᱚᱠᱚᱭ ᱮᱠᱥᱯᱳᱡᱽ ᱞᱮᱫᱟ, ᱚᱠᱚᱭ ᱪᱮᱫ ᱧᱩᱛᱩᱢ ᱛᱟᱭ ᱵᱟᱹᱧ ᱵᱟᱲᱟᱭᱟ, ᱵᱟᱹᱞᱤᱧ, ᱯᱷᱩᱞᱤ ᱵᱷᱟᱜᱤ ᱠᱟᱛᱷᱟ, ᱱᱚᱣᱟ ᱟᱸᱫᱷᱟ ᱯᱟᱹᱛᱭᱟᱹᱣ ᱠᱷᱚᱱ ᱩᱰᱩᱠ ᱠᱟᱫᱮᱭᱟᱭ ᱢᱤᱫᱴᱟᱝ ᱦᱚᱲ, ᱦᱚᱲ ᱠᱚ ᱧᱮᱞ, ᱦᱮᱸ, ᱢᱚᱫᱚᱱ ᱦᱮᱢᱵᱨᱚᱢ ᱵᱷᱟᱜᱤ ᱠᱟᱛᱷᱟ, ᱚᱱᱟ ᱠᱷᱟᱹᱛᱤᱨ ᱯᱷᱩᱞᱤ ᱥᱟᱨᱦᱟᱣ ᱨᱚᱵᱤᱱ ᱦᱮᱢᱵᱨᱚᱢ ᱜᱚᱢᱠᱮ, ᱴᱷᱤᱠ ᱟᱪᱷᱮ, ᱯᱷᱩᱞ ᱥᱟᱨᱦᱟᱣ᱾ ᱛᱚ ᱱᱚᱣᱟ ᱟᱸᱫᱷᱟ ᱯᱟᱹᱛᱭᱟᱹᱣ ᱨᱮ ᱟᱵᱚ ᱦᱚᱲ ᱛᱮᱦᱮᱧ ᱠᱚ ᱢᱮᱱᱟᱜ ᱠᱚᱣᱟ, ᱛᱮᱦᱮᱧ ᱢᱮᱱᱟᱜ ᱠᱚᱜᱮᱭᱟ, ᱴᱷᱤᱠ ᱟᱪᱷᱮ᱾ ᱡᱮᱢᱚᱱ ᱢᱤᱫᱴᱟᱝ ᱠᱟᱛᱷᱟ, ᱢᱤᱫᱴᱟᱝ ᱜᱤᱫᱽᱨᱟᱹ ᱡᱚᱠᱷᱚᱱ ᱡᱚᱱᱢᱚᱜᱼᱟᱭ ᱥᱮ, ᱡᱚᱠᱷᱚᱱ ᱡᱚᱱᱢᱚᱜᱼᱟᱭ, ᱩᱱᱤ ᱜᱤᱫᱽᱨᱟᱹ ᱡᱚᱠᱷᱚᱱ ᱡᱚᱱᱢᱚᱜᱼᱟᱭ, ᱵᱩᱠᱟᱹ ᱦᱟᱺᱰᱤ ᱠᱚ ᱪᱚᱰᱚᱨᱟᱭᱟ, ᱪᱚᱰᱚᱨᱟᱭ ᱫᱟᱠᱚ, ᱡᱚᱠᱷᱚᱱ ᱢᱟᱨᱟᱝ ᱮᱱᱟᱭ, ᱟᱪᱪᱷᱟ, ᱯᱩᱠᱷᱨᱤ ᱨᱮ ᱦᱟᱺᱰᱤᱢ ᱪᱚᱰᱚᱨᱟᱭ ᱠᱟᱱᱟ, ᱢᱟᱨᱟᱝ ᱠᱟᱛᱮ ᱦᱟᱺᱰᱤ ᱵᱟᱹᱧ ᱧᱩᱭᱟ᱾ ᱩᱱᱤ ᱜᱤᱫᱽᱨᱟᱹ ᱞᱟᱹᱭᱟᱭ, ᱤᱧ ᱢᱟ ᱯᱩᱠᱷᱨᱤ ᱨᱮ ᱦᱟᱺᱰᱤᱢ ᱪᱚᱰᱚᱨ ᱠᱟᱫᱤᱧᱟ, ᱢᱟᱨᱟᱝ ᱠᱟᱛᱮ ᱦᱟᱺᱰᱤ ᱪᱮᱫ ᱵᱟᱹᱧ ᱧᱩᱭᱟ, ᱧᱩᱭᱟᱹᱧ, ᱟᱢ ᱯᱩᱠᱷᱨᱤ ᱨᱮ ᱦᱟᱺᱰᱤᱢ ᱪᱚᱰᱚᱨ ᱠᱟᱫᱤᱧᱟ᱾ ᱥᱚᱢᱚᱥᱛᱚ ᱟᱵᱚᱣᱟᱜ ᱥᱟᱱᱛᱟᱲ ᱥᱚᱢᱟᱡᱽ ᱨᱮᱱᱟᱜ ᱥᱚᱢᱚᱥᱛᱚ ᱠᱤᱪᱷᱩ ᱥᱤᱥᱴᱮᱢ, ᱦᱮᱸ, ᱫᱷᱟᱨᱢᱤᱠ ᱥᱮ ᱥᱤᱥᱴᱮᱢ ᱠᱚ, ᱥᱚᱢᱚᱥᱛᱚ ᱠᱤᱪᱷᱩ ᱵᱷᱟᱶᱛᱟ ᱮᱵᱚᱝ ᱵᱷᱩᱞ ᱠᱚᱱᱴᱮᱱᱴᱥ ᱛᱮᱭᱟᱨ ᱠᱟᱱᱟ ᱠᱚ᱾ ᱦᱟᱯᱲᱟᱢ, ᱚᱠᱚᱭ ᱵᱟᱲᱟᱭᱟ? ᱢᱤᱫᱴᱟᱝ ᱢᱟᱹᱡᱷᱤ, ᱩᱱᱤ ᱵᱟᱭ ᱵᱟᱲᱟᱭᱟ ᱵᱟᱦᱟ ᱪᱮᱫ ᱠᱷᱟᱹᱛᱤᱨ, ᱢᱟᱜ ᱢᱚᱬᱮ ᱪᱮᱫ ᱠᱷᱟᱹᱛᱤᱨ, ᱩᱱᱤ ᱪᱮᱫ ᱦᱚᱸ ᱵᱟᱭ ᱵᱟᱲᱟᱭᱟ᱾ ᱵᱟᱥ ᱡᱮ ᱩᱱᱤ ᱪᱮᱫ ᱞᱟᱹᱭ ᱫᱟᱭ, ᱦᱟᱯᱲᱟᱢ ᱠᱚ ᱱᱚᱣᱟ ᱠᱚ ᱛᱮᱭᱟᱨ ᱦᱚᱴᱚ ᱠᱟᱫᱟ᱾ ᱪᱮᱫ ᱠᱷᱟᱹᱛᱤᱨ? ᱦᱟᱯᱲᱟᱢᱟᱜ ᱥᱚᱢᱚᱥᱛᱚ ᱡᱩᱠᱛᱤ, ᱥᱚᱢᱚᱥᱛᱚ ᱠᱚᱱᱴᱮᱱᱴᱥ, ᱥᱚᱢᱚᱥᱛᱚ ᱦᱩᱭᱩᱜ ᱠᱟᱱᱟ ᱵᱷᱩᱞ᱾ ᱟᱹᱞᱤᱧᱟᱜ ᱢᱚᱱᱮᱛᱮ ᱥᱚᱢᱚᱥᱛᱚ ᱵᱷᱩᱞ᱾ ᱠᱤᱱᱛᱩ ᱩᱱᱠᱩᱣᱟᱜ ᱪᱤᱱᱛᱟᱹ ᱫᱷᱟᱨᱟ, ᱩᱱᱠᱩᱣᱟᱜ ᱵᱚᱸᱜᱟ ᱨᱮᱱᱟᱜ ᱡᱮ ᱱᱮᱣᱛᱟ, ᱵᱟᱦᱟ ᱢᱟᱜ ᱢᱚᱬᱮ ᱦᱩᱭᱮᱱ ᱵᱟ ᱟᱵᱚ ᱥᱚᱢᱟᱡᱽ ᱨᱮ ᱥᱚᱢᱚᱥᱛᱚ ᱠᱤᱪᱷᱩ ᱵᱷᱩᱞ᱾ ᱟᱹᱞᱤᱧ ᱢᱤᱱᱤᱢᱟᱢ 5-6 ᱢᱟᱥ ᱞᱤᱧ ᱮᱠᱥᱯᱮᱨᱤᱢᱮᱱᱴ ᱠᱮᱫᱟ᱾ ᱮᱨᱯᱚᱨ ᱥᱚᱢᱚᱥᱛᱚ ᱛᱚᱛᱛᱷᱚ ᱞᱤᱧ ᱡᱚᱜᱟᱲ ᱠᱟᱫᱟ, ᱮᱵᱚᱝ ᱛᱚᱛᱛᱷᱚ, ᱯᱷᱩᱞ ᱛᱚᱛᱛᱷᱚ ᱟᱹᱞᱤᱧ ᱞᱟᱹᱭ ᱫᱟᱲᱮᱭᱟᱜᱼᱟ ᱞᱤᱧ ᱪᱮᱫ ᱠᱷᱟᱹᱛᱤᱨ ᱵᱷᱩᱞ, ᱮᱵᱚᱝ ᱩᱭᱤᱛᱷ ᱯᱨᱚᱢᱟᱱ, ᱯᱨᱩᱯᱷ ᱪᱷᱟᱲᱟ ᱵᱟᱹᱞᱤᱧ ᱞᱟᱹᱭᱟ᱾ ᱡᱟᱭᱦᱳᱠ, ᱵᱷᱟᱜᱮ ᱠᱟᱛᱷᱟ᱾ ᱨᱚᱵᱤᱱ ᱵᱟᱵᱩ ᱠᱷᱩᱵ ᱥᱟᱨᱦᱟᱣ, ᱦᱮᱸ᱾ ᱡᱟᱭᱦᱳᱠ ᱜᱚᱢᱠᱮ, ᱟᱹᱰᱤ ᱟᱹᱰᱤ ᱥᱟᱨᱦᱟᱣ ᱮᱠᱟᱞ, ᱮᱠᱟᱞ, ᱮᱠᱟᱞ᱾ ᱟᱞᱮ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱛᱟᱦᱮᱸᱭᱮᱱᱟ, ᱵᱟᱯᱤ ᱦᱟᱸᱥᱫᱟ ᱜᱚᱢᱠᱮ, ᱡᱟᱜᱮ ᱟᱞᱮᱭᱟᱜ ᱡᱚᱥ, ᱟᱞᱮᱭᱟᱜ ᱴᱟᱨᱜᱮᱴ, ᱟᱞᱮᱭᱟᱜ ᱮᱪᱤᱵᱷᱢᱮᱱᱴ, ᱟᱞᱮᱭᱟᱜ ᱮᱢ ᱡᱟᱦᱟᱸ ᱛᱟᱦᱮᱸ ᱠᱟᱱᱟ, ᱱᱚᱣᱟ ᱜᱮ ᱛᱟᱦᱮᱸ ᱠᱟᱱᱟ ᱡᱮ ᱟᱞᱮ ᱚᱠᱚᱭ ᱥᱟᱶᱛᱮ ᱦᱚᱸ ᱵᱮᱠᱛᱤᱜᱚᱛᱚ ᱞᱮᱠᱟᱛᱮ ᱡᱟᱦᱟᱸ ᱫᱷᱚᱨᱚᱢ ᱥᱮ ᱡᱟᱦᱟᱸ ᱵᱚᱸᱜᱟ ᱵᱩᱨᱩ ᱟᱞᱮ ᱯᱟᱨᱥᱚᱱᱟᱞᱤ ᱪᱮᱫ ᱦᱚᱸ ᱟᱞᱮ ᱮᱴᱠᱮᱴᱚᱬᱮ ᱵᱟᱹᱱᱩᱜᱼᱟ᱾ ᱵᱟᱴ ᱟᱞᱮ ᱱᱚᱣᱟ ᱞᱮ ᱞᱟᱹᱭ ᱦᱚᱪᱚᱭᱮᱭᱟ ᱡᱮ ᱡᱟᱦᱟᱸ ᱥᱟᱶᱛᱟ ᱛᱟᱞᱟ ᱪᱟᱞᱟᱜ ᱠᱟᱱ, ᱡᱟᱦᱟᱸ ᱮᱯᱷᱮᱠᱴᱮᱰᱚᱜ ᱠᱟᱱᱟ ᱵᱚ, ᱥᱳᱥᱟᱞᱤ ᱮᱯᱷᱮᱠᱴᱮᱰᱚᱜ ᱠᱟᱱᱟ ᱵᱚ, ᱯᱷᱮᱢᱮᱞᱤ ᱮᱯᱷᱮᱠᱴᱮᱰᱚᱜ ᱠᱟᱱᱟ ᱵᱚ, ᱟᱵᱚ ᱯᱷᱤᱡᱤᱠᱮᱞᱤ, ᱢᱮᱱᱴᱟᱞᱤ ᱡᱟᱦᱟᱸ ᱮᱯᱷᱮᱠᱴᱮᱰ ᱦᱩᱭᱩᱜ ᱠᱟᱱᱟ, ᱱᱚᱣᱟ ᱠᱚ ᱤᱫᱤ ᱠᱟᱛᱮ ᱟᱵᱚ ᱮᱠᱟᱞ ᱛᱟᱨᱠ ᱵᱤᱛᱟᱨᱠ ᱥᱮ ᱡᱩᱠᱛᱤ ᱥᱟᱞᱟᱜ, ᱮᱠᱟᱞ ᱨᱮᱥᱱᱟᱞ ᱫᱤᱥ ᱦᱩᱫᱤᱥ ᱥᱟᱞᱟᱜ, ᱥᱟᱭᱮᱱᱴᱤᱯᱷᱤᱠ ᱴᱮᱢᱯᱟᱨᱢᱮᱱᱴ ᱥᱟᱞᱟᱜ ᱟᱵᱚ ᱱᱚᱣᱟ ᱠᱚ ᱛᱩᱞᱟᱹᱡᱚᱠᱷᱟ ᱮᱠᱟᱞ ᱞᱟᱹᱠᱛᱤᱭᱟ ᱱᱤᱛᱚᱜ ᱯᱨᱮᱡᱮᱱᱴ ᱨᱮ᱾ ᱪᱮᱫᱟᱜ ᱥᱮ ᱟᱵᱚ ᱵᱚ ᱵᱟᱲᱟᱭᱟ ᱡᱮ ᱛᱟᱢᱟᱢ ᱡᱟᱦᱟᱸ ᱛᱤᱱᱟᱹᱜ ᱟᱵᱚ ᱥᱟᱱᱛᱟᱲ ᱢᱮᱱᱟᱜ ᱵᱚᱱᱟ ᱱᱚᱣᱟ ᱫᱤᱥᱚᱢ ᱨᱮ, ᱟᱹᱫᱤᱢ ᱠᱷᱮᱨᱣᱟᱞ ᱠᱚ ᱢᱮᱱᱟᱜ ᱵᱚᱱᱟ, ᱟᱹᱫᱤᱢ ᱠᱚ ᱢᱮᱱᱟᱜ ᱵᱚᱱᱟ, ᱮᱴᱞᱤᱥᱴ ᱟᱵᱚ ᱱᱤᱛᱚᱜ ᱟᱹᱰᱤ ᱢᱟᱨᱟᱝ ᱮᱴᱠᱮᱴᱚᱬᱮ ᱨᱮ ᱢᱮᱱᱟᱜ ᱵᱚᱱᱟ᱾ ᱛᱚ ᱱᱤᱛᱚᱜ ᱡᱩᱫᱤ ᱟᱵᱚ ᱢᱩᱫᱽ ᱨᱮᱜᱮ ᱱᱚᱝᱠᱟᱱᱟᱜ ᱦᱤᱸᱥᱟᱹ ᱥᱩᱭᱟᱹ ᱛᱟᱦᱮᱱᱟ, ᱟᱸᱫᱷᱟ ᱯᱟᱹᱛᱭᱟᱹᱣ ᱛᱟᱦᱮᱱᱟ, ᱢᱤᱥᱜᱟᱭᱤᱰ, ᱢᱤᱥᱟᱱᱰᱟᱨᱥᱴᱮᱱᱰᱤᱝ ᱛᱟᱦᱮᱱᱟ, ᱛᱚ ᱥᱟᱹᱨᱤ ᱥᱟᱹᱨᱤᱧ ᱞᱟᱹᱭᱟᱢ ᱠᱟᱱᱟ ᱡᱮ ᱟᱵᱚ ᱟᱨ ᱵᱮᱥᱤ ᱫᱤᱱ ᱵᱟᱝ ᱛᱟᱦᱮᱱᱟ ᱡᱮ ᱟᱵᱚ ᱵᱚ ᱯᱟᱹᱦᱩᱲ ᱦᱚᱪᱚᱜᱼᱟ᱾ ᱛᱚ ᱱᱚᱣᱟ ᱡᱟᱦᱟᱸ ᱞᱮᱠᱟ ᱟᱵᱚ ᱢᱤᱫ ᱢᱟᱱᱣᱟ ᱵᱟᱧᱪᱟᱜ ᱞᱮᱠᱟᱱᱟᱜ ᱟᱹᱰᱤ ᱢᱟᱨᱟᱝ ᱠᱩᱠᱞᱤ ᱡᱟᱭᱜᱟ ᱨᱮ ᱛᱤᱸᱜᱩ ᱟᱠᱟᱱᱟ᱾ ᱡᱮᱭᱥᱮ ᱠᱤ ᱛᱮᱦᱮᱧ ᱟᱵᱚ ᱡᱩᱫᱤ ᱵᱚᱱ ᱢᱮᱱᱟ ᱡᱮ ᱛᱮᱦᱮᱧ ᱯᱩᱨᱟᱹ ᱣᱟᱨᱞᱰ ᱨᱮ ᱡᱟᱦᱟᱸ ᱞᱮᱠᱟ ᱩᱥᱱᱚᱭᱚᱱ ᱵᱟᱲᱦᱟᱜ ᱠᱟᱱᱟ, ᱡᱟᱦᱟᱸ ᱞᱮᱠᱟ ᱯᱚᱨᱤᱵᱮᱥ ᱫᱩᱥᱤᱛᱚᱜ ᱠᱟᱱᱟ, ᱛᱚ ᱥᱤᱱᱟᱹᱢ ᱟᱵᱚ ᱢᱟᱹᱱᱢᱤ ᱦᱚᱸ ᱵᱤᱞᱩᱯᱛᱚ ᱥᱮᱫ ᱵᱚ ᱪᱟᱞᱟᱜ ᱠᱟᱱᱟ ᱦᱟᱯᱮ ᱦᱟᱯᱮ ᱛᱮ᱾ ᱛᱚ ᱚᱱᱟᱛᱮ ᱟᱵᱚ ᱱᱤᱛᱚᱜ ᱵᱩᱡᱷᱟᱹᱣ ᱦᱩᱭᱩᱜᱼᱟ ᱱᱮᱥᱮᱥᱟᱨᱤ ᱚᱠᱟᱴᱟᱜ ᱠᱟᱱ ᱛᱟᱵᱚᱱᱟ, ᱱᱮᱥᱮᱥᱟᱨᱤ ᱡᱟᱭᱜᱟ ᱚᱠᱟᱴᱟᱜ ᱠᱟᱱ ᱛᱟᱵᱚᱱᱟ, ᱱᱮᱥᱮᱥᱟᱨᱤ ᱯᱚᱭᱮᱱᱴ ᱚᱠᱟᱴᱟᱜ ᱠᱟᱱᱟ, ᱱᱮᱥᱮᱥᱟᱨᱤ ᱢᱟᱱᱮ ᱢᱟᱹᱱᱢᱤ ᱞᱟᱹᱜᱤᱫ ᱚᱠᱟᱴᱟᱜ ᱫᱚᱨᱠᱟᱨᱟ, ᱱᱚᱣᱟ ᱟᱵᱚ ᱵᱩᱡᱷᱟᱹᱣ ᱦᱩᱭᱩᱜ ᱛᱟᱵᱚᱱᱟ᱾ ᱱᱚᱣᱟ ᱠᱚ ᱡᱤᱱᱤᱥ ᱜᱮ ᱟᱞᱮᱭᱟᱜ ᱮᱢ ᱛᱟᱦᱮᱸ ᱞᱮᱱᱟ ᱡᱮ ᱟᱞᱮᱭᱟᱜ ᱠᱟᱛᱷᱟ ᱛᱮ, ᱟᱞᱮᱭᱟᱜ ᱜᱟᱞᱢᱟᱨᱟᱣ ᱛᱮ, ᱟᱞᱮᱭᱟᱜ ᱮᱠᱥᱯᱳᱡᱟᱨ ᱵᱷᱤᱰᱤᱭᱳ ᱛᱮ᱾ ᱨᱚᱵᱤᱱ ᱜᱚᱝᱠᱮ, ᱨᱚᱵᱤᱱ ᱜᱚᱝᱠᱮ, ᱮᱠᱴᱩ ᱠᱟᱹᱴᱤᱡ ᱛᱷᱤᱨᱚᱜ ᱵᱤᱱ᱾ ᱦᱳᱭ᱾ ᱟᱹᱞᱤᱧᱟᱜ ᱞᱟᱹᱭ ᱨᱮᱱᱟᱜ ᱢᱮᱱ ᱩᱫᱽᱫᱮᱥᱥᱚ ᱦᱩᱭᱩᱜ ᱠᱟᱱᱟ, ᱟᱸᱫᱷᱟ ᱯᱟᱹᱛᱭᱟᱹᱣ ᱚᱵᱚᱥᱥᱳᱭ ᱵᱷᱩᱞ ᱜᱮᱭᱟ, ᱚᱵᱚᱥᱥᱳᱭ ᱵᱷᱩᱞ ᱠᱟᱱᱟ᱾ ᱟᱵᱤᱱᱟᱜ ᱡᱮ ᱮᱠᱥᱯᱳᱡᱽ ᱟᱹᱞᱤᱧ ᱞᱤᱧ ᱧᱮᱞ ᱠᱟᱫᱟ, ᱛᱟᱦᱞᱮ ᱞᱟᱦᱟᱛᱮ ᱡᱮ ᱡᱟ ᱰᱤᱵᱮᱴ ᱦᱩᱭ ᱠᱟᱱᱟ, ᱚᱵᱚᱥᱥᱳᱭ ᱟᱹᱞᱤᱧ ᱠᱷᱚᱢᱟ ᱞᱤᱧ ᱠᱷᱚᱡᱚᱜ ᱠᱟᱱᱟ, ᱴᱷᱤᱠ ᱟᱪᱷᱮ? ᱛᱚ ᱢᱮᱱ ᱩᱫᱽᱫᱮᱥᱥᱚ ᱦᱩᱭᱩᱜ ᱠᱟᱱᱟ ᱡᱮ ᱟᱸᱫᱷᱟ ᱯᱟᱹᱛᱭᱟᱹᱣ ᱱᱚᱣᱟ ᱫᱚ ᱚᱵᱚᱥᱥᱳᱭ ᱵᱟᱝ ᱠᱟᱱᱟ, ᱟᱸᱫᱷᱟ ᱯᱟᱹᱛᱭᱟᱹᱣ ᱩᱪᱤᱛ ᱵᱟᱝ, ᱦᱮᱸ᱾ ᱛᱚ ᱢᱮᱱ ᱦᱩᱭᱩᱜ ᱠᱟᱱᱟ, ᱛᱮᱦᱮᱧ ᱟᱢᱮᱨᱤᱠᱟ ᱢᱟᱨᱟᱝ ᱢᱟᱨᱟᱝ ᱦᱚᱲ, ᱦᱮᱸ ᱥᱮ ᱵᱟᱝ, ᱥᱟᱭᱮᱱᱴᱤᱥᱴ, ᱥᱟᱭᱮᱱᱴᱤᱥᱴ ᱚᱵᱚᱥᱥᱳᱭ ᱟᱵᱚ ᱠᱷᱚᱱ ᱟᱢᱮᱨᱤᱠᱟ ᱢᱮᱱ ᱛᱚ ᱵᱚᱸᱜᱟ ᱵᱩᱨᱩ, ᱵᱚᱸᱜᱟ ᱵᱩᱨᱩ ᱫᱚ ᱵᱟᱝ ᱩᱫᱷᱟᱹᱨᱚᱜᱼᱟ᱾ ᱢᱚᱱ ᱠᱚᱱᱴᱨᱳᱞ ᱵᱚᱱ ᱦᱚᱲ ᱡᱚᱠᱷᱚᱱ ᱡᱟᱦᱟᱸ ᱠᱚ ᱪᱤᱠᱟᱹᱜ ᱠᱟᱱᱟ ᱥᱮ, ᱩᱱᱤ ᱵᱚᱸᱜᱟ ᱩᱱᱤ ᱥᱮ, ᱱᱚᱣᱟ ᱜᱮ ᱠᱤᱱᱛᱩ ᱱᱚᱣᱟ ᱛᱟᱨ ᱢᱟᱱᱮ ᱮ ᱡᱮ ᱵᱚᱸᱜᱟ ᱵᱩᱨᱩ, ᱵᱚᱸᱜᱟ ᱵᱟ ᱵᱚᱸᱜᱟ ᱵᱩᱨᱩ ᱵᱚᱸᱜᱟ ᱦᱩᱭᱩᱜ ᱜᱮᱭᱟ, ᱵᱟᱝ ᱤᱥᱠᱚᱨ ᱵᱟᱝ ᱚᱱᱠᱟ ᱵᱚᱸᱜᱟ ᱦᱩᱭᱩᱜ ᱵᱟᱝᱟ, ᱚᱱᱟ ᱫᱚ ᱵᱟᱝ᱾ ᱟᱵᱤᱱᱟᱜ ᱞᱳᱵᱷ ᱞᱟᱞᱚᱥᱟ ᱛᱮᱭᱟᱜᱟᱵᱤᱱ, ᱚᱴᱳᱢᱮᱴᱤᱠ ᱟᱵᱤᱱᱟᱜ ᱢᱚᱫᱽᱫᱷᱮ ᱨᱮ ᱪᱟᱵᱟᱜᱼᱟ᱾ ᱮᱠᱟᱞ, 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 ᱮᱠᱟᱞ᱾ ᱪᱚᱞᱚ ᱴᱷᱤᱠ ᱜᱮᱭᱟ, ᱰᱷᱮᱨ ᱜᱷᱟᱹᱲᱤᱡ ᱛᱚ ᱟᱵᱚ ᱡᱟᱦᱟᱸᱭ ᱫᱷᱚᱨᱢᱚ ᱦᱩᱭᱮᱱ, ᱦᱳᱭ, ᱟᱪᱪᱷᱟ, ᱦᱮᱞᱳ᱾ ᱯᱟᱞᱚᱱ ᱜᱮᱭᱟ ᱠᱚ᱾ ᱞᱟᱹᱭ ᱵᱤᱱ᱾ ᱟᱪᱪᱷᱟ᱾ ᱠᱟᱹᱴᱤᱡ ᱱᱮᱴᱣᱟᱨᱠ, ᱱᱮᱴᱣᱟᱨᱠ ᱯᱨᱚᱵᱞᱮᱢ ᱮ᱾ ᱴᱷᱤᱠ, ᱴᱷᱤᱠ᱾ ᱟᱪᱪᱷᱟ, ᱦᱮᱸ, ᱠᱟᱹᱴᱤᱡ ᱱᱮᱴᱣᱟᱨᱠ ᱮ ᱯᱨᱚᱵᱞᱮᱢ ᱮ, ᱠᱟᱛᱷᱟ, ᱦᱳᱭ, ᱦᱳᱭ, ᱠᱟᱛᱷᱟ ᱟᱨ ᱵᱟᱵᱩ ᱡᱟᱹᱥᱛᱤ, ᱪᱮᱫᱟᱜ ᱥᱮ ᱚᱱᱛᱮ ᱦᱚᱸ ᱟᱵᱚ ᱢᱳᱵᱟᱭᱤᱞ ᱦᱤᱴ ᱥᱮᱫ ᱪᱟᱞᱟᱜ ᱠᱟᱱᱟ, ᱟᱨ 2 ᱜᱷᱚᱱᱴᱟ, 2 ᱟᱣᱟᱨ ᱯᱞᱟᱥ ᱟᱠᱟᱫ ᱟᱭ᱾ ᱛᱚ ᱴᱷᱤᱠᱟᱹᱱ ᱜᱮᱭᱟ, ᱡᱟᱦᱟᱸ ᱛᱤᱱᱟᱹᱜ ᱱᱚᱣᱟ ᱤᱧ ᱠᱟᱹᱴᱤᱡ ᱞᱟᱹᱭ ᱧᱚᱜ ᱮᱫ ᱛᱟᱵᱚᱱᱟ᱾ ᱛᱚ ᱱᱚᱣᱟ ᱥᱟᱛᱟᱢ ᱥᱟᱯᱲᱟᱣ ᱵᱟᱠᱷᱨᱟ, ᱱᱚᱣᱟ ᱴᱚᱯᱤᱠ ᱥᱟᱯᱲᱟᱣ ᱵᱟᱠᱷᱨᱟ, ᱱᱚᱣᱟ ᱴᱚᱯᱤᱠ ᱮᱨᱮᱧᱡᱽ ᱵᱟᱠᱷᱨᱟ ᱟᱵᱚ ᱥᱚᱧᱡᱚᱭ ᱦᱮᱢᱵᱨᱚᱢ ᱴᱚᱠ ᱪᱮᱱᱮᱞ ᱯᱟᱦᱴᱟ, ᱴᱚᱠ ᱪᱮᱱᱮᱞ ᱟᱹᱰᱤ ᱟᱹᱰᱤ ᱥᱟᱨᱦᱟᱣ, ᱥᱚᱧᱡᱚᱭ ᱵᱟᱹᱵᱩ, ᱚᱱᱟ ᱥᱟᱶᱛᱮ ᱨᱚᱵᱤᱱ ᱢᱟᱨᱰᱤ ᱜᱚᱢᱠᱮ, ᱚᱱᱟ ᱥᱟᱶᱛᱮ ᱫᱟᱢᱚᱨᱚᱱ ᱰᱟᱦᱟᱨ ᱜᱚᱢᱠᱮ, ᱚᱱᱟ ᱥᱟᱶᱛᱮ ᱵᱟᱯᱤ ᱦᱟᱸᱥᱫᱟ ᱜᱚᱢᱠᱮ, ᱤᱧ ᱯᱟᱦᱴᱟ ᱥᱮᱫ ᱠᱷᱚᱱ ᱟᱹᱰᱤ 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 ᱥᱟᱨᱦᱟᱣ᱾ ᱡᱟᱦᱟᱸ ᱜᱮ ᱯᱨᱳᱜᱨᱟᱢ ᱵᱚ ᱠᱚᱨᱟᱣ ᱠᱟᱜ, ᱚᱱᱟ ᱫᱚ ᱥᱟᱹᱨᱤᱜᱮ ᱡᱟᱦᱟᱸ ᱛᱤᱱᱟᱹᱜ ᱨᱮᱥᱱᱟᱞᱤᱥᱴ ᱱᱚᱣᱟ ᱨᱮᱵᱚ ᱛᱟᱦᱮᱸ ᱞᱮᱱᱟ, ᱡᱟᱦᱟᱸᱭ ᱜᱮ ᱥᱮᱴᱮᱨ ᱵᱚ ᱛᱟᱦᱮᱸ ᱞᱮᱱᱟ ᱟᱨ ᱡᱟᱦᱟᱸᱭ ᱵᱟᱵᱚ ᱥᱮᱴᱮᱨ ᱫᱟᱲᱮᱭᱟᱫᱟ, ᱥᱟᱺᱜᱤᱧ ᱠᱷᱚᱱ ᱦᱚᱸ ᱩᱱᱠᱩᱣᱟᱜ ᱜᱚᱲᱚ ᱜᱚᱯᱚᱲᱚ ᱜᱮ ᱛᱮᱦᱮᱧ ᱟᱵᱚᱣᱟᱜ ᱱᱚᱣᱟ ᱨᱮᱡᱟᱞᱴ ᱠᱟᱱᱟ ᱡᱮ ᱢᱤᱫᱴᱮᱱ ᱩᱱ ᱢᱟᱨᱟᱝ ᱢᱤᱫᱴᱮᱱ ᱪᱮᱞᱮᱧᱡᱽ ᱥᱟᱢᱟᱝ ᱨᱮ ᱟᱵᱚ ᱫᱤᱞ ᱫᱟᱲᱮ ᱟᱛᱮᱫ ᱡᱟᱦᱟᱸ ᱟᱵᱚ ᱮᱠᱥᱯᱳᱡᱽ ᱟᱠᱟᱫ ᱟᱵᱚ, ᱱᱚᱣᱟ ᱫᱚ ᱥᱟᱹᱨᱤᱜᱮ ᱥᱩᱢᱩᱝ ᱟᱵᱚᱣᱟᱜ ᱡᱤᱛᱠᱟᱹᱨ ᱫᱚ ᱵᱟᱝ ᱠᱟᱱᱟ᱾ ᱟᱨ ᱱᱚᱣᱟ ᱥᱟᱶᱛᱮ ᱛᱟᱢᱟᱢ ᱟᱹᱰᱤ ᱥᱟᱸᱜᱮ ᱠᱷᱮᱨᱣᱟᱞ ᱵᱚᱭᱦᱟ ᱠᱚᱣᱟᱜ ᱦᱚᱸ ᱡᱤᱛᱠᱟᱹᱨ ᱠᱟᱱ ᱛᱟᱵᱚᱱᱟ, ᱪᱮᱫᱟᱜ ᱥᱮ ᱱᱚᱝᱠᱟᱱᱟᱜ ᱵᱟᱝ ᱦᱩᱭ ᱵᱟᱲᱟ ᱟᱠᱟᱱᱟ᱾ ᱟᱨ ᱟᱹᱰᱤ ᱢᱟᱨᱟᱝ ᱢᱤᱫᱴᱮᱱ ᱟᱸᱫᱷᱟ ᱯᱟᱹᱛᱭᱟᱹᱣ ᱠᱷᱚᱱ ᱟᱹᱰᱤ ᱜᱟᱱ ᱦᱚᱲ ᱠᱚ ᱢᱮᱫ ᱵᱩᱥᱟᱹᱲ ᱮᱱ ᱛᱟᱠᱚᱣᱟ, ᱩᱱᱠᱩ ᱠᱚ ᱪᱤᱨᱜᱟᱹᱞ ᱮᱱᱟ, ᱪᱮᱴᱷᱟ ᱮᱱᱟ ᱠᱚ, ᱵᱩᱡᱷᱟᱹᱣ ᱫᱟᱲᱮᱭᱟᱜ ᱠᱟᱱᱟ ᱠᱚ ᱡᱮ ᱚᱱᱟ ᱨᱮ ᱛᱤᱱᱟᱹᱜ ᱥᱟᱹᱨᱤ ᱛᱟᱦᱮᱸ ᱞᱮᱱᱟ᱾ ᱮᱱᱛᱮ ᱨᱮᱦᱚᱸ ᱡᱟᱦᱟᱸᱭ ᱠᱚ ᱱᱤᱛ ᱦᱚᱸ ᱟᱸᱫᱷᱟ ᱯᱟᱹᱛᱭᱟᱹᱣ ᱨᱮ ᱢᱮᱱᱟᱜ ᱟᱠᱟᱫ ᱠᱚᱣᱟ, ᱡᱟᱦᱟᱸᱭ ᱠᱟᱹᱴᱤᱡ ᱦᱮᱴᱤᱝ ᱮᱫ ᱵᱚᱱᱟ ᱠᱚ, ᱦᱮᱴᱟᱨ ᱞᱮᱠᱟ ᱠᱚ ᱵᱩᱡᱷᱟᱹᱣᱮᱭᱟ ᱠᱚ, ᱛᱚ ᱩᱱᱠᱩ ᱦᱚᱸ ᱦᱟᱯᱮ ᱦᱟᱯᱮ ᱛᱮᱠᱚ ᱵᱩᱡᱷᱟᱹᱣᱟ᱾ ᱛᱚ ᱡᱟᱦᱟᱸ ᱛᱤᱱᱟᱹᱜ ᱜᱮ ᱨᱮᱥᱱᱟᱞ ᱠᱚ ᱢᱮᱱᱟᱜ ᱵᱚᱱᱟ, ᱱᱚᱣᱟ ᱜᱤᱧ ᱞᱟᱹᱭᱟ ᱡᱮ ᱦᱮᱴᱟᱨᱟᱜ ᱡᱟᱜᱮ ᱠᱚᱢᱮᱱᱴ ᱠᱟᱱᱟ, ᱦᱮᱸ ᱥᱮ, ᱱᱚᱣᱟ ᱜᱮ ᱮᱠᱪᱩᱭᱮᱞ ᱨᱤᱭᱮᱞᱤᱴᱤ ᱠᱟᱱᱟ, ᱥᱟᱶᱛᱟ ᱨᱮ ᱢᱮᱱᱟᱜ ᱟᱠᱟᱫᱼᱟ᱾ ᱟᱨ ᱟᱵᱚ ᱚᱱᱟ ᱠᱚ ᱯᱷᱟᱭᱤᱴ ᱠᱟᱛᱮ ᱜᱮ ᱩᱱᱠᱩ ᱦᱚᱸ ᱚᱠᱟ ᱞᱮᱠᱟᱨᱮ ᱯᱚᱡᱤᱴᱤᱵᱷ ᱡᱟᱭᱜᱟ ᱨᱮᱵᱚ ᱟᱹᱜᱩ ᱠᱚᱣᱟ, ᱟᱠᱚ ᱥᱳᱪ, ᱢᱟᱱᱮ ᱟᱠᱚ ᱪᱤᱱᱛᱟᱹ ᱵᱷᱟᱵᱽᱱᱟ ᱵᱚ ᱢᱚᱡᱽᱵᱩᱨ ᱜᱚᱫ ᱠᱟᱠᱚᱣᱟ ᱡᱮ ᱟᱯᱮ ᱦᱚᱸ ᱪᱤᱱᱛᱟᱹᱭ ᱯᱮ, ᱛᱟᱨᱠᱤᱠ ᱥᱟᱣᱟᱞ ᱯᱮ ᱢᱚᱱᱮᱨᱮ᱾ ᱟᱞᱮ ᱥᱟᱯᱳᱨᱴ ᱫᱚ ᱵᱟᱝ ᱜᱮᱞᱮ ᱢᱮᱛᱟ ᱯᱮ ᱠᱟᱱᱟ᱾ ᱟᱞᱮ ᱵᱟᱝ ᱫᱚ ᱥᱚᱧᱡᱚᱭ ᱦᱮᱢᱵᱨᱚᱢ, ᱵᱟᱝ ᱫᱚ ᱨᱚᱵᱤᱱ ᱢᱟᱨᱰᱤ, ᱵᱟᱝ ᱫᱚ ᱫᱟᱢᱚᱨᱚᱱ ᱰᱟᱦᱟᱨ, ᱵᱟᱝ ᱫᱚ ᱨᱚᱵᱤᱱ ᱦᱮᱢᱵᱨᱚᱢ ᱥᱟᱯᱳᱨᱴ ᱟᱭ ᱯᱮ, ᱱᱚᱝᱠᱟᱱᱟᱜ ᱠᱟᱛᱷᱟ ᱟᱞᱮ ᱮᱠᱟᱞ ᱵᱟᱞᱮ ᱞᱟᱹᱭᱮᱜᱼᱟ᱾ ᱟᱞᱮ ᱥᱩᱢᱩᱝ ᱱᱤᱱᱟᱹᱜ ᱞᱮ ᱞᱟᱹᱭᱮᱜᱼᱟ ᱡᱮ ᱵᱟᱹᱲᱤᱡᱟᱜ ᱫᱚ ᱵᱟᱹᱲᱤᱡ ᱠᱟᱱᱟ, ᱥᱟᱹᱨᱤ, ᱢᱟᱱᱮ ᱥᱟᱪᱟᱭ ᱫᱚ ᱥᱟᱪᱟᱭ ᱠᱟᱱᱟ᱾ ᱟᱯᱮ ᱫᱚ ᱥᱟᱪᱟᱭ ᱠᱮ ᱥᱟᱛ ᱨᱮ ᱛᱟᱦᱮᱱ ᱯᱮ, ᱥᱟᱹᱨᱤᱭᱟᱜ ᱥᱟᱶ ᱨᱮ ᱛᱟᱦᱮᱱ ᱯᱮ᱾ ᱟᱯᱮ ᱚᱵᱡᱟᱨᱵᱷᱮᱥᱚᱱ ᱯᱮ, ᱟᱯᱮ ᱡᱩᱠᱛᱤ ᱛᱚᱨᱠᱚ ᱯᱮ, ᱟᱯᱮ ᱛᱟᱨᱠᱤᱠ ᱥᱟᱵᱟᱞᱚᱜ ᱯᱮ, ᱟᱨ ᱡᱟᱦᱟᱸᱴᱟᱜ ᱥᱟᱹᱦᱤ ᱠᱟᱱᱟ ᱚᱱᱟ ᱟᱯᱱᱟᱨ ᱛᱟᱵᱚᱱ ᱯᱮ᱾ ᱚᱱᱟ ᱢᱟᱲᱟᱝ ᱨᱮ ᱡᱟᱦᱟᱸ ᱛᱤᱱ ᱜᱮ ᱟᱢ ᱚᱱᱟ ᱡᱟᱭᱜᱟ ᱨᱮᱢ ᱪᱟᱞᱟᱜ ᱠᱟᱱᱟ, ᱩᱱ ᱡᱚᱠᱷᱚᱱ ᱟᱢ ᱱᱚᱣᱟ ᱩᱭᱦᱟᱹᱨ ᱢᱮ ᱡᱟᱹᱨᱩᱲ ᱡᱮ ᱤᱧ ᱡᱟᱦᱟᱸ ᱡᱤᱱᱤᱥ ᱤᱧ, ᱡᱟᱦᱟᱸᱭ ᱦᱚᱲᱤᱧ ᱥᱟᱯᱳᱨᱴ ᱟᱭ ᱠᱟᱱᱟ, ᱥᱮ ᱡᱟᱦᱟᱸ ᱡᱤᱱᱤᱥ ᱤᱧ ᱥᱟᱯᱳᱨᱴ ᱮᱫᱟ, ᱚᱱᱟ ᱵᱟᱹᱠᱤ ᱟᱹᱰᱤ ᱜᱟᱱ ᱦᱚᱲ ᱠᱚ ᱥᱟᱯᱳᱨᱴ ᱮᱫ ᱠᱟᱱᱛᱮ ᱤᱧ ᱥᱟᱯᱳᱨᱴ ᱮᱫᱟ, ᱥᱮ ᱚᱱᱟ ᱠᱚ ᱡᱮ ᱜᱟᱞᱟᱛ ᱢᱮᱱᱟᱜ ᱟᱠᱟᱫᱼᱟ᱾ ᱛᱚ ᱱᱚᱣᱟ ᱛᱟᱨᱠᱤ ᱥᱟᱣᱟᱞ ᱦᱩᱭᱩᱜ ᱫᱚᱨᱠᱟᱨ ᱠᱟᱱᱟ, ᱟᱹᱰᱤ ᱛᱟᱦᱮ ᱫᱤᱞ ᱥᱮ ᱦᱩᱭᱩᱜ ᱫᱚᱨᱠᱟᱨ ᱠᱟᱱᱟ᱾ ᱟᱨ ᱵᱟᱫ ᱵᱟᱹᱠᱤ ᱱᱚᱣᱟ ᱤᱫᱤ ᱠᱟᱛᱮ ᱠᱚᱭ ᱵᱷᱤ ᱡᱟᱦᱟᱱᱟᱜ ᱢᱚᱱᱢᱚᱴᱟᱣ ᱵᱟᱝ ᱦᱩᱭᱩᱜ ᱫᱚᱨᱠᱟᱨ ᱠᱟᱱᱟ᱾ ᱛᱚ ᱚᱱᱟᱛᱮ ᱟᱵᱚ ᱵᱚ ᱧᱮᱞ ᱵᱟᱲᱟ ᱟᱠᱟᱫ ᱟᱹᱰᱤ ᱜᱟᱱ ᱦᱚᱲ ᱟᱵᱚ ᱥᱟᱶᱛᱮ ᱟᱹᱰᱤ ᱡᱳᱨ ᱰᱤᱵᱮᱴ ᱦᱚᱸᱠᱚ ᱰᱤᱵᱮᱴ ᱟᱠᱟᱫ, ᱵᱟᱴ ᱱᱚᱜᱼᱚᱭ ᱡᱮᱢᱚᱱ ᱱᱤᱛᱚᱜ ᱛᱮᱦᱮᱧ ᱵᱟᱯᱤ ᱦᱟᱸᱥᱫᱟ ᱜᱚᱢᱠᱮ ᱢᱮᱱᱟᱭᱟ, ᱱᱩᱭ ᱦᱚᱸ ᱢᱤᱫ ᱡᱚᱠᱷᱚᱱ ᱟᱵᱚ ᱥᱟᱶᱛᱮ ᱰᱤᱵᱮᱴ ᱞᱮᱫᱟᱭ, ᱵᱟᱴ ᱛᱮᱦᱮᱧ ᱟᱡ ᱮ ᱵᱩᱡᱷᱟᱹᱣ ᱫᱟᱲᱮᱭᱟᱜ ᱠᱟᱱᱟ, ᱪᱮᱫᱟᱜ ᱥᱮ ᱟᱡ ᱨᱮ ᱚᱱᱟ ᱡᱤᱱᱤᱥ ᱢᱚᱱᱮᱨᱮ ᱦᱮᱡ ᱟᱠᱟᱱᱟ, ᱠᱩᱠᱞᱤ ᱡᱟᱱᱟᱢ ᱟᱠᱟᱱᱟ, ᱟᱡ ᱛᱟᱨᱠᱤᱠ ᱠᱷᱚᱱᱟᱜ ᱥᱳᱪ ᱮᱫᱟᱭ, ᱢᱟᱱᱮ ᱪᱤᱱᱛᱟᱹ ᱵᱷᱟᱵᱽᱱᱟᱭᱮᱫᱟᱭ ᱥᱮ ᱥᱟᱭᱮᱱᱴᱤᱯᱷᱤᱠ ᱴᱮᱢᱯᱟᱨᱢᱮᱱᱴ ᱠᱷᱚᱱ ᱛᱩᱞᱟᱹ ᱡᱚᱠᱷᱟᱭᱮᱫᱟᱭ ᱡᱮ ᱥᱟᱹᱨᱤᱜᱮ ᱱᱚᱣᱟ ᱠᱚᱨᱮᱱᱟᱜ ᱡᱟᱦᱟᱱᱟᱜ ᱟᱵᱚᱣᱟᱜ ᱱᱤᱛᱚᱜ ᱟᱵᱚᱣᱟᱜ ᱞᱟᱹᱠᱛᱤ ᱢᱮᱱᱟᱜᱼᱟ, ᱥᱟᱹᱨᱤᱜᱮ ᱱᱚᱣᱟ ᱠᱚ ᱛᱮ ᱟᱵᱚᱣᱟᱜ ᱡᱟᱦᱟᱸ ᱢᱟᱹᱱᱢᱤ ᱢᱮᱱᱟᱜ ᱵᱚᱱᱟ, ᱢᱟᱱᱣᱟ ᱢᱮᱱᱟᱜ, ᱱᱚᱣᱟᱛᱮ ᱪᱮᱫ ᱞᱟᱦᱟᱱᱛᱤ ᱨᱮᱱᱟᱜ ᱡᱟᱦᱟᱱᱟᱜ ᱰᱟᱦᱟᱨ ᱢᱮᱱᱟᱜ ᱟᱠᱟᱫ ᱛᱮᱦᱮᱧ ᱚᱠᱛᱚ ᱨᱮ? ᱛᱮᱦᱮᱧ ᱟᱨᱦᱚᱸ ᱩᱱᱠᱩ ᱦᱚᱲ ᱡᱟᱦᱟᱸᱭ ᱠᱚ ᱟᱯᱱᱟᱨ ᱟᱯᱱᱟᱨ ᱡᱟᱭᱜᱟ ᱠᱷᱚᱱᱟᱜ ᱟᱯᱱᱟᱨ ᱟᱯᱱᱟᱨ ᱡᱟᱦᱟᱸᱭ ᱠᱚ ᱦᱤᱛᱮᱥᱤ ᱠᱚ ᱞᱟᱹᱭᱮᱫ ᱠᱟᱱ ᱛᱟᱦᱮᱱᱟ, ᱜᱩᱨᱩ ᱠᱚ ᱞᱟᱹᱭᱮᱫ ᱠᱟᱱ ᱛᱟᱦᱮᱱᱟ, ᱠᱷᱩᱫ ᱤᱥᱥᱚᱨ ᱠᱚ ᱞᱟᱹᱭᱮᱫ ᱠᱟᱱ ᱛᱟᱦᱮᱱᱟ, ᱡᱟᱦᱟᱸᱭ ᱱᱚᱝᱠᱟᱱ ᱠᱚ ᱞᱟᱹᱭ ᱠᱟᱱᱟ, ᱱᱩᱠᱩ ᱦᱚᱲ ᱛᱤᱱᱟᱹᱜ ᱚᱠᱟᱨᱮ ᱢᱮᱱᱟᱜ ᱠᱚᱣᱟ? ᱡᱮᱞ ᱵᱷᱤᱛᱟᱹᱨ ᱨᱮ᱾ ᱵᱟᱴ ᱦᱳᱣᱟᱭ? ᱪᱮᱫᱟᱜ ᱠᱚ ᱪᱟᱞᱟᱣ ᱮᱱᱟ ᱡᱮᱞ ᱨᱮ? ᱛᱚ ᱚᱱᱟ ᱠᱚ ᱡᱩᱫᱤ ᱡᱚᱛᱚ ᱵᱚ ᱚᱵᱡᱟᱨᱵᱷᱮᱥᱚᱱᱟ, ᱡᱚᱛᱚ ᱵᱚ ᱟᱵᱚ ᱵᱚ ᱛᱩᱞᱟᱹ ᱡᱚᱠᱷᱟᱭᱟ, ᱧᱮᱞᱟᱵᱚ, ᱛᱚ ᱢᱤᱫᱴᱮᱱ ᱜᱮ ᱧᱟᱢᱚᱜᱼᱟ ᱡᱮ ᱚᱱᱟ ᱨᱮᱦᱚᱸ ᱠᱩᱪ ᱵᱟᱝ ᱠᱩᱪ ᱫᱟᱞ ᱢᱮ ᱠᱟᱞᱟ ᱛᱟᱦᱮᱸ ᱞᱮᱱᱟ᱾ ᱪᱮᱫᱟᱜ ᱥᱮ ᱡᱟᱦᱟᱸ ᱦᱚᱲ ᱟᱹᱰᱤ ᱡᱟᱹᱥᱛᱤ ᱦᱚᱲ ᱠᱚ ᱥᱚᱢᱚᱨᱛᱷᱚᱱᱟ, ᱛᱚ ᱚᱱᱟ ᱵᱩᱡᱷᱟᱹᱣ ᱦᱩᱭᱩᱜ ᱛᱟᱢᱟ ᱡᱮ ᱚᱱᱟ ᱟᱹᱰᱤ ᱜᱟᱱ ᱦᱚᱲ ᱠᱚ ᱥᱚᱢᱚᱨᱛᱷᱚᱱᱟᱜ ᱠᱟᱱᱛᱮ ᱡᱮ ᱥᱟᱹᱦᱤ ᱜᱮᱭᱟ, ᱥᱟᱪᱟᱭ ᱜᱮᱭᱟ, ᱨᱤᱭᱮᱞᱤᱴᱤ ᱜᱮᱭᱟ, ᱱᱚᱣᱟ ᱨᱮ ᱟᱞᱚ ᱵᱟᱝ ᱛᱟᱦᱮᱱ ᱢᱟ᱾ ᱟᱯᱱᱟᱨᱟᱜ ᱡᱚᱥ ᱫᱚ ᱱᱚᱣᱟ ᱜᱮ ᱛᱟᱦᱮᱸ ᱞᱮᱱᱟ᱾ ᱪᱮᱫᱟᱜ ᱥᱮ ᱢᱤᱫ ᱡᱚᱠᱷᱚᱱ ᱢᱚᱫᱚᱱ ᱦᱮᱢᱵᱨᱚᱢ ᱡᱟᱦᱟᱸ ᱞᱮᱠᱟ ᱵᱮᱱᱟᱨ ᱟᱡ ᱮ ᱵᱮᱱᱟᱣ ᱞᱮᱫᱟ, ᱟᱹᱰᱤ ᱜᱟᱱ ᱦᱚᱲ ᱠᱚ ᱜᱚᱲᱚ ᱟᱫᱮ ᱛᱟᱦᱮᱱᱟ᱾ ᱛᱮᱦᱮᱧ ᱱᱟᱜᱤ ᱥᱚᱨᱮᱱ ᱡᱟᱦᱟᱸᱭ ᱥᱟᱨᱱᱟ ᱫᱷᱚᱨᱚᱢ ᱜᱩᱨᱩ ᱟᱭᱳᱭ ᱞᱟᱹᱭᱚᱜ ᱠᱟᱱᱟ, ᱱᱩᱭ ᱦᱚᱸ ᱟᱹᱰᱤ ᱜᱟᱱ ᱦᱚᱲ ᱱᱤᱛᱚᱜ ᱠᱚ ᱥᱟᱯᱳᱨᱴ ᱟᱭ ᱠᱟᱱᱟ, ᱥᱮ ᱦᱚᱲ ᱠᱚ ᱪᱟᱞᱟᱜ ᱠᱟᱱᱟ, ᱫᱚᱢᱮᱞ ᱫᱚᱢᱮᱞ ᱦᱚᱲ ᱠᱚ ᱪᱟᱞᱟᱜ ᱠᱟᱱᱟ᱾ ᱛᱚ ᱟᱵᱚ ᱡᱟᱦᱟᱸ ᱡᱟᱦᱟᱸ ᱠᱚ ᱟᱭᱟᱜ ᱠᱟᱛᱷᱟᱭ ᱞᱟᱹᱭᱮᱫ, ᱡᱟᱦᱟᱸ ᱡᱟᱦᱟᱸ ᱠᱚ ᱞᱟᱹᱭ ᱠᱟᱱᱟ, ᱱᱚᱣᱟ ᱡᱩᱫᱤ ᱵᱮᱥ ᱴᱷᱤᱠ ᱟᱵᱚ ᱵᱚ ᱚᱵᱡᱟᱨᱵᱷᱮᱥᱚᱱᱟ, ᱛᱩᱞᱟᱹ ᱡᱚᱠᱷᱟᱭᱟᱵᱚ, ᱛᱚ ᱧᱮᱞ ᱧᱟᱢᱵᱚ ᱱᱚᱣᱟ ᱨᱮ ᱪᱮᱫ ᱦᱚᱸ ᱥᱚᱪᱪᱟᱭ ᱵᱟᱹᱱᱩᱜᱼᱟ᱾ ᱛᱚ ᱡᱟᱦᱟᱸᱭ ᱤᱭᱩᱴᱩᱵᱟᱨ ᱠᱚ ᱱᱚᱝᱠᱟ ᱠᱚ ᱦᱮᱴ ᱮᱜᱼᱟ ᱥᱮ ᱱᱚᱝᱠᱟ ᱦᱮᱴᱟᱨ ᱞᱮᱠᱟ ᱠᱚ ᱨᱚᱯᱚᱲ ᱠᱟᱱᱟ ᱠᱚ ᱥᱮ ᱱᱮᱜᱮᱴᱤᱵᱷ ᱱᱮᱜᱮᱴᱤᱵᱷ ᱩᱱᱠᱩᱣᱟᱜ ᱠᱚᱢᱮᱱᱴ ᱦᱤᱡᱩᱜ ᱠᱟᱱᱟ, ᱟᱵᱚ ᱵᱩᱡᱷᱟᱹᱣ ᱦᱩᱭᱩᱜ ᱛᱟᱵᱚᱱᱟ ᱱᱩᱠᱩ ᱦᱚᱸ ᱚᱱᱟ ᱟᱸᱫᱷᱟ ᱯᱟᱹᱛᱭᱟᱹᱣ ᱨᱮ ᱥᱮᱞᱮᱫ ᱢᱮᱱᱟᱜ ᱠᱚᱣᱟ᱾ ᱟᱨ ᱡᱟᱦᱟᱸ ᱟᱸᱫᱷᱟ ᱯᱟᱹᱛᱭᱟᱹᱣ ᱠᱟᱱᱟ ᱱᱩᱭ ᱦᱚᱲ ᱠᱚ ᱜᱚᱲᱚᱣᱟᱭ ᱠᱟᱱᱟ᱾ ᱛᱚ ᱵᱟᱴ ᱱᱚᱝᱠᱟ ᱡᱩᱫᱤ ᱮᱠᱥᱯᱳᱡᱽ ᱛᱮᱜᱮ ᱛᱟᱦᱮᱱᱟ, ᱥᱟᱹᱨᱤᱭᱟᱜ ᱥᱟᱢᱟᱝ ᱨᱮ ᱦᱤᱡᱩᱜ ᱛᱟᱦᱮᱱᱟ, ᱛᱚ ᱩᱱᱠᱩ ᱦᱚᱲᱟᱜ ᱦᱚᱸ ᱢᱚᱱᱮ ᱢᱤᱫ ᱫᱤᱱ ᱵᱚᱫᱚᱞᱚᱜᱼᱟ, ᱩᱱᱠᱩ ᱦᱚᱸᱠᱚ ᱵᱩᱡᱷᱟᱹᱣᱟ᱾ ᱱᱮᱠᱥᱴ ᱟᱵᱚᱣᱟᱜ ᱴᱟᱨᱜᱮᱴ ᱜᱮ ᱚᱱᱟ ᱜᱮ ᱦᱟᱸᱜ ᱛᱟᱦᱮᱱ ᱠᱟᱱᱟ, ᱡᱟᱦᱟᱸ ᱛᱤᱱᱟᱹᱜ ᱚᱱᱠᱟ ᱢᱮᱱᱟᱜ ᱠᱚᱣᱟ, ᱯᱤ ᱠᱮ ᱦᱮᱢᱵᱨᱚᱢ ᱞᱮᱠᱟᱱ ᱦᱚᱲ, ᱱᱟᱜᱮᱥᱚᱨ ᱞᱮᱠᱟᱱ ᱦᱚᱲ, ᱥᱟᱹᱨᱤᱜᱮ ᱱᱩᱠᱩ ᱦᱚᱲ ᱡᱩᱫᱤ ᱟᱵᱚ ᱱᱚᱣᱟ ᱵᱷᱤᱰᱤᱭᱳ ᱠᱚ ᱧᱮᱞ ᱵᱟᱲᱟᱭᱟ, ᱤᱱ ᱠᱮᱥ ᱤᱧ ᱞᱟᱹᱭᱮᱜᱼᱟ, ᱡᱩᱫᱤ ᱥᱟᱹᱨᱤᱜᱮ ᱳᱯᱮᱱ ᱪᱮᱞᱮᱧᱡᱽ ᱨᱮᱠᱚ ᱦᱮᱡ ᱮᱱᱟ, ᱤᱧ ᱱᱤᱝᱠᱟᱹ ᱩᱭᱦᱟᱹᱨ ᱦᱩᱭ ᱠᱟᱱᱟ ᱡᱮ ᱱᱤᱝᱠᱟᱹ ᱮᱠᱥᱯᱳᱡᱽ ᱦᱩᱭᱩᱜᱼᱟ, ᱱᱤᱝᱠᱟᱹ ᱟᱵᱚ ᱴᱷᱮᱱ ᱯᱞᱟᱱᱤᱝ ᱢᱮᱱᱟᱜᱼᱟ, ᱱᱤᱝᱠᱟᱹ ᱮᱠᱥᱯᱳᱡᱽ ᱦᱩᱭᱩᱜᱼᱟ ᱡᱮ ᱱᱩᱭ ᱯᱷᱤᱨ ᱫᱚᱥᱨᱟ ᱵᱟᱞᱟ ᱵᱟᱭ ᱪᱤᱱᱛᱟᱹ ᱫᱟᱲᱮᱭᱟᱜᱼᱟ ᱡᱮ ᱮᱠᱥᱯᱳᱡᱽ ᱱᱤᱱᱟᱹᱜ ᱠᱷᱟᱛᱟᱨᱱᱟᱠ ᱦᱩᱭᱩᱜᱼᱟ, ᱵᱟᱝ ᱫᱚ ᱡᱷᱚᱜᱽᱲᱟ, ᱵᱟᱝ ᱫᱚ ᱡᱷᱟᱢᱮᱞᱟ, ᱵᱟᱝ ᱫᱚ ᱫᱟᱞ, ᱵᱟᱝ ᱫᱚ ᱛᱚᱞ, ᱵᱟᱝ ᱫᱚ ᱨᱚᱦᱮᱫ, ᱡᱟᱦᱟᱸ ᱞᱮᱠᱟ ᱢᱚᱫᱚᱱ ᱦᱮᱢᱵᱨᱚᱢ ᱥᱟᱶᱛᱮ ᱵᱟᱹᱲᱤᱡ ᱵᱟᱵᱚ ᱵᱮᱵᱚᱦᱟᱨ ᱠᱟᱜᱼᱟ᱾ ᱯᱩᱨᱟᱹ ᱱᱳᱭᱛᱤᱠᱛᱟ ᱵᱚ ᱫᱚᱦᱚ ᱟᱠᱟᱫᱼᱟ, ᱢᱟᱱᱚᱵᱛᱟ ᱵᱚ ᱫᱚᱦᱚ ᱟᱠᱟᱫᱼᱟ, ᱥᱚᱡᱚᱱ ᱠᱷᱟᱹᱛᱤᱨ ᱵᱚ ᱫᱚᱦᱚ ᱟᱠᱟᱫᱼᱟ᱾ ᱥᱮᱢ ᱱᱚᱝᱠᱟ ᱵᱚ ᱠᱟᱹᱢᱤᱭᱟ᱾ ᱟᱵᱚ ᱯᱮᱥᱮᱱᱥ ᱵᱚ ᱫᱚᱦᱚᱭᱟᱵᱚ, ᱟᱵᱚ ᱮᱝᱜᱨᱤ ᱤᱭᱟᱝ ᱢᱮᱱ ᱵᱟᱵᱚ ᱵᱮᱱᱟᱜᱼᱟ᱾ ᱤᱱᱟᱹ ᱛᱟᱭᱚᱢ, ᱪᱮᱫ ᱤᱧ ᱢᱮᱱᱟ, ᱵᱟᱵᱚ ᱮᱜᱨᱮᱥᱤᱵᱷᱚᱜᱼᱟ, ᱟᱵᱚ ᱡᱩᱠᱛᱤ ᱛᱟᱞᱟ ᱛᱮᱜᱮ ᱵᱚ ᱨᱚᱲᱟ᱾ ᱵᱟᱴ ᱱᱤᱱᱟᱹᱜ ᱵᱷᱟᱨᱤ, ᱱᱤᱱᱟᱹᱜ ᱠᱷᱟᱛᱟᱨᱱᱟᱠ ᱮᱠᱥᱯᱳᱡᱽ ᱦᱩᱭᱩᱜᱼᱟ ᱥᱮ, ᱡᱮ ᱯᱷᱤᱨ ᱩᱱᱠᱩ ᱠᱚ ᱪᱤᱱᱛᱟᱹᱭᱟᱠᱚ ᱫᱤᱥᱚᱢ ᱨᱮᱱ ᱦᱚᱲ ᱡᱮ ᱟᱨᱮ ᱱᱩᱭ ᱦᱚᱲ ᱢᱟ ᱢᱤᱫ ᱡᱚᱠᱷᱚᱱ ᱟᱹᱰᱤ ᱢᱟᱨᱟᱝ ᱦᱚᱲ, ᱟᱹᱰᱤ ᱦᱚᱲ ᱠᱚ ᱜᱚᱲᱚᱣᱟᱭ ᱠᱟᱱ ᱛᱟᱦᱮᱸᱫ, ᱟᱹᱰᱤ ᱥᱟᱸᱜᱮ ᱦᱚᱲ ᱠᱚ ᱪᱟᱞᱟᱜ ᱠᱟᱱ ᱛᱟᱦᱮᱸᱱᱟ, ᱯᱷᱤᱨ ᱱᱩᱭ ᱮᱠᱥᱯᱳᱡᱽ ᱮᱱᱟᱭ ᱚᱠᱟ ᱞᱮᱠᱟᱨᱮ? ᱪᱮᱫᱟᱜ ᱫᱟᱲᱮ ᱵᱟᱭ ᱩᱫᱩᱜ ᱫᱟᱲᱮᱭᱟᱫᱟ? ᱪᱮᱫᱟᱜ ᱱᱚᱣᱟ ᱨᱮᱱᱟᱜ ᱯᱷᱮᱨ ᱯᱨᱚᱢᱟᱱ ᱵᱟᱭ ᱩᱫᱩᱜ ᱫᱟᱲᱮᱭᱟᱫᱟ? ᱡᱟᱦᱟᱸ ᱡᱟᱦᱟᱸ ᱠᱚ ᱟᱡ ᱫᱟᱵᱤᱭᱮᱫᱟᱭ, ᱡᱟᱦᱟᱸ ᱠᱚ ᱟᱡ ᱠᱞᱮᱢ ᱮᱫᱟᱭ, ᱪᱮᱫᱟᱜ ᱯᱷᱮᱨ ᱱᱩᱭ ᱚᱱᱟ ᱠᱚ ᱵᱟᱭ ᱩᱫᱩᱜ ᱫᱟᱲᱮᱭᱟᱫᱟ? ᱦᱚᱲ ᱴᱷᱤᱠ ᱟᱠᱚ᱾ ᱪᱚᱞᱚ ᱵᱟᱥ ᱱᱤᱱᱟᱹᱜ ᱞᱟᱹᱭ ᱠᱟᱛᱮ ᱜᱮ, ᱨᱚᱵᱤᱱ ᱢᱟᱱᱰᱤ ᱜᱚᱝᱠᱮ, ᱫᱟᱢᱚᱱ ᱰᱟᱦᱟᱨ, ᱥᱚᱧᱡᱚᱭ ᱵᱟᱹᱵᱩ ᱥᱟᱶᱛᱮ ᱵᱟᱯᱤ ᱦᱟᱸᱥᱫᱟ ᱜᱚᱝᱠᱮ, ᱟᱹᱰᱤ ᱟᱹᱰᱤ ᱥᱟᱨᱦᱟᱣ᱾ ᱪᱚᱞᱚ, ᱟᱹᱰᱤ ᱱᱟᱯᱟᱭ ᱤᱧ ᱵᱩᱡᱷᱟᱹᱣ ᱠᱮᱫᱟ᱾ ᱡᱚᱦᱟᱨ ᱜᱮ ᱡᱚᱛᱚ ᱠᱚᱜᱮ᱾